ᱠᱤᱥᱟᱹᱨᱟᱢ ᱵᱟᱹᱵᱩ ᱥᱮ ᱚᱠᱚᱭ ᱵᱮᱱ ᱞᱟᱹᱭᱮᱫᱼᱟ? ᱦᱮᱸ, ᱦᱮᱸ, ᱤᱧ ᱜᱮ᱾ ᱥᱮᱛᱟᱜ ᱢᱟ ᱥᱮᱛᱟᱜ, ᱥᱟᱹᱜᱩᱱ ᱥᱟᱹᱨᱤ ᱫᱚ ᱥᱟᱹᱨᱤ ᱢᱟᱱᱚᱛ ᱡᱚᱦᱟᱨ᱾ ᱥᱮᱛᱟᱜ ᱥᱮᱛᱟᱜ ᱜᱮ᱾ ᱪᱮᱫ ᱵᱤᱱ ᱟᱲᱟᱜ ᱟᱠᱟᱫ ᱛᱤᱱᱟᱹᱜ? ᱦᱮᱸ? ᱮᱰᱵᱷᱮᱴᱟᱭᱤᱡᱽ ᱪᱮᱫ ᱢᱳᱵᱟᱭᱤᱞ ᱨᱤᱧ ᱧᱮᱞ ᱠᱮᱫ, ᱪᱮᱫ ᱵᱟᱲᱟ, ᱥᱟᱱᱛᱟᱞᱤ ᱵᱟᱲᱟ ᱥᱮ ᱤᱭᱟᱹ ᱛᱤᱱᱟᱹᱜ ᱚᱠᱟ ᱨᱮᱵᱤᱱ ᱤᱭᱟᱹ ᱟᱠᱟᱫ, ᱪᱮᱫ ᱴᱷᱤᱠ ᱵᱟᱹᱧ ᱵᱩᱡᱷᱟᱹᱣ ᱫᱟᱲᱮᱭᱟᱫᱟ᱾ ᱚ, ᱱᱚᱰᱮ ᱜᱮ ᱦᱟᱱᱮ ᱵᱟᱱᱫᱣᱟᱱ ᱥᱚᱵᱚᱨ ᱵᱟᱡᱟᱨ᱾ ᱵᱟᱱᱫᱣᱟᱱ ᱥᱚᱵᱚᱨ ᱵᱟᱡᱟᱨ᱾ ᱵᱟᱲᱟ ᱢᱟᱱᱮ ᱪᱮᱫ? ᱢᱟᱱᱮ ᱥᱟᱱᱛᱟᱲ ᱥᱚᱢᱟᱡᱽ ᱠᱷᱚᱱᱟᱜ ᱚᱠᱚᱭ ᱠᱚ ᱚᱰᱚᱠᱮᱫ ᱠᱚᱣᱟ ᱥᱮ ᱪᱮᱫ? ᱚᱰᱚᱠ ᱫᱚ ᱵᱟᱝ, ᱡᱟᱦᱟᱸᱭ ᱠᱚ ᱵᱟᱲᱚᱜ ᱠᱟᱱᱟ ᱠᱚ, ᱵᱟᱲ ᱟᱠᱟᱫ ᱠᱚᱣᱟ ᱠᱚ, ᱪᱮᱫ ᱠᱟᱨᱚᱱ ᱛᱮᱠᱚ ᱵᱟᱲ ᱟᱠᱟᱫ ᱠᱚᱣᱟ? ᱡᱮᱢᱚᱱ ᱤᱧ ᱦᱟᱱᱮ ᱫᱳᱥ ᱵᱟᱹᱱᱩᱜᱼᱟ, ᱪᱮᱫ ᱵᱟᱹᱱᱩᱜᱼᱟ, ᱢᱤᱫᱴᱮᱡ ᱨᱟᱡᱽᱱᱳᱭᱛᱤᱠ ᱤᱥᱩ ᱠᱟᱛᱮ ᱤᱧ ᱰᱮᱞᱤᱵᱷᱟᱨᱤ ᱛᱟᱦᱮᱱ ᱛᱮᱠᱚ ᱵᱟᱯᱞᱟ ᱠᱤᱫᱤᱧᱟ, ᱵᱷᱟᱸᱰᱟᱱ ᱛᱟᱦᱮᱱ ᱛᱮᱠᱚ ᱵᱟᱯᱞᱟ ᱠᱤᱫᱤᱧᱟ᱾ ᱱᱚᱣᱟ ᱫᱚ ᱚᱠᱟ ᱥᱚᱢᱟᱡᱽ ᱨᱮᱱᱟᱜ ᱟᱹᱨᱤ? ᱱᱚᱝᱠᱟ ᱜᱟᱫᱟ ᱢᱮᱱᱟᱜ ᱠᱚᱣᱟ᱾ ᱦᱚᱸ, ᱱᱚᱝᱠᱟ ᱟᱹᱰᱤ ᱜᱟᱱ ᱜᱷᱚᱴᱟᱜ ᱠᱟᱱᱟ, ᱵᱩᱡᱷᱟᱹᱣ᱾ ᱦᱮᱸ, ᱟᱫᱚ ᱛᱟᱦᱚᱞᱮ ᱱᱚᱣᱟ ᱫᱚ ᱪᱮᱫᱟᱜ ᱱᱚᱝᱠᱟ ᱜᱷᱚᱴᱟᱜᱼᱟ? ᱚᱛᱷᱚᱪᱚ ᱡᱚᱛᱚ ᱜᱮ ᱵᱮᱵᱚᱦᱟᱨ ᱫᱚ ᱪᱟᱞᱟᱜ ᱠᱟᱱᱟ᱾ ᱤᱧᱟᱹᱜ ᱱᱤᱡᱮᱨ ᱚᱱᱟ ᱫᱚ ᱥᱟᱹᱨᱤ ᱥᱟᱨᱱᱟ ᱨᱮᱱᱟᱜ ᱞᱟᱹᱲᱦᱟᱹᱭ, ᱵᱩᱡᱽ ᱫᱟᱢ? ᱦᱮᱸ, ᱟᱫᱚ ᱵᱩᱡᱷᱟᱹᱣ, ᱤᱧ ᱧᱮᱞᱟᱹᱧ ᱫᱚ ᱯᱨᱟᱭ ᱡᱤᱱᱤᱥ ᱢᱳᱵᱟᱭᱤᱞ ᱨᱮ ᱯᱨᱟᱭᱤᱧ ᱜᱷᱟᱱᱴᱟᱭᱟ ᱥᱟᱱᱛᱟᱲ ᱥᱚᱢᱟᱡᱽ ᱵᱮᱯᱟᱨ ᱛᱮ᱾ ᱦᱮᱸ, ᱦᱮᱸ᱾ ᱟᱫᱚ ᱯᱷᱳᱱ ᱱᱟᱢᱵᱟᱨ ᱜᱮ ᱵᱟᱹᱧ ᱧᱟᱢᱟ᱾ ᱚᱠᱚᱭ ᱴᱷᱮᱱ ᱦᱚᱸ ᱱᱩᱭ ᱤᱭᱟᱹ ᱥᱟᱶᱛᱟ ᱮᱵᱷᱮᱱᱟᱜ ᱯᱷᱳᱱ ᱱᱟᱢᱵᱟᱨ ᱦᱚᱸ ᱵᱟᱹᱧ ᱧᱟᱢᱟ, ᱚᱠᱚᱭ ᱠᱚᱣᱟᱜ ᱯᱷᱳᱱ ᱱᱟᱢᱵᱟᱨ ᱦᱚᱸ ᱵᱟᱹᱧ ᱧᱟᱢᱟ᱾ ᱟᱨ ᱡᱩᱫᱤ ᱚᱰᱚᱠᱚᱜᱼᱟ, ᱟᱹᱰᱤ ᱠᱟᱹᱴᱤᱡ ᱠᱟᱹᱴᱤᱡ ᱚᱞ᱾ ᱵᱟᱹᱧ ᱦᱮᱸ, ᱟᱫᱚ ᱟᱢ ᱫᱚ ᱚᱠᱟ ᱠᱷᱚᱡ ᱪᱚᱢ ᱯᱷᱳᱱ ᱮᱫᱟ, ᱟᱲᱟᱝ ᱫᱚ ᱩᱨᱩᱢ ᱩᱨᱩᱢ ᱦᱚᱧ ᱵᱩᱡᱮᱫ ᱛᱟᱢᱟ ᱟᱨ ᱵᱟᱹᱧ ᱵᱩᱡᱽ ᱫᱟᱲᱮᱭᱟᱢ ᱠᱟᱱᱟ᱾ ᱤᱧ ᱚᱱᱟ ᱡᱷᱟᱲᱜᱨᱟᱢ ᱡᱮᱞᱟ ᱠᱷᱚᱱᱟᱜ ᱜᱮ᱾ ᱚ, ᱟᱨ ᱧᱩᱛᱩᱢ ᱛᱟᱢ ᱫᱚ? ᱨᱚᱢᱮᱱ, ᱨᱚᱢᱮᱱ ᱢᱩᱨᱢᱩ᱾ ᱚ, ᱚᱱᱟᱛᱮ ᱟᱲᱟᱝ ᱠᱟᱹᱴᱤᱡ ᱩᱯᱨᱩᱢ ᱩᱯᱨᱩᱢ ᱦᱚᱧ ᱵᱩᱡᱷᱟᱹᱣ ᱮᱫᱟ᱾ ᱵᱩᱡᱷᱟᱹᱣ ᱠᱮᱫᱟ ᱵᱟᱝ? ᱦᱮᱸ, ᱟᱫᱚ ᱠᱟᱛᱷᱟ ᱫᱚ ᱦᱩᱭᱩᱜ ᱠᱟᱱᱟ, ᱚᱰᱚᱠ ᱫᱚ ᱵᱟᱝ, ᱱᱩᱠᱩ ᱫᱚᱠᱚ ᱪᱮᱫᱟᱜ ᱠᱚ ᱚᱰᱚᱠ ᱮᱱᱟ? ᱡᱮᱢᱚᱱ ᱛᱮᱦᱮᱧ ᱟᱞᱮᱭᱟᱜ ᱵᱮᱯᱟᱨ, ᱤᱧᱟᱹᱜ ᱠᱟᱛᱷᱟ ᱜᱤᱧ ᱞᱟᱹᱭᱟᱢ ᱠᱟᱱᱟ, ᱦᱮᱸ ᱥᱮ? ᱤᱧ ᱫᱚ ᱥᱤᱞᱫᱟᱹ ᱨᱮ 2000 ᱥᱟᱞ ᱵᱤᱮᱥᱥᱤ ᱯᱟᱲᱦᱟᱜ ᱤᱧ ᱪᱟᱞᱟᱣ ᱮᱱᱟ᱾ ᱮᱨᱯᱚᱨ ᱤᱧᱟᱹᱜ ᱡᱤᱵᱚᱱ ᱫᱚ ᱦᱩᱭᱩᱜ ᱠᱟᱱᱟ, ᱠᱟᱹᱴᱤᱡ ᱠᱷᱚᱡ ᱜᱮ ᱤᱧ ᱫᱚ ᱥᱴᱨᱟᱜᱮᱞ, ᱥᱟᱹᱨᱤᱭᱟᱜ ᱡᱩᱫᱤ ᱢᱮᱲᱮ ᱠᱟᱹᱫᱤᱧ ᱠᱷᱟᱱ ᱫᱚᱢᱮᱧ ᱛᱟᱯᱟᱢᱟᱹᱧ᱾ ᱦᱮᱸ, ᱟᱫᱚ ᱟᱸᱡᱚᱢ ᱞᱮᱛᱤᱧ ᱢᱮ᱾ ᱟᱫᱚ ᱛᱟᱦᱚᱞᱮ ᱚᱱᱠᱟ ᱠᱟᱛᱮ ᱤᱧ ᱪᱟᱞᱟᱣᱮᱱᱟ, ᱛᱟᱨᱯᱚᱨᱮ ᱚᱲᱟᱜ ᱨᱮᱦᱚᱸ ᱜᱚᱲᱚ ᱵᱟᱠᱚ ᱤᱢᱟᱹᱧᱟ᱾ ᱛᱟᱦᱚᱞᱮ ᱟᱯᱮ ᱚᱱᱟ ᱠᱚᱨᱮ ᱚᱱᱟ ᱥᱤᱞᱫᱟᱹ ᱠᱚᱞᱮᱡᱽ ᱨᱮ ᱠᱚᱲᱟ ᱠᱚᱣᱟᱜ ᱛᱮ ᱥᱚᱝᱜᱚᱴᱷᱚᱱᱤᱧ ᱵᱮᱱᱟᱣ ᱠᱟᱫᱟ, ᱠᱟᱨᱚᱱ ᱤᱧ ᱫᱚ ᱱᱤᱡᱮᱛᱮ ᱨᱳᱡᱽᱜᱟᱨ ᱦᱩᱭᱩᱜ ᱛᱤᱧᱟ, ᱱᱤᱡᱮᱛᱮ ᱯᱟᱲᱦᱟᱜ ᱦᱩᱭᱩᱜ ᱛᱤᱧᱟ᱾ ᱟᱫᱚ ᱛᱟᱦᱚᱞᱮ ᱠᱷᱟᱱ ᱫᱚ ᱚᱱᱠᱟ ᱠᱟᱛᱮ ᱡᱮ ᱚᱲᱟᱜ ᱨᱮᱦᱚᱸ ᱜᱚᱲᱚ ᱵᱟᱠᱚ ᱤᱢᱟᱹᱧ ᱠᱷᱟᱱ, ᱤᱧ ᱫᱚ ᱤᱧ ᱞᱮᱠᱟ ᱠᱟᱛᱮ ᱜᱮ ᱯᱟᱲᱦᱟᱜ ᱫᱚ, ᱵᱟᱢ ᱯᱟᱲᱦᱟᱣ ᱞᱮᱱᱠᱷᱟᱱ ᱪᱟᱹᱠᱨᱤ ᱫᱚ ᱚᱠᱟᱨᱮᱢ ᱧᱟᱢᱟ, ᱦᱮᱸ ᱥᱮ? ᱛᱟᱦᱚᱞᱮ ᱚᱲᱟᱜ ᱦᱚᱲᱮ ᱢᱮᱱᱟ, ᱵᱟᱹᱦᱩ ᱠᱚᱦᱚᱸ ᱠᱚ ᱢᱮᱱᱟ, "ᱮᱭ, ᱩᱱᱤᱢ ᱯᱟᱲᱦᱟᱣ ᱠᱟᱭᱟ ᱟᱢᱨᱮᱱ ᱵᱚᱠᱚᱛ ᱛᱮᱫ, ᱟᱨ ᱪᱟᱹᱠᱨᱤ ᱧᱟᱢ ᱞᱮᱠᱷᱟᱱ ᱟᱢ ᱫᱚᱭ ᱵᱮᱸᱜᱮᱫ ᱟᱢᱟ", ᱢᱟᱱᱮ ᱛᱤᱱᱟᱹᱜ ᱨᱚᱠᱚᱢ ᱦᱤᱝᱥᱟᱹ᱾ ᱟᱫᱚ ᱤᱧᱟᱹᱜ ᱠᱩᱠᱢᱩ ᱛᱟᱦᱮᱸ ᱞᱮᱱᱟ, ᱡᱟᱦᱟᱸ ᱞᱮᱠᱟ ᱠᱟᱛᱮ ᱯᱟᱲᱦᱟᱜ ᱦᱩᱭᱩᱜᱼᱟ, ᱢᱤᱫ ᱴᱟᱠᱟ ᱨᱮᱱᱟᱜ ᱦᱚᱞᱮ ᱪᱟᱹᱠᱨᱤ ᱫᱚ ᱡᱚᱜᱟᱲ ᱦᱩᱭᱩᱜᱼᱟ᱾ ᱟᱫᱚ ᱵᱟᱦᱨᱮ ᱛᱟᱦᱮᱸ ᱛᱟᱦᱮᱸ ᱛᱮ ᱟᱫᱚ ᱚᱲᱟᱜ ᱨᱮᱫᱚ ᱟᱞᱮ ᱫᱚ ᱟᱞᱮ ᱜᱮ ᱢᱟᱹᱡᱷᱤ ᱞᱮ ᱛᱟᱦᱮᱸ ᱞᱮᱱᱟ, ᱤᱧ ᱵᱟᱵᱟ ᱱᱟᱭᱠᱮ ᱦᱚᱸᱭ ᱛᱟᱦᱮᱸ ᱞᱮᱱᱟ, ᱵᱩᱡᱽ ᱫᱟᱢ᱾ ᱟᱫᱚ ᱵᱟᱵᱟ ᱜᱚᱛᱚ ᱵᱟᱲᱟᱭᱮᱱ ᱠᱷᱟᱱ ᱤᱧᱟᱹᱜ ᱫᱚ ᱟᱨᱚ ᱰᱷᱮᱨ ᱦᱚᱞᱮ ᱰᱟᱞᱮ ᱵᱟᱲᱟ ᱦᱩᱭᱱᱟ᱾ ᱟᱫᱚ ᱛᱟᱦᱚᱞᱮ ᱚᱱᱠᱟ ᱠᱟᱛᱮ ᱫᱟᱫᱟ ᱟᱞᱮ ᱫᱚ ᱢᱚᱬᱮ ᱵᱚᱭᱦᱟ ᱟᱞᱮ ᱫᱚ ᱵᱟᱹᱜᱤ ᱦᱚᱴᱚᱣᱟᱜ ᱠᱚᱣᱟᱹᱧ᱾ ᱟᱫᱚ ᱤᱧᱟᱹᱜ ᱟᱞᱮ ᱫᱚ ᱵᱟᱠᱚ ᱵᱟᱲᱟᱭ ᱠᱟᱱ ᱛᱟᱦᱮᱱᱟ, ᱤᱧ ᱫᱚ ᱠᱤᱱᱛᱩ ᱫᱤᱥᱚᱢ ᱫᱟᱬᱟᱱ ᱦᱚᱛᱮᱡ ᱛᱤᱧ ᱵᱟᱲᱟᱭ ᱠᱟᱱ ᱛᱟᱦᱮᱱᱟ᱾ ᱱᱚᱣᱟ ᱫᱚ ᱩᱱ ᱫᱚ ᱫᱷᱚᱨᱚᱢ ᱫᱚ ᱥᱟᱹᱨᱤ ᱫᱷᱚᱨᱚᱢ ᱫᱚ ᱤᱧ ᱜᱤᱧ ᱯᱟᱥᱱᱟᱣᱮᱫ ᱛᱟᱦᱮᱱᱟ ᱱᱚᱣᱟ ᱠᱚᱨᱮ ᱫᱚ᱾ ᱦᱮᱸ᱾ ᱟᱫᱚ ᱛᱟᱦᱚᱞᱮ ᱠᱷᱟᱱ ᱤᱧ ᱪᱮᱛᱟᱱ ᱨᱮᱜᱮ ᱵᱮᱥᱤ ᱨᱟᱹᱜᱤ ᱫᱚ, ᱟᱨ ᱵᱤᱥᱮᱥ ᱠᱚᱨᱮ ᱟᱵᱚᱨᱮᱱ ᱥᱟᱨᱱᱟ ᱵᱚᱭᱦᱟ ᱫᱚ ᱟᱨᱚ ᱵᱮᱥᱤ ᱡᱚᱞᱚᱱ᱾ ᱟᱫᱚ ᱚᱱᱠᱟ ᱠᱟᱛᱮ ᱛᱟᱦᱚᱞᱮ ᱠᱷᱟᱱ ᱫᱚ ᱯᱟᱲᱦᱟᱜ ᱨᱮ ᱵᱟᱠᱚ ᱜᱚᱲᱚ ᱟᱹᱫᱤᱧ ᱠᱷᱟᱱ ᱫᱚ, ᱟᱫᱚ ᱤᱧ ᱫᱚ ᱚᱱᱮ ᱚᱱᱠᱟ ᱥᱟᱹᱫᱷᱩᱭᱮᱱᱟᱹᱧ ᱟᱨ ᱚᱱᱠᱟᱧ ᱠᱚᱭᱟ ᱵᱟᱨ ᱫᱤᱱ ᱜᱟᱱ, ᱟᱨ ᱚᱱᱟ ᱡᱚᱢ ᱡᱚᱢ ᱛᱤᱧ ᱯᱟᱲᱦᱟᱜᱼᱟ᱾ ᱵᱩᱡᱽ ᱫᱟᱢ? ᱢᱟᱱᱮ ᱯᱟᱲᱦᱟᱜ ᱦᱩᱭᱩᱜᱼᱟ ᱟᱥᱚᱞ ᱠᱟᱛᱷᱟ᱾ ᱦᱮᱸ, ᱟᱨ ᱤᱧᱟᱹᱜ ᱠᱩᱠᱢᱩ ᱛᱟᱦᱮᱸ ᱞᱮᱱᱟ ᱥᱟᱭᱮᱱᱥ ᱛᱮᱜᱤᱧ ᱯᱟᱲᱦᱟᱜᱼᱟ, ᱠᱤᱱᱛᱩ ᱥᱟᱭᱮᱱᱥ ᱛᱮ ᱱᱩᱱᱟᱹᱜ ᱠᱷᱟᱴᱟᱞᱤ, ᱱᱩᱱᱟᱹᱜ ᱠᱷᱚᱨᱪᱟ ᱥᱟᱯᱮᱠᱠᱷᱚ, ᱟᱨ ᱤᱧᱟᱹᱜ ᱠᱩᱠᱢᱩ ᱛᱟᱦᱮᱸ ᱞᱮᱱᱟ ᱰᱟᱠᱛᱟᱨᱤᱧ ᱯᱟᱲᱦᱟᱜᱼᱟ, ᱵᱩᱡᱽ ᱫᱟᱢ? ᱦᱮᱸ, ᱟᱫᱚ ᱛᱟᱦᱚᱞᱮ ᱠᱷᱟᱱ ᱚᱱᱟ ᱠᱚᱭ ᱠᱟᱛᱮ ᱜᱮ ᱟᱨ ᱥᱟᱭᱮᱱᱥ ᱯᱟᱲᱦᱟᱣ ᱠᱟᱱᱟ, ᱵᱚᱨᱚᱝ ᱟᱨᱴᱥ ᱛᱮᱫᱚ ᱦᱩᱭ ᱠᱚᱜᱼᱟ᱾ ᱟᱫᱚ ᱛᱟᱦᱚᱞᱮ ᱤᱧᱟᱹᱜ ᱨᱟᱹᱜᱤ ᱜᱮ ᱦᱩᱭᱩᱜ ᱠᱟᱱᱟ, ᱡᱟᱦᱟᱱᱟᱜ ᱜᱤᱧ ᱟᱵᱤᱥᱠᱟᱨᱟ, ᱥᱟᱭᱮᱱᱥ ᱞᱮᱠᱟᱧ ᱟᱵᱤᱥᱠᱟᱨᱟ, ᱥᱟᱹᱨᱤ᱾ ᱟᱫᱚ ᱚᱱᱠᱟ ᱠᱟᱛᱮ ᱛᱟᱦᱚᱞᱮ ᱚᱸᱰᱮ ᱢᱟᱱᱮ ᱤᱧ ᱚᱱᱟ 98, 97 ᱚᱱᱟ ᱠᱚ ᱠᱚᱠᱚᱭ, ᱟᱫᱚ ᱤᱧ ᱨᱮᱱ ᱜᱩᱨᱩ ᱵᱟ ᱦᱚᱯᱚᱱ ᱢᱟᱱᱰᱤ, ᱩᱱᱤ ᱨᱮᱱ ᱪᱮᱞᱟ ᱤᱧ ᱫᱩᱧ ᱛᱟᱦᱮᱸ ᱞᱮᱱᱟ᱾ ᱟᱫᱚ ᱡᱚᱠᱷᱚᱱ ᱜᱤᱧ ᱠᱚᱭ ᱵᱟᱲᱟᱭ, ᱟᱫᱚ ᱢᱤᱛᱟᱹᱧ ᱠᱟᱱᱟ, "ᱦᱮᱸ ᱭᱟ, ᱛᱤᱱᱟᱹᱜ ᱜᱟᱱᱮᱢ ᱯᱟᱲᱦᱟᱣ ᱟᱠᱟᱱᱟ?" ᱟᱫᱚ ᱢᱮᱱᱫᱟᱹᱧ, "ᱜᱩᱨᱩ ᱵᱟ, HS ᱫᱚᱧ ᱯᱟᱥ ᱟᱠᱟᱫᱟ᱾" ᱟᱫᱚ ᱢᱮᱱᱫᱟ, "ᱪᱮᱫ ᱛᱮ?" ᱟᱫᱚ ᱢᱮᱱᱫᱟ, "ᱥᱟᱭᱮᱱᱥ ᱛᱮ᱾" ᱟᱫᱚ ᱢᱮᱱᱫᱟ, "ᱛᱟᱦᱚᱞᱮ ᱟᱫᱚ ᱪᱮᱫ ᱨᱮᱭᱟᱜ ᱮᱢ ᱠᱚᱭ ᱵᱟᱲᱟᱭᱮᱫᱟ?" ᱟᱫᱚ ᱚᱸᱰᱮ ᱟᱡ ᱴᱷᱮᱱ ᱱᱟᱨᱥᱟᱨᱤ ᱥᱠᱩᱞᱤᱧ ᱵᱮᱱᱟᱣᱟ ᱢᱮᱱᱛᱮ, ᱵᱩᱡᱽ ᱫᱟᱢ? ᱦᱮᱸ, ᱟᱫᱚ ᱛᱟᱦᱚᱞᱮ ᱢᱤᱛᱟᱹᱧ ᱠᱟᱱᱟ, "ᱤᱭᱟᱹᱭᱟ, ᱟᱢ ᱦᱟᱨᱟ ᱞᱮᱱᱠᱷᱟᱱ ᱫᱚ ᱟᱢ ᱟᱹᱰᱤ ᱠᱤᱪᱷᱩᱢ ᱠᱟᱹᱢᱤᱭᱟ, ᱟᱫᱚ ᱥᱟᱭᱮᱱᱥ ᱛᱮᱢ ᱯᱟᱲᱦᱟᱣ ᱠᱟᱱᱟ, ᱵᱟᱢ ᱞᱟᱹᱭ ᱠᱟᱫᱤᱧᱟ᱾" ᱢᱮᱱᱫᱟ, "ᱫᱩ, ᱤᱧ ᱠᱷᱚᱨᱪᱟᱧ ᱮᱢᱟᱢ ᱠᱟᱱᱟ, ᱪᱟᱞᱟᱜ ᱢᱮ, ᱵᱷᱚᱨᱛᱤᱜ ᱢᱮ", ᱵᱩᱡᱽ ᱫᱟᱢ? ᱦᱮᱸ, ᱟᱫᱚ ᱤᱧ ᱫᱚ ᱛᱟᱦᱚᱞᱮ ᱥᱤᱞᱫᱟᱹ ᱠᱚᱞᱮᱡᱽ ᱨᱮ, ᱟᱫᱚ ᱛᱟᱦᱚᱞᱮ ᱤᱧ ᱫᱚᱧ ᱵᱷᱚᱨᱛᱤᱭᱮᱱᱟ, ᱢᱮᱱᱫᱟ, ᱡᱩᱫᱤ ᱚᱸᱰᱮ ᱦᱳᱥᱴᱮᱞ ᱛᱚ ᱛᱟᱦᱮᱱᱟ᱾ ᱦᱮᱸ, ᱟᱫᱚ ᱵᱷᱚᱨᱛᱤᱭᱮᱱ ᱠᱷᱟᱱ ᱩᱱᱤ ᱦᱚᱸ ᱠᱷᱚᱨᱪᱟᱭ ᱮᱢᱟᱹᱧ ᱠᱟᱱ ᱛᱟᱦᱮᱱᱟ᱾ ᱦᱮᱸ, ᱛᱟᱨᱯᱚᱨᱮ 6 ᱢᱟᱥ, 5 ᱢᱟᱥ ᱛᱮᱜᱮ ᱩᱱᱤ ᱦᱚᱸᱭ ᱵᱚᱸᱜᱟ ᱛᱟᱞᱟᱭᱮᱱᱟ, ᱮᱢᱚᱱ ᱦᱟᱞᱮ ᱰᱟᱞᱮᱭᱮᱱᱟᱹᱧ, ᱵᱩᱡᱽ ᱫᱟᱢ? ᱦᱟᱞᱮ ᱰᱟᱞᱮ ᱮᱱᱠᱷᱟᱱ ᱩᱱ ᱫᱚ ᱛᱟᱦᱚᱞᱮ ᱱᱚᱛᱮ ᱚᱲᱟᱜ ᱦᱚᱸ ᱵᱟᱠᱚ ᱤᱢᱟᱹᱧᱟ, ᱟᱨ ᱚᱱᱟ ᱪᱟᱨᱡᱽ ᱮᱢ ᱠᱟᱛᱮ ᱤᱧ ᱫᱚ ᱛᱟᱦᱮᱱ ᱦᱩᱭᱩᱜ ᱠᱟᱱ ᱛᱟᱦᱮᱱ ᱛᱤᱧᱟᱹ᱾ ᱛᱟᱦᱚᱞᱮ ᱩᱱ ᱥᱚᱢᱚᱭ ᱟᱫᱚ ᱠᱚᱞᱮᱡᱽ ᱨᱮᱱ ᱠᱚᱲᱟ ᱠᱚ ᱟᱛᱮᱧ ᱜᱟᱞᱢᱟᱨᱟᱣ ᱵᱟᱲᱟ ᱠᱮᱫᱟ, "ᱵᱟᱹᱵᱩ, ᱤᱧᱟᱹᱜ ᱫᱚ ᱫᱚᱢᱮ ᱡᱚᱴᱤᱞ ᱜᱮᱭᱟ ᱯᱚᱨᱤᱥᱛᱷᱤᱛᱤ, ᱟᱨ ᱵᱷᱚᱨᱛᱤ ᱢᱟᱧ ᱵᱷᱚᱨᱛᱤ ᱩᱛᱟᱹᱨ ᱠᱟᱱᱟ, ᱟᱯᱮ ᱡᱩᱫᱤ ᱯᱮ ᱜᱚᱲᱚ ᱯᱮ ᱤᱢᱟᱹᱧ ᱠᱮᱭᱟ, ᱛᱟᱦᱚᱞᱮ ᱠᱷᱟᱱ ᱤᱧ ᱫᱚ ᱠᱟᱹᱴᱤᱡ ᱯᱟᱲᱦᱟᱜ ᱨᱮᱱᱟᱜ ᱫᱚᱧ ᱪᱮᱥᱴᱟ ᱠᱮ ᱜᱮᱭᱟ᱾" ᱟᱫᱚ ᱠᱤᱪᱷᱩ ᱠᱚᱲᱟ ᱫᱚᱠᱚ ᱟᱸᱡᱚᱢ ᱠᱮᱫ ᱜᱮᱭᱟ, ᱜᱚᱴᱟ ᱠᱚᱞᱮᱡᱽ ᱨᱮᱱ ᱜᱤᱫᱽᱨᱟᱹ ᱜᱤᱧ ᱵᱟᱲᱟᱭ ᱦᱚᱪᱚ ᱞᱮᱫ ᱠᱚᱣᱟ, ᱵᱩᱡᱽ ᱫᱟᱢ? ᱟᱫᱚ ᱩᱱ ᱥᱚᱢᱚᱭ ᱚᱱᱟ ᱤᱧ ᱫᱚ 2000 ᱨᱤᱧ ᱤᱭᱟᱹ ᱞᱮᱱᱟ, ᱟᱫᱚ ᱚᱱᱠᱟᱧ ᱵᱟᱹᱧ ᱯᱟᱲᱦᱟᱣ ᱫᱟᱲᱮᱭᱟᱜ ᱠᱷᱟᱡ ᱫᱚ, ᱟᱫᱚ 6 ᱨᱮᱫᱚᱧ, ᱢᱟᱱᱮ, 6 ᱥᱟᱞ ᱨᱮᱫᱚᱧ ᱟᱨ ᱩᱱᱠᱩ ᱡᱚᱛᱚ ᱠᱚᱲᱟ ᱠᱚᱧ ᱦᱚᱦᱚ ᱡᱟᱣᱨᱟ ᱠᱮᱫ ᱠᱚᱣᱟ᱾ ᱟᱫᱚ ᱰᱷᱮᱨ ᱫᱚ ᱵᱟᱠᱚ ᱡᱟᱣᱨᱟ ᱞᱮᱱᱟ, 30 ᱡᱚᱱ ᱠᱚ ᱡᱟᱣᱨᱟᱭᱮᱱᱟ᱾ ᱟᱫᱚᱧ ᱢᱮᱛᱟ ᱠᱚ ᱠᱟᱱᱟ, ᱤᱧᱟᱹᱜ ᱫᱚ ᱱᱚᱝᱠᱟᱱ ᱡᱤᱭᱚᱱ, ᱟᱨ ᱟᱯᱮ ᱫᱚ ᱡᱟᱠ ᱟᱯᱮ ᱟᱭᱳ-ᱵᱟᱵᱟ ᱠᱚ ᱜᱚᱲᱚ ᱯᱮ ᱮᱢᱟ ᱯᱮ, ᱯᱮ ᱯᱟᱲᱦᱟᱜ ᱠᱟᱱᱟ ᱯᱮ, ᱠᱤᱱᱛᱩ ᱤᱧ ᱫᱚ ᱟᱹᱰᱤ ᱠᱚᱥᱴᱚ ᱛᱤᱧ ᱯᱟᱲᱦᱟᱜ ᱠᱟᱱᱟ᱾ ᱛᱚ ᱡᱩᱫᱤ ᱠᱟᱹᱴᱤᱡ ᱯᱮ ᱜᱚᱲᱚᱣᱟᱹᱧ ᱠᱮᱭᱟ, ᱴᱟᱠᱟ ᱯᱚᱭᱥᱟ ᱛᱮᱯᱮ ᱜᱚᱲᱚ ᱫᱟᱲᱮᱭᱟᱹᱧ ᱵᱟᱯᱮ ᱜᱚᱲᱚ ᱫᱟᱲᱮᱭᱟᱹᱧ, ᱛᱚᱵᱮ ᱚᱱᱟ ᱚᱸᱰᱮ ᱢᱤᱫᱴᱮᱱ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱤᱭᱩᱱᱤᱴ ᱛᱟᱦᱮᱸ ᱞᱮᱱᱟ, ᱚᱱᱟ ᱠᱚᱨᱮ ᱦᱚᱸ ᱨᱚᱥᱤᱫ ᱫᱚᱞᱮ ᱠᱟᱴᱟᱣ ᱜᱮᱭᱟ᱾ ᱦᱮᱸ, ᱟᱫᱚᱧ ᱢᱮᱱᱫᱟ, ᱛᱟᱦᱚᱞᱮ ᱱᱚᱣᱟ ᱠᱩᱵᱨᱟᱹᱡ ᱚᱲᱟᱜ ᱨᱮᱱᱟᱜ ᱱᱚᱰᱮ ᱦᱚᱸ ᱥᱚᱝᱜᱚᱴᱷᱚᱱ ᱵᱚᱱ ᱵᱮᱱᱟᱣᱟ᱾ ᱡᱮ ᱠᱚ ᱨᱮᱸᱜᱮᱡ ᱚᱨᱮᱡ ᱜᱤᱫᱽᱨᱟᱹ ᱵᱟᱵᱚᱱ ᱯᱟᱲᱦᱟᱣ ᱫᱟᱲᱮᱭᱟᱜ ᱠᱟᱱᱟ, ᱛᱟᱦᱚᱞᱮ ᱵᱮᱵᱽᱥᱟ ᱦᱚᱸᱵᱚᱱ ᱧᱮᱞᱟ ᱟᱨ ᱱᱚᱝᱠᱟ ᱠᱟᱛᱮ ᱯᱟᱲᱦᱟᱜ ᱦᱩᱭᱩᱜᱼᱟ᱾ ᱟᱫᱚ ᱞᱮ ᱵᱮᱱᱟᱣ ᱠᱮᱫᱟ, ᱛᱟᱦᱚᱞᱮ ᱨᱮᱡᱤᱥᱴᱟᱨ ᱠᱮᱫᱟᱞᱮ, ᱦᱮᱸ, ᱤᱧᱟᱹᱜ ᱱᱮᱛᱨᱤᱛᱵ ᱛᱮᱜᱮ᱾ ᱟᱨ ᱠᱚᱞᱮᱡᱽ ᱨᱮᱦᱚᱸ ᱤᱭᱩᱱᱤᱴ ᱱᱚᱣᱟ ᱴᱟᱧ ᱵᱮᱱᱟᱣ ᱠᱮᱫᱟ, ᱮᱠᱟᱣᱩᱱᱴ ᱦᱚᱸᱧ ᱠᱷᱩᱞᱟᱹᱣ ᱠᱮᱫᱟ᱾ ᱟᱫᱚ ᱛᱟᱦᱚᱞᱮ ᱚᱱᱠᱟ ᱠᱟᱛᱮ ᱵᱮᱥ 10 ᱴᱟᱠᱟ ᱠᱟᱛᱮ ᱞᱮ ᱤᱭᱟᱹ ᱠᱮᱫᱟ, ᱢᱮᱱᱫᱟ ᱯᱷᱟᱥᱴ ᱤᱭᱟᱨ ᱨᱮ ᱡᱩᱫᱤ 100 ᱡᱚᱱ ᱵᱚᱱ ᱮᱰᱢᱤᱴ ᱠᱚᱣᱟ ᱱᱚᱣᱟ ᱨᱮ, ᱛᱟᱦᱚᱞᱮ 10 ᱴᱟᱠᱟ ᱠᱟᱛᱮ ᱠᱷᱟᱡ ᱫᱚ 12,000 ᱴᱟᱠᱟ ᱡᱚᱢᱟᱜᱼᱟ ᱢᱤᱫ ᱥᱮᱨᱢᱟ ᱨᱮᱜᱮ᱾ ᱟᱫᱚ ᱟᱞᱮ ᱯᱨᱚᱛᱷᱚᱢ ᱤᱭᱟᱨ ᱨᱮ, ᱯᱷᱟᱥᱴ ᱤᱭᱟᱨ ᱨᱮᱠᱚ ᱡᱚᱢᱟ ᱠᱮᱫᱟ 12,000 ᱴᱟᱠᱟ, ᱩᱱᱠᱩ ᱥᱮᱠᱮᱱᱰ ᱤᱭᱟᱨ ᱱᱟᱠᱚ᱾ ᱟᱨᱚ ᱥᱮᱠᱮᱱᱰ ᱤᱭᱟᱨ ᱡᱟᱦᱟᱸᱭ ᱠᱚ ᱦᱤᱡᱩᱜᱼᱟ, ᱥᱮ ᱩᱱᱠᱩ ᱫᱚ ᱡᱚᱠᱷᱚᱱ ᱠᱚ ᱥᱮᱠᱮᱱᱰ ᱤᱭᱟᱨ, ᱩᱱᱠᱩ ᱟᱨᱚ ᱯᱷᱟᱥᱴ ᱤᱭᱟᱨ ᱠᱚ ᱦᱤᱡᱩᱜᱼᱟ, ᱩᱱᱠᱩ ᱟᱨᱚ 12,000 ᱴᱟᱠᱟ᱾ ᱢᱟᱱᱮ ᱛᱷᱟᱨᱰ ᱤᱭᱟᱨ ᱠᱷᱟᱡ ᱜᱮᱛᱚ ᱚᱰᱚᱠᱚᱜ ᱠᱟᱱᱟ᱾ ᱛᱟᱦᱚᱞᱮ ᱯᱮᱭᱟ 12,000 ᱴᱟᱠᱟ ᱛᱮ ᱢᱤᱫᱴᱤᱡ, ᱛᱤᱱ ᱵᱟᱨᱮᱢ 36,000 ᱴᱟᱠᱟ ᱛᱮ ᱢᱤᱫᱴᱤᱡ ᱫᱚᱵᱚᱱ ᱨᱩᱣᱟᱹᱲ ᱫᱟᱲᱮᱭᱟᱠᱚ ᱜᱮᱭᱟ, ᱚᱱᱠᱟ ᱢᱤᱫᱴᱮᱱ ᱤᱧ ᱴᱮᱠᱱᱤᱠ ᱠᱮᱫᱟ᱾ ᱟᱫᱚ ᱚᱱᱟ ᱦᱚᱸ ᱵᱮᱥ ᱜᱮ, ᱢᱟᱱᱮ 3-4 ᱢᱟᱥ ᱫᱚᱠᱚ ᱮᱢᱚᱜ ᱠᱚ ᱫᱷᱩᱨᱟᱹᱣ ᱞᱮᱱᱟ, ᱛᱟᱨᱯᱚᱨᱮ ᱟᱨᱚ ᱥᱟᱱᱛᱟᱲ ᱫᱤᱠᱩᱣᱟᱜ ᱯᱮᱱ ᱛᱮᱠᱚ ᱪᱟᱞᱟᱣᱮᱱᱟ, ᱥᱟᱱᱛᱟᱲ ᱜᱤᱫᱽᱨᱟᱹ ᱠᱚ ᱵᱟᱠᱚ ᱜᱚᱲᱚ ᱟᱹᱫᱤᱧᱟ, ᱵᱩᱡᱽ ᱫᱟᱢ᱾ ᱟᱫᱚ ᱚᱱᱠᱟ ᱠᱟᱛᱮ ᱛᱟᱦᱚᱞᱮ ᱯᱟᱨᱴ 1 ᱫᱚᱧ ᱮᱢ ᱠᱮᱫ ᱜᱮᱭᱟ, ᱠᱷᱚᱲᱚ ᱵᱚᱲᱚ ᱦᱩᱭ ᱫᱚ ᱦᱩᱭ ᱞᱮᱱᱟ᱾ ᱛᱟᱨᱯᱚᱨᱮ ᱯᱟᱨᱴ 2 ᱥᱮᱫ ᱫᱚ ᱵᱟᱹᱧ ᱞᱟᱦᱟ ᱫᱟᱲᱮᱭᱟᱫᱟ, ᱛᱟᱦᱚᱞᱮ ᱚᱨᱛᱷᱚ ᱨᱮᱱᱟᱜ ᱵᱮᱯᱟᱨ, ᱛᱟᱨᱯᱚᱨᱮ ᱜᱩᱨᱩ ᱵᱟᱭ ᱜᱚᱫ ᱮᱱᱠᱷᱟᱱ ᱫᱚᱢᱮ ᱦᱟᱞᱮ ᱰᱟᱞᱮ, ᱛᱟᱨᱯᱚᱨᱮ ᱵᱮᱵᱽᱥᱟ ᱠᱟᱛᱮ ᱱᱤᱡᱮ ᱤᱥᱤᱱ ᱢᱮ, ᱮᱭ ᱱᱤᱡᱮ ᱵᱮᱵᱽᱥᱟᱭ ᱢᱮ, ᱱᱤᱡᱮ ᱥᱟᱭᱮᱱᱥ ᱛᱮ ᱯᱟᱲᱦᱟᱜ ᱢᱮ, ᱟᱹᱰᱤ ᱡᱷᱟᱢᱮᱞᱟ᱾ ᱦᱮᱸ, ᱟᱫᱚ ᱛᱟᱦᱚᱞᱮ ᱤᱧᱟᱹᱜ ᱠᱩᱠᱢᱩ ᱛᱟᱦᱮᱸ ᱞᱮᱱᱟ ᱪᱮᱫ ᱤᱧ ᱪᱤᱠᱟᱹᱭᱟ? ᱟᱫᱚ ᱢᱮᱱᱫᱟ ᱦᱮᱞᱛᱷ ᱵᱟᱠᱷᱟᱡ ᱛᱚ ᱤᱧ ᱛᱚ ᱠᱩᱠᱢᱩ ᱜᱮ ᱛᱟᱦᱮᱸ ᱞᱮᱱ ᱛᱤᱧᱟᱹ, ᱦᱳᱭ ᱦᱮᱞᱛᱷ ᱟᱨ ᱵᱟᱝᱠᱷᱟᱱ ᱚᱱᱟ ᱴᱤᱪᱟᱨ ᱰᱤᱯᱟᱨᱴᱢᱮᱱᱴ, ᱱᱚᱣᱟ ᱵᱟᱨᱭᱟ ᱵᱮᱜᱚᱨ ᱤᱧ ᱮᱴᱟᱜ ᱰᱤᱯᱟᱨᱴᱢᱮᱱᱴ ᱫᱚ ᱵᱟᱹᱧ ᱪᱟᱹᱠᱨᱤᱭᱟ᱾ ᱦᱮᱸ, ᱟᱫᱚ ᱡᱟᱠ ᱚᱱᱟ ᱦᱮᱞᱛᱷ ᱨᱮᱦᱚᱸ ᱚᱸᱰᱮ, ᱟᱨ ᱚᱸᱰᱮᱧ ᱥᱛᱷᱟᱭᱤ ᱵᱟᱥᱤᱱᱫᱟ ᱞᱮᱱᱟ ᱱᱚᱸᱰᱮ ᱥᱤᱞᱫᱟᱹ ᱨᱮᱜᱮ᱾ ᱟᱫᱚ ᱵᱤᱯᱤᱮᱞ ᱠᱟᱨᱰ ᱠᱚ ᱦᱩᱭ ᱞᱮᱱ ᱛᱤᱧᱟᱹ, ᱤᱭᱟᱹ ᱠᱚ 324 ᱱᱟᱢᱵᱟᱨ, ᱚᱲᱟᱜ ᱱᱟᱢᱵᱟᱨ ᱠᱚᱦᱚᱸ᱾ ᱟᱫᱚ ᱚᱱᱠᱟ ᱠᱟᱛᱮ ᱛᱟᱦᱚᱞᱮ ᱟᱫᱚ ᱛᱟᱦᱚᱞᱮ ᱯᱟᱨᱴ 2 ᱥᱮᱫ ᱫᱚ ᱵᱟᱹᱧ ᱞᱟᱦᱟ ᱫᱟᱲᱮᱭᱟᱫᱟ᱾ ᱟᱫᱚ ᱚᱱᱟ ᱠᱟᱹᱢᱤ ᱤᱧ ᱜᱮ ᱠᱟᱹᱢᱤ ᱦᱩᱭᱩᱜ ᱛᱤᱧᱟᱹ, ᱟᱨ ᱱᱚᱝᱠᱟ ᱠᱟᱛᱮ ᱟᱫᱚ ᱵᱮᱵᱽᱥᱟ ᱜᱤᱧ ᱫᱷᱩᱨᱟᱹᱣ ᱮᱱᱟ᱾ ᱦᱮᱸ, ᱟᱨᱚᱧ ᱪᱮᱥᱴᱟᱭᱮᱫ ᱛᱟᱦᱮᱱᱟ, ᱟᱫᱚ ᱵᱟᱹᱧ ᱫᱟᱲᱮᱭᱟᱜ ᱠᱟᱱᱟ᱾ ᱟᱫᱚ ᱚᱱᱟ ᱱᱚᱣᱟ ᱟᱨᱚᱧ ᱮᱢ ᱫᱚᱦᱚ ᱞᱮᱫᱟ, ᱱᱚᱣᱟ ᱯᱚᱨᱤᱠᱠᱷᱟ, ᱱᱚᱣᱟ ᱮᱠᱥᱪᱮᱧᱡᱽ ᱠᱷᱚᱡ ᱜᱮ, ᱱᱚᱣᱟ ᱴᱤᱪᱟᱨ ᱨᱮᱱᱟᱜ᱾ ᱟᱫᱚ ᱦᱮᱞᱛᱷ ᱨᱮᱱᱟᱜ ᱦᱚᱸ ᱚᱸᱰᱮᱧ ᱮᱯᱞᱟᱭ ᱞᱮᱫᱟ, ᱱᱚᱰᱮ ᱵᱮᱞᱯᱟᱦᱟᱲᱤ ᱤᱭᱟᱹ ᱨᱮ, ᱚᱱᱟ ᱪᱩᱠᱛᱤ ᱵᱷᱤᱛᱛᱤ ᱵᱟᱠᱚ ᱦᱟᱛᱟᱣᱮᱫ ᱠᱚ ᱛᱟᱦᱮᱱᱟ 6,000 ᱴᱟᱠᱟ ᱠᱟᱛᱮ? ᱚᱱᱟ ᱨᱮᱦᱚᱸ 147 ᱱᱟᱢᱵᱟᱨ ᱤᱧᱟᱹᱜ ᱮᱯᱞᱤᱠᱮᱥᱚᱱ ᱱᱟᱢᱵᱟᱨ ᱛᱤᱧ ᱱᱤᱛ ᱦᱚᱸ ᱢᱮᱱᱟᱜ ᱛᱤᱧᱟᱹ᱾ ᱛᱚ ᱟᱫᱚ ᱛᱟᱦᱚᱞᱮ ᱚᱱᱟ ᱨᱮᱫᱚ ᱯᱚᱨᱮ ᱠᱚ ᱤᱭᱟᱹ ᱠᱚᱞ ᱞᱤᱫᱤᱧ ᱜᱮᱭᱟ ᱠᱚ, ᱟᱫᱚ ᱛᱟᱨ ᱟᱜᱮ ᱱᱚᱣᱟ ᱯᱨᱟᱭᱢᱟᱨᱤᱧ ᱧᱟᱢ ᱠᱮᱫᱟ, ᱟᱫᱚᱧ ᱦᱮᱡ ᱮᱱᱟ᱾ ᱯᱨᱟᱭᱢᱟᱨᱤ ᱫᱚ ᱛᱤᱱᱟᱹᱜ ᱥᱮᱨᱢᱟ ᱦᱩᱭᱮᱱ ᱛᱟᱵᱮᱱᱟ? ᱤᱧᱟᱹᱜ ᱦᱩᱭᱱᱟ ᱱᱮᱥ ᱫᱚ 16 ᱵᱚᱪᱷᱚᱨ ᱦᱩᱭᱮᱱ ᱛᱤᱧᱟᱹ᱾ ᱚ, 16 ᱵᱚᱪᱷᱚᱨ ᱢᱟᱱᱮ᱾ ᱟᱫᱚ ᱱᱚᱝᱠᱟ ᱠᱟᱛᱮ ᱛᱟᱦᱚᱞᱮ ᱟᱫᱚ ᱤᱧ ᱫᱚ ᱟᱫᱚ ᱚᱱᱛᱮ ᱨᱮᱜᱮᱧ ᱵᱟᱯᱞᱟᱭᱮᱱᱟ, ᱥᱤᱞᱫᱟᱹ ᱨᱮᱜᱮ᱾ ᱚᱸᱰᱮ ᱢᱟᱹᱴᱤ ᱮᱱᱟ ᱨᱮᱱ ᱢᱟᱹᱡᱷᱤ ᱵᱟ ᱛᱩᱞᱩᱡ ᱤᱧ ᱢᱮᱥᱟᱭᱮᱱᱟ, ᱦᱮᱸ᱾ ᱟᱫᱚᱧ ᱢᱮᱥᱟᱭᱮᱱ ᱠᱷᱟᱱ ᱫᱚ ᱛᱟᱦᱚᱞᱮ ᱮᱠᱷᱚᱱ ᱦᱟᱸᱜ ᱪᱟᱹᱠᱨᱤᱧ ᱧᱟᱢ ᱠᱮᱫ ᱠᱷᱟᱱ ᱚᱲᱟᱜ ᱤᱧ ᱦᱤᱡᱩᱜᱼᱟ, ᱦᱮᱸ ᱥᱮ᱾ ᱟᱫᱚ ᱚᱱᱟ ᱤᱭᱟᱹ ᱤᱧ ᱟᱭᱳᱭ, ᱢᱟᱱᱮ ᱩᱱ ᱥᱚᱢᱚᱭ ᱛᱚ ᱱᱟᱣᱟ ᱥᱚᱨᱠᱟᱨ ᱦᱮᱡ ᱮᱱᱟ ᱛᱚ, ᱢᱚᱢᱚᱛᱟ ᱥᱚᱨᱠᱟᱨ᱾ ᱟᱞᱮ ᱟᱹᱛᱩ ᱨᱮᱱ ᱫᱚ ᱡᱚᱛᱚ ᱜᱮ ᱥᱟᱱᱛᱟᱲ ᱥᱤᱯᱤᱮᱢ ᱠᱚ ᱛᱟᱦᱮᱸ ᱞᱮᱱᱟ᱾ ᱟᱫᱚ ᱥᱤᱯᱤᱮᱢ ᱠᱚ ᱛᱟᱦᱮᱸ ᱞᱮᱱᱠᱷᱟᱱ ᱚᱱᱟ ᱢᱤᱫᱴᱤᱡ ᱵᱟᱸᱫᱷ ᱨᱮᱱᱟᱜ ᱵᱮᱯᱟᱨ, ᱟᱞᱮ ᱚᱸᱰᱮ 63 ᱵᱤᱜᱷᱟᱹ ᱵᱟᱸᱫᱷ, ᱟᱞᱮᱭᱟᱜ ᱚᱸᱰᱮ ᱢᱤᱫᱴᱤᱡ ᱡᱷᱟᱢᱮᱞᱟ ᱪᱟᱞᱟᱜ ᱠᱟᱱ ᱛᱟᱦᱮᱱᱟ᱾ ᱢᱟᱱᱮ ᱵᱚᱠᱟ ᱦᱚᱲ ᱛᱚ, ᱩᱱᱠᱩ ᱫᱚ ᱡᱷᱟᱢᱮᱞᱟ ᱠᱚ ᱠᱩᱥᱤᱭᱟᱜᱼᱟ, ᱠᱤᱱᱛᱩ ᱪᱮᱫ ᱞᱮᱠᱟ ᱠᱟᱛᱮ ᱨᱳᱡᱽᱜᱟᱨ ᱠᱟᱛᱮ ᱪᱮᱫ ᱞᱮᱠᱟ ᱠᱚᱵᱚᱱ ᱞᱟᱦᱟ, ᱱᱚᱣᱟ ᱫᱚ ᱵᱟᱠᱚ ᱵᱟᱲᱟᱭᱟ᱾ ᱦᱮᱸ, ᱟᱫᱚ ᱚᱱᱠᱟ ᱞᱮᱠᱟ ᱠᱟᱛᱮ ᱛᱟᱦᱚᱞᱮ ᱟᱫᱚ ᱚᱱᱟ ᱡᱷᱟᱢᱮᱞᱟ ᱨᱮ ᱤᱧ ᱫᱚ ᱥᱟᱹᱨᱤ ᱠᱟᱛᱷᱟᱧ ᱞᱟᱹᱭ ᱞᱮᱫᱟ, ᱢᱮᱱᱫᱟᱹᱧ ᱧᱮᱞ ᱯᱮ, ᱱᱚᱰᱮ 19 ᱦᱚᱲ ᱛᱮ ᱱᱚᱣᱟ ᱜᱨᱩᱯ ᱥᱚᱢᱤᱛᱤ ᱵᱮᱱᱟᱣ ᱟᱠᱟᱱᱟ᱾ ᱟᱨ 19 ᱦᱚᱲ ᱜᱮ ᱱᱚᱣᱟ ᱤᱭᱟᱹ, ᱮᱠᱷᱟᱱ ᱟᱹᱛᱩ ᱦᱚᱲ ᱫᱚ ᱡᱚᱛᱚ ᱦᱚᱲ ᱜᱮ ᱩᱯᱚ ᱥᱚᱢᱤᱛᱤ ᱨᱮᱫᱚ ᱢᱮᱱᱟᱜ ᱠᱚᱣᱟ, ᱢᱮᱱᱠᱷᱟᱱ ᱥᱚᱨᱠᱟᱨ ᱛᱚ ᱢᱤᱫᱴᱮᱡ ᱠᱚᱢᱤᱴᱤ ᱪᱷᱟᱲᱟ ᱛᱚ ᱵᱟᱭ ᱵᱟᱛᱟᱣ ᱢᱮᱭᱟ ᱥᱮ᱾ ᱟᱫᱚ ᱚᱱᱟ ᱫᱚᱢᱮ ᱠᱚ ᱱᱩᱠᱩ ᱴᱤᱮᱢᱥᱤ ᱯᱟᱨᱴᱤ ᱠᱚ ᱥᱟᱱᱛᱟᱲ ᱠᱚ ᱢᱮᱛᱟ ᱠᱚᱣᱟ ᱡᱮ, "ᱟᱞᱮ ᱥᱮᱡᱚᱜ ᱯᱮ, ᱟᱯᱮ ᱵᱟᱸᱫᱷ ᱞᱮ ᱫᱚᱠᱷᱚᱞ ᱟᱯᱮᱭᱟ᱾" ᱟᱨ ᱱᱩᱠᱩ ᱥᱤᱯᱤᱮᱢ ᱯᱟᱨᱴᱤ ᱠᱚ ᱞᱟᱹᱭᱟ, ᱢᱟᱱᱮ, "ᱠᱮᱲᱞᱚᱭᱮᱨ ᱮᱠᱴᱟ ᱴᱷᱮᱝ ᱵᱷᱟᱝᱞᱮ ᱠᱤ ᱦᱚᱵᱮ?" ᱢᱟᱱᱮ, ᱟᱞᱮ ᱥᱤᱯᱤᱮᱢ ᱨᱮ ᱵᱟᱞᱮ ᱛᱟᱦᱮᱸ ᱞᱮᱱᱠᱷᱟᱱ ᱪᱮᱫ ᱦᱩᱭᱩᱜᱼᱟ? ᱩᱱᱠᱩ ᱠᱚ ᱢᱮᱱᱟ, "ᱟᱞᱮ ᱥᱮᱫ ᱛᱟᱦᱮᱱ ᱯᱮ, ᱱᱩᱠᱩ ᱫᱚ ᱵᱟᱝ ᱠᱚ ᱛᱟᱦᱮᱸ ᱞᱮᱱ ᱨᱮᱦᱚᱸ ᱠᱳᱱᱳ ᱚᱥᱩᱵᱤᱫᱷᱟ ᱢᱮᱱᱟᱜᱼᱟ, ᱟᱞᱮ ᱟᱨ ᱪᱮᱫ ᱥᱤᱯᱤᱮᱢ ᱨᱮ᱾" ᱟᱫᱚ ᱤᱧ ᱫᱚ ᱥᱤᱯᱤᱮᱢ ᱦᱚᱸ ᱟᱢᱟᱜ ᱴᱤᱮᱢᱥᱤ ᱦᱚᱸ, ᱤᱧ ᱢᱟ ᱵᱟᱦᱨᱮ ᱨᱤᱧ ᱛᱟᱦᱮᱱ᱾ ᱤᱧ ᱫᱚ ᱥᱟᱹᱨᱤᱭᱟᱜ ᱪᱷᱟᱲᱟ ᱮᱲᱮ ᱵᱟᱹᱧ ᱵᱩᱡᱟ, ᱟᱨ ᱤᱧ ᱫᱚ ᱯᱟᱨᱴᱤ ᱫᱚᱧ ᱮᱵᱷᱚᱭᱮᱰ ᱮᱫ ᱛᱟᱦᱮᱱ ᱜᱮᱭᱟ ᱢᱟᱲᱟᱝ ᱫᱚ᱾ ᱦᱮᱸ, ᱢᱟᱱᱮ ᱯᱟᱨᱴᱤ, ᱠᱟᱨᱚᱱ ᱤᱧᱟᱹᱜ ᱥᱚᱢᱟᱡᱽ ᱫᱷᱚᱨᱚᱢ ᱱᱤᱭᱮ ᱛᱟᱲᱟᱢᱟ, ᱛᱟᱦᱚᱞᱮ ᱯᱟᱨᱴᱤ ᱞᱮᱠᱟ ᱠᱷᱟᱡ ᱫᱚ ᱦᱟᱸᱜ ᱵᱟᱹᱧ ᱫᱟᱬᱟ ᱫᱟᱲᱮᱭᱟᱜᱼᱟ᱾ ᱚᱱᱟ ᱞᱟᱹᱜᱤᱫ ᱛᱮᱫᱚ ᱤᱧ ᱫᱚ, ᱤᱧ ᱵᱟᱵᱟᱭ ᱯᱟᱨᱴᱤ ᱟᱠᱟᱫ ᱨᱮᱦᱚᱸ ᱤᱧ ᱫᱚ ᱵᱟᱹᱧ, ᱢᱟᱱᱮ ᱡᱷᱟᱱᱰᱟ ᱠᱚ ᱟᱛᱮ ᱫᱚ ᱵᱟᱹᱧ ᱟᱹᱪᱩᱨᱚᱜ ᱠᱟᱱ ᱛᱟᱦᱮᱱᱟ᱾ ᱟᱫᱚ ᱚᱱᱠᱟ ᱠᱟᱛᱮ ᱛᱟᱦᱚᱞᱮ ᱚᱱᱟ ᱠᱟᱛᱷᱟᱧ ᱢᱮᱱ ᱞᱮᱫᱟ᱾ ᱟᱫᱚ ᱡᱮᱞᱟ ᱨᱮ ᱢᱟᱱᱮ ᱡᱚᱛᱚ ᱱᱩᱠᱩ ᱪᱟᱞᱟᱣ ᱱᱟᱠᱚ, ᱚᱸᱰᱮ ᱡᱮᱞᱟ ᱨᱮᱠᱚ ᱰᱤᱢᱟᱱᱰ ᱠᱮᱫᱟ ᱠᱚ ᱡᱮ ᱱᱩᱠᱩ ᱱᱚᱝᱠᱟᱭ ᱫᱟᱠᱚ, ᱦᱟᱱᱠᱟᱭ ᱫᱟᱠᱚ᱾ ᱟᱫᱚ ᱡᱮᱞᱟ ᱨᱮᱦᱚᱸ ᱠᱚ ᱢᱮᱱᱫᱟ, "ᱵᱟᱝ, ᱱᱚᱜᱼᱚᱭ ᱛᱚ, ᱱᱚᱜᱼᱚᱭ ᱛᱚ 19 ᱡᱚᱱᱤᱭᱟᱹ ᱥᱚᱢᱤᱛᱤ, ᱱᱩᱠᱩ ᱟᱜᱮ ᱠᱚ ᱥᱟᱵ ᱠᱚᱣᱟ, ᱡᱟ ᱴᱩᱠᱩ ᱠᱚ ᱫᱷᱟᱨ ᱫᱮᱱᱟ ᱠᱚ ᱚᱱᱟ ᱠᱚ ᱥᱳᱫᱷᱟ, ᱟᱨ ᱱᱚᱣᱟ ᱴᱟᱠᱟ ᱫᱚ ᱵᱮᱝᱠ ᱨᱮ ᱡᱚᱢᱟᱭ ᱯᱮ, ᱟᱨᱚ 11 ᱡᱚᱱ ᱢᱮᱥᱟ ᱠᱟᱛᱮ ᱥᱚᱢᱚᱵᱟᱭ ᱵᱮᱱᱟᱣ ᱯᱮ᱾" ᱦᱮᱸ, ᱟᱫᱚ ᱛᱟᱦᱚᱞᱮ ᱚᱱᱟ ᱞᱮᱠᱟ ᱠᱟᱛᱮ ᱥᱟᱵ ᱠᱚ ᱟᱬᱜᱚ ᱵᱟᱲᱟ ᱦᱩᱭ ᱞᱮᱱᱟ᱾ ᱟᱫᱚ ᱚᱱᱟ ᱠᱚᱦᱚᱸ ᱫᱚᱢᱮ ᱠᱚ ᱡᱷᱟᱢᱮᱞᱟ ᱠᱮᱫᱟ, ᱟᱫᱚ ᱥᱟᱵ ᱵᱟᱲᱟ ᱫᱚ ᱵᱟᱝ ᱦᱩᱭ ᱞᱮᱱᱟ᱾ ᱛᱟᱨᱯᱚᱨᱮ ᱤᱧ ᱪᱮᱛᱟᱱ ᱨᱮᱫᱚ ᱨᱟᱹᱜᱤ ᱫᱚ ᱪᱮᱫ ᱪᱤᱠᱟᱹᱭᱮᱱᱟ, ᱮᱭᱟ, ᱴᱤᱠᱤᱨᱟᱢ ᱛᱚ ᱱᱚᱰᱮ ᱵᱟᱭ ᱵᱟᱯᱞᱟ ᱟᱠᱟᱱᱟ᱾ ᱟᱫᱚ ᱤᱧ ᱟᱭᱳᱭ ᱵᱚᱸᱜᱟ ᱛᱟᱞᱟᱭᱮᱱᱟ ᱴᱷᱤᱠ ᱤᱱᱟᱹ ᱥᱚᱢᱚᱭ ᱜᱮ᱾ ᱟᱫᱚ ᱩᱱ ᱥᱚᱢᱚᱭ ᱟᱹᱛᱩ ᱦᱚᱲ ᱠᱚ ᱢᱤᱛᱟᱹᱧ ᱠᱟᱱᱟ, "ᱴᱤᱠᱟᱹᱨᱟᱢ ᱵᱟᱹᱵᱩ, ᱛᱟᱦᱞᱮ ᱟᱢ ᱟᱭᱳ ᱛᱚᱭ ᱵᱚᱸᱜᱟ ᱛᱟᱞᱟᱭᱮᱱᱟ, ᱛᱟᱦᱞᱮ ᱟᱢ ᱢᱟ ᱱᱚᱰᱮ ᱢᱟ ᱵᱟᱢ ᱵᱟᱯᱞᱟ ᱟᱠᱟᱱᱟ, ᱛᱚ ᱟᱢ ᱫᱚ ᱵᱷᱚᱡᱽ ᱠᱚᱫᱚᱢ ᱮᱢᱟ ᱞᱮᱭᱟ ᱥᱮ ᱵᱟᱝ?" ᱟᱫᱚ ᱢᱮᱱᱫᱟᱹᱧ, "ᱧᱮᱞ ᱯᱮ, ᱮᱠᱷᱚᱱ ᱱᱚᱜᱼᱚᱭ ᱪᱟᱹᱠᱨᱤ ᱧᱟᱢ ᱠᱟᱛᱮ ᱵᱮᱛᱚᱱ ᱠᱚ ᱟᱹᱣᱨᱤᱧ ᱧᱟᱢᱟ, ᱛᱚᱵᱮ ᱱᱚᱣᱟ ᱫᱚ ᱥᱚᱢᱟᱡᱽ ᱨᱮᱱᱟᱜ ᱨᱤᱛᱤ ᱨᱮᱣᱟᱡᱽ ᱠᱟᱱᱟ ᱛᱚ, ᱵᱷᱚᱡᱽ ᱫᱚ ᱵᱟᱝ ᱮᱢᱚᱜ ᱠᱟᱛᱷᱟ ᱛᱚ ᱵᱟᱝ ᱠᱟᱱᱟ, ᱵᱷᱚᱡᱽ ᱫᱚᱯᱮ ᱧᱟᱢ ᱜᱮᱭᱟ᱾" ᱦᱮᱸ᱾ ᱛᱚ ᱤᱧ ᱟᱭᱳᱣᱟᱜ ᱱᱤᱛᱚᱜ ᱫᱚ ᱚᱱᱟ ᱜᱩᱛᱤ ᱵᱤᱫᱷᱤ ᱫᱚ ᱠᱚᱨᱟᱣ ᱦᱩᱭᱩᱜᱼᱟ, ᱡᱮᱦᱮᱛᱩ ᱵᱚᱸᱜᱟ ᱛᱟᱞᱟᱣ ᱟᱠᱟᱱᱟ᱾ ᱟᱨ ᱵᱮᱛᱚᱱ ᱠᱚᱧ ᱧᱟᱢ ᱞᱮᱠᱷᱟᱱ ᱤᱧ ᱨᱮᱱ ᱦᱚᱸ ᱜᱟᱛᱮ ᱜᱟᱯᱟᱛᱮ ᱠᱚ ᱢᱮᱱᱟᱜ ᱠᱚᱣᱟ ᱛᱚ, ᱡᱚᱛᱚ ᱦᱚᱲ ᱜᱮ ᱡᱟᱦᱟᱸ ᱨᱮᱜᱮ ᱵᱟᱹᱧ ᱵᱟᱯᱞᱟᱭᱮᱱ, ᱛᱚ ᱡᱮᱦᱮᱛᱩ ᱤᱧᱟᱹᱜ ᱛᱚ ᱥᱚᱠ ᱟᱦᱞᱟᱫ ᱫᱚ ᱢᱮᱱᱟᱜ ᱜᱮᱭᱟ, ᱮᱵᱚᱝ ᱡᱚᱛᱚ ᱦᱚᱲ ᱜᱮ ᱤᱧ ᱨᱮᱱ ᱜᱟᱛᱮ ᱜᱟᱯᱟᱛᱮ ᱠᱚ ᱢᱮᱱᱟᱜ ᱠᱚᱣᱟ, ᱩᱱᱠᱩ ᱠᱚᱦᱚᱸ ᱵᱟᱯᱞᱟ ᱵᱷᱚᱡᱽ ᱫᱚᱧ ᱠᱷᱟᱣᱟ ᱯᱮᱭᱟ, ᱛᱚᱵᱮ ᱟᱭᱳᱣᱟᱜ ᱱᱚᱣᱟ ᱵᱷᱟᱸᱰᱟᱱ ᱠᱚ ᱯᱟᱨᱚᱢ ᱞᱮᱱ ᱜᱮ᱾ ᱚᱱᱟ ᱦᱮᱸ ᱢᱮᱱ ᱠᱮᱫ ᱛᱮ, ᱦᱮᱸ᱾ ᱟᱫᱚ ᱚᱱᱟ ᱵᱷᱚᱡᱽ ᱫᱚ ᱚᱠᱚᱭ ᱠᱚ ᱫᱟᱹᱵᱤ ᱞᱮᱫᱟ, ᱥᱟᱱᱛᱟᱲ ᱥᱮ ᱫᱤᱠᱩ? ᱚᱱᱟ ᱫᱚ ᱥᱟᱱᱛᱟᱲ ᱜᱮ, ᱟᱹᱛᱩ ᱨᱮᱱ ᱜᱮ᱾ ᱟᱸᱡᱚᱢ ᱵᱤᱱ ᱱᱚᱰᱮ, ᱟᱸᱡᱚᱢ ᱥᱟᱱᱛᱮ᱾ ᱛᱟᱦᱞᱮ ᱟᱹᱵᱤᱱ, ᱢᱟᱱᱮ ᱢᱟ, ᱟᱹᱵᱤᱱᱟᱜ ᱢᱟ ᱥᱮ ᱜᱚᱜᱚᱣᱟᱜ ᱠᱟᱹᱢᱤ ᱟᱹᱣᱨᱤ ᱵᱟᱲᱟ ᱛᱮ ᱩᱱᱠᱩ ᱵᱷᱚᱡᱽ ᱠᱚ ᱡᱚᱢ ᱠᱚ ᱠᱷᱚᱡᱽ ᱠᱟᱱᱟ᱾ ᱦᱮᱸ, ᱢᱟᱱᱮ ᱟᱭᱳ ᱛᱚ ᱛᱮᱦᱮᱧ ᱦᱚᱭᱛᱳᱭ ᱜᱚᱡ ᱟᱠᱟᱱᱟ, ᱛᱮᱦᱮᱧ ᱜᱮ ᱩᱱᱠᱩ ᱠᱚ ᱠᱷᱚᱡᱤᱧ ᱠᱟᱱᱟ᱾ ᱦᱮᱸ, ᱟᱫᱚ ᱢᱟᱱᱮ ᱚᱱᱟ ᱫᱚ ᱚᱠᱟ ᱥᱤᱥᱴᱮᱢ? ᱥᱟᱱᱛᱟᱲᱟᱜ ᱫᱚ ᱚᱠᱟ ᱥᱤᱥᱴᱮᱢ? ᱚᱱᱟ ᱜᱮᱛᱚ ᱵᱟᱹᱧ ᱵᱟᱲᱟᱭᱟ᱾ ᱤᱧ ᱦᱚᱸ ᱢᱟᱹᱡᱷᱤ ᱯᱚᱫᱽ ᱞᱮ ᱪᱟᱞᱟᱣ ᱟᱠᱟᱫᱟ, ᱤᱧ ᱫᱚ ᱱᱤᱛᱚᱜ ᱫᱚ ᱟᱫᱚ ᱫᱚᱢᱮ ᱛᱩᱱᱠᱷᱤ ᱛᱚᱞᱟᱥ ᱠᱟᱛᱮ ᱱᱤᱛᱚᱜ ᱫᱚ ᱟᱫᱚ ᱯᱩᱨᱟᱹ ᱥᱟᱱᱛᱟᱲ ᱥᱚᱢᱟᱡᱟᱜ ᱨᱤᱛᱤ ᱨᱮᱣᱟᱡᱽ ᱜᱤᱧ ᱵᱩᱡᱷᱟᱹᱣ ᱟᱠᱟᱫ ᱠᱷᱟᱱ ᱫᱚ ᱱᱤᱛᱚᱜ ᱫᱚ ᱚᱱᱟ ᱨᱮᱱᱟᱜ ᱜᱮ ᱱᱚᱣᱟ ᱠᱚ ᱟᱫᱚ ᱱᱤᱛᱚᱜ ᱫᱚᱧ ᱠᱷᱚᱡᱚᱜ ᱠᱟᱱᱟ᱾ ᱟᱫᱚ ᱚᱱᱠᱟ ᱞᱮᱠᱟ ᱠᱟᱛᱮ ᱛᱟᱦᱚᱞᱮ ᱵᱷᱚᱡᱽ ᱠᱚ ᱠᱷᱚᱡᱤᱧ ᱠᱟᱱᱟ᱾ ᱟᱫᱚᱧ ᱢᱮᱱᱫᱟ ᱱᱤᱛᱚᱜ ᱧᱮᱞᱮᱫ ᱯᱮ, ᱱᱤᱛᱚᱜ ᱟᱭᱳᱭ ᱵᱚᱸᱜᱟ ᱛᱟᱞᱟ ᱟᱠᱟᱱᱟ᱾ ᱮᱨᱯᱚᱨ ᱤᱧ ᱱᱚᱜᱼᱚᱭ ᱢᱤᱫ ᱪᱟᱸᱫᱚ ᱦᱚᱸ ᱵᱟᱹᱧ ᱦᱩᱭ ᱠᱟᱱᱟ ᱱᱚᱰᱮ ᱚᱲᱟᱜ ᱨᱮ ᱦᱮᱡ ᱠᱟᱛᱮ, ᱟᱨ ᱱᱤᱛᱚᱜ ᱜᱮ ᱵᱷᱚᱡᱽ᱾ ᱟᱫᱚ ᱱᱚᱣᱟ ᱤᱧ ᱫᱩᱧ ᱵᱟᱲᱟᱭᱟ, ᱵᱷᱚᱡᱽ ᱠᱚᱫᱚ ᱡᱩᱫᱤ ᱡᱟᱦᱟᱸ ᱨᱮᱜᱮ ᱡᱟᱦᱟᱸᱭ ᱡᱟᱠ ᱵᱟᱠᱚ ᱵᱟᱯᱞᱟᱜᱼᱟ, ᱢᱚᱱᱮ ᱠᱟᱜ ᱢᱮ ᱢᱚᱬᱮ ᱵᱚᱭᱦᱟ ᱟᱞᱮ ᱫᱚ ᱡᱚᱠᱷᱚᱱ ᱡᱩᱢᱤ ᱠᱚ ᱦᱟᱹᱴᱤᱧᱟ, ᱩᱱ ᱥᱚᱢᱚᱭ ᱡᱩᱢᱤ ᱦᱟᱹᱴᱤᱧ ᱥᱚᱢᱚᱭ ᱠᱚ ᱢᱮᱛᱟ ᱠᱟᱱᱟ, "ᱮ ᱵᱟᱹᱵᱩ, ᱛᱟᱦᱞᱮ ᱟᱢ ᱫᱚ ᱡᱚᱛᱚ ᱡᱟᱭᱜᱟ ᱡᱚᱲᱟ ᱞᱮ ᱵᱷᱟᱜᱽ ᱵᱟᱲᱟᱣᱟᱫ ᱢᱮᱭᱟ, ᱛᱟᱦᱞᱮ ᱟᱢᱟᱜ ᱫᱮᱱᱟ ᱯᱟᱣᱱᱟ ᱦᱚᱸ ᱢᱮᱱᱟᱜᱼᱟ, ᱦᱮᱸ, ᱛᱟᱦᱞᱮ ᱚᱱᱟ ᱫᱮᱱᱟ ᱯᱟᱣᱱᱟ ᱠᱚ ᱱᱚᱜᱼᱚᱭ ᱡᱮ ᱡᱟᱭᱜᱟ ᱡᱚᱲᱟ ᱞᱮ ᱮᱢᱟ ᱵᱟᱲᱟᱣᱟᱫ ᱢᱮᱭᱟ, ᱛᱟᱦᱞᱮ ᱱᱤᱛᱚᱜ ᱫᱚᱢ ᱮᱢᱟ ᱞᱮᱠᱷᱟᱱ ᱫᱚ ᱵᱷᱟᱹᱞᱤ ᱠᱚᱜᱼᱟ᱾" ᱩᱱ ᱚᱠᱛᱚ ᱨᱮ ᱚᱱᱟ ᱵᱟᱯᱞᱟ ᱵᱤᱦᱟᱹ ᱠᱚᱨᱮᱱᱟᱜ ᱵᱷᱚᱡᱽ ᱠᱚᱫᱚ ᱠᱚ ᱠᱷᱚᱡᱚᱜᱼᱟ᱾ ᱦᱮᱸ, ᱚᱱᱠᱟᱧ ᱵᱟᱲᱟᱭᱟ᱾ ᱟᱫᱚ ᱚᱱᱠᱟ ᱠᱟᱛᱮ ᱛᱟᱦᱞᱮ ᱟᱫᱚᱧ ᱢᱮᱱᱫᱟ, ᱦᱮᱸ, ᱟᱫᱚ ᱵᱷᱚᱡᱽ ᱫᱚᱯᱮ ᱧᱟᱢ ᱜᱮᱭᱟ, ᱛᱚᱵᱮ ᱟᱭᱳ ᱛᱚ ᱱᱤᱛᱚᱜ ᱱᱚᱜᱼᱚᱭ ᱵᱚᱸᱜᱟ ᱛᱟᱞᱟ ᱠᱟᱱᱟ, ᱱᱩᱭ ᱛᱚ ᱚᱰᱚᱠᱮ ᱦᱩᱭᱩᱜᱼᱟ᱾ ᱛᱟᱨᱯᱚᱨᱮ ᱤᱧ ᱦᱚᱸ ᱱᱚᱜᱼᱚᱭ ᱢᱤᱫ ᱪᱟᱸᱫᱚ ᱦᱚᱸ ᱵᱟᱹᱧ ᱦᱩᱭ ᱠᱟᱱᱟ ᱟᱹᱛᱩ ᱨᱮ ᱦᱮᱡ ᱠᱟᱛᱮ᱾ ᱟᱫᱚ ᱛᱟᱦᱞᱮ ᱠᱷᱟᱱ ᱫᱚ ᱮᱠᱷᱚᱱ ᱱᱩᱭ ᱛᱚ ᱜᱩᱛᱤ ᱵᱤᱫᱟᱹᱭ ᱦᱩᱭᱩᱜᱼᱟ, ᱱᱩᱭᱟᱜ ᱵᱷᱟᱸᱰᱟᱱ ᱠᱚ ᱯᱟᱨᱚᱢ ᱞᱮᱜᱮ, ᱛᱟᱨᱯᱚᱨᱮᱧ ᱮᱢᱚᱜᱼᱟ, ᱚᱱᱟ ᱫᱚ ᱴᱮᱱᱥᱮᱱ ᱫᱚ ᱵᱟᱹᱱᱩᱜᱼᱟ᱾ ᱠᱟᱨᱚᱱ ᱥᱚᱢᱟᱡᱽ ᱱᱤᱭᱮ ᱜᱮ ᱛᱮᱦᱮᱧ ᱤᱧ ᱜᱚᱵᱮᱥᱚᱱᱟ ᱠᱟᱱ ᱛᱟᱵᱚᱱᱟ ᱥᱟᱹᱨᱤ ᱫᱷᱚᱨᱚᱢ ᱤᱫᱤ ᱠᱟᱛᱮ᱾ ᱦᱮᱸ, ᱟᱨ ᱤᱧ ᱡᱩᱫᱤ ᱥᱚᱢᱟᱡᱽ ᱵᱟᱹᱧ ᱵᱟᱛᱟᱣᱟ, ᱡᱮᱢᱚᱱ ᱤᱧ ᱚᱸᱰᱮᱧ ᱵᱟᱯᱞᱟᱭᱮᱱᱟ, ᱤᱧ ᱛᱚ ᱟᱨ ᱢᱟᱱᱮ ᱪᱮᱫ, ᱢᱟᱹᱴᱤ ᱮᱱᱟ ᱨᱮᱜᱮᱧ ᱵᱟᱯᱞᱟᱭᱮᱱᱟ, ᱚᱸᱰᱮ ᱢᱟᱹᱴᱤ ᱮᱱᱟ ᱨᱮ ᱢᱟᱹᱡᱷᱤ ᱛᱩᱞᱩᱡ ᱢᱮᱥᱟ ᱠᱟᱛᱮᱧ ᱵᱟᱯᱞᱟ ᱟᱠᱟᱱᱟ᱾ ᱚᱸᱰᱮ ᱨᱮ ᱢᱟᱹᱡᱷᱤ ᱠᱚ ᱛᱤᱸᱜᱩ ᱫᱩᱲᱩᱵ ᱠᱟᱜ ᱛᱤᱧᱟ, ᱵᱩᱡᱽ ᱫᱟᱢ? ᱟᱫᱚ ᱚᱱᱠᱟ ᱠᱟᱛᱮ ᱛᱟᱦᱞᱮ ᱫᱚ ᱦᱮᱸ ᱵᱟᱲᱟ ᱠᱮᱫᱟ ᱠᱚ, ᱚᱰᱚᱠ ᱠᱮᱫᱮᱭᱟ ᱠᱚ᱾ ᱟᱭᱳᱣᱟᱜ ᱵᱷᱟᱸᱰᱟᱱ ᱠᱟᱹᱴᱤᱡ ᱞᱮ ᱫᱮᱨᱤ ᱠᱮᱫᱟ, 7-8 ᱢᱟᱥ ᱞᱮᱠᱟ᱾ ᱦᱮᱸ, ᱟᱫᱚ 7-8 ᱢᱟᱥ ᱫᱚ ᱱᱚᱣᱟ ᱠᱟᱨᱚᱱ ᱛᱮᱜᱮ, ᱢᱟᱱᱮ ᱟᱞᱮ ᱦᱚᱸ ᱚᱱᱟ ᱟᱥᱟᱲ ᱵᱚᱸᱜᱟ ᱫᱤᱱᱮ ᱵᱚᱸᱜᱟ ᱛᱟᱞᱟᱭᱮᱱᱟ ᱥᱮ, ᱛᱟᱦᱞᱮ ᱱᱚᱛᱮ ᱪᱟᱥ ᱦᱚᱸ ᱟᱨ ᱱᱚᱛᱮ ᱢᱟᱱᱮ ᱚᱲᱟᱜ ᱨᱮᱦᱚᱸ ᱚᱱᱠᱟ ᱵᱟᱹᱱᱩᱜ ᱠᱷᱟᱡ ᱫᱚ, ᱤᱧ ᱦᱚᱸ ᱵᱮᱛᱚᱱ ᱠᱚ ᱵᱟᱹᱧ ᱧᱟᱢ ᱠᱟᱜ ᱛᱟᱦᱮᱱ ᱠᱷᱟᱱ ᱫᱚ ᱵᱚᱲᱚ ᱥᱚᱢᱚᱥᱥᱟ ᱠᱟᱛᱮ ᱜᱮ ᱡᱚᱢ ᱦᱚᱸ ᱪᱟᱞᱟᱣ ᱦᱩᱭᱩᱜ ᱠᱟᱱ ᱛᱟᱦᱮᱱᱟ᱾ ᱟᱫᱚ ᱚᱱᱟ ᱫᱚ ᱩᱱᱤ ᱫᱚ ᱵᱚᱸᱜᱟ ᱛᱟᱞᱟ ᱨᱮᱱᱟᱜ ᱤᱭᱟᱹ ᱫᱚ ᱦᱩᱭᱱᱟ, ᱚᱱᱟ ᱯᱚᱨᱮ ᱜᱮ ᱟᱞᱮᱭᱟᱜ ᱡᱷᱟᱢᱮᱞᱟ ᱫᱚ ᱮᱦᱚᱵ ᱮᱱᱟ, ᱚᱱᱟ ᱵᱟᱸᱫᱷ ᱨᱮᱱᱟᱜ ᱫᱚ᱾ ᱦᱮᱸ, ᱛᱟᱨᱯᱚᱨᱮ ᱵᱟᱸᱫᱷ ᱨᱮᱱᱟᱜ ᱚᱱᱟ ᱨᱮᱱᱟᱜ ᱥᱟᱹᱨᱤ ᱠᱟᱛᱮᱧ ᱢᱮᱱ ᱠᱷᱟᱱ, ᱩᱱ ᱫᱚᱠᱚ ᱢᱮᱱᱫᱟ, "ᱦᱮᱸ, ᱴᱤᱠᱟᱹᱨᱟᱢ ᱫᱚ ᱵᱟᱭ ᱵᱟᱯᱞᱟ ᱠᱟᱱᱟ᱾" ᱟᱨ ᱟᱞᱮ ᱜᱮ ᱦᱟᱸᱜ ᱢᱟᱹᱡᱷᱤ ᱫᱚᱞᱮ ᱛᱟᱦᱮᱸ ᱞᱮᱱᱟ, ᱢᱟᱹᱡᱷᱤ ᱫᱚ ᱟᱞᱮ ᱛᱟᱞᱟ ᱫᱚᱭ ᱧᱮᱞᱮᱫ ᱛᱟᱦᱮᱱᱟ᱾ ᱟᱫᱚ ᱟᱞᱮ ᱟᱹᱛᱩ ᱨᱮ, ᱦᱮᱸ᱾ ᱟᱸᱡᱚᱢ ᱵᱤᱱ ᱥᱮ᱾ ᱦᱮᱸ, ᱦᱮᱸ᱾ ᱟᱹᱞᱤᱧ ᱪᱮᱫ ᱤᱧ ᱞᱟᱹᱭᱟ, ᱟᱹᱵᱤᱱ ᱫᱚ ᱯᱟᱨᱴ ᱴᱟᱭᱢᱟᱨ ᱦᱤᱥᱟᱹᱵ ᱯᱨᱟᱭᱢᱟᱨᱤ ᱵᱤᱱ ᱧᱟᱢ ᱠᱟᱜᱼᱟ ᱥᱮ ᱯᱩᱨᱟᱹ ᱤᱭᱟᱹ ᱦᱤᱥᱟᱹᱵ? ᱯᱷᱩᱞ ᱴᱟᱭᱢᱟᱨ᱾ ᱯᱷᱩᱞ ᱴᱟᱭᱢᱟᱨ᱾ ᱦᱮᱸ᱾ ᱯᱷᱩᱞ ᱴᱟᱭᱢᱟᱨ ᱢᱟᱱᱮ ᱡᱮ ᱚᱠᱚᱭ ᱠᱚ ᱵᱩᱡᱷᱟᱹᱣᱟ, ᱩᱱᱠᱩ ᱦᱮᱰ ᱴᱤᱪᱟᱨ ᱠᱷᱚᱡᱟᱜ ᱞᱟᱛᱟᱨ? ᱦᱮᱸ, ᱦᱮᱰ ᱴᱤᱪᱟᱨ ᱫᱚ ᱤᱧ ᱫᱚ ᱯᱮᱱᱮᱞ ᱮᱱ ᱛᱤᱧᱟᱹ, ᱵᱟᱹᱧ ᱫᱚᱦᱚ, ᱢᱟᱱᱮ ᱵᱟᱹᱧ ᱦᱟᱛᱟᱣ ᱞᱮᱫᱟ, ᱠᱟᱨᱚᱱ ᱱᱚᱜᱼᱚ ᱱᱟ ᱠᱚ ᱠᱟᱹᱴᱤᱡ ᱤᱧ ᱠᱟᱹᱢᱤ ᱠᱟᱱᱟ ᱛᱚ ᱥᱚᱢᱟᱡᱽ, ᱟᱫᱚᱧ ᱢᱮᱱᱫᱟ ᱟᱨ 1-2 ᱵᱚᱪᱷᱚᱨ ᱡᱩᱫᱤ ᱯᱷᱟᱸᱠᱟᱧ ᱛᱟᱦᱮᱱᱟ, ᱫᱤᱱ ᱠᱟᱞ ᱢᱟᱞᱮ ᱯᱮᱱᱮᱞ ᱮᱱ ᱛᱤᱧᱟᱹ, ᱟᱫᱚ ᱤᱧ ᱫᱚ ᱦᱮᱰ ᱴᱤᱪᱟᱨ ᱫᱚ ᱵᱟᱹᱧ ᱦᱟᱛᱟᱣ ᱞᱮᱫᱟ, ᱠᱟᱨᱚᱱ ᱫᱚᱢᱮ ᱨᱮᱡᱤᱥᱴᱟᱨ ᱥᱟᱡᱟᱣ ᱥᱟᱯᱲᱟᱣ ᱦᱩᱭᱩᱜᱼᱟ, ᱢᱮᱱᱫᱟᱹᱧ ᱦᱟᱯᱮ ᱟᱨ 1-2 ᱵᱚᱪᱷᱚᱨ ᱯᱷᱟᱸᱠᱟᱧ ᱛᱟᱦᱮᱸ ᱞᱮᱱ ᱜᱮ, ᱮᱥᱤᱥᱴᱮᱱᱴ ᱞᱮᱠᱟ ᱛᱮᱜᱮ᱾ ᱮᱥᱤᱥᱴᱮᱱᱴ ᱞᱮᱠᱟ ᱵᱤᱱ ᱛᱟᱦᱮᱸ ᱞᱮᱱᱟ? ᱦᱮᱸ, ᱟᱫᱚ ᱱᱤᱛᱚᱜ ᱫᱚ ᱮᱥᱤᱥᱴᱮᱱᱴ᱾ ᱢᱟᱱᱮ ᱥᱚᱦᱚ ᱥᱤᱠᱠᱷᱚᱠ? ᱦᱮᱸ, ᱥᱚᱦᱚ ᱥᱤᱠᱠᱷᱚᱠ᱾ ᱚ᱾ ᱟᱫᱚ ᱚᱱᱠᱟ ᱠᱟᱛᱮ ᱛᱟᱦᱞᱮ ᱵᱟᱞᱮ ᱵᱟᱲᱟᱭ ᱠᱟᱱ ᱛᱟᱦᱮᱱᱟ ᱡᱮ ᱟᱞᱮ ᱚᱲᱟᱜ ᱨᱮᱱ ᱜᱮ ᱤᱧ ᱛᱟᱞᱟ ᱫᱟᱫᱟ ᱠᱚ ᱥᱟᱨᱱᱟ ᱟᱠᱟᱫᱮᱭᱟ᱾ ᱟᱞᱮ 8-10 ᱜᱷᱚᱨ ᱠᱚ ᱥᱟᱨᱱᱟ ᱜᱚᱫ ᱞᱮᱱᱟ᱾ ᱟᱫᱚ ᱚᱱᱮ ᱚᱱᱟ ᱫᱚ ᱵᱷᱤᱛᱨᱤ ᱛᱮᱫᱚ ᱚᱱᱮ ᱚᱱᱟ ᱨᱟᱹᱜᱤ ᱟᱫᱚ ᱤᱧ ᱴᱷᱮᱱ ᱠᱚ ᱡᱷᱟᱲᱟᱣᱟ᱾ ᱟᱫᱚ ᱚᱱᱮ ᱦᱟᱸᱜ ᱵᱟᱭ ᱵᱟᱯᱞᱟ ᱟᱠᱟᱱᱟ ᱚᱢᱩᱠ, ᱟᱫᱚ ᱱᱚᱰᱮ ᱛᱷᱟᱱᱟ ᱨᱮ ᱯᱟᱨᱢᱤᱥᱚᱱ ᱠᱟᱛᱮ ᱩᱱ ᱥᱚᱢᱚᱭ ᱤᱧ ᱨᱮᱱ ᱛᱟᱞᱟ ᱠᱚᱲᱟ ᱜᱤᱫᱽᱨᱟᱹ 4 ᱢᱟᱥ ᱰᱮᱞᱤᱵᱷᱟᱨᱤ ᱛᱟᱦᱮᱸ ᱞᱮᱱᱟ᱾ ᱟᱭᱳᱣᱟᱜ ᱵᱷᱟᱸᱰᱟᱱ ᱵᱟᱞᱮ ᱯᱟᱨᱚᱢ ᱟᱠᱟᱫᱟ, ᱥᱟᱵ ᱠᱟᱛᱮ ᱠᱚ ᱤᱫᱤ ᱠᱤᱫᱤᱧᱟ ᱯᱩᱞᱤᱥ ᱴᱷᱮᱱ ᱯᱟᱨᱢᱤᱥᱚᱱ ᱠᱟᱛᱮ, ᱦᱮᱸ ᱵᱟᱭ ᱵᱟᱯᱞᱟ ᱟᱠᱟᱱᱟ᱾ 83 ᱢᱚᱣᱡᱟᱹ ᱨᱮᱱ ᱢᱟᱹᱡᱷᱤ ᱠᱚᱠᱚ ᱡᱟᱣᱨᱟᱭᱮᱱᱟ, ᱚᱱᱟ ᱦᱚᱸ ᱵᱟᱠᱚ ᱵᱟᱲᱟᱭ ᱠᱟᱫᱤᱧᱟ᱾ ᱚᱱᱟ ᱦᱚᱸ ᱢᱤᱫᱴᱮᱱ, ᱚᱱᱟ ᱪᱤᱴᱷᱤ ᱠᱚ ᱡᱚᱛᱚ ᱤᱧ ᱴᱷᱮᱱ ᱢᱮᱱᱟᱜᱼᱟ, ᱰᱚᱠᱩᱢᱮᱱᱴ᱾ ᱚᱱᱟ ᱦᱚᱸ ᱢᱤᱫ ᱫᱤᱱ ᱠᱚ ᱪᱤᱴᱷᱤ ᱠᱚ ᱮᱴᱟᱜ ᱟᱹᱛᱩ ᱨᱮᱱ ᱦᱚᱲ ᱢᱟᱨᱯᱷᱮᱛ ᱛᱮᱠᱚ ᱮᱢ ᱞᱮᱫᱟ ᱡᱮ, ᱢᱟᱱᱚᱛᱟᱱ ᱴᱤᱠᱟᱹᱨᱟᱢ ᱦᱮᱢᱵᱨᱚᱢ, ᱟᱞᱮᱭᱟᱜ ᱢᱟᱲᱟᱝᱟᱜ ᱠᱟᱹᱢᱤ ᱠᱚ ᱮᱛᱚᱢ ᱢᱮᱱᱟᱜ ᱛᱟᱵᱚᱱᱟ, ᱟᱵᱚᱛᱮ ᱵᱟᱵᱚᱱ ᱥᱟᱢᱴᱟᱣ ᱫᱟᱲᱮᱭᱟᱜ ᱠᱟᱱᱟ᱾ ᱚᱱᱟ ᱠᱚ ᱥᱟᱢᱴᱟᱣ ᱞᱟᱹᱜᱤᱫ ᱛᱮᱜᱮ ᱟᱢᱞᱮ ᱵᱟᱲᱟᱭ ᱦᱚᱪᱚᱭᱮᱫ ᱢᱮᱭᱟ, ᱤᱛᱤ 16 ᱟᱱᱟ ᱵᱟᱵᱟ᱾ ᱢᱟᱱᱮ ᱤᱛᱤ 16 ᱟᱱᱟ ᱵᱟᱵᱟ ᱢᱟᱱᱮ, ᱟᱨ ᱩᱱ ᱢᱟ ᱦᱟᱱᱠᱩ ᱢᱟᱣᱵᱟᱫᱤᱭᱟᱜ ᱫᱚᱢᱮ ᱤᱭᱟᱹ ᱪᱟᱞᱟᱜ ᱠᱟᱱᱟ, ᱦᱩᱢᱫᱩᱢᱤ, ᱵᱩᱡᱽ ᱫᱟᱢ? ᱤᱛᱤ 16 ᱟᱱᱟ ᱵᱟᱵᱟ ᱢᱟᱱᱮ ᱵᱟᱹᱧ ᱵᱩᱡᱷᱟᱹᱣ ᱫᱟᱲᱮᱭᱟᱫᱟ᱾ ᱟᱫᱚ ᱤᱛᱤ 16 ᱟᱱᱟ ᱵᱟᱵᱟ ᱫᱚ ᱩᱱᱤ ᱤᱛᱤ 16 ᱟᱱᱟ ᱵᱟᱵᱟᱭ ᱪᱤᱴᱷᱤᱭᱟᱹᱧ ᱠᱟᱱᱟ᱾ ᱟᱫᱚ ᱤᱛᱤ 16 ᱟᱱᱟ ᱵᱟᱵᱟ ᱫᱚ ᱚᱠᱟᱨᱮᱱ 16 ᱟᱱᱟ ᱵᱟᱵᱟ, ᱚᱱᱟ ᱫᱚ ᱚᱞ ᱫᱚ ᱵᱟᱹᱱᱩᱜᱼᱟ᱾ ᱯᱚᱯᱚ ᱨᱮᱱ ᱥᱮ ᱟᱨᱦᱚᱸ ᱮᱴᱟᱜ ᱟᱹᱛᱩ ᱠᱚᱨᱮᱱ᱾ ᱥᱮ ᱚᱠᱟ ᱥᱚᱝᱜᱚᱴᱷᱚᱱ ᱨᱮᱱ? ᱚᱱᱟ ᱫᱚ, ᱚᱱᱟ ᱠᱳᱱᱳ ᱫᱤᱥ ᱦᱩᱫᱤᱥ ᱜᱮ ᱵᱟᱹᱪᱩᱜ ᱟᱱᱟ᱾ ᱵᱟᱹᱱᱩᱜᱼᱟ, ᱚᱱᱟ ᱪᱤᱴᱷᱤ ᱠᱚ ᱡᱚᱛᱚ ᱫᱚᱦᱚ ᱢᱮᱱᱟᱜ ᱛᱤᱧᱟᱹ ᱛᱚ᱾ ᱦᱮᱸ, ᱟᱫᱚ ᱛᱟᱦᱚᱞᱮ ᱚᱱᱠᱟ ᱠᱟᱛᱮ ᱛᱟᱦᱚᱞᱮ ᱤᱛᱤ 16 ᱟᱱᱟ ᱵᱟ, ᱛᱟᱦᱚᱞᱮ ᱤᱧ ᱨᱮᱱ ᱦᱮᱰ ᱢᱟᱥᱴᱟᱨ ᱟᱨᱚ ᱵᱟᱨ ᱯᱮ ᱦᱚᱲ ᱛᱮᱞᱤᱧ ᱜᱟᱞᱢᱟᱨᱟᱣ ᱠᱮᱫᱟ, ᱢᱮᱱᱫᱟ, ᱱᱚᱣᱟ ᱛᱚ ᱟᱫᱚ ᱵᱟᱠᱚ ᱞᱟᱹᱭᱟᱹᱧ ᱠᱟᱱᱟ ᱡᱮ ᱟᱹᱛᱩ ᱨᱮᱱᱟᱜ ᱜᱟᱞᱢᱟᱨᱟᱣ ᱠᱟᱱ ᱜᱮᱭᱟ, ᱚᱸᱰᱮ ᱤᱛᱤ 16 ᱟᱱᱟ ᱵᱟᱵᱟ ᱚᱞ ᱢᱮᱱᱟᱜᱼᱟ, ᱱᱤᱛ ᱦᱚᱸ ᱚᱱᱟ ᱪᱤᱴᱷᱤ ᱠᱚ ᱫᱚᱦᱚ ᱢᱮᱱᱟᱜᱼᱟ᱾ ᱟᱫᱚ ᱚᱱᱟ ᱫᱚ ᱟᱹᱵᱤᱱ ᱪᱤᱠᱟᱹ ᱛᱮᱵᱤᱱ ᱵᱟᱲᱟᱭ ᱠᱮᱜᱼᱟ ᱡᱮ ᱚᱠᱚᱭ ᱠᱚᱠᱚ ᱫᱟᱹᱵᱤ ᱞᱮᱜᱼᱟ ᱥᱮ ᱵᱟᱠᱚ ᱫᱟᱹᱵᱤ ᱞᱮᱜᱼᱟ, ᱥᱮ ᱯᱚᱨᱮ ᱛᱮᱠᱚ ᱞᱟᱹᱭ ᱩᱰᱩᱠ ᱮᱱᱟ? ᱦᱮᱸ, ᱟᱫᱚ ᱛᱟᱭᱚᱢ ᱛᱮᱫᱚ ᱦᱟᱸᱜ, ᱟᱫᱚ ᱟᱸᱡᱚᱢ ᱢᱮ, ᱟᱫᱚ ᱚᱱᱟ ᱫᱚ ᱢᱟᱱᱮ ᱵᱩᱫᱷᱵᱟᱨ ᱫᱤᱱ ᱠᱚ ᱮᱢᱟᱫᱤᱧᱟ ᱚᱱᱟ ᱦᱟᱴ ᱨᱮ, ᱟᱫᱚ ᱦᱟᱱᱮ ᱡᱟᱹᱢᱩᱱᱟᱹ ᱜᱚᱲᱟ ᱨᱮ᱾ ᱟᱫᱚ ᱢᱮᱱᱫᱟ, "ᱚᱠᱟ ᱠᱷᱚᱱ ᱱᱚᱣᱟ ᱪᱤᱴᱷᱤ ᱫᱚ?" ᱩᱱᱤ ᱫᱚ ᱢᱮᱱᱫᱟ, "ᱵᱟᱝ, ᱤᱧ ᱠᱚ ᱮᱢ ᱠᱟᱫᱤᱧᱟ", ᱟᱫᱚ ᱚᱠᱟ ᱠᱚ ᱮᱢ ᱠᱟᱫᱟ ᱵᱟᱭ ᱞᱟᱹᱭ ᱞᱮᱫᱟ᱾ ᱦᱮᱸ, ᱟᱫᱚ ᱦᱟᱴ ᱨᱮ ᱛᱟᱦᱚᱞᱮ ᱚᱱᱟᱞᱮ ᱧᱮᱞ ᱵᱟᱲᱟ ᱠᱮᱫᱟ᱾ ᱟᱫᱚ ᱵᱟᱹᱧ ᱪᱟᱞᱟᱜ, ᱦᱮᱸ? ᱵᱟᱝᱟ, ᱪᱤᱴᱷᱤ ᱫᱚ ᱚᱱᱟ ᱛᱨᱤᱛᱤᱭᱚ ᱯᱚᱠᱠᱷᱚ ᱠᱷᱚᱱᱟᱜ ᱦᱮᱡ ᱟᱠᱟᱱᱟ, ᱛᱷᱟᱨᱰ ᱯᱟᱨᱥᱚᱱ᱾ ᱪᱮᱫ ᱞᱮᱠᱟ? ᱪᱤᱴᱷᱤᱴᱟ ᱠᱤ ᱛᱨᱤᱛᱤᱭᱚ ᱯᱚᱠᱠᱷᱚ ᱠᱷᱚᱱᱟᱜ ᱦᱮᱡ ᱟᱠᱟᱱᱟ? ᱟᱹᱵᱤᱱ ᱫᱚ ᱥᱚᱨᱟᱥᱚᱨᱤ ᱵᱟᱠᱚ ᱮᱢ ᱟᱠᱟᱫ ᱵᱤᱱᱟ? ᱵᱟ, ᱵᱟ, ᱵᱟ᱾ ᱚᱱᱟ ᱛᱷᱟᱨᱰ ᱯᱚᱠᱠᱷᱚ, ᱢᱟᱱᱮ ᱛᱨᱤᱛᱤᱭᱚ ᱯᱚᱠᱠᱷᱚ᱾ ᱦᱮᱸ, ᱦᱮᱸ, ᱟᱫᱚ ᱚᱸᱰᱮ ᱠᱚ ᱮᱢᱟᱫᱤᱧ ᱠᱷᱟᱱ ᱫᱚ ᱩᱱᱤ ᱟᱨᱚ ᱚᱱᱟ ᱫᱚ ᱵᱟᱭ ᱞᱟᱹᱭ ᱫᱟᱲᱮᱭᱟᱫᱟ ᱡᱮ ᱤᱧ ᱠᱚ ᱱᱚᱣᱟ ᱠᱚ ᱮᱢᱟᱫᱤᱧᱟ᱾ ᱦᱮᱸ᱾ ᱟᱫᱚ ᱤᱧ ᱫᱚ ᱚᱠᱟ ᱨᱮᱱᱟᱜ ᱪᱤᱴᱷᱤ ᱠᱟᱱᱟ, ᱚᱠᱚᱭᱮ ᱮᱢ ᱠᱮᱫᱟ? ᱵᱟᱝ, ᱟᱫᱚ ᱛᱟᱦᱚᱞᱮ ᱮᱱ ᱦᱤᱞᱳᱜ ᱫᱚ ᱟᱫᱚ ᱛᱷᱤᱨ ᱜᱮᱞᱮ ᱛᱟᱦᱮᱸ ᱞᱮᱱᱟ᱾ ᱟᱫᱚ ᱮᱱ ᱦᱤᱞᱳᱜ ᱡᱚᱠᱷᱚᱱ, ᱚᱱᱟ 2 ᱫᱤᱱ ᱯᱚᱨᱮ ᱫᱚ ᱚᱱᱟ ᱫᱚ ᱟᱞᱮ ᱞᱮ ᱜᱟᱞᱢᱟᱨᱟᱣ ᱠᱟᱜ ᱪᱮ ᱵᱟᱝ, 3 ᱫᱤᱱ ᱯᱚᱨᱮ ᱫᱚᱧ ᱧᱮᱞ ᱮᱫᱟ, ᱤᱧ ᱫᱚ ᱵᱟᱲᱟᱭ ᱜᱮ ᱵᱟᱹᱧ ᱵᱟᱲᱟᱭᱟ ᱡᱮ ᱟᱛᱳ ᱨᱮ ᱜᱟᱞᱢᱟᱨᱟᱣ ᱪᱟᱞᱟᱜ ᱠᱟᱱᱟ ᱤᱧ ᱤᱫᱤ ᱠᱟᱛᱮ᱾ ᱟᱫᱚ ᱡᱚᱠᱷᱚᱱ ᱜᱮ ᱚᱱᱟ ᱜᱟᱞᱢᱟᱨᱟᱣ ᱨᱮ ᱵᱟᱹᱧ ᱪᱟᱞᱟᱣ ᱟᱠᱟᱱᱟ, ᱛᱟᱦᱚᱞᱮ ᱠᱷᱟᱱ ᱫᱚ ᱩᱱ ᱫᱚ ᱟᱫᱚ ᱱᱮ ᱱᱤᱛᱚᱜ ᱟᱨ ᱢᱤᱫ ᱜᱷᱟᱹᱲᱤᱡ ᱯᱚᱨᱮ ᱵᱟᱨᱭᱟ ᱜᱟᱹᱰᱤ ᱛᱮᱠᱚ ᱦᱮᱡ ᱟᱠᱟᱱᱟ ᱤᱧᱟᱹᱜ ᱵᱷᱟᱲᱟ ᱚᱲᱟᱜ ᱨᱮ᱾ ᱤᱧ ᱫᱟᱫᱟ ᱜᱮ ᱦᱟᱸᱜ ᱢᱟᱹᱡᱷᱤ ᱫᱚᱠᱚ ᱫᱚᱦᱚ ᱟᱠᱟᱫᱮᱭᱟ, ᱦᱮᱸ᱾ ᱟᱨ ᱛᱟᱦᱚᱞᱮ ᱩᱱ ᱥᱚᱢᱚᱭ ᱟᱫᱚ ᱠᱚ ᱢᱤᱛᱟᱹᱧ ᱠᱟᱱᱟ, "ᱦᱮᱸ, ᱱᱩᱭ ᱵᱚᱛᱚᱨ ᱛᱮ ᱵᱟᱭ ᱪᱟᱞᱟᱜ ᱠᱟᱱᱟ, ᱩᱢᱩᱠ ᱵᱟᱭ ᱪᱟᱞᱟᱜ ᱠᱟᱱᱟ᱾" ᱟᱫᱚ ᱛᱟᱦᱚᱞᱮ ᱠᱷᱟᱱ ᱫᱚ ᱟᱫᱚ ᱛᱷᱟᱱᱟ ᱨᱮᱠᱚ ᱯᱟᱨᱢᱤᱥᱚᱱ ᱵᱟᱲᱟ ᱠᱮᱫᱟ᱾ ᱟᱫᱷᱮᱠ ᱠᱚᱫᱚ ᱠᱚ ᱵᱚᱞᱚᱜ ᱠᱟᱱᱟ, ᱟᱫᱷᱮᱠ ᱠᱚᱫᱚ ᱵᱟᱝ᱾ ᱟᱫᱚ ᱛᱷᱟᱱᱟ ᱨᱮᱠᱚ ᱢᱮᱛᱟ ᱠᱚ ᱠᱟᱱᱟ, "ᱡᱮᱢᱚᱱ ᱯᱮ ᱤᱫᱤ ᱠᱟᱱᱟ, ᱛᱮᱢᱚᱱ ᱜᱮ ᱟᱹᱜᱩ ᱦᱚᱴᱚ ᱠᱟᱭ ᱯᱮ, ᱵᱟᱠᱷᱟᱱ ᱟᱯᱮᱭᱟᱜ ᱵᱟᱸᱥ ᱞᱮ ᱮᱢᱟ᱾" ᱦᱳᱭ ᱥᱮ᱾ ᱟᱫᱚ ᱪᱟᱞᱟᱣ ᱱᱟᱞᱮ, ᱪᱟᱞᱟᱣ ᱠᱟᱛᱮ ᱟᱫᱚ ᱤᱥᱠᱩᱞ ᱨᱮ ᱠᱚ ᱯᱮᱱᱰᱮᱞ ᱠᱟᱫᱟ, ᱵᱩᱡᱽ ᱫᱟᱢ᱾ ᱦᱮᱸ, ᱤᱥᱠᱩᱞ ᱨᱮ᱾ ᱟᱫᱚ ᱛᱟᱦᱚᱞᱮ ᱠᱷᱟᱱ ᱤᱧ ᱫᱚᱧ ᱧᱮᱞ ᱛᱮᱜᱮ ᱧᱮᱞ ᱢᱮ, ᱚᱲᱟᱜ ᱡᱟᱱᱟᱢ ᱟᱹᱛᱩ ᱠᱟᱱ ᱛᱤᱧᱟᱹ, ᱤᱧ ᱫᱚ ᱵᱚᱛᱚᱨ ᱫᱚ ᱵᱟᱹᱱᱩᱜ ᱛᱤᱧᱟᱹ ᱡᱮ ᱵᱟᱹᱧ ᱪᱟᱞᱟᱜᱼᱟ, ᱪᱮᱫ ᱵᱮᱯᱟᱨ ᱠᱟᱱᱟ, ᱵᱟᱝ ᱪᱟᱵᱟ ᱠᱟᱱᱟ᱾ ᱟᱫᱚ ᱛᱟᱦᱚᱞᱮ ᱪᱟᱞᱟᱣᱮᱱ ᱠᱷᱟᱱ ᱟᱫᱚ ᱡᱚᱛᱚ ᱜᱤᱧ ᱥᱤᱰᱤ ᱤᱫᱤᱭᱮᱫ ᱛᱟᱦᱮᱱᱟ ᱱᱚᱛᱮ ᱠᱷᱚᱱ᱾ ᱤᱧᱟᱹᱜ ᱫᱳᱥ ᱦᱳᱠ, ᱟᱢᱟᱜ ᱫᱳᱥ ᱦᱳᱠ, ᱤᱧᱟᱹᱜ ᱫᱳᱥ ᱨᱮᱦᱚᱸ ᱛᱚ ᱫᱤᱥᱚᱢ ᱦᱚᱲ ᱠᱚ ᱵᱟᱲᱟᱭᱟ, ᱟᱢᱟᱜ ᱫᱳᱥ ᱨᱮᱦᱚᱸ ᱛᱚ ᱫᱤᱥᱚᱢ ᱦᱚᱲ ᱠᱚ ᱵᱟᱲᱟᱭᱟ, ᱠᱤᱱᱛᱩ ᱟᱫᱚ ᱱᱚᱛᱮ ᱠᱷᱚᱱ ᱥᱤᱰᱤ ᱤᱫᱤ ᱫᱚ, ᱱᱚᱛᱮᱱᱟᱜ ᱫᱚ ᱥᱤᱰᱤ ᱫᱚ, ᱠᱤᱱᱛᱩ ᱚᱸᱰᱮ ᱡᱚᱠᱷᱚᱱ ᱵᱤᱪᱟᱹᱨ ᱪᱚᱞᱟᱠᱟᱞᱤᱱ ᱡᱟᱦᱟᱸᱧ ᱥᱩᱨᱩ ᱞᱮᱫᱟ, ᱚᱱᱟ ᱫᱚᱠᱚ ᱢᱮᱱᱫᱟ ᱥᱤᱰᱤ ᱵᱤᱰᱤ ᱫᱚ ᱥᱚᱢᱟᱡᱽ ᱨᱮ ᱵᱟᱹᱱᱩᱜᱼᱟ, ᱦᱮᱸ, ᱵᱟᱝ ᱪᱟᱞᱟᱜᱼᱟ᱾ ᱟᱫᱚ ᱵᱟᱝ ᱥᱤᱰᱤ ᱦᱚᱴᱚ ᱟᱹᱫᱤᱧᱟ᱾ ᱟᱫᱚ ᱵᱤᱪᱟᱹᱨ ᱵᱟᱲᱟ ᱦᱩᱭᱱᱟ, ᱟᱢ ᱵᱟᱢ ᱵᱟᱯᱞᱟ ᱟᱠᱟᱱᱟ, ᱵᱟᱹᱦᱩ ᱟᱹᱜᱩᱭᱮᱢ, ᱦᱮᱸ᱾ ᱛᱚ ᱱᱚᱰᱮ ᱚᱱᱟ ᱯᱟᱨᱜᱟᱱᱟ ᱟᱹᱛᱩ ᱱᱚᱰᱮ ᱠᱮᱸᱫᱟᱯᱟᱲᱟ ᱟᱹᱛᱩ ᱨᱮᱱ ᱜᱮ ᱱᱚᱱᱫᱚᱞᱟᱞ ᱵᱟᱥᱠᱮ ᱠᱚ ᱥᱚᱵᱷᱟᱯᱚᱛᱤ ᱞᱮᱫᱮᱭᱟ᱾ ᱟᱫᱚ ᱛᱟᱦᱚᱞᱮ ᱠᱚ ᱵᱟᱹᱦᱩ ᱠᱚ ᱤᱫᱤ ᱪᱚᱨ ᱠᱤᱫᱤᱧᱟ ᱡᱳᱨ ᱠᱚ ᱠᱟᱛᱮᱫ᱾ ᱥᱟᱢᱟᱡᱤᱠ ᱡᱟᱦᱟᱸ ᱞᱳᱠᱟᱪᱟᱨ ᱡᱚᱛᱚ ᱠᱤᱪᱷᱩ, ᱦᱮᱸ, ᱟᱨᱚ ᱫᱚᱝ ᱠᱚ ᱮᱱᱮᱡ ᱦᱟᱹᱵᱤ ᱡᱟᱹᱵᱤ ᱚᱱᱮᱠ ᱠᱤᱪᱷᱩ ᱠᱮᱫ ᱞᱤᱧᱟ ᱠᱚ᱾ ᱟᱫᱚ ᱚᱸᱰᱮ ᱫᱚ ᱵᱟᱠᱚ, ᱵᱟᱯᱞᱟ ᱫᱚ ᱱᱤᱡᱮᱨᱟᱜ ᱢᱚᱨᱡᱤ ᱠᱟᱱᱟ ᱥᱮ, ᱵᱮᱥ ᱤᱧ ᱪᱮᱫ ᱞᱮᱠᱟ ᱚᱵᱚᱥᱛᱷᱟ ᱛᱤᱧ ᱵᱟᱯᱞᱟᱜᱼᱟ, ᱦᱮᱸ, ᱚᱱᱟ ᱫᱚ ᱤᱧᱟᱹᱜ ᱵᱮᱯᱟᱨ, ᱤᱧᱟᱹᱜ ᱤᱧ ᱵᱟᱲᱟᱭ ᱦᱚᱪᱚ ᱠᱚᱣᱟ᱾ ᱠᱤᱱᱛᱩ ᱱᱩᱠᱩ ᱫᱚ ᱢᱟᱱᱮ ᱚᱱᱮ ᱯᱨᱚᱛᱤᱦᱤᱝᱥᱟᱹ, ᱚᱱᱮ ᱡᱮ ᱤᱧ ᱥᱟᱹᱨᱤ ᱫᱷᱚᱨᱚᱢᱟ, ᱟᱫᱚ ᱩᱱ ᱥᱚᱢᱚᱭ 4 ᱢᱟᱥ ᱰᱮᱞᱤᱵᱷᱟᱨᱤ ᱛᱟᱦᱮᱸ ᱞᱮᱱᱟ, ᱱᱚᱣᱟ ᱡᱚᱛᱚ ᱠᱚ ᱵᱟᱲᱟᱭᱟᱠᱚ, ᱤᱧ ᱨᱮᱱ ᱵᱟᱹᱦᱩᱭ ᱰᱮᱞᱤᱵᱷᱟᱨᱤ ᱜᱮᱭᱟ, ᱟᱭᱳᱣᱟᱜ ᱵᱷᱟᱸᱰᱟᱱ ᱢᱮᱱᱟᱜᱼᱟ, ᱵᱩᱡᱽ ᱫᱟᱢ᱾ ᱮᱱ ᱨᱮᱦᱚᱸ ᱠᱚ ᱚᱱᱠᱟ ᱠᱮᱫ ᱞᱤᱧᱟ᱾ ᱛᱟᱨᱯᱚᱨᱮ ᱤᱧ ᱫᱟᱫᱟ ᱜᱮᱠᱚ ᱢᱟᱹᱡᱷᱤ ᱠᱟᱛᱮ, ᱤᱧ ᱫᱟᱫᱟ ᱫᱚᱭ ᱵᱚᱠᱟ ᱜᱮᱭᱟ, ᱩᱱᱤ ᱫᱚ ᱥᱩᱫᱷᱩᱭ ᱥᱳᱭᱟ ᱟᱨ ᱟᱠᱚ ᱫᱚᱠᱚ ᱚᱞᱟ, ᱵᱩᱡᱽ ᱫᱟᱢ᱾ ᱦᱮᱸ, ᱟᱫᱚ ᱚᱱᱠᱟ ᱠᱟᱛᱮ ᱛᱟᱦᱚᱞᱮ ᱱᱩᱭ ᱵᱚᱠᱟ ᱦᱚᱸ ᱱᱤᱛᱚᱜ ᱫᱚ ᱟᱡ ᱦᱚᱸᱠᱚ ᱵᱟᱲ ᱟᱲᱚ ᱠᱟᱫᱮᱭᱟ ᱱᱤᱛᱚᱜ ᱫᱚ᱾ ᱦᱮᱸ, ᱱᱤᱛᱚᱜ ᱫᱚ ᱢᱟ ᱱᱚᱛᱮ ᱦᱚᱸ ᱵᱟᱭ ᱫᱟᱲᱮᱭᱟᱜ ᱠᱟᱱᱟ ᱟᱨ ᱚᱱᱛᱮ ᱦᱚᱸ ᱯᱩᱨᱟᱹ ᱵᱟᱠᱚ ᱢᱮᱥᱟᱭᱮ ᱠᱟᱱᱟ᱾ ᱟᱫᱚ ᱤᱧᱟᱹᱜ ᱜᱷᱚᱴᱚᱱᱟ 8 ᱢᱟᱥ ᱯᱚᱨᱮ ᱡᱟᱹᱦᱟᱹᱭ ᱢᱟᱹᱡᱷᱤ ᱟᱛᱮ, ᱤᱧ ᱫᱟᱫᱟ ᱢᱟᱹᱡᱷᱤ, ᱢᱟᱱᱮ ᱴᱷᱮᱯ ᱜᱚᱡ ᱢᱟᱹᱡᱷᱤ ᱟᱛᱮ ᱤᱧ ᱜᱮᱠᱚ ᱵᱟᱯᱞᱟ ᱞᱤᱫᱤᱧᱟ᱾ ᱟᱫᱚ 8 ᱢᱟᱥ ᱯᱚᱨᱮ ᱡᱚᱠᱷᱚᱱ ᱟᱞᱮᱨᱮᱱ ᱟᱭᱳᱣᱟᱜ ᱵᱷᱟᱸᱰᱟᱱ ᱠᱚ ᱯᱟᱨᱚᱢᱮᱫ ᱛᱟᱞᱮᱭᱟ, ᱩᱱ ᱥᱚᱢᱚᱭ ᱫᱚ ᱩᱱᱤ ᱡᱟᱹᱦᱟᱹᱭ ᱫᱟᱫᱟ ᱟᱛᱮᱫ ᱤᱧ, ᱢᱟᱱᱮ ᱡᱟᱹᱦᱟᱹᱭ ᱫᱟᱫᱟ ᱤᱧ ᱨᱮᱱ ᱛᱟᱞᱟ ᱫᱟ ᱢᱟᱹᱡᱷᱤ ᱞᱮᱫᱮᱭᱟ ᱠᱚ, ᱩᱱᱤ ᱫᱚᱠᱚ ᱵᱟᱲ ᱟᱠᱟᱫᱮᱭᱟ ᱦᱟᱸᱜ᱾ ᱩᱱ ᱫᱚ 3000 ᱴᱟᱠᱟ ᱠᱚ ᱦᱟᱛᱟᱣ ᱠᱮᱫ ᱛᱟᱭᱟ ᱟᱹᱛᱩ ᱦᱚᱲ᱾ ᱦᱮᱸ, ᱢᱟᱱᱮ ᱟᱢ ᱫᱚ ᱢᱮᱥᱟᱜ ᱦᱩᱭᱩᱜ ᱛᱟᱢᱟ, ᱵᱟᱝᱠᱷᱟᱱ ᱵᱟᱝ᱾ ᱟᱨ ᱟᱢ ᱟᱭᱳᱣᱟᱜ ᱵᱷᱟᱸᱰᱟᱱ ᱞᱟᱦᱟ ᱨᱮ ᱟᱫᱚ ᱟᱹᱛᱩ ᱨᱮ ᱦᱟᱸᱜ ᱠᱩᱲᱤ ᱜᱤᱫᱽᱨᱟᱹ ᱡᱟᱶᱟᱭ ᱠᱟᱱᱟ, ᱩᱱᱤ ᱦᱟᱸᱜ ᱠᱚ ᱵᱟᱯᱞᱟᱭ ᱞᱟᱹᱜᱤᱫ᱾ ᱟᱫᱚ ᱩᱱ ᱥᱚᱢᱚᱭ ᱠᱚ ᱢᱮᱛᱟᱭ ᱠᱟᱱᱟ, ᱟᱢ ᱟᱭᱳᱣᱟᱜ ᱵᱷᱟᱸᱰᱟᱱ ᱵᱟᱢ ᱯᱟᱨᱚᱢ ᱞᱮᱠᱷᱟᱱ ᱟᱢᱨᱮᱱ ᱠᱩᱲᱤ ᱜᱤᱫᱽᱨᱟᱹ ᱵᱟᱦᱟ ᱥᱟᱶ ᱫᱚ ᱵᱟᱢ ᱧᱟᱢᱟ᱾ ᱟᱫᱚ ᱚᱱᱟ 3000 ᱴᱟᱠᱟ ᱯᱩᱨᱚᱱ ᱦᱚᱸᱠᱚ ᱯᱩᱨᱚᱱ ᱠᱮᱫᱮᱭᱟ᱾ ᱛᱟᱨᱯᱚᱨᱮ ᱩᱱᱤ ᱟᱞᱮᱨᱮᱱ ᱟᱭᱳᱣᱟᱜ ᱵᱷᱟᱸᱰᱟᱱ ᱠᱚ ᱯᱟᱨᱚᱢ ᱦᱚᱪᱚ ᱠᱮᱫᱮᱭᱟ᱾ ᱛᱟᱨᱯᱚᱨᱮ ᱠᱩᱲᱤ ᱜᱤᱫᱽᱨᱟᱹ ᱵᱟᱦᱟ ᱥᱟᱶ᱾ ᱡᱟᱹᱦᱟᱹᱭ ᱢᱟᱹᱡᱷᱤ ᱟᱛᱮ ᱤᱧ ᱠᱚ ᱵᱟᱯᱞᱟᱧ ᱠᱟᱱᱟ ᱟᱹᱛᱩ ᱦᱚᱲ, ᱩᱱᱤ ᱢᱟᱹᱡᱷᱤ ᱦᱚᱸ ᱤᱧ ᱨᱮᱱ ᱟᱭᱳᱣᱟᱜ ᱮᱸᱜᱟᱛ ᱨᱮ ᱠᱷᱚᱡ ᱜᱮ ᱡᱚᱱᱢᱚ, ᱟᱨ ᱤᱧᱟᱹᱜ ᱦᱚᱸ ᱤᱧ ᱨᱮᱱ ᱮᱸᱜᱟᱛ ᱠᱷᱚᱡ ᱡᱚᱱᱢᱚ᱾ ᱢᱮᱱᱠᱷᱟᱱ ᱤᱧ ᱫᱚ ᱟᱹᱛᱩ ᱦᱚᱲ, ᱫᱤᱥᱚᱢ ᱦᱚᱲ, ᱛᱤᱨᱟᱹᱥᱤ ᱢᱩᱡᱟᱹ ᱨᱮᱱ ᱦᱚᱲ ᱛᱮᱠᱚ ᱵᱟᱯᱞᱟᱭᱮᱫ ᱞᱤᱧᱟ ᱠᱚ᱾ ᱟᱨ ᱢᱮᱱᱠᱷᱟᱱ ᱡᱟᱹᱦᱟᱹᱭ ᱢᱟᱹᱡᱷᱤ ᱟᱛᱮ ᱤᱧ ᱠᱚ ᱵᱟᱯᱞᱟᱧ ᱠᱟᱱᱟ, ᱤᱧ ᱫᱟᱫᱟ, ᱩᱱᱤ ᱫᱚ ᱦᱟᱸᱜ ᱩᱱ ᱫᱚ ᱟᱹᱛᱩ ᱦᱚᱲ ᱫᱚ, ᱩᱱ ᱫᱚ ᱵᱟᱠᱚ ᱵᱟᱲᱟᱭ ᱦᱚᱪᱚ ᱞᱮᱫ ᱠᱚᱣᱟ ᱫᱤᱥᱚᱢ ᱦᱚᱲ᱾ ᱱᱚᱜᱼᱚᱭ ᱡᱮ ᱢᱤᱫᱴᱮᱱ ᱯᱚᱨᱤᱪᱚᱠᱨᱟᱱᱛᱚ, ᱯᱨᱚᱛᱤᱦᱤᱝᱥᱟᱹ, ᱤᱧ ᱞᱮᱠᱟᱱ ᱠᱚᱛᱚ, ᱟᱫᱚ ᱤᱧ ᱫᱚ ᱱᱤᱦᱟᱹᱛ ᱜᱮ ᱥᱤᱠᱠᱷᱤᱛᱚ ᱦᱚᱲ ᱠᱟᱱ ᱦᱚᱛᱮᱡ ᱛᱮ ᱚᱱᱱᱭᱟᱭ ᱵᱤᱨᱩᱫᱷᱤᱧ ᱯᱨᱚᱛᱤᱵᱟᱫᱟ᱾ ᱦᱮᱸ, ᱥᱟᱹᱨᱤᱭᱟᱜ ᱮᱢ ᱮᱲᱮ ᱞᱮᱠᱷᱟᱱ ᱫᱚ ᱤᱧ ᱦᱚᱸ ᱵᱟᱹᱧ ᱟᱲᱟᱜ ᱜᱚᱫ ᱠᱟᱜ᱾ ᱟᱫᱚ ᱛᱟᱦᱚᱞᱮ ᱱᱚᱜᱼᱚ ᱱᱚᱝᱠᱟᱱ ᱜᱟᱫᱟ ᱜᱟᱫᱟ ᱟᱵᱚᱣᱟᱜ ᱥᱚᱢᱟᱡᱽ ᱨᱮ ᱜᱷᱚᱴᱚᱱᱟ ᱜᱷᱚᱴᱟᱜ ᱠᱟᱱᱟ᱾ ᱟᱨ ᱢᱤᱫᱴᱮᱱ ᱠᱟᱛᱷᱟ ᱦᱩᱭᱩᱜ ᱠᱟᱱᱟ, ᱱᱚᱜᱼᱚᱭ ᱡᱮᱢᱚᱱ ᱟᱵᱚ ᱵᱚᱱ ᱢᱮᱱᱟ ᱢᱟᱹᱡᱷᱤ ᱵᱟᱵᱟ, ᱛᱚ ᱢᱟᱹᱡᱷᱤ ᱵᱟᱵᱟ ᱛᱚ ᱡᱚᱛᱚ ᱜᱮ ᱡᱮ ᱟᱹᱛᱩ ᱦᱚᱲᱟᱜ ᱠᱟᱛᱷᱟ ᱟᱸᱡᱚᱢ ᱦᱩᱭᱩᱜᱼᱟ, ᱢᱟᱹᱡᱷᱤ ᱛᱚ ᱟᱢ ᱱᱤᱡᱮ ᱦᱚᱸᱛᱚ ᱵᱮᱥ ᱵᱟᱹᱲᱤᱡ ᱠᱟᱹᱴᱤᱡ ᱵᱩᱡᱽ ᱦᱩᱭᱩᱜᱼᱟ᱾ ᱦᱮᱸ, ᱡᱟᱦᱟᱸ ᱜᱮᱭ ᱢᱤᱛᱟᱹᱧᱟ ᱨᱟᱡᱽᱱᱤᱛᱤ ᱞᱮᱠᱟᱛᱮ, ᱚᱱᱟᱜᱮ ᱤᱧᱤᱧ ᱵᱟᱛᱟᱣ ᱠᱟᱜᱼᱟ, ᱚᱱᱠᱟ ᱛᱚ ᱢᱟᱹᱡᱷᱤ ᱟᱹᱨᱤ ᱛᱮ ᱵᱟᱝ ᱪᱟᱞᱟᱜ ᱥᱮ᱾ ᱟᱫᱚ 8 ᱢᱟᱥ ᱯᱚᱨᱮ ᱡᱚᱠᱷᱚᱱ ᱠᱚ ᱵᱷᱟᱸᱰᱟᱱᱮᱱ ᱛᱟᱞᱮ, ᱟᱫᱚ ᱤᱧ ᱵᱚᱭᱦᱟ ᱞᱮᱠᱟᱛᱮ ᱤᱧ ᱦᱚᱸᱠᱚ ᱢᱮᱛᱟᱫᱤᱧ, ᱤᱧ ᱫᱚ ᱠᱚᱠᱷᱚᱱᱳ ᱵᱟᱝ ᱦᱩᱭᱩᱜᱼᱟ᱾ ᱵᱚᱭᱦᱟ ᱞᱮᱠᱟᱛᱮ ᱫᱚ ᱤᱧ ᱫᱚ ᱩᱱ ᱫᱚ ᱵᱚᱭᱦᱟ ᱞᱮᱠᱟᱛᱮ ᱵᱟᱯᱮ ᱧᱮᱞ ᱟᱠᱟᱫᱤᱧᱟ᱾ ᱥᱚᱢᱟᱡᱽ ᱨᱮᱱ ᱦᱚᱲ, 83 ᱢᱚᱦᱡᱟᱹ ᱨᱮᱱ ᱦᱚᱲ ᱛᱮᱯᱮ ᱵᱟᱯᱞᱟᱧ ᱠᱟᱱᱟ ᱵᱷᱟᱸᱰᱟᱱ ᱛᱟᱦᱮᱱ ᱛᱮ, ᱩᱠᱩᱨ ᱯᱮ ᱢᱮᱱ ᱞᱮᱫᱟ, "ᱮ ᱵᱟᱹᱵᱩ, ᱵᱷᱟᱸᱰᱟᱱ ᱦᱚᱸ ᱢᱮᱱᱟᱜ ᱛᱟᱢᱟ, ᱛᱟᱦᱞᱮ ᱵᱷᱟᱸᱰᱟᱱ ᱟᱜᱮ ᱯᱟᱨᱚᱢ ᱢᱮ, ᱛᱟᱨᱯᱚᱨᱮ ᱵᱟᱯᱞᱟ ᱦᱩᱭᱩᱜᱼᱟ᱾" ᱛᱟᱦᱞᱮ ᱤᱧ ᱵᱮᱞᱟ ᱨᱮᱫᱚ ᱵᱷᱟᱸᱰᱟᱱ ᱛᱟᱦᱮᱱ ᱛᱮ ᱵᱟᱯᱞᱟ, ᱰᱮᱞᱤᱵᱷᱟᱨᱤ ᱛᱮ ᱵᱟᱯᱞᱟ, ᱟᱨ ᱟᱯᱮ ᱦᱚᱸ ᱤᱧᱤᱡ ᱮᱸᱜᱟᱛ ᱨᱮᱱ ᱠᱟᱱ ᱜᱮᱭᱟ ᱯᱮ, ᱩᱱ ᱠᱷᱟᱱ ᱫᱚ ᱟᱯᱮ ᱫᱚ ᱟᱜᱮ ᱯᱮ ᱵᱷᱟᱸᱰᱟᱱᱚᱜᱼᱟ, ᱛᱟᱨᱯᱚᱨᱮ ᱵᱟᱯᱞᱟᱜᱼᱟ᱾ ᱦᱮᱸ, ᱟᱫᱚᱭ ᱢᱮᱱᱫᱟ, "ᱟᱭᱳ ᱪᱷᱩᱛ ᱜᱮ ᱛᱟᱦᱮᱱᱟ", ᱢᱮᱱᱫᱟ, "ᱟᱭᱳ ᱜᱷᱚᱨ ᱜᱟᱹᱲ ᱪᱷᱩᱛ ᱮ ᱛᱟᱦᱮᱱᱟ ᱟᱨ ᱜᱟᱹᱲ ᱮ ᱛᱟᱦᱮᱱ, ᱠᱳᱱᱳ ᱠᱟᱛᱷᱟ ᱵᱟᱹᱱᱩᱜᱼᱟ᱾ ᱤᱧ ᱮᱲᱮ ᱥᱚᱢᱟᱡᱽ ᱱᱚᱣᱟ ᱡᱚᱛᱚ ᱫᱤᱱ ᱵᱤᱪᱟᱹᱨ ᱵᱟᱹᱧ ᱧᱟᱢᱟ, ᱛᱚᱛᱚ ᱫᱤᱱ ᱤᱧ ᱦᱚᱸ ᱮᱲᱮ ᱵᱷᱟᱸᱰᱟᱱ ᱵᱟᱹᱧ ᱵᱷᱟᱸᱰᱟᱱᱚᱜᱼᱟ᱾" ᱪᱮᱫ ᱨᱮᱱᱟᱜ ᱵᱷᱟᱸᱰᱟᱱ? ᱦᱮᱸ᱾ ᱚᱱᱟ ᱠᱟᱛᱷᱟ ᱢᱟ ᱚᱱᱟᱜᱮ, ᱞᱟᱹᱭᱟᱹᱧ ᱵᱷᱟᱸᱰᱟᱱ ᱵᱟᱝ ᱵᱷᱟᱸᱰᱟᱱ ᱛᱩᱞᱩᱡ ᱚᱠᱟ ᱞᱮᱠᱟᱛᱮ ᱵᱟᱯᱞᱟ ᱚᱲᱟᱜ ᱫᱚ ᱦᱩᱭᱱᱟ? ᱦᱮᱸ? ᱛᱟᱦᱞᱮ ᱛᱮᱦᱮᱧ ᱵᱚᱱ ᱢᱮᱱᱟ ᱢᱟᱹᱡᱷᱤ ᱴᱷᱮᱱ ᱥᱟᱹᱨᱤ ᱫᱷᱚᱨᱚᱢ ᱫᱚ, ᱟᱫᱚ ᱛᱟᱦᱞᱮ ᱤᱧ ᱫᱚ ᱚᱠᱟᱴᱟᱜ ᱥᱟᱹᱨᱤ ᱫᱷᱚᱨᱚᱢ ᱛᱮᱠᱚ ᱵᱟᱯᱞᱟ ᱠᱤᱫᱤᱧᱟ, ᱵᱷᱟᱸᱰᱟᱱ ᱛᱟᱦᱮᱱ ᱛᱮ ᱟᱨ ᱰᱮᱞᱤᱵᱷᱟᱨᱤ ᱛᱟᱦᱮᱱ ᱛᱮ? ᱱᱚᱣᱟ ᱫᱚ ᱡᱚᱢᱥᱤᱢ ᱵᱤᱱᱛᱤ ᱠᱚᱨᱮ ᱠᱚ ᱚᱞ ᱢᱮᱱᱟᱜᱼᱟ ᱡᱮ ᱵᱷᱟᱸᱰᱟᱱ ᱛᱟᱦᱮᱱ ᱛᱮ ᱰᱮᱞᱤᱵᱷᱟᱨᱤ ᱛᱮ ᱵᱟᱯᱞᱟ ᱜᱟᱱᱚᱜᱼᱟ? ᱡᱚᱢᱥᱤᱢ ᱵᱤᱱᱛᱤ ᱨᱮ ᱢᱮᱱᱟᱜ ᱟᱥᱮ ᱯᱟᱪᱮ ᱚᱱᱟ ᱠᱚᱫᱚ ᱵᱟᱹᱧ ᱯᱟᱲᱦᱟᱣ ᱟᱠᱟᱫᱼᱟ ᱢᱚᱴᱟᱢᱩᱴᱤ᱾ ᱛᱚ ᱱᱤᱭᱚᱢ ᱛᱚᱧ ᱵᱟᱲᱟᱭᱟ ᱡᱮ ᱱᱚᱝᱠᱟ ᱱᱚᱝᱠᱟ ᱞᱮᱠᱷᱟᱱ ᱱᱚᱝᱠᱟ ᱦᱩᱭᱩᱜᱼᱟ᱾ ᱦᱮᱸ? ᱚᱱᱟᱛᱮ ᱤᱧ ᱨᱮᱱ ᱛᱟᱞᱟ ᱠᱚᱲᱟ ᱜᱤᱫᱽᱨᱟᱹ ᱠᱟᱹᱴᱤᱡ ᱞᱟᱲᱟ ᱞᱟᱯᱯᱟᱭᱮᱱᱟ᱾ ᱚᱱᱟ ᱦᱚᱸ ᱤᱧ ᱱᱤᱦᱟᱹᱛ ᱜᱮ ᱢᱤᱫᱴᱮᱱ ᱫᱷᱚᱨᱚᱢ ᱪᱚᱨᱪᱟ ᱨᱮᱱ ᱦᱚᱲᱤᱧ ᱛᱟᱦᱮᱸ ᱞᱮᱱ ᱦᱚᱛᱮᱡ ᱛᱮ, ᱵᱟᱠᱷᱟᱱ ᱱᱚᱣᱟ ᱠᱚᱫᱚ ᱵᱮᱫ ᱞᱟᱜᱟᱜᱼᱟ, ᱵᱩᱡᱽ ᱫᱟᱢ? ᱦᱮᱸ᱾ ᱥᱚᱢᱚᱥᱥᱟ ᱫᱚ ᱥᱚᱢᱚᱥᱥᱟ ᱜᱮᱭᱟ᱾ ᱟᱫᱚ ᱢᱚᱡᱟ ᱠᱚ ᱢᱟᱨᱟᱣ ᱠᱮᱫᱟ ᱠᱚ, ᱟᱹᱰᱤ ᱯᱷᱩᱨᱛᱤ᱾ ᱛᱟᱦᱞᱮ ᱱᱚᱜᱼᱚᱭ ᱦᱩᱭᱩᱜ ᱠᱟᱱᱟ ᱪᱩᱣᱟᱹᱲ, ᱢᱟᱱᱮ ᱟᱵᱚ ᱡᱮ ᱱᱚᱜᱼᱚᱭ ᱡᱮ ᱢᱟᱹᱡᱷᱤ ᱟᱹᱨᱤ, ᱢᱟᱹᱡᱷᱤ ᱨᱮ ᱥᱟᱹᱨᱤ ᱫᱷᱚᱨᱚᱢ ᱢᱮᱱᱟᱜ, ᱛᱟᱦᱞᱮ ᱱᱩᱠᱩ ᱴᱷᱮᱱ ᱫᱚ ᱚᱠᱟᱴᱟᱜ ᱥᱟᱹᱨᱤ ᱫᱷᱚᱨᱚᱢ ᱛᱮ ᱵᱟᱯᱞᱟ ᱠᱚ ᱢᱮᱱᱟᱜᱼᱟ? ᱟᱢᱮᱢ ᱞᱟᱹᱭᱟ ᱩᱱᱟᱹᱜ ᱢᱚᱦᱡᱟᱹ ᱨᱮᱱ ᱩᱱᱠᱩ ᱡᱮ ᱠᱚ ᱵᱟᱯᱞᱟ ᱠᱮᱫ ᱢᱮᱭᱟ, ᱩᱱᱠᱩ ᱫᱚ ᱵᱟᱠᱚ ᱵᱟᱲᱟᱭᱟ, ᱥᱟᱶᱛᱟ ᱫᱚ ᱵᱟᱠᱚ ᱵᱟᱲᱟᱭᱟ? ᱚᱱᱟ ᱜᱮᱛᱚ᱾ ᱛᱟᱯᱚᱨᱮ ᱯᱚᱨᱮᱛᱮ ᱪᱤᱠᱟᱹ ᱵᱟᱲᱟᱭᱮᱱ ᱪᱚᱠᱚ, ᱚᱱᱟ ᱵᱷᱚᱡᱽ ᱡᱚᱢ ᱥᱚᱢᱚᱭ ᱡᱚᱛᱚ ᱠᱚ ᱫᱟᱹᱲ ᱠᱮᱫᱟ ᱠᱚ, ᱵᱩᱡᱽ ᱫᱟᱢ? ᱦᱮᱸ᱾ ᱟᱫᱚ ᱱᱮᱛᱟᱨ ᱩᱱᱤ ᱡᱟᱦᱟᱸᱭ ᱥᱚᱵᱷᱟᱯᱚᱛᱤ ᱞᱮᱱᱟ, ᱩᱱᱤ ᱥᱚᱵᱷᱟᱯᱚᱛᱤ ᱫᱚ ᱟᱫᱚ ᱢᱤᱫ ᱫᱷᱟᱣ ᱫᱚᱧ ᱧᱟᱢ ᱠᱮᱫᱮᱭᱟ, ᱢᱮᱱᱫᱟ, "ᱤᱭᱟᱹ ᱵᱚ, ᱟᱞᱮ ᱫᱚ ᱞᱟᱹᱭ ᱵᱟᱠᱚ ᱞᱟᱹᱭ ᱠᱟᱜ ᱞᱮᱭᱟ ᱟᱹᱛᱩ ᱦᱚᱲ᱾" ᱟᱫᱚᱧ ᱢᱮᱱᱫᱟ, "ᱜᱷᱚᱨ ᱜᱟᱲ ᱪᱮᱫ ᱡᱚᱡᱚᱢ ᱯᱮ ᱪᱟᱞᱟᱣ ᱠᱟᱱᱟ ᱥᱮ ᱵᱤᱪᱟᱹᱨ ᱯᱮ ᱪᱟᱞᱟᱣ ᱠᱟᱱᱟ?" ᱦᱮᱸ, ᱟᱲᱟᱜ ᱟᱠᱟᱫᱤᱧ ᱢᱤᱫ ᱫᱷᱟᱣ ᱩᱱᱤ ᱦᱚᱸ, ᱵᱩᱡᱽ ᱫᱟᱢ? ᱟᱫᱚ ᱱᱚᱜᱼᱚ ᱱᱚᱝᱠᱟᱱ ᱢᱚᱱᱳᱯᱚᱞᱤ, ᱟᱨ ᱵᱤᱥᱮᱥ ᱠᱚᱨᱮ ᱤᱧ ᱪᱮᱛᱟᱱ ᱨᱮᱫᱚ ᱱᱚᱜᱼᱚᱭ ᱡᱮ ᱱᱤᱛᱚᱜ ᱤᱧ ᱱᱚᱜᱼᱚᱭ ᱡᱮ, ᱢᱟᱱᱮ ᱤᱧ ᱪᱮᱛᱟᱱ ᱨᱮᱫᱚ ᱠᱷᱟᱹᱞᱤ ᱢᱟᱱᱮ ᱱᱤᱛᱚᱜ ᱥᱟᱹᱨᱤ ᱫᱷᱚᱨᱚᱢ ᱨᱮᱱ ᱥᱟᱱᱛᱟᱲ ᱜᱮ, ᱢᱟᱱᱮ ᱫᱷᱚᱨᱚᱢ ᱫᱚ ᱪᱮᱫ ᱠᱟᱱᱟ, ᱱᱚᱜᱼᱚᱭ ᱡᱮᱢᱚᱱ ᱟᱵᱚ ᱡᱮ ᱱᱚᱜᱼᱚᱭ ᱡᱮ ᱱᱤᱛᱚᱜ ᱥᱟᱹᱨᱤ ᱫᱷᱚᱨᱚᱢ, ᱢᱟᱲᱟᱝ ᱛᱚ ᱥᱟᱹᱨᱤ ᱫᱷᱚᱨᱚᱢ ᱨᱮᱱᱟᱜ ᱠᱳᱱᱳ ᱥᱚᱝᱜᱚᱴᱷᱚᱱ ᱜᱮ ᱵᱟᱠᱚ ᱠᱩᱥᱤᱭᱟᱜ ᱠᱟᱱ ᱛᱟᱦᱮᱱᱟ᱾ ᱵᱩᱡᱽ ᱫᱟᱢ? ᱥᱟᱹᱨᱤ ᱫᱷᱚᱨᱚᱢ ᱥᱚᱝᱜᱚᱴᱷᱚᱱ ᱱᱚᱰᱮ ᱛᱚ ᱥᱤᱞᱫᱟᱹ ᱠᱚᱞᱮᱡᱽ ᱨᱮ 2007 ᱥᱟᱞ ᱨᱮ ᱱᱩᱭ ᱱᱤᱛᱟᱹᱭ ᱵᱟᱹᱵᱩ ᱥᱚᱵᱷᱟᱯᱚᱛᱤ ᱠᱟᱛᱮ ᱜᱮᱛᱚ ᱚᱱᱟ ᱠᱚᱨᱮᱱ ᱢᱟᱹᱡᱷᱤ ᱯᱟᱨᱜᱟᱱᱟ ᱦᱚᱦᱚ ᱠᱟᱛᱮ ᱡᱚᱛᱚ ᱟᱞᱮ ᱠᱚᱞᱮᱡᱽ ᱠᱷᱚᱱ ᱤᱧᱟᱹᱜ ᱱᱮᱛᱨᱤᱛᱵ ᱛᱮ ᱟᱨ ᱱᱚᱰᱮ ᱠᱟᱢᱟᱨ ᱢᱟᱱᱫᱤᱨ ᱨᱮ ᱯᱩᱨᱱᱚ ᱪᱚᱱᱫᱨᱚ ᱥᱚᱨᱮᱱ ᱜᱚᱢᱠᱮᱭᱟᱜ ᱜᱚᱲᱚ ᱥᱚᱯᱚᱦᱚᱫ ᱛᱮ ᱚᱸᱰᱮ ᱞᱮ ᱵᱷᱟᱨᱚᱛ ᱡᱟᱠᱟᱛ ᱢᱟᱹᱡᱷᱤ ᱢᱟᱰᱣᱟ ᱨᱮᱱ ᱫᱤᱥᱚᱢ ᱢᱟᱹᱡᱷᱤ ᱞᱮ ᱥᱚᱵᱷᱟᱯᱚᱛᱤ ᱞᱮᱫᱮᱭᱟ᱾ ᱢᱮᱱᱫᱟ, "ᱢᱟ ᱛᱟᱦᱞᱮ ᱱᱚᱜᱼᱚᱭ ᱡᱮ ᱫᱷᱚᱨᱚᱢ ᱨᱮᱱᱟᱜ ᱥᱚᱢᱚᱥᱥᱟ ᱨᱟᱠᱟᱵ ᱠᱟᱱᱟ", ᱟᱨ ᱤᱧ ᱫᱚᱧ ᱩᱱ ᱠᱷᱚᱱᱤᱧ ᱫᱟᱬᱟᱱ ᱠᱟᱱ ᱛᱟᱦᱮᱱᱟ ᱛᱚ, ᱤᱧ ᱵᱩᱡᱷᱟᱹᱣᱮᱫ ᱛᱟᱦᱮᱱᱟ ᱡᱮ ᱫᱷᱚᱨᱚᱢ ᱱᱤᱭᱮ ᱵᱚᱱ ᱛᱟᱯᱟᱢᱟ ᱦᱟᱸᱜ, ᱵᱩᱡᱽ ᱫᱟᱢ? ᱦᱮᱸ᱾ ᱟᱫᱚ ᱩᱱᱤ ᱥᱚᱵᱷᱟᱯᱚᱛᱤ ᱠᱟᱛᱮ ᱠᱚ ᱚᱸᱰᱮ 2007 ᱨᱮᱱᱟᱜ 22 ᱮᱯᱨᱤᱞ ᱨᱮ ᱥᱤᱞᱫᱟᱹ ᱠᱚᱞᱚᱱᱤ ᱨᱮᱱᱟᱜ 11 ᱱᱟᱢᱵᱟᱨ ᱨᱩᱢ ᱨᱮ ᱵᱟᱨ ᱛᱟᱞᱟ ᱨᱮᱞᱮ ᱢᱤᱴᱤᱝ ᱞᱮᱫᱟ, ᱥᱟᱱᱟᱢ ᱢᱟᱹᱡᱷᱤ ᱯᱟᱨᱜᱟᱱᱟ ᱠᱚ ᱛᱟᱦᱮᱱᱟ ᱚᱱᱟ ᱮᱞᱟᱠᱟ ᱠᱚᱨᱮ᱾ ᱟᱫᱚ ᱩᱱ ᱥᱚᱢᱚᱭ ᱢᱮᱛᱟᱭ ᱠᱟᱱᱟᱞᱮ, "ᱛᱟᱦᱞᱮ ᱱᱚᱣᱟ ᱪᱮᱫ ᱞᱮᱠᱟ ᱠᱟᱛᱮ ᱯᱨᱚᱪᱟᱨ ᱦᱩᱭᱩᱜᱼᱟ ᱫᱷᱚᱨᱚᱢ ᱫᱚ, ᱥᱮ ᱢᱟᱹᱡᱷᱤ ᱢᱟᱰᱣᱟ ᱠᱷᱚᱡ ᱜᱮ ᱯᱟᱥᱱᱟᱣ ᱦᱩᱭᱩᱜᱼᱟ?" ᱟᱫᱚᱭ ᱢᱮᱱᱫᱟ, "ᱫᱷᱚᱨᱚᱢ ᱫᱚ ᱡᱟᱦᱮᱨ ᱢᱟᱵᱚᱱ ᱵᱚᱸᱜᱟ ᱵᱩᱨᱩᱜ ᱠᱟᱱ ᱜᱮᱭᱟ, ᱠᱳᱱᱳ ᱥᱚᱝᱜᱚᱴᱷᱚᱱ ᱵᱟᱝ ᱞᱟᱜᱟᱜᱼᱟ", ᱚᱱᱠᱟᱭᱮᱫᱟᱭ ᱱᱤᱛᱟᱹᱭ ᱵᱟᱹᱵᱩ, ᱵᱩᱡᱽ ᱫᱟᱢ? ᱦᱮᱸ᱾ ᱟᱫᱚ ᱛᱟᱦᱞᱮ ᱩᱱᱤᱭᱟᱜ ᱠᱟᱛᱷᱟ ᱛᱚ ᱟᱨ ᱵᱟᱝ᱾ ᱱᱤᱛᱭᱟᱱᱚᱱᱫᱚ ᱪᱮᱫ, ᱱᱤᱛᱭᱟᱱᱚᱱᱫᱚ ᱴᱩᱰᱩ ᱥᱮ ᱪᱮᱫ ᱪᱤᱞᱤ ᱛᱟᱦᱞᱮ ᱵᱟᱝ? ᱦᱮᱢᱵᱨᱚᱢ, ᱦᱮᱢᱵᱨᱚᱢ, ᱦᱟᱱᱮ ᱡᱮ ᱫᱤᱥᱚᱢ ᱢᱟᱹᱡᱷᱤ᱾ ᱚ, ᱱᱤᱛᱭᱟᱱᱚᱱᱫᱚ ᱦᱮᱢᱵᱨᱚᱢ᱾ ᱦᱮᱸ, ᱟᱫᱚ ᱩᱱᱤ ᱞᱮ ᱢᱮᱛᱟᱭ ᱠᱟᱱᱟ, "ᱛᱟᱦᱞᱮ ᱥᱚᱝᱜᱚᱴᱷᱚᱱ ᱡᱩᱫᱤ ᱵᱮᱱᱟᱣ ᱦᱩᱭᱩᱜ ᱠᱷᱟᱱ, ᱟᱞᱮ ᱠᱚᱞᱮᱡᱽ ᱨᱮ ᱢᱮᱱᱟᱜ ᱞᱮᱭᱟ, ᱟᱞᱮ ᱛᱟᱦᱞᱮ ᱱᱚᱣᱟ ᱚᱠᱟ ᱥᱚᱝᱜᱚᱴᱷᱚᱱ ᱠᱷᱚᱡ ᱵᱚᱱ ᱯᱟᱥᱱᱟᱣᱟ ᱥᱮ ᱢᱟᱹᱡᱷᱤ ᱢᱟᱰᱣᱟ ᱠᱷᱚᱡ ᱯᱮ ᱯᱟᱥᱱᱟᱣᱟ?" ᱟᱫᱚᱭ ᱢᱮᱱᱫᱟ, "ᱡᱟᱦᱮᱨ ᱢᱟᱵᱚᱱ ᱵᱚᱸᱜᱟ ᱵᱩᱨᱩᱜ ᱠᱟᱱ ᱜᱮᱭᱟ ᱥᱟᱹᱨᱤ ᱫᱷᱚᱨᱚᱢ", ᱟᱫᱚᱭ ᱢᱮᱱᱫᱟ, "ᱚᱱᱟ ᱞᱟᱹᱜᱤᱫ ᱥᱚᱝᱜᱚᱴᱷᱚᱱ ᱫᱚ ᱵᱟᱝ ᱞᱟᱜᱟᱜᱼᱟ᱾" ᱦᱮᱸ, ᱟᱫᱚ ᱛᱟᱦᱞᱮ ᱚᱱᱟ ᱠᱚ ᱩᱱᱤᱭᱟᱜ ᱥᱚᱵᱷᱟᱯᱚᱛᱤ ᱱᱤᱛ ᱦᱚᱸ ᱥᱳᱭ ᱠᱚ ᱢᱮᱱᱟᱜ ᱜᱮᱭᱟ᱾ ᱟᱫᱚ ᱛᱟᱦᱞᱮ ᱚᱱᱮᱭ ᱢᱮᱱ ᱵᱟᱲᱟ ᱦᱚᱴᱚ ᱠᱟᱫᱟ, ᱛᱟᱨᱯᱚᱨᱮ ᱤᱧ ᱫᱚ ᱚᱱᱠᱟᱧ ᱯᱟᱸᱡᱟᱭ ᱜᱮᱭᱟ᱾ ᱟᱫᱚ ᱤᱧ ᱫᱚ ᱤᱧ ᱞᱮᱠᱟ ᱠᱟᱛᱮ ᱜᱮ, ᱟᱫᱚ ᱥᱟᱱᱛᱟᱲ ᱞᱮᱠᱟ ᱠᱟᱛᱮ ᱚᱱᱟ ᱫᱷᱚᱨᱚᱢ ᱧᱩᱛᱩᱢ ᱠᱚᱦᱚᱸᱧ ᱠᱟᱹᱴᱤᱡ ᱚᱸᱰᱮ ᱫᱚᱧ ᱵᱤᱥᱞᱮᱥᱚᱱᱟᱜ ᱠᱚᱜᱮᱭᱟ, ᱪᱮᱫᱟᱜ ᱥᱟᱹᱨᱤ ᱫᱷᱚᱨᱚᱢ ᱵᱚᱱ ᱦᱟᱛᱟᱣᱟ ᱥᱟᱱᱛᱟᱲ ᱞᱮᱠᱟ ᱠᱟᱛᱮ᱾ ᱟᱫᱚ ᱚᱱᱮ ᱚᱱᱟ ᱡᱮᱢᱚᱱ ᱱᱤᱛᱚᱜ ᱚᱱᱟ ᱥᱟᱨ ᱠᱟᱛᱷᱟ, ᱢᱩᱞ ᱠᱟᱛᱷᱟ ᱦᱩᱭᱩᱜ ᱠᱟᱱᱟ ᱥᱟᱨ᱾ ᱟᱭᱳ ᱦᱚᱲ ᱫᱚᱠᱚ ᱞᱟᱹᱭᱟ ᱥᱟᱨᱱᱟ, ᱵᱟᱵᱟ ᱦᱚᱲ ᱫᱚᱠᱚ ᱞᱟᱹᱭᱟ ᱥᱟᱨᱭᱟ᱾ ᱟᱫᱚᱧ ᱢᱮᱱᱫᱟ, ᱛᱟᱦᱞᱮ ᱥᱟᱨᱱᱟ ᱫᱷᱚᱨᱚᱢ ᱟᱨ ᱥᱟᱨᱭᱟ ᱫᱷᱚᱨᱚᱢ ᱵᱟᱫ ᱠᱟᱛᱮ ᱥᱟᱨ ᱫᱷᱚᱨᱚᱢ ᱵᱚᱱ ᱠᱳᱰᱟ᱾ ᱚᱱᱠᱟ ᱞᱮᱠᱟ ᱠᱟᱛᱮ ᱚᱸᱰᱮ ᱡᱩᱠᱛᱤ ᱠᱚᱧ ᱤᱥᱴᱟᱵᱞᱤᱥ ᱞᱮᱫᱟ᱾ ᱚᱱᱠᱟᱜᱮ ᱢᱩᱞ ᱠᱟᱛᱷᱟ ᱦᱩᱭᱩᱜ ᱠᱟᱱᱟ ᱥᱟᱹᱨᱤ᱾ ᱜᱚᱜᱚ ᱦᱚᱲ ᱫᱚᱠᱚ ᱞᱟᱹᱭᱟ ᱥᱟᱹᱨᱤᱱᱟ, ᱵᱟᱵᱟ ᱦᱚᱲ ᱫᱚᱠᱚ ᱞᱟᱹᱭᱟ ᱥᱟᱹᱨᱤᱭᱟ᱾ ᱟᱫᱚ ᱱᱚᱣᱟ ᱨᱮᱱᱟᱜ ᱤᱛᱤᱦᱟᱥ, ᱱᱚᱣᱟ ᱨᱮᱱᱟᱜ ᱛᱚ ᱠᱟᱹᱦᱱᱤ ᱢᱮᱱᱟᱜᱼᱟ ᱥᱮ? ᱦᱮᱸ, ᱢᱮᱱᱟᱜᱼᱟ᱾ ᱠᱟᱹᱦᱱᱤ ᱢᱮᱱᱟᱜᱼᱟ, ᱚᱱᱟ ᱢᱟᱱᱮ ᱪᱮᱫ ᱤᱧ ᱞᱟᱹᱭᱟ, ᱥᱮᱸᱫᱽᱨᱟ ᱠᱟᱨᱠᱟ ᱠᱚᱲᱟ ᱦᱚᱯᱚᱱ ᱠᱚ ᱪᱟᱞᱟᱣ ᱞᱮᱱ ᱛᱮ ᱚᱱᱟ ᱥᱟᱨ ᱠᱚ ᱤᱭᱟᱹ ᱞᱮᱫ ᱛᱮ ᱚᱱᱟ ᱠᱩᱲᱤ ᱦᱚᱯᱚᱱ ᱠᱚ ᱯᱟᱸᱡᱟ ᱧᱟᱢ ᱞᱮᱜᱼᱟ᱾ ᱦᱮᱸ᱾ ᱟᱨ ᱠᱚᱲᱟ ᱦᱚᱯᱚᱱ ᱫᱚ ᱪᱟᱞᱟᱣ ᱠᱟᱛᱮ ᱠᱚ ᱧᱮᱞ ᱞᱮᱫᱟ ᱥᱟᱹᱨᱤ ᱜᱮᱭᱟ᱾ ᱦᱮᱸ᱾ ᱤᱱᱟᱹ ᱠᱟᱹᱦᱱᱤ ᱜᱮᱛᱚ? ᱦᱮᱸ, ᱤᱱᱟᱹ ᱠᱟᱹᱦᱱᱤ ᱜᱮ ᱚᱱᱟ ᱫᱚᱠᱚ ᱞᱟᱹᱭᱟ, ᱦᱮᱢᱵᱨᱚᱢ ᱠᱚ ᱨᱮᱲᱮᱫ ᱜᱩᱪᱩ ᱜᱮ ᱥᱟᱢᱟᱱ ᱦᱚᱸ ᱥᱟᱨ ᱠᱟᱯᱟᱱ ᱠᱟᱯᱟᱱ᱾ ᱦᱳᱭ, ᱦᱳᱭ, ᱢᱟᱱᱮ ᱥᱟᱨᱡᱚᱢ ᱫᱟᱨᱮ ᱨᱮ ᱥᱟᱨᱮ ᱡᱚᱢ ᱞᱮᱫ ᱛᱮ ᱥᱟᱨᱱᱟ, ᱤᱭᱟᱹ ᱥᱟᱨ ᱟᱠᱟᱱᱟ᱾ ᱦᱮᱸ᱾ ᱥᱟᱨᱱᱟ, ᱥᱟᱹᱨᱤ ᱟᱨ ᱥᱟᱨᱱᱟ ᱟᱠᱟᱱᱟ᱾ ᱦᱮᱸ, ᱟᱫᱚ ᱱᱚᱣᱟ ᱠᱟᱛᱷᱟ, ᱟᱫᱚ ᱤᱧ ᱫᱚ ᱦᱟᱸᱜ ᱤᱧ ᱜᱚᱵᱮᱥᱚᱱᱟ ᱢᱟᱱᱮ ᱪᱮᱫ, ᱯᱟᱸᱡᱟᱭᱮᱫᱟᱹᱧ, ᱥᱟᱹᱨᱤᱧ ᱯᱟᱸᱡᱟᱭᱮᱫᱟ, ᱦᱮᱸ ᱥᱮ? ᱟᱫᱚ ᱤᱧᱟᱹᱜ ᱢᱮᱱ ᱫᱚ ᱦᱩᱭᱩᱜ ᱠᱟᱱᱟ, ᱠᱚᱲᱟ ᱠᱚ ᱵᱟᱭ ᱛᱩᱧ ᱞᱮᱠᱷᱟᱡ ᱫᱚ ᱠᱩᱲᱤ ᱠᱚᱫᱚ ᱵᱟᱭ ᱧᱮᱞ ᱧᱟᱢᱟ᱾ ᱦᱳᱭ᱾ ᱮᱨᱯᱚᱨ ᱠᱚᱲᱟ ᱠᱚᱠᱚ ᱛᱩᱧ ᱜᱚᱫ ᱠᱟᱫᱟ, ᱠᱩᱲᱤ ᱠᱚᱠᱚ ᱧᱮᱞ ᱧᱟᱢᱟ, ᱛᱟᱨᱯᱚᱨᱮ ᱧᱮᱞ ᱧᱟᱢ ᱠᱟᱛᱮ ᱥᱟᱨ ᱫᱚ ᱥᱟᱨᱱᱟ ᱠᱚ ᱢᱮᱛᱟᱜᱼᱟ, ᱛᱚᱵᱮ ᱟᱹᱱᱤᱡ ᱫᱷᱚᱨᱚᱢ ᱧᱩᱛᱩᱢ ᱦᱩᱭᱩᱜᱼᱟ᱾ ᱛᱚ ᱱᱚᱣᱟ ᱠᱚᱢᱟ ᱮᱲᱮ ᱮᱲᱮ ᱫᱚ ᱵᱟᱝ ᱜᱷᱚᱴᱚᱱᱟ ᱜᱷᱚᱴᱟᱣ ᱠᱟᱱᱟ, ᱪᱮ ᱡᱚᱛᱚ ᱜᱮᱛᱚ ᱥᱟᱹᱨᱤ ᱜᱮ ᱦᱩᱭ ᱠᱟᱱᱟ᱾ ᱦᱳᱭ, ᱡᱷᱚᱛᱚ ᱜᱮ ᱥᱟᱹᱨᱤ᱾ ᱚᱵᱚᱥᱥᱚ ᱱᱚᱣᱟ ᱫᱚ ᱚᱵᱚᱥᱥᱚ ᱡᱮ ᱱᱤᱱᱟᱹᱜ ᱦᱤᱞᱳᱜ ᱱᱚᱝᱠᱟ ᱦᱩᱭᱩᱜᱼᱟ, ᱚᱱᱟ ᱫᱚ ᱵᱟᱝ᱾ ᱟᱪᱠᱟ ᱜᱮ ᱦᱚᱴᱟᱛ ᱠᱚ ᱛᱩᱧ ᱠᱚ ᱥᱮᱸᱫᱽᱨᱟ ᱠᱚ ᱪᱟᱞᱟᱣ ᱠᱟᱱᱟ᱾ ᱚᱵᱚᱥᱥᱚ ᱢᱟᱱᱮ ᱥᱟᱨ ᱫᱚ ᱯᱟᱸᱡᱟ ᱫᱚ ᱵᱟᱠᱚ ᱧᱟᱢᱮᱜᱼᱟ, ᱦᱚᱴᱟᱛ ᱚᱠᱟᱨᱮ ᱵᱟᱝ ᱚᱠᱟᱨᱮ ᱠᱚᱲᱟ ᱦᱚᱯᱚᱱ ᱢᱟ ᱥᱮᱸᱫᱽᱨᱟ ᱪᱟᱞᱟᱣ ᱠᱟᱱᱟ, ᱡᱚᱠᱷᱚᱱ ᱛᱩᱧ ᱠᱮᱜᱼᱟ, ᱵᱟᱭ ᱧᱟᱢ ᱞᱮᱫ, ᱨᱩᱣᱟᱹᱲ ᱦᱮᱡ ᱮᱱᱟᱭ᱾ ᱦᱮᱸ᱾ ᱠᱤᱝᱵᱟ ᱟᱨᱚ ᱥᱮᱸᱫᱽᱨᱟ ᱩᱴᱷᱟᱹᱣ ᱮᱱᱟ᱾ ᱠᱩᱲᱤ ᱦᱚᱯᱚᱱ ᱡᱚᱠᱷᱚᱱ ᱠᱚ ᱥᱟᱠᱟᱢ ᱦᱮᱴᱮᱡ ᱱᱟᱱᱟ ᱫᱤᱱ, ᱫᱟᱹᱛᱟᱹᱱᱤ ᱯᱮᱴᱮᱡ ᱱᱟᱱᱟ ᱫᱤᱱ ᱵᱤᱨ ᱠᱚ ᱵᱚᱞᱚ ᱟᱠᱟᱱᱟ, ᱛᱚᱠᱷᱚᱱ ᱠᱷᱟᱱ ᱫᱚᱠᱚ ᱧᱮᱞ ᱧᱟᱢ ᱠᱮᱜᱼᱟ, ᱵᱟᱝᱟ ᱱᱚᱣᱟ ᱫᱚ ᱥᱟᱨᱱᱟ, ᱥᱟᱨᱱᱟ, ᱥᱟᱨᱱᱟ ᱢᱮᱱᱛᱮ ᱦᱟᱱᱮ ᱱᱟ ᱥᱟᱨᱱᱟ, ᱦᱮᱸ᱾ ᱱᱚᱝᱠᱟ ᱢᱤᱫᱴᱮᱱ ᱤᱭᱟᱹ ᱯᱨᱚᱪᱚᱞᱚᱱ ᱦᱮᱡ ᱟᱠᱟᱱᱟ ᱟᱫᱚ ᱪᱮᱫ᱾ ᱦᱮᱸ᱾ ᱛᱚᱵᱮ ᱱᱚᱣᱟ ᱨᱮᱱᱟᱜ ᱛᱤᱱᱟᱹᱜ ᱡᱩᱠᱛᱤ ᱥᱚᱝᱜᱚᱛᱚ, ᱛᱤᱱᱟᱹᱜ ᱵᱤᱜᱽᱜᱟᱱ ᱥᱚᱢᱢᱚᱛᱚ, ᱚᱱᱟ ᱢᱟ ᱟᱵᱚᱣᱟᱜ ᱵᱟᱹᱪᱩᱜ ᱟᱹᱱᱤᱡ᱾ ᱟᱵᱚᱣᱟᱜ ᱢᱟ ᱛᱷᱩᱛᱤ ᱢᱮᱱᱟᱜᱼᱟ, ᱠᱤᱱᱛᱩ ᱤᱛᱤᱦᱟᱥ ᱠᱤ ᱢᱮᱱᱟᱜᱼᱟ? ᱤᱛᱤᱦᱟᱥ ᱫᱚ ᱵᱟᱹᱱᱩᱜᱼᱟ᱾ ᱦᱮᱸ, ᱟᱫᱚ ᱱᱚᱣᱟ ᱫᱚ ᱦᱟᱸᱜ ᱮᱠᱷᱚᱱ ᱥᱟᱵ ᱢᱮ, ᱮᱠᱷᱚᱱ ᱤᱧ ᱦᱚᱸ ᱵᱟᱹᱧ ᱧᱮᱞ ᱠᱟᱫᱟ, ᱟᱢ ᱵᱟᱢ ᱧᱮᱞ ᱠᱟᱫᱟ᱾ ᱢᱤᱫᱴᱤᱱ ᱦᱚᱭᱛᱳ ᱯᱨᱚᱵᱟᱫ ᱯᱨᱚᱵᱚᱪᱚᱱ ᱞᱮᱠᱟ ᱦᱮᱡ ᱠᱟᱱᱟ, ᱥᱟᱨ ᱠᱚ ᱛᱩᱧ ᱠᱮᱫᱟ, ᱠᱩᱲᱤ ᱠᱚ ᱥᱮᱱ ᱮᱱᱟ ᱥᱟᱨᱱᱟ ᱥᱟᱨᱱᱟ᱾ ᱦᱮᱸ, ᱢᱤᱫᱴᱤᱱ ᱠᱟᱛᱷᱟ ᱦᱩᱭᱱᱟ ᱪᱮᱫ, ᱟᱸᱡᱚᱢ ᱵᱤᱱ, ᱢᱟᱥᱴᱟᱨ ᱡᱮᱢᱚᱱ ᱯᱟᱹᱦᱤᱞ ᱠᱚ ᱯᱟᱲᱦᱟᱣ ᱮᱱ ᱛᱟᱦᱮᱸᱫ, ᱢᱤᱫᱴᱤᱱ ᱦᱩᱭᱩᱜ ᱠᱟᱱᱟ ᱯᱟᱲᱦᱟᱣ ᱵᱤᱫᱽᱫᱟᱹ, ᱢᱤᱫᱴᱤᱱ ᱥᱨᱩᱛᱤ ᱞᱮᱠᱷᱚ, ᱢᱟᱱᱮ ᱟᱸᱡᱚᱢ ᱟᱸᱡᱚᱢ ᱛᱮ᱾ ᱟᱵᱚ ᱫᱚ ᱚᱱᱠᱟ ᱫᱟᱫᱩ ᱴᱷᱮᱱ ᱠᱤᱝᱵᱟ ᱤᱭᱟᱹ ᱴᱷᱮᱱ ᱵᱚᱱ ᱟᱸᱡᱚᱢ ᱟᱸᱡᱚᱢ ᱛᱮᱵᱚᱱ ᱥᱮᱬᱟ ᱟᱠᱟᱫᱼᱟ᱾ ᱦᱮᱸ, ᱦᱮᱸ, ᱦᱮᱸ᱾ ᱟᱫᱚ ᱛᱟᱦᱞᱮ ᱤᱧᱟᱹᱜ ᱢᱮᱱ ᱫᱚ ᱦᱩᱭᱩᱜ ᱠᱟᱱᱟ, ᱟᱫᱚ ᱠᱚ ᱢᱮᱱᱫᱟ ᱟᱡ ᱠᱟᱛᱷᱟᱡ ᱥᱟᱨᱮ ᱡᱚᱢ ᱟᱠᱟᱫ ᱠᱷᱟᱹᱛᱤᱨ ᱛᱮᱜᱮ ᱥᱟᱨᱡᱚᱢ ᱫᱟᱨᱮ ᱫᱚ ᱧᱩᱛᱩᱢ ᱟᱠᱟᱱᱟ᱾ ᱟᱫᱚ ᱤᱧ ᱫᱚ ᱚᱱᱟ 1998, 99, 2000 ᱥᱟᱞ ᱠᱷᱚᱱ ᱜᱮ ᱯᱤᱭᱳ ᱵᱩᱰᱤᱭᱟ ᱥᱟᱱᱛᱟᱲ ᱢᱮᱰᱤᱥᱤᱱ ᱤᱧ ᱜᱚᱵᱮᱥᱚᱱᱟᱭᱟ, ᱵᱩᱡᱷᱟᱹᱣ᱾ ᱟᱫᱚ ᱚᱸᱰᱮᱧ ᱧᱮᱞ ᱮᱫᱟ 950 ᱴᱤ ᱫᱟᱨᱮ ᱱᱟᱹᱲᱤ ᱨᱮᱱᱟᱜ ᱞᱤᱥᱴ ᱤᱧ ᱧᱟᱢ ᱮᱫᱟ᱾ ᱢᱟᱛᱠᱚᱢ ᱫᱟᱨᱮ, ᱥᱟᱨᱡᱚᱢ ᱫᱟᱨᱮ, ᱛᱮᱨᱮᱞ ᱫᱟᱨᱮ, ᱛᱟᱨᱚᱵ ᱫᱟᱨᱮ᱾ ᱟᱫᱚ ᱠᱚ ᱱᱚᱰᱮ ᱡᱚᱠᱷᱚᱱ ᱚᱱᱟ ᱥᱟᱨᱱᱟ ᱞᱮᱠᱟ, ᱥᱟᱨᱱᱟ ᱫᱷᱚᱨᱚᱢᱟᱜ ᱢᱟᱱᱮ ᱡᱩᱠᱛᱤᱵᱟᱫ ᱞᱮᱠᱟ ᱡᱮ ᱥᱟᱨᱮ ᱡᱚᱢ ᱟᱠᱟᱫ ᱠᱷᱟᱹᱛᱤᱨ ᱛᱮᱜᱮ ᱥᱟᱨᱡᱚᱢ ᱫᱟᱨᱮ ᱫᱚ ᱧᱩᱛᱩᱢ ᱮᱱᱟ᱾ ᱟᱫᱚ ᱩᱱᱫᱚ ᱤᱧ ᱠᱩᱠᱞᱤᱧ ᱨᱟᱠᱟᱵ ᱮᱫᱟ, ᱡᱩᱫᱤ ᱥᱟᱨᱡᱚᱢ ᱫᱟᱨᱮ ᱥᱟᱨᱮ ᱡᱚᱢ ᱟᱠᱟᱫ ᱠᱷᱟᱹᱛᱤᱨ ᱛᱮᱜᱮ ᱥᱟᱨᱡᱚᱢ ᱫᱟᱨᱮ ᱧᱩᱛᱩᱢ ᱮᱱᱟ, ᱛᱟᱦᱞᱮ ᱩᱞ ᱫᱟᱨᱮ, ᱰᱚᱠᱟ ᱫᱟᱨᱮ, ᱵᱟᱲᱮ ᱫᱟᱨᱮ, ᱛᱮᱨᱮᱞ ᱫᱟᱨᱮ, ᱛᱟᱨᱚᱵ ᱫᱟᱨᱮ, ᱢᱟᱛᱠᱚᱢ ᱫᱟᱨᱮ, ᱟᱨᱚ ᱦᱮᱸᱥᱟᱜ ᱫᱟᱨᱮ, ᱯᱟᱠᱟᱲᱮ ᱫᱟᱨᱮ, ᱱᱚᱣᱟ ᱠᱚᱫᱚ ᱚᱠᱟᱴᱟᱜ ᱥᱟᱨᱮ ᱡᱚᱢ ᱞᱮᱫ ᱛᱮ ᱚᱱᱠᱟ ᱧᱩᱛᱩᱢ ᱮᱱᱟ? ᱱᱚᱣᱟ ᱨᱮᱱᱟᱜ ᱢᱟ ᱠᱳᱱᱳ ᱤᱭᱟᱹ ᱵᱟᱹᱪᱩᱜ ᱟᱹᱱᱤᱡ ᱥᱮ᱾ ᱟᱵᱚ ᱢᱚᱴᱟᱢᱩᱴᱤ ᱪᱮᱫ ᱢᱤᱫᱴᱤᱱ, ᱢᱟᱱᱮ ᱪᱮᱫ ᱜᱚᱞᱯᱚ ᱢᱤᱫᱴᱤᱱ ᱠᱚ ᱛᱮᱭᱟᱨ ᱟᱠᱟᱫ ᱦᱟᱲᱟᱢ ᱦᱚᱲ, ᱤᱱᱟᱹ ᱱᱤᱭᱟᱹ ᱜᱮ᱾ ᱟᱫᱚ ᱜᱚᱞᱯᱚ ᱫᱚ, ᱟᱫᱚ ᱩᱱ ᱥᱚᱢᱚᱭ ᱤᱧᱤᱧ ᱜᱚᱵᱮᱥᱚᱱᱟᱭᱮᱫᱟ, ᱱᱚᱣᱟ ᱫᱚ ᱢᱟᱱᱮ ᱦᱚᱭᱛᱳ ᱟᱵᱚ ᱦᱟᱲᱟᱢ ᱦᱟᱯᱲᱟᱢ ᱴᱷᱮᱱ ᱠᱷᱚᱱ ᱵᱚᱱ ᱟᱸᱡᱚᱢ ᱮᱫᱟ, ᱢᱤᱫᱴᱤᱱ ᱦᱚᱲ ᱵᱩᱡᱷᱟᱹᱣ ᱞᱟᱹᱜᱤᱫ ᱥᱟᱡᱟᱣ ᱦᱚᱴᱚ ᱠᱟᱛᱮ ᱦᱚᱸᱵᱚᱱ ᱜᱚᱞᱯᱚ ᱵᱚᱱ ᱵᱮᱱᱟᱣ ᱫᱟᱲᱮᱭᱟᱜᱼᱟ᱾ ᱦᱮᱸ, ᱡᱮᱦᱮᱛᱩ ᱢᱤᱫᱴᱮᱱ ᱠᱟᱛᱷᱟ ᱟᱸᱡᱚᱢ ᱵᱤᱱ, ᱢᱤᱫᱴᱮᱱ ᱠᱟᱛᱷᱟ ᱱᱚᱜᱼᱚᱭ ᱡᱮ ᱟᱵᱚ, ᱤᱧᱟᱹᱜ, ᱢᱟᱱᱮ ᱟᱹᱵᱤᱱ ᱫᱚᱵᱤᱱ ᱥᱤᱱᱤᱭᱟᱨ ᱜᱮᱭᱟ ᱤᱧ ᱠᱷᱚᱡᱟᱜ ᱫᱚ, ᱢᱚᱴᱟᱢᱩᱴᱤ ᱟᱹᱵᱤᱱᱟᱜ ᱡᱚᱱᱢᱚ ᱛᱤᱱᱟᱹᱜ ᱥᱟᱞ ᱨᱮ ᱦᱩᱭ ᱟᱠᱟᱱᱟ? ᱤᱧ ᱫᱚ 77 ᱥᱟᱞ ᱨᱮ᱾ 77, ᱤᱧᱟᱹᱜ ᱦᱩᱭᱩᱜ ᱠᱟᱱᱟ 83, 1983 ᱨᱮ᱾ ᱚ᱾ ᱵᱩᱡᱷᱟᱹᱣ ᱠᱮᱜᱼᱟ ᱵᱤᱱ? ᱡᱟᱠ, ᱢᱚᱴᱟᱢᱩᱴᱤ ᱥᱚᱢᱚᱥᱟᱢᱚᱭᱤᱠ ᱜᱮᱭᱟᱵᱚᱱ᱾ ᱦᱚᱸ, ᱢᱚᱴᱟᱢᱩᱴᱤ ᱟᱫᱚ ᱤᱧ ᱦᱩᱭᱩᱜ ᱠᱟᱱᱟ ᱱᱚᱜᱼᱚᱭ ᱡᱮ ᱯᱤᱞᱪᱩ ᱦᱟᱲᱟᱢ ᱯᱤᱞᱪᱩ ᱵᱩᱲᱦᱤ ᱡᱮ ᱡᱟᱱᱟᱢ ᱴᱟ, ᱩᱱᱠᱤᱱ ᱦᱟᱸᱥ ᱦᱟᱸᱥᱞᱤ ᱪᱮᱬᱮ ᱠᱷᱚᱡᱟᱜ, ᱱᱚᱣᱟ ᱠᱤ ᱟᱨ ᱵᱤᱜᱽᱜᱟᱱ ᱥᱚᱢᱢᱚᱛᱚ ᱠᱟᱱᱟ? ᱦᱮᱸ, ᱱᱚᱣᱟ ᱫᱚ ᱱᱚᱰᱮ ᱱᱚᱣᱟ ᱫᱚ ᱱᱚᱣᱟ ᱤᱧᱤᱧ ᱞᱟᱹᱭᱟ ᱡᱮ, ᱢᱟᱱᱮ, ᱚᱱᱟ ᱯᱤᱞᱪᱩ ᱦᱟᱲᱟᱢ ᱯᱤᱞᱪᱩ ᱵᱩᱲᱦᱤ ᱦᱟᱸᱥ ᱦᱟᱸᱥᱞᱤ ᱪᱮᱬᱮ ᱠᱷᱚᱡ, ᱵᱤᱞᱤ ᱠᱷᱚᱡ ᱠᱤᱱ ᱡᱚᱱᱢᱚᱭᱮᱱᱟ, ᱱᱚᱣᱟ ᱫᱚ ᱢᱟᱱᱮ ᱮᱠᱪᱩᱭᱮᱞᱤ ᱡᱩᱫᱤ ᱵᱤᱜᱽᱜᱟᱱᱮᱢ ᱥᱟᱵᱟ, ᱛᱟᱦᱚᱞᱮ ᱚᱸᱰᱮ ᱫᱚ ᱵᱤᱜᱽᱜᱟᱱ ᱫᱚ ᱢᱟᱱᱮ ᱪᱮᱛᱟᱱ ᱢᱮᱫ ᱛᱮᱫᱚ ᱵᱟᱢ ᱧᱮᱞ ᱧᱟᱢᱟ ᱡᱮ ᱵᱤᱜᱽᱜᱟᱱᱟᱜ ᱡᱩᱠᱛᱤ ᱛᱮ ᱦᱩᱭᱩᱜ ᱠᱟᱱᱟ᱾ ᱠᱤᱱᱛᱩ ᱱᱚᱰᱮ ᱫᱚ ᱦᱩᱭᱩᱜ ᱠᱟᱱᱟ, ᱱᱚᱣᱟ ᱫᱚ ᱢᱤᱫᱴᱤᱡ ᱢᱟᱹᱱᱢᱤ ᱥᱤᱨᱡᱚᱱᱟᱜ ᱠᱟᱛᱷᱟ ᱛᱚ, ᱟᱹᱰᱤ ᱠᱤᱪᱷᱩ ᱱᱚᱜᱼᱚᱭ ᱡᱮ ᱟᱵᱚ ᱵᱚᱱ ᱫᱷᱩᱛᱤ ᱵᱟᱸᱫᱮᱜ ᱠᱟᱱᱟ, ᱢᱟᱱᱮ ᱢᱤᱫᱴᱤᱡ ᱞᱚᱡᱡᱟ ᱱᱤᱵᱟᱨᱚᱱ ᱞᱟᱹᱜᱤᱫ ᱛᱮ᱾ ᱟᱫᱚ ᱱᱚᱣᱟ ᱠᱟᱛᱷᱟ ᱡᱟᱛᱮ ᱠᱚᱨᱮ ᱞᱟᱡᱟ ᱯᱟᱲᱟ ᱠᱟᱛᱷᱟ ᱡᱟᱛᱮ ᱠᱚᱨᱮ ᱥᱚᱨᱟᱥᱚᱨᱤ ᱟᱞᱚᱵᱚᱱ ᱢᱮᱱ ᱢᱟ, ᱚᱱᱟ ᱠᱟᱨᱚᱱ ᱛᱮ ᱟᱯᱟᱲᱦᱮᱫ ᱠᱟᱛᱷᱟ ᱛᱮᱠᱚ ᱥᱟᱡᱟᱣ ᱠᱟᱫᱟ ᱱᱚᱣᱟ ᱫᱚ᱾ ᱦᱳᱭ, ᱦᱳᱭ, ᱢᱤᱫᱴᱮᱱ ᱠᱟᱛᱷᱟ ᱦᱩᱭᱩᱜ ᱠᱟᱱᱟ, ᱚᱱᱟ ᱫᱚ ᱯᱟᱹᱦᱤᱞ ᱦᱟᱯᱲᱟᱢ ᱠᱚ ᱢᱚᱴᱟᱢᱩᱴᱤ ᱢᱤᱫᱴᱮᱱ ᱠᱚ ᱤᱭᱟᱹ ᱟᱠᱟᱫᱼᱟ᱾ ᱦᱮᱸ᱾ ᱵᱩᱡᱷᱟᱹᱣ ᱠᱟᱜ ᱵᱤᱱ? ᱦᱮᱸ, ᱪᱮᱫᱟᱜ ᱥᱮ ᱤᱧᱟᱹᱜ ᱠᱟᱛᱷᱟ ᱟᱸᱡᱚᱢ ᱢᱮ, ᱫᱷᱟᱹᱨᱛᱤ ᱫᱚ ᱚᱠᱟ ᱞᱮᱠᱟᱛᱮ ᱤᱭᱟᱹ ᱟᱠᱟᱱᱟ, ᱚᱠᱚᱭ ᱞᱟᱹᱭ ᱫᱟᱲᱮᱭᱟᱜᱼᱟ? ᱮᱠᱢᱟᱛᱨᱚ ᱵᱤᱜᱽᱜᱟᱱ ᱠᱚᱠᱚ ᱞᱟᱹᱭ ᱫᱟᱲᱮᱭᱟᱜᱼᱟ ᱫᱷᱟᱹᱨᱛᱤ ᱚᱠᱟ ᱞᱮᱠᱟᱛᱮ ᱥᱴᱟᱨᱴ ᱟᱠᱟᱱᱟ᱾ ᱦᱮᱸ, ᱚᱱᱟ ᱦᱚᱸ ᱵᱤᱜᱽᱜᱟᱱᱟᱜ ᱦᱚᱸ ᱥᱚᱴᱷᱤᱠ ᱠᱟᱱᱟ ᱥᱮ ᱵᱟᱝ ᱠᱟᱱᱟ, ᱩᱱᱠᱩ ᱢᱤᱫᱴᱮᱱ ᱤᱭᱟᱹ ᱠᱟᱛᱮ ᱠᱚ, ᱢᱟᱱᱮ ᱢᱤᱫᱴᱮᱱ ᱜᱚᱵᱮᱥᱚᱱᱟ ᱛᱚᱛᱛᱷᱚ ᱞᱮᱠᱟᱛᱮ ᱠᱚ ᱞᱟᱹᱞᱟᱹᱭ ᱠᱟᱱᱟ, ᱠᱤᱱᱛᱩ ᱩᱱᱠᱩ ᱦᱚᱸᱛᱚ ᱱᱤᱡᱮ ᱛᱮᱫᱚ ᱵᱟᱭ ᱧᱮᱞ ᱟᱠᱟᱫᱼᱟ᱾ ᱦᱚᱸ, ᱱᱤᱛᱚᱜ ᱡᱟᱦᱟᱸ ᱠᱚ ᱧᱮᱞᱮᱫᱼᱟ, ᱡᱮᱢᱚᱱ ᱟᱨ ᱱᱤᱛᱚᱜ ᱪᱟᱞᱟᱜ ᱠᱟᱱᱟ, ᱱᱤᱛᱚᱜ ᱱᱤᱭᱟᱹ ᱥᱮᱨᱢᱟ ᱵᱷᱟᱨᱚᱛ ᱨᱮᱱ ᱵᱤᱜᱽᱜᱟᱱᱤ ᱪᱮᱫ ᱠᱚ ᱪᱤᱠᱟᱹ ᱠᱮᱜᱼᱟ? ᱪᱟᱸᱫᱚ ᱪᱟᱞᱟᱣ ᱠᱟᱛᱮ ᱠᱚ ᱤᱭᱟᱹ ᱠᱮᱜᱼᱟ᱾ ᱦᱮᱸ, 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 ᱦᱮᱸ᱾ ᱵᱩᱡᱷᱟᱹᱣ ᱠᱮᱜᱼᱟ ᱵᱤᱱ ᱛᱚ? ᱦᱮᱸ᱾ ᱩᱱᱠᱩ ᱦᱚᱸ ᱜᱚᱵᱮᱥᱚᱱᱟᱭᱟ ᱠᱚ, ᱜᱚᱵᱮᱥᱚᱱᱟ ᱠᱟᱛᱮ ᱜᱮ ᱩᱱᱠᱩ ᱠᱚ ᱞᱟᱹᱭ ᱠᱟᱜ ᱵᱟᱝᱟ ᱱᱚᱝᱠᱟ ᱱᱚᱝᱠᱟ ᱢᱟᱹᱱᱢᱤ ᱫᱚ ᱥᱟᱹᱨᱤᱜᱮ ᱢᱟᱹᱱᱢᱤ ᱦᱟᱸᱥ ᱦᱟᱸᱥᱞᱤ ᱪᱮᱬᱮ ᱠᱷᱚᱱᱟᱜ ᱢᱟᱹᱱᱢᱤ ᱡᱟᱱᱟᱢ ᱫᱟᱲᱮᱭᱟᱜᱼᱟ ᱥᱮ ᱢᱟᱹᱱᱢᱤ ᱠᱷᱚᱱᱟᱜ ᱢᱟᱹᱱᱢᱤ ᱵᱚᱱ ᱡᱚᱱᱚᱢᱚᱜ ᱠᱟᱱᱟ? ᱢᱟᱹᱱᱢᱤ ᱠᱷᱚᱡ ᱜᱮ ᱢᱟᱹᱱᱢᱤ ᱵᱚᱱ ᱡᱚᱱᱢᱚᱜᱼᱟ, ᱪᱮᱬᱮ ᱠᱷᱚᱡ ᱫᱚ ᱪᱮᱬᱮ ᱠᱚ ᱡᱚᱱᱢᱚᱜᱼᱟ᱾ ᱪᱮᱬᱮ ᱠᱷᱚᱡ ᱪᱮᱬᱮ ᱠᱚ ᱡᱚᱱᱢᱚᱜᱼᱟ, ᱠᱤᱱᱛᱩ ᱱᱚᱰᱮ ᱟᱵᱚᱣᱟᱜ ᱥᱟᱶᱛᱟ ᱨᱮ ᱪᱮᱫ ᱮ ᱞᱟᱹᱭᱮᱜᱼᱟ? ᱟᱵᱚᱣᱟᱜ ᱥᱟᱶᱛᱟ ᱨᱮ ᱪᱮᱬᱮ ᱠᱷᱚᱱᱟᱜ ᱢᱟᱹᱱᱢᱤ ᱠᱤᱱ ᱡᱚᱱᱢᱚ ᱟᱠᱟᱱᱟ ᱵᱟᱨᱭᱟ ᱵᱤᱞᱤ ᱛᱮ᱾ ᱚᱱᱟ ᱫᱚ ᱟᱯᱟᱲᱦᱮᱫ ᱠᱟᱛᱷᱟ ᱠᱟᱱᱟ᱾ ᱢᱟᱱᱮ, ᱦᱳᱭ, ᱢᱟᱱᱮ, ᱦᱮᱸ᱾ ᱢᱟᱱᱮ ᱱᱚᱰᱮ ᱫᱚ ᱪᱮᱬᱮ, ᱤᱧ ᱦᱚᱸ ᱚᱱᱟ ᱠᱚᱧ ᱛᱮᱛᱮᱫ ᱠᱟᱫᱟ ᱡᱮ ᱪᱮᱬᱮ ᱠᱷᱚᱡ ᱫᱚ ᱪᱮᱬᱮ ᱠᱚ ᱡᱚᱱᱢᱚᱜᱼᱟ, ᱪᱮᱬᱮ ᱦᱚᱯᱚᱱ ᱠᱷᱚᱡ ᱫᱚ ᱪᱮᱬᱮ ᱠᱚ ᱡᱚᱱᱢᱚᱜᱼᱟ, ᱦᱚᱲ ᱦᱚᱯᱚᱱ ᱠᱷᱚᱡ ᱫᱚ ᱦᱚᱲ ᱠᱚ ᱡᱚᱱᱢᱚᱜᱼᱟ᱾ ᱢᱮᱱᱠᱷᱟᱱ ᱪᱮᱬᱮ ᱦᱚᱯᱚᱱ ᱠᱷᱚᱡ ᱫᱚ ᱦᱚᱲ ᱫᱚ ᱵᱟᱠᱚ ᱡᱚᱱᱢᱚᱜᱼᱟ᱾ ᱠᱤᱱᱛᱩ ᱱᱚᱰᱮ ᱫᱚ ᱟᱯᱟᱲᱦᱮᱫ ᱠᱟᱛᱷᱟ ᱛᱮᱠᱚ ᱞᱟᱹᱭ ᱠᱟᱫᱟ ᱡᱮ ᱯᱤᱞᱪᱩ ᱦᱟᱲᱟᱢ ᱯᱤᱞᱪᱩ ᱵᱩᱲᱦᱤ ᱫᱚ ᱦᱟᱸᱥ ᱦᱟᱸᱥᱞᱤ ᱪᱮᱬᱮ ᱵᱤᱞᱤ ᱠᱷᱚᱡ ᱠᱤᱱ ᱡᱚᱱᱢᱚ ᱟᱠᱟᱱᱟ᱾ ᱱᱚᱣᱟ ᱫᱚ ᱢᱟᱱᱮ ᱟᱨ ᱡᱚᱞᱟᱯᱩᱨᱤ ᱨᱮᱠᱤᱱ ᱯᱟᱭᱨᱟᱜ ᱠᱟᱱᱟ᱾ ᱟᱫᱚ ᱱᱚᱰᱮ ᱫᱚ ᱦᱟᱸᱥ ᱟᱨ ᱦᱟᱸᱥᱞᱤ ᱱᱚᱰᱮ ᱫᱚ ᱪᱮᱬᱮ ᱠᱚ ᱟᱹᱜᱩ ᱠᱟᱜ ᱠᱤᱱᱟ ᱱᱚᱣᱟ ᱠᱟᱨᱚᱱ ᱛᱮᱜᱮ᱾ ᱱᱚᱣᱟ ᱠᱟᱛᱷᱟ ᱫᱚ ᱤᱧ, ᱢᱟᱱᱮ ᱟᱞᱮ ᱛᱚ ᱢᱚᱬᱮ ᱵᱚᱭᱦᱟᱜ ᱟᱞᱮ, ᱟᱫᱚ ᱟᱨ ᱵᱟᱨ ᱵᱳᱱ ᱠᱤᱱ ᱛᱟᱦᱮᱸ ᱞᱮᱱᱟ, ᱢᱤᱫ ᱵᱳᱱ ᱫᱚᱭ ᱜᱚᱛᱚ ᱟᱠᱟᱱᱟ᱾ ᱟᱫᱚ ᱤᱧ ᱟᱭᱳ, ᱤᱧ ᱵᱟᱵᱟ ᱟᱫᱚ ᱢᱮᱱᱫᱟ ᱦᱟᱸᱜ, ᱵᱷᱟᱭ ᱵᱳᱱ ᱛᱟᱠᱚ ᱦᱟᱸᱜ ᱵᱩᱨᱩ ᱠᱷᱚᱡ ᱵᱚᱱ ᱟᱹᱜᱩ ᱠᱚᱣᱟ᱾ ᱟᱫᱚ ᱤᱧ ᱫᱚ ᱫᱤᱱᱟᱹᱢ ᱵᱩᱨᱩ ᱥᱮᱫ ᱤᱧ ᱠᱚᱭᱚᱜᱟ, ᱚᱱᱟ ᱠᱩᱞᱦᱤ ᱢᱩᱪᱟᱹᱫ ᱰᱩᱝᱨᱤ ᱥᱮᱫ, ᱤᱧᱟᱜ ᱵᱷᱟᱭ ᱵᱳᱱ ᱛᱟᱠᱚ ᱠᱚ ᱦᱤᱡᱩᱜᱼᱟ ᱠᱩᱞᱦᱤ ᱢᱩᱪᱟᱹᱫ ᱰᱩᱝᱨᱤ ᱥᱮᱫ ᱠᱷᱚᱡ᱾ ᱵᱩᱡᱽ ᱫᱟᱢ, ᱦᱮᱸ? ᱛᱟᱦᱞᱮ ᱟᱭᱳ ᱵᱟᱵᱟ ᱫᱚ ᱟᱢ ᱫᱚ ᱦᱟᱸᱜ ᱜᱤᱫᱽᱨᱟᱹ ᱠᱟᱱᱟᱢ, ᱩᱱᱤ ᱫᱚ ᱚᱱᱠᱟᱱᱟᱜ ᱠᱟᱛᱷᱟ ᱫᱚ ᱵᱟᱭ ᱞᱟᱹᱭ ᱟᱢᱟ ᱥᱮ᱾ ᱟᱫᱚ ᱩᱱᱤ ᱫᱚ ᱟᱯᱟᱱ ᱠᱟᱛᱷᱟ ᱜᱮ ᱞᱟᱹᱭ ᱟᱢ ᱠᱟᱱᱟ, ᱚᱱᱮ ᱠᱤᱱ ᱞᱟᱹᱭᱟᱹᱧ ᱠᱟᱱᱟ, ᱚᱱᱟ ᱵᱩᱨᱩ ᱥᱮᱫ ᱠᱷᱚᱱ ᱵᱚᱱ ᱟᱹᱜᱩ ᱠᱚᱣᱟ ᱦᱟᱸᱜ ᱵᱷᱟᱭ ᱵᱳᱱ ᱛᱟᱠᱚ᱾ ᱵᱩᱡᱽ ᱫᱟᱢ? ᱟᱫᱚ ᱛᱟᱦᱞᱮ ᱟᱭᱳ ᱵᱟᱵᱟ ᱫᱚ ᱚᱱᱟ ᱠᱚ ᱠᱟᱛᱷᱟ ᱫᱚᱭ ᱞᱟᱹᱭ ᱟᱢᱟ ᱠᱤᱪᱷᱩ? ᱛᱟᱦᱞᱮ ᱱᱚᱣᱟ ᱫᱚ ᱟᱯᱟᱱᱦᱮᱫ ᱠᱟᱛᱷᱟ ᱠᱟᱱᱟ ᱱᱚᱣᱟ ᱫᱚ᱾ ᱱᱚᱜᱼᱚᱭ ᱡᱮ ᱪᱮᱬᱮ ᱵᱤᱞᱤ ᱠᱷᱚᱡ, ᱢᱟᱱᱮ ᱱᱚᱰᱮ ᱫᱚ ᱵᱤᱞᱤ ᱠᱟᱛᱷᱟ ᱚᱨᱛᱷᱚ ᱫᱚ ᱥᱩᱠᱨᱟᱱᱩ ᱟᱨ ᱰᱤᱢᱵᱟᱱᱩ᱾ ᱦᱮᱸ ᱥᱮ? ᱱᱩᱠᱤᱱ ᱚᱱᱟ ᱡᱚᱞᱟᱯᱩᱨᱤ ᱨᱮ ᱦᱟᱸᱥ ᱦᱟᱸᱥᱞᱤ ᱪᱮᱬᱮ ᱠᱤᱱ ᱯᱟᱭᱨᱟᱜ ᱠᱟᱱᱟ, ᱢᱟᱱᱮ ᱥᱟᱭᱴᱳᱯᱞᱟᱡᱚᱢ ᱨᱮ ᱚᱸᱰᱮ ᱫᱚ ᱫᱟᱜ ᱠᱟᱱᱟ, ᱛᱟᱦᱞᱮ ᱥᱟᱭᱴᱳᱯᱞᱟᱡᱚᱢ ᱨᱮ ᱱᱩᱠᱤᱱ ᱥᱩᱠᱨᱟᱱᱩ ᱟᱨ ᱰᱤᱢᱵᱟᱱᱩ ᱠᱤᱱ ᱯᱟᱭᱨᱟᱜ ᱠᱟᱱᱟ, ᱱᱚᱣᱟ ᱜᱮ ᱟᱯᱟᱱᱦᱮᱫ ᱠᱟᱛᱷᱟ ᱛᱮ ᱦᱟᱸᱥ ᱦᱟᱸᱥᱞᱤ ᱪᱮᱬᱮ ᱠᱟᱛᱷᱟ ᱫᱚᱠᱚ ᱞᱟᱹᱭ ᱠᱟᱜᱼᱟ᱾ ᱤᱧᱟᱹᱜ ᱜᱚᱵᱮᱥᱚᱱᱟ ᱨᱮᱫᱚ᱾ ᱦᱮᱸ, ᱴᱷᱤᱠ᱾ ᱦᱮᱸ᱾ ᱴᱷᱤᱠ ᱜᱮᱭᱟ, ᱱᱚᱣᱟ ᱫᱚ ᱴᱷᱤᱠ ᱜᱮᱭᱟ, ᱠᱤᱱᱛᱩ ᱵᱚᱨᱛᱚᱢᱟᱱ ᱥᱚᱢᱟᱡᱽ ᱨᱮ ᱟᱵᱚ ᱥᱟᱱᱛᱟᱲ ᱩᱱᱟᱹᱜ ᱠᱚ ᱥᱤᱠᱷᱱᱟᱹᱛᱚᱜ ᱠᱟᱱᱟ, ᱦᱮᱸ᱾ ᱥᱤᱠᱷᱱᱟᱹᱛ ᱠᱟᱛᱮ ᱨᱮᱦᱚᱸ ᱱᱚᱜᱼᱚ ᱱᱟ ᱠᱚ ᱡᱤᱱᱤᱥ ᱜᱮ ᱵᱟᱠᱚ ᱤᱭᱟᱹᱜ ᱠᱟᱱᱟ, ᱵᱟᱠᱚ ᱯᱚᱨᱤᱵᱚᱨᱛᱚᱱ ᱫᱟᱲᱮᱭᱟᱜ ᱠᱟᱱᱟ᱾ ᱵᱟ, ᱵᱟ᱾ ᱦᱮᱸ᱾ ᱢᱟᱹᱱᱢᱤ ᱩᱱᱟᱹᱜ ᱠᱚ, ᱛᱮᱦᱮᱧ ᱢᱤᱫᱴᱤᱱ ᱟᱵᱚ ᱥᱟᱱᱛᱟᱲ ᱠᱚ ᱰᱟᱠᱛᱟᱨᱚᱜ ᱠᱟᱱᱟ, ᱤᱧᱡᱤᱱᱤᱭᱟᱨᱚᱜ ᱠᱟᱱᱟ, ᱚᱱᱟ ᱢᱟᱨᱮ ᱡᱤᱱᱤᱥ ᱜᱮᱠᱚ ᱤᱭᱟᱹ ᱟᱹᱜᱩᱭᱮᱫᱼᱟ, ᱨᱤᱯᱞᱟᱭᱮᱫᱼᱟ ᱠᱚ, ᱚᱱᱟ ᱡᱤᱱᱤᱥ ᱜᱮ᱾ ᱠᱤᱱᱛᱩ ᱱᱤᱛᱚᱜ ᱟᱵᱚ ᱯᱟᱹᱦᱤᱞ ᱢᱟᱹᱱᱢᱤ ᱠᱚ ᱡᱚᱱᱢᱚ ᱞᱮᱱᱟ, ᱪᱩᱯᱤ ᱚᱰᱚᱠᱚᱜ ᱠᱚ ᱛᱚ ᱦᱟᱸᱜ ᱵᱟᱲᱟᱭᱟᱵᱤᱱ ᱛᱚ? ᱪᱮᱫ ᱞᱮᱠᱟ? ᱪᱩᱯᱤ, ᱪᱩᱯᱤ᱾ ᱪᱩᱯᱤ, ᱦᱮᱸ, ᱠᱚᱠᱥᱤᱠ ᱡᱟᱦᱟᱸ ᱠᱚ ᱢᱮᱛᱟᱜ ᱠᱟᱱᱟ, ᱠᱚᱠᱥᱤᱠ᱾ ᱦᱳᱭ, ᱦᱳᱭ, ᱚᱱᱟ ᱤᱭᱟᱹ ᱥᱩᱨ ᱨᱮ, ᱟᱞᱮ ᱱᱚᱰᱮ ᱟᱛᱳ ᱨᱮᱜᱮ ᱢᱤᱫᱴᱮᱱ ᱠᱩᱲᱤ ᱜᱤᱫᱽᱨᱟᱹ ᱚᱰᱚᱠ ᱟᱫᱮ ᱛᱟᱦᱮᱸᱫ᱾ ᱟᱫᱚ ᱚᱱᱟ ᱪᱩᱯᱤ, ᱚᱱᱟ ᱢᱤᱫ ᱠᱟᱹᱴᱩᱵ ᱜᱟᱱ ᱡᱷᱟᱹᱞᱟ, ᱦᱮᱸ᱾ ᱟᱫᱚ ᱚᱯᱟᱨᱮᱥᱚᱱ ᱠᱮᱫ ᱛᱟᱭᱟ ᱠᱚ᱾ ᱟᱫᱚ ᱚᱸᱰᱮ ᱜᱮ ᱤᱧᱟᱹᱜ ᱯᱟᱹᱛᱭᱟᱹᱣ ᱦᱩᱭᱩᱜᱼᱟ ᱡᱮ ᱵᱟᱝᱟ, ᱟᱵᱚ ᱫᱚ ᱥᱟᱹᱨᱤ ᱜᱮ ᱢᱟᱱᱮ ᱦᱟᱹᱬᱩ ᱠᱤᱝᱵᱟ ᱩᱱᱠᱩ ᱤᱭᱟᱹ ᱡᱟᱹᱛᱤᱭᱚ, ᱥᱤᱢᱯᱟᱡᱤ ᱡᱟᱹᱛᱤᱭᱚ ᱠᱷᱚᱡᱟᱜ ᱜᱮ ᱟᱵᱚ ᱫᱚ ᱢᱚᱴᱟᱢᱩᱴᱤ ᱵᱚᱱ ᱡᱚᱱᱚᱢ ᱟᱠᱟᱱᱟ, ᱦᱮᱸ, ᱯᱚᱨᱤᱵᱚᱨᱛᱚᱱ᱾ ᱢᱚᱰᱤᱯᱷᱟᱭ ᱠᱟᱱᱟ ᱵᱚᱱ, ᱢᱚᱰᱤᱯᱷᱟᱭ ᱠᱟᱱᱟ ᱵᱚᱱ᱾ ᱦᱳᱭ, ᱦᱳᱭ, ᱵᱤᱵᱚᱨᱛᱚᱱ ᱟᱠᱟᱱ ᱛᱟᱵᱚᱱᱟ᱾ ᱦᱮᱸ, ᱵᱤᱵᱚᱨᱛᱚᱱ᱾ ᱵᱤᱵᱚᱨᱛᱚᱱ ᱢᱟᱱᱮ ᱚᱸᱰᱮ ᱠᱷᱚᱡᱟᱜ ᱜᱮ ᱢᱤᱫᱴᱮᱱ ᱩᱱᱠᱩ, ᱢᱟᱱᱮ ᱯᱟᱹᱦᱤᱞ ᱫᱚ ᱩᱱᱠᱩ ᱦᱚᱸ ᱯᱩᱱ ᱠᱟᱴᱟ ᱠᱚ ᱛᱟᱦᱮᱸ ᱞᱮᱱᱟ᱾ ᱦᱮᱸ᱾ ᱯᱩᱱ ᱠᱟᱴᱟ ᱠᱷᱚᱡᱟᱜ ᱵᱤᱵᱚᱨᱛᱚᱱ, ᱵᱤᱵᱚᱨᱛᱚᱱ ᱛᱮ ᱵᱟᱨᱭᱟ ᱛᱤ, ᱵᱟᱨᱭᱟ ᱡᱟᱸᱜᱟ ᱛᱮ ᱛᱟᱲᱟᱢ ᱠᱚ ᱪᱮᱥᱴᱟ ᱤᱭᱟᱹ ᱠᱮᱫ ᱛᱮ ᱢᱚᱴᱟᱢᱩᱴᱤ ᱞᱟᱦᱟ ᱨᱮᱱᱟᱜ ᱡᱟᱸᱜᱟ ᱫᱚ ᱛᱤ ᱞᱮᱠᱟ ᱠᱚ ᱤᱭᱟᱹ ᱠᱮᱜᱼᱟ᱾ ᱦᱮᱸ᱾ ᱚᱱᱟ ᱦᱟᱹᱬᱩᱣᱟᱜ ᱡᱟᱸᱜᱟ ᱟᱞᱟᱫᱟ, ᱛᱤ ᱠᱟᱹᱡ ᱟᱞᱟᱫᱟ, ᱧᱮᱞᱟᱵᱤᱱ ᱛᱚ᱾ ᱦᱮᱸ, ᱦᱮᱸ, ᱚᱱᱮ ᱚᱱᱟ ᱚᱱᱠᱟ ᱜᱮ ᱵᱤᱵᱚᱨᱛᱚᱱ, ᱵᱤᱵᱚᱨᱛᱚᱱ ᱠᱟᱛᱮ ᱦᱮᱡ ᱟᱠᱟᱱᱟ᱾ ᱦᱮᱸ, ᱦᱮᱸ᱾ ᱱᱚᱣᱟ ᱜᱮ ᱦᱩᱭᱩᱜ ᱠᱟᱱᱟ ᱢᱤᱫᱴᱮᱱ ᱤᱭᱟᱹ ᱫᱚ᱾ ᱟᱫᱚ ᱚᱱᱟ ᱠᱚ ᱤᱧ ᱦᱚᱸ ᱢᱟᱲᱟᱝ ᱫᱚ ᱚᱱᱠᱟ ᱜᱮ, ᱚᱱᱟ ᱠᱚᱜᱮᱧ ᱯᱟᱹᱛᱭᱟᱹᱜ ᱠᱟᱱᱟ ᱡᱮ ᱪᱮᱬᱮ ᱵᱤᱞᱤ ᱠᱷᱚᱡ ᱵᱚᱱ ᱡᱚᱱᱢᱚᱭᱮᱱᱟ᱾ ᱟᱫᱚ ᱛᱟᱭᱚᱢ ᱛᱮᱫᱚ ᱤᱧ ᱦᱚᱸ ᱵᱤᱜᱽᱜᱟᱱ ᱛᱤᱧ ᱯᱟᱲᱦᱟᱣᱱᱟ, ᱟᱨᱚ ᱤᱧ ᱦᱚᱸ ᱟᱨᱤᱧ ᱜᱚᱵᱮᱥᱚᱱᱟ ᱫᱚ, ᱤᱧ ᱫᱚ ᱢᱟᱱᱮ ᱵᱤᱜᱽᱜᱟᱱ ᱛᱤᱧ ᱯᱟᱲᱦᱟᱜᱼᱟ ᱟᱨ ᱵᱤᱜᱽᱜᱟᱱ ᱞᱮᱠᱟᱜᱮ ᱥᱟᱹᱨᱤ ᱫᱷᱚᱨᱚᱢ ᱨᱮᱱᱟᱜ ᱤᱧ ᱠᱟᱛᱷᱟᱧ ᱨᱚᱲᱟ, ᱚᱱᱟ ᱤᱧᱤᱧ ᱯᱟᱸᱡᱟ ᱠᱮᱫᱟ᱾ ᱡᱮ ᱚᱱᱮ ᱡᱮ ᱵᱟᱠᱚ ᱞᱟᱹᱭᱟ ᱡᱮ ᱫᱷᱟᱹᱨᱛᱤ ᱵᱮᱱᱟᱣ ᱥᱚᱢᱚᱭ ᱦᱮᱸ, ᱛᱟᱭᱟᱱ ᱨᱟᱡᱽ, ᱢᱟᱜᱟᱲ ᱨᱟᱡᱽ, ᱤᱪᱟᱹᱜ ᱨᱟᱡᱽ, ᱪᱤᱞᱤ ᱨᱟᱡᱽ ᱦᱟᱥᱟ ᱠᱚ ᱨᱟᱠᱟᱵ ᱠᱮᱫᱟ, ᱵᱟᱝ ᱠᱚ ᱨᱟᱠᱟᱵ ᱫᱟᱲᱮᱭᱟᱫᱟ᱾ ᱥᱮᱥ ᱨᱮ ᱞᱮᱸᱰᱮᱡ ᱨᱟᱡᱽ, ᱯᱚᱭᱨᱟᱱᱤ ᱥᱟᱠᱟᱢ ᱰᱟᱱᱴᱤ ᱛᱮ ᱯᱚᱭᱨᱟᱱᱤ ᱥᱟᱠᱟᱢ ᱪᱮᱛᱟᱱ ᱨᱮ ᱥᱟᱠᱟᱢ ᱨᱟᱠᱟᱵ, ᱦᱟᱥᱟ ᱨᱟᱠᱟᱵ ᱫᱚ ᱫᱷᱟᱹᱨᱛᱤ ᱵᱮᱱᱟᱜ ᱠᱟᱱᱟ, ᱚᱱᱠᱟ ᱵᱟᱠᱚ ᱞᱟᱹᱭᱟ ᱥᱮ? ᱦᱳᱭ, ᱦᱳᱭ, ᱚᱱᱟ ᱢᱟ ᱠᱟᱨᱟᱢ ᱵᱤᱱᱛᱤ ᱨᱮ ᱢᱮᱱᱟᱜᱼᱟ᱾ ᱦᱮᱸ, ᱟᱫᱚ ᱚᱱᱟ ᱠᱟᱨᱟᱢ ᱵᱤᱱᱛᱤ ᱨᱮᱭᱟᱜ ᱠᱟᱛᱷᱟ, ᱟᱫᱚ ᱚᱸᱰᱮ ᱟᱹᱞᱤᱧ ᱥᱟᱵ ᱫᱟᱲᱮᱭᱟᱜ, ᱞᱮᱸᱰᱮᱡ ᱡᱩᱫᱤ ᱯᱚᱭᱨᱟᱱᱤ ᱥᱟᱠᱟᱢ ᱨᱮᱱᱟᱜ ᱰᱟᱱᱴᱤ ᱞᱟᱛᱟᱨ ᱛᱮ ᱦᱟᱥᱟᱭ ᱨᱟᱠᱟᱵᱟ, ᱛᱚ ᱯᱚᱭᱨᱟᱱᱤ ᱥᱟᱠᱟᱢ ᱫᱚ ᱛᱤᱱ ᱢᱟᱨᱟᱝᱟ ᱡᱮ ᱫᱷᱟᱹᱨᱛᱤ ᱵᱮᱱᱟᱜᱼᱟ? ᱦᱮᱸ? ᱟᱫᱚ ᱛᱟᱦᱚᱞᱮ ᱚᱱᱟᱛᱮ ᱨᱟᱠᱟᱵ ᱞᱮᱠᱷᱟᱱ ᱫᱚ ᱚᱱᱟ ᱯᱚᱭᱨᱟᱱᱤ ᱥᱟᱠᱟᱢ ᱛᱤᱱ ᱢᱟᱨᱟᱝ, ᱤᱱ ᱢᱟᱨᱟᱝ ᱜᱮ ᱚᱸᱰᱮ ᱫᱚ ᱦᱟᱥᱟ ᱫᱚ ᱦᱩᱭᱩᱜᱼᱟ ᱥᱮ ᱵᱟᱥᱛᱚᱵ ᱨᱮ᱾ ᱟᱫᱚ ᱚᱸᱰᱮ ᱫᱚ ᱚᱱᱟ ᱦᱚᱸᱧ ᱧᱮᱞ ᱠᱮᱫᱟ, ᱫᱷᱟᱹᱨᱛᱤ ᱢᱟᱱᱮ ᱢᱤᱫᱴᱮᱱ ᱦᱚᱲᱢᱚ ᱵᱮᱱᱟᱜ ᱠᱟᱱᱟ᱾ ᱟᱨ ᱱᱚᱰᱮ ᱡᱟᱦᱟᱸ ᱠᱚ ᱞᱟᱹᱭᱫᱟ ᱯᱚᱭᱨᱟᱱᱤ ᱥᱟᱠᱟᱢ ᱨᱮᱱᱟᱜ ᱰᱟᱱᱴᱤ ᱞᱟᱛᱟᱨ ᱛᱮ ᱞᱮᱸᱰᱮᱫ ᱮ ᱦᱟᱥᱟᱭ ᱨᱟᱠᱟᱵ ᱮᱫᱟ, ᱱᱚᱣᱟ ᱞᱮᱸᱰᱮᱫ ᱦᱟᱥᱟ ᱨᱟᱠᱟᱵ ᱠᱟᱛᱷᱟ ᱫᱚ ᱟᱯᱟᱲᱦᱮᱫ ᱠᱟᱛᱷᱟ ᱠᱟᱱᱟ᱾ ᱪᱮᱫ ᱞᱮᱠᱟᱱ ᱟᱯᱟᱲᱦᱮᱫ ᱠᱟᱛᱷᱟ ᱠᱟᱱᱟ? ᱜᱚᱜᱚ ᱦᱚᱲᱟᱜ ᱡᱟᱦᱟᱸ ᱦᱚᱯᱚᱱ ᱚᱲᱟᱜ ᱡᱚᱱᱚᱢ, ᱚᱱᱟ ᱫᱚ ᱯᱷᱮᱞᱳᱯᱤᱭᱟᱱ ᱱᱟᱞᱤ ᱥᱮ ᱡᱚᱨᱟᱭᱩ ᱠᱷᱚᱱᱟᱜ ᱡᱟᱦᱟᱸ ᱵᱷᱚᱜᱟᱝᱠᱩᱨ ᱠᱷᱚᱱ ᱡᱟᱦᱟᱸ ᱱᱟᱞᱤ ᱪᱟᱞᱟᱣ ᱠᱟᱱᱟ, ᱡᱟᱦᱟᱸ ᱥᱩᱠᱨᱟᱱᱩ ᱪᱟᱞᱟᱜᱼᱟ ᱡᱚᱨᱟᱭᱩ ᱨᱮ, ᱦᱮᱸ, ᱛᱟᱦᱞᱮ ᱚᱱᱟ ᱫᱚ ᱚᱱᱮ ᱚᱱᱟ ᱯᱷᱮᱞᱳᱯᱤᱭᱟᱱ ᱱᱟᱞᱤ ᱥᱟᱵ ᱠᱟᱜ ᱢᱮ, ᱦᱮᱸ᱾ ᱟᱫᱚ ᱯᱷᱮᱞᱳᱯᱤᱭᱟᱱ ᱱᱟᱞᱤ ᱛᱮ ᱚᱱᱮ ᱚᱱᱟ ᱞᱮᱸᱰᱮᱫ ᱦᱟᱥᱟᱭ ᱨᱟᱠᱟᱵ ᱫᱟ, ᱢᱟᱱᱮ ᱥᱩᱠᱨᱟᱱᱩ ᱪᱟᱞᱟᱜ ᱠᱟᱱᱟ ᱵᱟᱵᱟᱦᱟᱜ᱾ ᱦᱮᱸ, ᱟᱫᱚ ᱚᱱᱟ ᱞᱮᱸᱰᱮᱫ ᱫᱚ, ᱢᱟᱱᱮ ᱩᱱᱤ ᱞᱮᱸᱰᱮᱫ ᱛᱩᱞᱩᱡ ᱠᱚ ᱵᱟᱵᱟᱦᱟᱜ ᱢᱟᱱᱮ ᱪᱮᱫ ᱤᱧ ᱢᱮᱱᱟ, ᱯᱮᱱᱤᱥ ᱠᱚ ᱤᱭᱟᱹ ᱟᱠᱟᱫᱼᱟ, ᱛᱩᱞᱚᱱᱟ ᱟᱠᱟᱫᱟ ᱠᱚ ᱞᱮᱸᱰᱮᱫ᱾ ᱟᱫᱚ ᱚᱸᱰᱮ ᱤᱧ ᱢᱤᱫ ᱫᱤᱱᱤᱧ ᱜᱚᱵᱮᱥᱚᱱᱟᱭᱮᱫᱟ, ᱢᱮᱱᱫᱟᱹᱧ ᱞᱚᱭᱮ ᱮᱠᱟᱨ ᱡᱩᱫᱤᱢ ᱵᱟᱫ ᱠᱟᱜᱼᱟ, ᱞᱚ ᱛᱮᱫ ᱮᱢ ᱫᱚᱦᱚᱭᱟ᱾ ᱟᱨ ᱫᱚᱱᱛᱚ ᱱᱚ ᱰᱚᱭᱮ ᱮᱠᱟᱨ ᱡᱩᱫᱤᱢ, ᱫᱚᱱᱛᱚ ᱱᱚ ᱰᱚᱢ ᱵᱟᱫ ᱠᱟᱜᱼᱟ, ᱚᱸᱰᱮ ᱡᱩᱫᱤᱢ ᱪᱚᱢ ᱠᱷᱟᱹᱲᱟ, ᱛᱟᱦᱞᱮ ᱵᱟᱵᱟ ᱦᱚᱲᱟᱜ ᱯᱮᱱᱤᱥ ᱵᱟᱝ ᱦᱩᱭᱱᱟ? ᱛᱟᱦᱞᱮ ᱵᱟᱵᱟ ᱦᱚᱲ ᱱᱚᱰᱮ ᱟᱯᱟᱦᱮᱲ ᱠᱟᱛᱷᱟ ᱛᱮᱠᱚ ᱞᱟᱹᱭ ᱠᱮᱫᱟ ᱡᱮ ᱞᱮᱸᱰᱮᱫ ᱦᱟᱥᱟᱭ ᱨᱟᱠᱟᱵ ᱫᱟ ᱯᱚᱭᱨᱟᱱᱤ ᱥᱟᱠᱟᱢ ᱰᱟᱱᱴᱤ ᱞᱟᱛᱟᱨ ᱞᱟᱛᱟᱨ ᱛᱮ᱾ ᱟᱫᱚ ᱚᱱᱟ ᱯᱚᱭᱨᱟᱱᱤ ᱥᱟᱠᱟᱢ ᱰᱟᱱᱴᱤ ᱫᱚ ᱦᱩᱭᱩᱜ ᱠᱟᱱᱟ ᱜᱚᱜᱚ ᱦᱚᱲᱟᱜ ᱡᱚᱨᱟᱭᱩ ᱨᱮᱱᱟᱜ ᱵᱷᱚᱜᱟᱝᱠᱩᱨ ᱠᱷᱚᱱ ᱡᱟᱦᱟᱸ ᱪᱟᱞᱟᱣ ᱠᱟᱱᱟ ᱰᱤᱢᱵᱟᱥᱚᱭ ᱨᱮ, ᱯᱷᱮᱞᱳᱯᱤᱭᱟᱱ ᱱᱟᱞᱤ, ᱚᱱᱟ ᱫᱚᱠᱚ ᱢᱮᱛᱟᱜ ᱠᱟᱱᱟ ᱯᱚᱭᱨᱟᱱᱤ ᱥᱟᱠᱟᱢ ᱰᱟᱱᱴᱤ᱾ ᱟᱨ ᱯᱚᱭᱨᱟᱱᱤ ᱥᱟᱠᱟᱢ ᱨᱮ ᱦᱟᱥᱟᱭ ᱨᱟᱠᱟᱵ ᱮᱫᱟ, ᱚᱱᱟ ᱫᱚ ᱡᱚᱨᱟᱭᱩ ᱛᱩᱞᱩᱡ ᱥᱴᱨᱟᱠᱪᱟᱨ ᱯᱨᱟᱭ ᱥᱮᱢ ᱧᱚᱜ ᱜᱮᱭᱟ᱾ ᱵᱩᱡᱽ ᱫᱟᱢ? ᱫᱟᱨᱩᱱ, ᱫᱟᱨᱩᱱ ᱮᱠᱥᱯᱮᱨᱤᱭᱮᱱᱥ ᱠᱟᱛᱷᱟ ᱵᱮᱱ ᱞᱟᱹᱭ ᱠᱮᱜᱼᱟ ᱛᱚ᱾ ᱦᱮᱸ, ᱟᱫᱚ ᱱᱚᱣᱟ ᱠᱚ ᱵᱤᱜᱽᱜᱟᱱ ᱞᱮᱠᱟ ᱠᱟᱛᱮ ᱤᱧ ᱫᱚ ᱠᱤᱱᱛᱩ ᱱᱚᱣᱟ ᱫᱚ ᱚᱠᱚᱭ ᱦᱚᱸ ᱱᱤᱛᱚᱜ ᱯᱚᱨᱡᱚᱱᱛᱚ ᱦᱟᱲᱟᱢ ᱦᱟᱯᱲᱟᱢ ᱴᱷᱮᱱ ᱚᱱᱟ ᱵᱟᱹᱧ ᱠᱩᱞᱤ ᱟᱠᱟᱫ ᱠᱚᱣᱟ, ᱵᱟᱠᱚ ᱞᱟᱹᱭ ᱫᱟᱲᱮ ᱠᱟᱱᱟ᱾ ᱤᱧ ᱜᱚᱵᱷᱤᱨ ᱛᱚᱛᱛᱷᱚ ᱛᱚᱛᱛᱷᱚ ᱠᱟᱛᱮ ᱚᱱᱟ ᱠᱚᱧ ᱚᱰᱚᱠ ᱠᱟᱫᱟ ᱡᱮ ᱚᱱᱟ ᱞᱮᱸᱰᱮᱫ ᱫᱚ ᱚᱱᱮ ᱛᱚ, ᱛᱟᱦᱞᱮ ᱚᱱᱮ ᱛᱤᱧ ᱞᱟᱹᱭ ᱢᱮ, ᱞᱚᱭᱮ ᱮᱠᱟᱨ ᱵᱟᱫ ᱠᱟᱜ ᱢᱮ, ᱞᱚ ᱫᱚᱦᱚ ᱠᱟᱜ ᱢᱮ᱾ ᱞᱮᱸᱰᱮᱫ ᱫᱚ ᱚᱠᱚᱭ ᱠᱟᱱᱟᱭ? ᱞᱮᱸᱰᱮᱫ ᱫᱚ ᱠᱚᱲᱟ ᱠᱟᱱᱟ ᱵᱚᱱ, ᱵᱩᱡᱽ ᱫᱟᱢ? ᱠᱚᱲᱟ ᱨᱮᱱᱟᱜ ᱯᱮᱱᱤᱥ ᱠᱟᱱᱟ᱾ ᱦᱮᱸ᱾ ᱛᱟᱦᱞᱮ ᱟᱨ ᱫᱚᱱᱛᱚ ᱱᱚ ᱰᱚ ᱵᱟᱫ ᱠᱟᱜ ᱢᱮ, ᱪᱚ ᱠᱷᱟᱹᱲᱟᱜ ᱢᱮ᱾ ᱢᱟ ᱞᱟᱹᱭ ᱢᱮ ᱱᱤᱛᱚᱜ, ᱵᱟᱢ ᱞᱟᱹᱭ ᱫᱟᱲᱮᱭᱟᱜᱼᱟ ᱡᱚᱛᱚ ᱦᱚᱲ ᱴᱷᱮᱱ᱾ ᱦᱮᱸ? ᱦᱮᱸ ᱥᱮ? ᱛᱟᱯᱚᱨᱮ ᱯᱷᱮᱞᱳᱯᱤᱭᱟᱱ ᱱᱟᱞᱤ ᱛᱮ ᱚᱱᱟ ᱥᱩᱠᱨᱟᱱᱩ ᱪᱟᱞᱟᱜ ᱠᱟᱱᱟ, ᱚᱱᱟ ᱞᱮᱸᱰᱮᱫ ᱦᱟᱥᱟᱭ ᱨᱟᱠᱟᱵ ᱫᱟ, ᱚᱱᱟ ᱥᱩᱠᱨᱟᱱᱩ ᱫᱚ ᱢᱟᱱᱮ ᱟᱵᱚᱣᱟᱜ ᱡᱮ ᱵᱟᱵᱟ ᱦᱚᱲᱟᱜ ᱵᱤᱨᱡᱚ ᱪᱟᱞᱟᱜ ᱠᱟᱱᱟ, ᱚᱱᱟ ᱢᱟᱱᱮ ᱯᱚᱭᱨᱟᱱᱤ ᱥᱟᱠᱟᱢ ᱰᱟᱱᱴᱤᱡ ᱞᱟᱛᱟᱨ ᱞᱟᱛᱟᱨ ᱛᱮ ᱚᱱᱟ ᱫᱚ ᱚᱱᱮ ᱞᱮᱸᱰᱮᱫ ᱦᱟᱥᱟᱭ ᱨᱟᱠᱟᱵ ᱫᱟ, ᱢᱟᱱᱮ ᱟᱵᱚᱣᱟᱜ ᱥᱩᱠᱨᱟᱱᱩ ᱪᱟᱞᱟᱜ ᱠᱟᱱᱟ ᱰᱤᱢᱵᱟᱥᱚᱭ ᱨᱮ, ᱢᱟᱱᱮ ᱯᱚᱭᱨᱟᱱᱤ ᱥᱟᱠᱟᱢ ᱨᱮ ᱪᱟᱞᱟᱜ ᱠᱟᱱᱟ, ᱢᱟᱱᱮ ᱟᱭᱳ ᱦᱚᱲᱟᱜ ᱚᱱᱟ ᱡᱮ ᱦᱚᱯᱚᱱ ᱚᱲᱟᱜ ᱡᱚᱨᱟᱭᱩ ᱨᱮ ᱪᱟᱞᱟᱜ ᱠᱟᱱᱟ᱾ ᱚᱱᱟᱜᱮ ᱯᱚᱭᱨᱟᱱᱤ ᱥᱟᱠᱟᱢ ᱛᱩᱞᱩᱡ ᱠᱚ ᱩᱯᱚᱢᱟ ᱟᱠᱟᱜᱼᱟ᱾ ᱵᱩᱡᱽ ᱠᱮᱫᱟᱢ? ᱟᱫᱚ ᱱᱚᱜᱼᱚᱭ ᱟᱹᱰᱤ, ᱢᱟᱱᱮ ᱟᱵᱚᱣᱟᱜ ᱟᱹᱰᱤ ᱥᱟᱭᱮᱱᱴᱤᱯᱷᱤᱠ ᱜᱮᱭᱟ, ᱠᱤᱱᱛᱩ ᱚᱸᱰᱮ ᱛᱮᱛᱮᱫ ᱯᱟᱸᱡᱟᱭ ᱦᱩᱭᱩᱜᱼᱟ᱾ ᱟᱫᱚ ᱱᱚᱣᱟ ᱛᱮᱛᱮᱫ ᱵᱟᱠᱚ ᱵᱟᱲᱟᱭᱟ᱾ ᱡᱮᱢᱚᱱ ᱤᱧ ᱦᱚᱸ ᱚᱱᱮ ᱥᱮᱨᱮᱧ, ᱨᱚᱞ ᱵᱩᱨᱩ ᱨᱮ ᱨᱚᱞ ᱡᱚᱭᱮᱱ ᱡᱟ ᱜᱚᱸᱥᱟᱭ ᱠᱩᱱᱟᱹᱢ ᱡᱚ ᱛᱟᱨ, ᱢᱮᱨᱟᱞ ᱵᱩᱨᱩ ᱨᱮ ᱢᱮᱨᱟᱞ ᱡᱚᱭᱮᱱ ᱡᱟ ᱜᱚᱸᱥᱟᱭ ᱠᱩᱱᱟᱹᱢ ᱡᱚ ᱛᱟᱨ, ᱮᱲᱮ ᱞᱚ ᱨᱮᱡᱟ ᱫᱚᱨᱮ ᱵᱟᱝ, ᱥᱟᱹᱨᱤ ᱞᱚ ᱨᱮᱡᱟ ᱜᱚᱸᱥᱟᱭ ᱥᱟᱹᱨᱤ ᱞᱚ ᱨᱮᱡᱟ᱾ ᱱᱚᱣᱟ ᱤᱧ ᱱᱚᱣᱟ ᱥᱮᱨᱮᱧ ᱨᱮᱱᱟᱜ ᱛᱮᱛᱮᱫ ᱜᱮ ᱵᱟᱹᱧ ᱵᱟᱲᱟᱭ ᱠᱟᱱ ᱛᱟᱦᱮᱱᱟ᱾ ᱟᱹᱰᱤ ᱡᱚᱛᱚ ᱦᱚᱲᱤᱧ ᱠᱩᱞᱤ ᱠᱚᱣᱟ, ᱵᱟᱠᱚ ᱞᱟᱹᱭ ᱫᱟᱲᱮᱭᱟᱹᱧᱟ᱾ ᱵᱩᱡᱽ ᱫᱟᱢ, ᱦᱟᱲᱟᱢ ᱯᱟᱲᱟᱢ ᱦᱚᱲ ᱠᱚᱦᱚᱸ ᱢᱮᱱᱫᱟ ᱱᱚᱝᱠᱟ ᱜᱮᱠᱚ ᱥᱮᱨᱮᱧ ᱠᱟᱫᱟᱭᱟ᱾ ᱟᱫᱚ ᱤᱧ ᱩᱱ ᱥᱚᱢᱚᱭ ᱤᱧ ᱜᱚᱵᱮᱥᱚᱱᱟᱭᱮᱫᱟ ᱡᱮ ᱪᱮᱫᱟᱜ ᱨᱚᱞ ᱵᱩᱨᱩ ᱨᱮ ᱨᱚᱞ ᱡᱚ ᱡᱟᱱᱮᱜ ᱠᱟᱱᱟ, ᱠᱩᱱᱟᱹᱢ ᱡᱚ ᱛᱟᱣᱮᱨ ᱨᱮᱱᱟᱜ ᱚᱨᱛᱷᱚ ᱫᱚ ᱪᱮᱫ? ᱢᱮᱨᱟᱞ ᱵᱩᱨᱩ ᱨᱮ ᱢᱮᱨᱟᱞ ᱡᱚ ᱠᱟᱱᱟ, ᱡᱟ ᱜᱚᱸᱥᱟᱭ ᱠᱩᱱᱟᱹᱢ ᱡᱚ ᱛᱟᱣᱮᱨ, ᱮᱲᱮ ᱨᱮᱫᱚ ᱵᱟᱝ ᱥᱟᱹᱨᱤ ᱞᱚ᱾ ᱚᱱᱟᱨᱮ ᱩᱱ ᱥᱚᱢᱚᱭ ᱧᱮᱞ ᱮᱫᱟ, ᱨᱚᱞ ᱫᱚ ᱩᱱ ᱨᱮᱜᱮ ᱡᱚᱜᱼᱟ, ᱥᱚᱸᱜᱮ ᱥᱚᱸᱜᱮ ᱛᱮ ᱡᱚ ᱠᱟᱛᱮ ᱫᱚ ᱵᱟᱝ ᱵᱤᱞᱤᱜᱼᱟ ᱥᱮ, ᱦᱮᱸ? ᱯᱨᱚᱛᱷᱚᱢ ᱨᱮ ᱵᱟᱦᱟ ᱢᱩᱠᱩᱞᱚᱜᱼᱟ, ᱥᱟᱲᱚᱜᱼᱟ, ᱛᱟᱨᱯᱚᱨᱮ ᱢᱟᱱᱮ ᱡᱟᱦᱟᱸ ᱵᱷᱩᱴᱩᱜᱚᱜᱼᱟ, ᱥᱟᱲᱚᱜᱼᱟ, ᱛᱟᱨᱯᱚᱨᱮ ᱚᱸᱰᱮ ᱟᱨᱚ ᱡᱟᱹᱞᱤᱜᱼᱟ, ᱦᱮᱸ, ᱜᱟᱫᱟᱨᱚᱜᱼᱟ, ᱵᱤᱞᱤᱜᱼᱟ, ᱱᱚᱝᱠᱟ ᱛᱤᱱᱟᱹᱜ ᱯᱷᱮᱡᱽ ᱢᱮᱱᱟᱜᱼᱟ, ᱫᱚᱥᱟ᱾ ᱚᱱᱟ ᱫᱚᱥᱟᱭ ᱠᱚᱢᱯᱞᱤᱴᱚᱜᱼᱟ, ᱛᱚᱵᱮ ᱛᱚ ᱨᱚᱞ ᱡᱚ ᱠᱟᱛᱮᱫ ᱢᱟᱱᱮ ᱵᱤᱞᱤ ᱩᱛᱟᱹᱨᱚᱜᱼᱟ᱾ ᱟᱨ ᱟᱫᱚ ᱛᱚᱵᱮ ᱛᱚ ᱚᱱᱟ ᱫᱚ ᱢᱮᱛᱟᱜᱼᱟ ᱨᱚᱞ ᱡᱚ ᱫᱚ᱾ ᱛᱟᱦᱞᱮ ᱚᱱᱟ ᱩᱱᱟᱹᱜ ᱜᱟᱱ ᱫᱚᱥᱟ᱾ ᱟᱫᱚ ᱠᱩᱱᱟᱹᱢ ᱡᱚ ᱛᱟᱣᱮᱨ ᱨᱮᱱᱟᱜ ᱚᱨᱛᱷᱚ ᱫᱚ ᱦᱩᱭᱩᱜ ᱠᱟᱱᱟ, ᱧᱮᱞ ᱢᱮ, ᱱᱩᱭ ᱪᱟᱸᱫᱚ ᱦᱚᱸᱛᱚ ᱢᱤᱫ ᱫᱤᱱ ᱨᱮᱫᱚ ᱵᱟᱭ ᱯᱩᱨᱱᱤᱢᱟᱜ ᱠᱟᱱᱟ᱾ ᱟᱫᱚ ᱠᱩᱱᱟᱹᱢᱤ ᱵᱚᱱ ᱞᱟᱹᱭ ᱜᱮᱭᱟ ᱥᱮ, ᱡᱮ ᱠᱩᱱᱟᱹᱢ ᱡᱚ ᱛᱟᱣᱮᱨ᱾ ᱢᱟᱱᱮ ᱠᱩᱱᱟᱹᱢ ᱡᱚ ᱛᱟᱣᱮᱨ ᱚᱨᱛᱷᱚ ᱫᱚ ᱦᱩᱭᱩᱜ ᱠᱟᱱᱟ ᱯᱩᱨᱱᱚ ᱵᱨᱚᱦᱢᱚ, ᱩᱱᱤ ᱯᱩᱨᱟᱹ ᱯᱨᱚᱛᱤᱯᱚᱫ ᱮᱱᱟᱭ, ᱢᱟᱱᱮ ᱢᱩᱞᱩᱜ ᱮᱱᱟᱭ, ᱠᱮᱪᱟᱜ ᱮᱱᱟᱭ, ᱢᱩᱞᱩᱜ ᱮᱱᱟᱭ, ᱜᱚᱴᱟ ᱮᱱᱟᱭ᱾ ᱟᱫᱚ ᱚᱱᱟ ᱜᱚᱴᱟ ᱠᱟᱛᱷᱟ ᱜᱮ ᱡᱚᱠᱷᱚᱱ ᱜᱮ ᱜᱚᱴᱟ ᱮᱱᱟᱭ, ᱩᱱ ᱫᱚ ᱟᱫᱚ ᱩᱱᱤ ᱫᱚ ᱜᱚᱴᱟ ᱠᱟᱛᱮ ᱫᱚ ᱳᱡᱚᱱ ᱫᱚ ᱰᱷᱮᱨᱚᱜ ᱛᱟᱭ ᱜᱮᱭᱟ ᱥᱮ, ᱢᱟᱱᱮ ᱛᱟᱣᱮᱨ ᱮᱱᱟᱭ, ᱢᱟᱱᱮ ᱛᱟᱣᱮᱨ ᱧᱩᱨ ᱮᱱᱟᱭ᱾ ᱧᱮᱞ ᱢᱮ, ᱠᱚᱱᱚᱠᱴᱟ ᱫᱟᱨᱮ ᱨᱮ ᱠᱚᱱᱚ ᱠᱤᱪᱷᱩ ᱡᱚ ᱞᱮᱱᱠᱷᱟᱱ, ᱫᱚᱢᱮ ᱡᱚ ᱢᱟᱱᱮ ᱤᱭᱟᱹ ᱞᱮᱱᱠᱷᱟᱱ, ᱩᱱ ᱫᱚ ᱚᱱᱟ ᱰᱟᱹᱨ ᱠᱚ ᱛᱟᱣᱮᱨ ᱠᱟᱛᱮ ᱞᱮᱣᱮᱫᱚᱜᱼᱟ᱾ ᱟᱫᱚ ᱚᱱᱟᱜᱮ ᱠᱩᱱᱟᱹᱢ ᱡᱚ ᱛᱟᱣᱮᱨ, ᱢᱟᱱᱮ ᱯᱩᱨᱱᱚ ᱵᱨᱚᱦᱢᱚ, ᱢᱟᱱᱮ ᱯᱩᱨᱟᱹ ᱯᱩᱥᱴᱟᱹᱣ ᱠᱟᱛᱮ, ᱜᱚᱴᱟ ᱵᱩᱴᱟᱹ ᱠᱟᱛᱮ ᱚᱱᱟ ᱫᱚ ᱥᱟᱹᱨᱤᱭᱮᱱᱟ, ᱮᱲᱮ ᱨᱮᱫᱚ ᱵᱟᱝ᱾ ᱵᱩᱡᱽ ᱫᱟᱢ? ᱦᱮᱸ, ᱟᱫᱚ ᱱᱚᱜᱼᱚ ᱱᱟ ᱠᱚ ᱠᱟᱛᱷᱟ ᱤᱧ ᱛᱮᱛᱮᱫ ᱛᱮᱛᱮᱫ ᱛᱮᱧ ᱧᱮᱞ ᱠᱮᱫᱟ ᱡᱮ ᱱᱚᱣᱟ ᱠᱚᱫᱚ ᱟᱹᱰᱤ ᱥᱟᱭᱮᱱᱴᱤᱯᱷᱤᱠ ᱜᱮᱭᱟ᱾ ᱛᱚᱵᱮ ᱢᱟᱱᱮ ᱱᱚᱰᱮ ᱡᱩᱠᱛᱤ ᱥᱚᱝᱜᱚᱛᱚ ᱠᱟᱛᱷᱟ ᱫᱚᱵᱤᱱ ᱞᱟᱹᱭ ᱠᱮᱜᱼᱟ ᱚᱵᱚᱥᱥᱚ᱾ ᱦᱮᱸ, ᱟᱨ ᱚᱱᱮ ᱩᱱᱠᱤᱱ ᱦᱟᱸᱥ ᱦᱟᱸᱥᱞᱤ ᱪᱮᱬᱮ ᱡᱚᱞᱟᱯᱩᱨᱤ ᱨᱮᱠᱤᱱ ᱯᱟᱭᱨᱟᱜ ᱠᱟᱱᱟ, ᱚᱱᱟ ᱨᱮᱫᱚ ᱦᱟᱸᱥ ᱦᱟᱸᱥᱞᱤ ᱪᱮᱬᱮ ᱠᱟᱛᱷᱟ ᱚᱨᱛᱷᱚ ᱫᱚ ᱦᱩᱭᱩᱜ ᱠᱟᱱᱟ, ᱚᱱᱟ ᱰᱤᱢᱵᱟᱱᱩ ᱟᱨ ᱥᱩᱠᱨᱟᱱᱩ, ᱱᱩᱠᱤᱱ ᱫᱚ ᱥᱟᱭᱴᱳᱯᱞᱟᱡᱚᱢ ᱨᱮᱠᱤᱱ ᱯᱟᱭᱨᱟᱜ ᱠᱟᱱᱟ, ᱚᱱᱟ ᱠᱟᱛᱷᱟ ᱠᱚ ᱞᱟᱹᱭ ᱦᱚᱪᱚ ᱟᱠᱟᱫᱼᱟ ᱡᱚᱞᱟᱯᱩᱨᱤ ᱫᱚ᱾ ᱦᱳᱭ᱾ ᱟᱫᱚ ᱟᱵᱚᱣᱟᱜ ᱫᱚ ᱟᱹᱰᱤ ᱥᱟᱬᱮᱥ ᱫᱚ ᱥᱟᱬᱮᱥ ᱠᱟᱱ ᱜᱮᱭᱟ, ᱵᱤᱜᱽᱜᱟᱱ ᱠᱟᱱ ᱜᱮᱭᱟ᱾ ᱟᱨ ᱛᱚᱵᱮ ᱦᱮᱸ, ᱚᱸᱰᱮ ᱠᱷᱚᱱ ᱠᱟᱹᱴᱤᱡ ᱠᱩᱥᱚᱝᱥᱠᱟᱨ ᱛᱷᱮᱠᱮ ᱵᱤᱜᱽᱜᱟᱱᱮᱨ ᱡᱚᱱᱢᱚ᱾ ᱛᱮᱦᱮᱧ ᱧᱮᱞ ᱢᱮ, ᱚᱱᱟ ᱛᱮᱦᱮᱧ ᱯᱚᱨᱡᱚᱱᱛᱚ ᱱᱚᱣᱟ ᱟᱢ ᱡᱟᱦᱟᱸᱭ ᱴᱷᱮᱡ ᱜᱮ ᱵᱮᱠᱠᱷᱟᱢ ᱠᱷᱚᱡᱚᱜᱼᱟ ᱡᱮ ᱚᱠᱚᱭ ᱪᱮᱬᱮ ᱠᱤᱱ ᱯᱟᱭᱨᱟᱜ ᱠᱟᱱᱟ, ᱦᱟᱸᱥ ᱦᱟᱸᱥᱞᱤ ᱪᱮᱬᱮ ᱡᱚᱞᱟᱯᱩᱨ ᱠᱤᱱ ᱯᱟᱭᱨᱟᱜ ᱠᱟᱱᱟ, ᱚᱱᱠᱟ ᱵᱟᱠᱚ ᱞᱟᱹᱭ ᱫᱟᱲᱮᱭᱟᱜᱼᱟ ᱱᱚᱣᱟ ᱛᱮᱛᱮᱫ ᱨᱮ᱾ ᱤᱧ ᱡᱚᱛᱚ ᱦᱚᱲ ᱴᱷᱮᱱᱤᱧ ᱯᱟᱸᱡᱟ ᱟᱠᱟᱫᱼᱟ᱾ ᱦᱳᱭ᱾ ᱱᱚᱣᱟ ᱠᱚᱫᱚ ᱢᱤᱫᱴᱮᱱ ᱢᱟᱱᱮ ᱪᱮᱫ ᱤᱧ ᱞᱟᱹᱭᱟ, ᱡᱟᱭᱦᱳᱠ ᱢᱚᱴᱟᱢᱩᱴᱤ ᱟᱵᱚ ᱯᱟᱹᱦᱤᱞ ᱥᱟᱱᱛᱟᱲ ᱠᱚ ᱵᱚᱠᱟ ᱜᱮᱠᱚ ᱛᱟᱦᱮᱸ ᱞᱮᱱᱟ ᱛᱚ᱾ ᱦᱮᱸ᱾ ᱟᱫᱚ ᱡᱟᱦᱟᱸᱭ ᱠᱚ ᱢᱤᱫ ᱵᱟᱨ ᱠᱚ ᱥᱮᱬᱟ ᱞᱮᱫ ᱛᱟᱦᱮᱸᱫ, ᱤᱭᱟᱹ ᱞᱮᱫ ᱛᱟᱦᱮᱸᱫ ᱠᱚ, ᱚᱱᱠᱟ ᱢᱤᱫᱴᱮᱱ ᱠᱚ ᱚᱞ ᱟᱠᱟᱫᱟ ᱪᱮᱫ᱾ ᱦᱮᱸ, ᱦᱮᱸ᱾ ᱢᱚᱴᱟᱢᱩᱴᱤ ᱩᱱᱠᱩ ᱦᱚᱸ ᱛᱚᱠᱷᱚᱱ ᱫᱚ ᱟᱫᱚ ᱡᱚᱠᱷᱚᱱ ᱠᱚ ᱥᱤᱠᱷᱱᱟᱹᱛ ᱞᱮᱱ ᱛᱟᱦᱮᱸᱫ, ᱩᱱᱠᱩ ᱦᱚᱸ ᱫᱚ ᱫᱷᱟᱸᱫᱟ ᱠᱚ ᱛᱟᱦᱮᱸ ᱞᱮᱱ ᱛᱟᱦᱮᱸᱫ᱾ ᱦᱮᱸ, ᱟᱫᱚ ᱵᱤᱜᱽᱜᱟᱱ ᱨᱮᱱᱟᱜ ᱡᱩᱜᱽ ᱢᱟ ᱵᱟᱝ ᱛᱟᱦᱮᱸ ᱞᱮᱱᱟ᱾ ᱱᱮᱛᱟᱨ ᱵᱤᱜᱽᱜᱟᱱ ᱡᱩᱜᱽ ᱦᱮᱡ ᱟᱠᱟᱱᱟ, ᱱᱮᱛᱟᱨ ᱫᱚᱠᱚ ᱢᱚᱴᱟᱢᱩᱴᱤ ᱛᱟᱣ ᱠᱤᱪᱷᱩ ᱠᱤᱪᱷᱩ ᱜᱤᱫᱽᱨᱟᱹ, ᱯᱟᱲᱦᱟᱣ ᱜᱤᱫᱽᱨᱟᱹ ᱫᱚᱠᱚ ᱢᱚᱴᱟᱢᱩᱴᱤ ᱠᱚ ᱚᱱᱟ ᱠᱚ ᱪᱤᱱᱛᱟᱹ ᱫᱷᱟᱨᱟᱭᱟ ᱡᱮ ᱱᱚᱣᱟ ᱠᱚᱫᱚ ᱪᱮᱫ ᱠᱟᱱᱟ᱾ ᱠᱤᱱᱛᱩ ᱯᱟᱹᱦᱤᱞ ᱢᱟ ᱡᱟᱦᱟᱸᱭ ᱟᱵᱚ ᱥᱟᱫᱷᱩ ᱨᱟᱢᱪᱟᱸᱫᱽ ᱤᱭᱟᱹ ᱵᱚᱞᱚ, ᱱᱩᱠᱩ ᱠᱚᱫᱚ ᱢᱟᱱᱮ ᱢᱤᱫᱴᱤᱱ ᱢᱟᱱᱮ ᱥᱟᱶᱛᱟ ᱤᱫᱤ ᱠᱟᱛᱮ ᱜᱟᱹᱦᱤᱨ ᱪᱤᱱᱛᱟᱹ ᱠᱟᱛᱮ ᱚᱱᱟ ᱡᱤᱱᱤᱥ ᱠᱚ ᱚᱞ ᱞᱮᱫᱼᱟ᱾ ᱦᱮᱸ, ᱦᱮᱸ, ᱦᱮᱸ᱾ ᱩᱱᱟᱹᱜ ᱴᱟ ᱫᱚ ᱥᱟᱭᱮᱱᱴᱤᱯᱷᱤᱠ ᱫᱚ ᱵᱟᱝ ᱛᱟᱦᱮᱸ ᱞᱮᱱᱟ᱾ ᱦᱮᱸ, ᱦᱮᱸ, ᱦᱮᱸ᱾ ᱵᱩᱡᱷᱟᱹᱣ ᱠᱮᱜᱼᱟ ᱵᱮᱱ? ᱦᱮᱸ᱾ ᱟᱨ ᱱᱚᱜᱼᱚᱭ ᱡᱮ ᱨᱚᱜᱷᱩᱱᱟᱛᱷ ᱢᱩᱨᱢᱩ ᱟᱵᱚ ᱚᱞ ᱟᱠᱟᱫ, ᱩᱱᱤ ᱦᱚᱸ ᱢᱤᱫᱴᱤᱱ ᱡᱮ ᱵᱚᱸᱜᱟ ᱵᱩᱨᱩ ᱫᱟᱲᱮ ᱥᱮ ᱤᱭᱟᱹ ᱫᱟᱲᱮ ᱚᱱᱟ ᱤᱫᱤ ᱠᱟᱛᱮ ᱵᱟᱝ, ᱡᱮᱢᱚᱱ ᱟᱵᱚ ᱵᱟᱝᱞᱟ ᱚᱞ ᱟᱠᱟᱫ ᱚᱠᱚᱭ? ᱵᱤᱫᱽᱫᱟᱥᱟᱜᱚᱨ᱾ ᱵᱤᱫᱽᱫᱟᱥᱟᱜᱚᱨ᱾ ᱦᱮᱸ? ᱦᱮᱸ᱾ ᱟᱪᱪᱷᱟ, ᱴᱷᱤᱠ, ᱩᱱᱤ ᱠᱤ ᱵᱚᱸᱜᱟ ᱫᱟᱲᱮ ᱛᱮ ᱚᱞ ᱟᱠᱟᱫ? ᱵᱟᱝ᱾ ᱟᱪᱪᱷᱟ, ᱟᱵᱤᱱ ᱵᱟᱝᱞᱟ, ᱩᱲᱤᱭᱟᱹ ᱚᱠᱚᱭ ᱥᱨᱤᱥᱴᱤ ᱞᱮᱫᱟᱭ? ᱩᱱᱤ ᱠᱤ ᱵᱚᱸᱜᱟ ᱫᱟᱲᱮ ᱛᱮ ᱚᱞ ᱞᱮᱫᱟᱭ? ᱦᱮᱸ, ᱟᱫᱚ ᱟᱵᱚᱨᱮᱱ ᱡᱟᱦᱟᱸ ᱠᱚᱠᱚ ᱞᱟᱹᱭ ᱠᱟᱱᱟ, ᱚᱱᱟ ᱡᱟᱦᱟᱸ ᱫᱚ ᱤᱧᱟᱹᱜ ᱡᱩᱠᱛᱤ ᱛᱩᱞᱩᱡ ᱫᱚ ᱢᱮᱥᱟᱜ ᱠᱟᱱ ᱛᱟᱢᱟ, ᱠᱟᱨᱚᱱ ᱤᱧ ᱚᱸᱰᱮᱧ ᱜᱚᱵᱮᱥᱚᱱᱟ ᱟᱠᱟᱫᱟ ᱡᱮ ᱯᱚᱱᱰᱤᱛ ᱨᱚᱜᱷᱩᱱᱟᱛᱷ ᱢᱩᱨᱢᱩ ᱡᱩᱫᱤ ᱵᱤᱫᱩ ᱪᱟᱸᱫᱟᱱ ᱵᱚᱸᱜᱟ ᱠᱟᱛᱮ ᱜᱮ ᱚᱞᱮ ᱚᱰᱚᱠ ᱠᱮᱫᱟ, ᱛᱟᱦᱞᱮ ᱟᱡ ᱛᱚ ᱯᱨᱚᱛᱷᱚᱢᱚᱛᱚ ᱛᱚ ᱚᱞ ᱪᱤᱠᱤ ᱛᱮᱫᱚ ᱵᱟᱭ ᱚᱞᱚᱜ ᱠᱟᱱ ᱛᱟᱦᱮᱸᱫ, ᱩᱲᱤᱭᱟᱹ ᱛᱮ ᱚᱞᱚᱜ ᱠᱟᱱ ᱛᱟᱦᱮᱱᱟ᱾ ᱦᱮᱸ? ᱛᱟᱦᱞᱮ ᱩᱱᱠᱤᱱ ᱛᱮ ᱛᱟᱦᱞᱮ ᱡᱮᱦᱮ ᱟᱨ ᱩᱲᱤᱭᱟᱹ ᱞᱤᱯᱤ ᱡᱮᱦᱮ ᱚᱰᱚᱠ ᱠᱮᱫᱟ, ᱛᱟᱦᱞᱮ ᱩᱱᱤ ᱫᱚ ᱚᱠᱚᱭᱴᱟᱜ ᱵᱚᱸᱜᱟᱭ ᱢᱟᱱᱟᱣ ᱞᱮᱫᱮᱭᱟ? ᱦᱳᱭ, ᱚᱱᱟ ᱜᱮ ᱠᱟᱛᱷᱟ ᱤᱧ ᱞᱟᱹᱭ ᱦᱚᱪᱚᱭᱮᱫ, ᱚᱱᱟ ᱜᱮ ᱠᱟᱛᱷᱟᱧ ᱞᱟᱹᱭ ᱦᱚᱪᱚᱭᱮᱫ᱾ ᱱᱚᱣᱟ ᱫᱚ ᱠᱟᱞᱯᱚᱱᱤᱠ ᱜᱚᱞᱯᱚ ᱜᱮ ᱢᱮᱱ ᱜᱟᱱᱚᱜᱼᱟ, ᱠᱟᱹᱦᱱᱤ ᱞᱮᱠᱟ ᱠᱟᱛᱮ ᱦᱚᱲ ᱴᱷᱮᱱ ᱵᱩᱡᱷᱟᱹᱣ ᱞᱟᱹᱜᱤᱫ ᱜᱮ᱾ ᱟᱸᱡᱚᱢ ᱵᱤᱱ᱾ ᱦᱮᱸ᱾ ᱚᱲᱟᱜ ᱨᱮ ᱛᱟᱦᱮᱸ ᱞᱮᱱᱠᱷᱟᱱ ᱫᱚ ᱟᱹᱵᱤᱱ ᱫᱚ ᱵᱩᱫᱽᱫᱷᱤ ᱫᱤᱥᱟᱹ ᱵᱟᱵᱤᱱ ᱧᱟᱢᱟ᱾ ᱟᱹᱵᱤᱱ ᱢᱟᱱᱮ ᱪᱮᱫ, ᱢᱚᱱᱮ ᱥᱚᱨᱚᱞᱚᱛᱟ ᱫᱚᱦᱚ ᱠᱟᱛᱮ ᱟᱹᱵᱤᱱ ᱯᱨᱚᱠᱤᱛᱤᱨ ᱢᱚᱫᱽᱫᱷᱮ ᱫᱟᱬᱟ ᱦᱩᱭᱩᱜ ᱛᱟᱵᱤᱱᱟ᱾ ᱦᱮᱸ, ᱦᱮᱸ, ᱦᱮᱸ᱾ ᱯᱨᱚᱠᱨᱤᱛᱤᱨ ᱢᱚᱫᱽᱫᱷᱮ ᱫᱟᱬᱟ ᱠᱟᱛᱮ ᱡᱟᱦᱟᱸ ᱨᱮ ᱢᱟᱱᱮ ᱱᱤᱨᱡᱚᱱ ᱡᱟᱭᱜᱟ, ᱚᱸᱰᱮ ᱵᱤᱱ ᱫᱩᱲᱩᱵ ᱫᱩᱲᱩᱵ ᱛᱮᱵᱤᱱ ᱪᱤᱱᱛᱟᱹ ᱞᱮᱠᱷᱟᱱ ᱥᱚᱴᱷᱤᱠ ᱪᱤᱱᱛᱟᱹ ᱵᱤᱱ ᱧᱟᱢᱟ᱾ ᱦᱮᱸ, ᱚᱱᱟ ᱛᱮᱠᱚ ᱞᱟᱹᱭ ᱠᱮᱫᱟ, ᱵᱤᱜᱽᱜᱟᱱ ᱠᱚ ᱞᱟᱹᱭ ᱠᱮᱫᱟ, ᱠᱩᱥᱚᱝᱥᱠᱟᱨ ᱛᱷᱮᱠᱮ ᱵᱤᱜᱽᱜᱟᱱᱮ ᱡᱚᱱᱢᱚ᱾ ᱦᱮᱸ᱾ ᱵᱩᱡᱷᱟᱹᱣ ᱠᱮᱫᱟ ᱵᱤᱱ? ᱛᱮᱦᱮᱧ ᱡᱮ ᱨᱚᱵᱤᱱᱫᱨᱚᱱᱟᱛᱷ ᱴᱷᱟᱠᱩᱨ ᱵᱟᱲᱮ ᱵᱩᱴᱟᱹ ᱱᱚᱰᱮ ᱟᱭᱟᱜ ᱡᱚᱱᱢᱚ ᱥᱛᱷᱟᱱ ᱠᱚᱞᱤᱠᱟᱛᱟ ᱤᱭᱟᱹ ᱨᱮ, ᱦᱮᱸ, ᱦᱮᱸ᱾ ᱦᱮᱸ? ᱦᱮᱸ᱾ ᱟᱡ ᱪᱟᱞᱟᱣ ᱞᱮᱱᱟ ᱚᱠᱟᱨᱮ? ᱵᱤᱦᱟᱨ ᱨᱮᱱᱟᱜ ᱚᱱᱟ ᱪᱮᱫ ᱠᱚ ᱞᱟᱹᱭᱟ ᱟᱵᱚ ᱠᱚᱞᱮᱡᱽ, ᱵᱟᱲᱮ ᱵᱩᱴᱟᱹ ᱨᱮ ᱪᱟᱞᱟᱣ ᱠᱟᱛᱮ ᱚᱸᱰᱮ ᱠᱷᱚᱱᱟᱜ ᱜᱮ ᱟᱡ ᱠᱚᱵᱤᱛᱟ ᱚᱞᱮ ᱥᱴᱟᱨᱴ ᱠᱮᱜᱼᱟ᱾ ᱦᱮᱸ, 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 ᱦᱮᱸ᱾ ᱪᱮᱫ ᱠᱚ ᱞᱟᱹᱭᱟ ᱚᱱᱟ ᱫᱚ ᱟᱵᱚ, ᱟᱯᱮ, ᱟᱵᱚ ᱫᱚ ᱵᱟᱝ, ᱚᱱᱟ ᱡᱷᱟᱲᱠᱷᱚᱸᱰ ᱥᱮ ᱤᱭᱟᱹ ᱨᱮᱱᱟᱜ ᱪᱮᱫ ᱤᱭᱟᱹ ᱠᱚ ᱞᱟᱹᱭᱟ, ᱤᱭᱟᱹ ᱢᱚᱦᱟᱵᱤᱫᱽᱫᱟᱞᱚᱭ? ᱱᱟᱞᱚᱱᱫᱟ? ᱱᱟᱞᱚᱱᱫᱟ ᱵᱤᱥᱥᱚᱵᱤᱫᱽᱫᱟᱞᱚᱭ᱾ ᱦᱮᱸ᱾ ᱚᱸᱰᱮᱱᱟᱜ ᱵᱟᱲᱮ ᱵᱩᱴᱟᱹ ᱨᱮ ᱫᱩᱲᱩᱵ ᱫᱩᱲᱩᱵ ᱜᱮ ᱛᱚ ᱠᱚᱵᱤᱛᱟ ᱚᱞ ᱢᱟ ᱥᱴᱟᱨᱴ ᱠᱮᱜᱼᱟᱭ᱾ ᱦᱮᱸ, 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 ᱦᱮᱸ᱾ ᱠᱤᱱᱛᱩ ᱩᱱᱤ ᱫᱚ ᱴᱷᱟᱠᱩᱨ ᱯᱩᱠᱩᱨ ᱨᱮ ᱡᱚᱱᱢᱚ ᱛᱟᱭ᱾ ᱦᱮᱸ, ᱦᱮᱸ, ᱦᱮᱸ᱾ ᱠᱚᱞᱠᱟᱛᱟ, ᱱᱚᱰᱮ ᱛᱚ ᱵᱟᱭ ᱚᱞ ᱫᱟᱲᱮᱭᱟᱫᱟ᱾ ᱦᱮᱸ᱾ ᱢᱤᱫᱴᱮᱱ ᱡᱤᱱᱤᱥ ᱦᱩᱭᱱᱟ, ᱢᱟᱱᱮ ᱱᱤᱨᱡᱚᱱ ᱡᱟᱭᱜᱟ, ᱟᱡ ᱢᱟᱱᱮ ᱪᱮᱫ, ᱪᱤᱱᱛᱟᱹ ᱫᱷᱟᱨᱟ ᱡᱮᱢᱚᱱ ᱵᱮᱥᱤ ᱦᱤᱡᱩᱜ ᱢᱟ, ᱚᱱᱟ ᱡᱟᱭᱜᱟ ᱨᱮ ᱛᱟᱦᱮᱸ ᱠᱟᱛᱮ᱾ ᱦᱮᱸ, ᱦᱮᱸ᱾ ᱟᱨ ᱟᱵᱚ ᱥᱟᱱᱛᱟᱲ ᱠᱚ ᱞᱟᱹᱭᱟ ᱵᱟᱝᱟ, ᱩᱱᱤ ᱫᱚ ᱚᱱᱟ ᱵᱤᱨ ᱨᱮ ᱪᱟᱞᱟᱣ ᱠᱚᱜᱼᱟ, ᱵᱤᱨ ᱨᱮ ᱪᱟᱞᱟᱣ ᱞᱮᱱᱠᱷᱟᱱ ᱵᱤᱨ ᱫᱷᱟᱨᱮ ᱨᱮ ᱵᱟᱲᱮ ᱫᱩᱲᱩᱵ, ᱤᱭᱟᱹ ᱫᱟᱨᱮ ᱨᱮ ᱫᱩᱲᱩᱵ ᱠᱟᱛᱮ ᱵᱚᱸᱜᱟ ᱵᱷᱳᱨ ᱠᱚ ᱮᱢ ᱠᱟᱣᱫᱟ᱾ ᱦᱮᱸ, ᱚᱱᱟ ᱫᱚ ᱦᱩᱭᱩᱜ ᱠᱟᱱᱟ ᱢᱟᱹᱱᱢᱤᱭᱟᱜ ᱢᱤᱫᱴᱮᱱ ᱪᱤᱱᱛᱟᱹ ᱫᱷᱟᱨᱟ᱾ ᱦᱮᱸ, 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 ᱦᱮᱸ᱾ ᱵᱩᱡᱷᱟᱹᱣ ᱠᱟᱜ ᱵᱤᱱ? ᱦᱮᱸ, ᱦᱮᱸ᱾ ᱟᱹᱵᱤᱱ ᱡᱚᱠᱷᱚᱱ ᱠᱷᱟᱱ ᱜᱮ ᱟᱹᱵᱤᱱ ᱱᱚᱞᱮᱡᱽ ᱵᱤᱱ ᱠᱷᱟᱴᱟᱣᱟ, ᱱᱚᱞᱮᱡᱽ ᱨᱮᱜᱮ ᱞᱟᱹᱭᱟᱭ ᱵᱟᱝᱟ ᱱᱚᱣᱟ ᱫᱚ ᱪᱮᱫ ᱦᱩᱭᱩᱜ ᱠᱟᱱᱟ᱾ ᱦᱮᱸ, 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 ᱦᱮᱸ᱾ ᱵᱩᱡᱷᱟᱹᱣ ᱠᱟᱜ ᱵᱤᱱ? ᱦᱮᱸ᱾ ᱟᱫᱚ ᱚᱱᱟ ᱞᱮᱠᱟ ᱠᱟᱛᱮᱫ ᱟᱫᱚ ᱤᱧ ᱚᱱᱟᱛᱮ ᱟᱫᱚᱧ ᱢᱮᱱᱫᱟ, ᱪᱮᱬᱮ ᱠᱷᱚᱡ ᱫᱚ ᱦᱚᱲ ᱫᱚ ᱵᱟᱠᱚ ᱡᱚᱱᱢᱚ ᱠᱟᱱᱟ, ᱦᱚᱲ ᱠᱷᱚᱡ ᱜᱮ ᱦᱚᱲ ᱠᱚ ᱡᱚᱱᱢᱚ ᱠᱟᱱᱟ, ᱪᱮᱬᱮ ᱠᱷᱚᱡ ᱫᱚ ᱪᱮᱬᱮ ᱠᱚ ᱡᱚᱱᱢᱚ ᱠᱟᱱᱟ᱾ ᱱᱚᱣᱟ ᱠᱟᱛᱷᱟ ᱜᱮ, ᱥᱟᱹᱦᱤ ᱠᱟᱛᱷᱟ ᱜᱮ᱾ ᱟᱫᱚ ᱱᱚᱣᱟ ᱫᱚ ᱦᱚᱲ ᱡᱟᱛᱮ ᱠᱚᱨᱮ ᱡᱚᱛᱚ ᱦᱚᱲ ᱥᱟᱢᱟᱝ ᱨᱮ ᱞᱟᱡᱟ ᱯᱟᱲᱟ ᱠᱟᱛᱷᱟ ᱥᱟᱢᱤ ᱥᱛᱨᱤ ᱜᱮᱢ ᱞᱟᱹᱭ ᱞᱟᱹᱯᱟᱹᱭ ᱫᱟᱲᱮᱭᱟᱜᱼᱟ, ᱢᱮᱱᱠᱷᱟᱱ ᱡᱚᱛᱚ ᱦᱚᱲ ᱴᱷᱮᱱ ᱵᱟᱢ ᱞᱟᱹᱭ ᱞᱟᱹᱯᱟᱹᱭ, ᱚᱱᱟ ᱫᱚ ᱟᱯᱟᱲᱦᱮᱰ ᱠᱟᱛᱷᱟ ᱛᱮᱠᱚ ᱥᱤᱨᱡᱟᱹᱣ ᱟᱠᱟᱫᱼᱟ᱾ ᱦᱮᱸ᱾ ᱢᱟᱱᱮ ᱜᱚᱵᱷᱤᱨ ᱠᱟᱛᱷᱟ᱾ ᱤᱧ ᱚᱱᱮ ᱤᱧ ᱵᱟᱵᱟ ᱛᱟᱹᱠᱤᱱ ᱠᱟᱱᱟ ᱫᱚ ᱵᱩᱨᱩ ᱠᱷᱚᱱᱟᱜ ᱵᱚᱱ ᱟᱹᱜᱩ ᱠᱚᱣᱟ, ᱵᱷᱟᱭ ᱵᱚᱱ ᱠᱚᱣᱟ, ᱟᱫᱚ ᱵᱩᱨᱩ ᱥᱮᱫ ᱰᱮᱞᱤ ᱥᱮᱛᱟᱜ ᱠᱟᱱ ᱛᱤᱧ ᱠᱚᱭᱚᱜ ᱮᱫ ᱛᱟᱦᱮᱱᱟ᱾ ᱟᱨᱮ ᱟᱯᱟᱲᱦᱮᱰ ᱠᱟᱛᱷᱟ ᱠᱟᱱ ᱞᱟᱹᱭᱟ, ᱱᱟᱦᱟᱜ ᱡᱩᱜᱽ ᱨᱮᱱ ᱡᱮ ᱜᱤᱫᱽᱨᱟᱹ ᱠᱚ ᱛᱮᱭᱟᱨᱚᱜ ᱠᱟᱱᱟ ᱥᱮ ᱵᱟᱝ? ᱦᱮᱸ, ᱦᱮᱸ, ᱦᱮᱸ᱾ ᱱᱤᱛᱚᱜ ᱢᱟᱱᱮ ᱵᱤᱜᱽᱜᱟᱱ ᱡᱤᱱᱤᱥᱴᱟ ᱡᱚᱠᱷᱚᱱ ᱟᱞᱮ ᱠᱞᱟᱥ 9 ᱨᱮᱞᱤᱧ ᱯᱟᱲᱦᱟᱜᱼᱟ, ᱟᱹᱞᱤᱧ ᱢᱟᱱᱮ ᱴᱤᱪᱟᱨ, ᱢᱟᱱᱮ ᱢᱤᱥᱨᱚ, ᱪᱤᱞᱤ ᱢᱤᱥᱨᱚ ᱵᱟᱹᱵᱩ, ᱦᱮᱸ᱾ ᱮᱢᱚᱱ ᱴᱷᱤᱠᱮ ᱢᱟᱱᱮ ᱥᱟᱭᱮᱱᱥ ᱨᱮ ᱯᱟᱲᱦᱟᱣ ᱢᱮᱭᱟᱭ, ᱴᱷᱤᱠ ᱢᱟᱱᱮ ᱵᱩᱡᱷᱟᱹᱣ ᱧᱟᱢ ᱜᱚᱫᱟᱢ ᱡᱮᱢ ᱵᱚᱞᱚ ᱟᱠᱟᱱᱟ, ᱡᱮ ᱢᱤᱫᱴᱮᱱ ᱤᱭᱟᱹ ᱨᱮᱢ ᱵᱚᱞᱚ ᱟᱠᱟᱱᱟ, ᱥᱟᱭᱮᱱᱥ ᱜᱨᱩᱯ ᱨᱮᱢ ᱵᱚᱞᱚ ᱟᱠᱟᱱᱟ ᱢᱮᱱᱛᱮᱢ ᱵᱩᱡᱷᱟᱹᱣ ᱜᱮᱭᱟ ᱡᱮ ᱥᱟᱭᱮᱱᱥ ᱵᱤᱫᱽᱫᱟᱹᱧ ᱯᱟᱲᱦᱟᱜ ᱠᱟᱱᱟ᱾ ᱦᱮᱸ, ᱦᱮᱸ, ᱦᱮᱸ᱾ ᱵᱳᱭ ᱡᱚᱴᱮᱫ ᱦᱚᱸ ᱵᱟᱝ ᱦᱩᱭ ᱠᱚᱜᱼᱟ, ᱩᱱᱤ ᱢᱚᱪᱟ ᱛᱮᱜᱮ ᱞᱟᱹᱭ ᱠᱮᱭᱟᱭ, ᱟᱢ ᱠᱷᱟᱹᱞᱤ ᱟᱸᱡᱚᱢ ᱢᱮ, ᱟᱸᱡᱚᱢ ᱛᱮᱜᱮᱢ ᱴᱷᱤᱠᱟᱹ ᱠᱮᱭᱟ᱾ ᱦᱮᱸ, ᱦᱮᱸ, ᱦᱮᱸ᱾ ᱵᱩᱡᱷᱟᱹᱣ ᱠᱮᱜᱼᱟ ᱵᱮᱱ? ᱦᱮᱸ, ᱦᱮᱸ, ᱦᱮᱸ᱾ ᱯᱟᱹᱦᱤᱞ ᱨᱮᱱ ᱢᱟᱥᱴᱟᱨ ᱮᱢᱚᱱ ᱠᱚ ᱛᱟᱦᱮᱸ ᱞᱮᱱ ᱛᱟᱦᱮᱸᱫ, ᱟᱨ ᱱᱮᱛᱟᱨ ᱢᱟᱥᱴᱟᱨ ᱢᱟ ᱛᱟᱨ ᱢᱟᱱᱮ ᱪᱮᱫ ᱤᱧ ᱞᱟᱹᱭᱟ, ᱱᱤᱛᱚᱜ ᱢᱟ ᱜᱚᱢᱠᱮ ᱯᱟᱲᱦᱟᱣ ᱜᱮ ᱵᱟᱝ ᱦᱩᱭᱩᱜ ᱠᱟᱱᱟ᱾ ᱤᱧ ᱫᱚ ᱚᱱᱟ ᱯᱟᱲᱦᱟᱣ ᱵᱟᱝ, ᱢᱟᱱᱮ ᱱᱤᱛᱚᱜᱟᱜ ᱡᱟᱦᱟᱸ ᱢᱚᱰᱮᱞ ᱠᱚ ᱛᱮᱭᱟᱨ ᱟᱠᱟᱫᱟ, ᱢᱟᱱᱮ ᱵᱷᱮᱲᱟᱭ ᱵᱮᱱᱟᱣ ᱢᱮᱭᱟ, ᱵᱷᱮᱲᱟ᱾ ᱦᱳᱭ᱾ ᱵᱷᱮᱲᱟ ᱵᱚᱞᱛᱮ ᱪᱮᱫ, ᱟᱵᱚ ᱵᱷᱟᱨᱚᱛ ᱵᱚᱨᱥᱚ ᱠᱷᱚᱱᱟᱜ ᱢᱟᱱᱮ ᱪᱮᱫ, ST ᱥᱚᱢᱯᱨᱚᱫᱟᱭ ᱠᱚ ᱢᱚᱴᱟᱢᱩᱴᱤ ᱡᱷᱚᱛᱚ ᱠᱚ ᱢᱩᱪᱟᱹᱫ ᱵᱚᱱᱟ᱾ ᱦᱮᱸ᱾ ST ᱥᱚᱢᱯᱨᱚᱫᱟᱭ, ᱟᱵᱚ ᱥᱟᱱᱛᱟᱲ ᱥᱩᱢᱩᱝ ᱫᱚ ᱵᱟᱝ, ᱛᱤᱱᱟᱹᱜ ᱜᱟᱱ ST ᱢᱮᱱᱟᱜ ᱵᱚᱱᱟ, 40 ᱨᱚᱠᱚᱢ ᱢᱮᱱᱟᱜ ᱵᱚᱱᱟ ᱛᱚ᱾ ᱦᱮᱸ, ᱦᱮᱸ᱾ ᱜᱚᱵᱷᱢᱮᱱᱴ ᱤᱭᱟᱹ ᱨᱩᱞ ᱨᱮ ᱢᱮᱱᱟᱜᱼᱟ, 40ᱴᱤ ᱧᱮᱞ ᱞᱮᱫ ᱛᱟᱦᱮᱸᱫ ᱯᱟᱸᱡᱟ ᱯᱟᱸᱡᱟ ᱛᱮ᱾ ᱦᱮᱸ, ᱦᱮᱸ᱾ 40ᱴᱤ ᱨᱩᱞ, ᱡᱟᱦᱟᱸᱭ ST ᱠᱚ ᱯᱟᱲᱟᱜᱼᱟ, ᱟᱨᱠᱤ, ᱠᱳᱞ ᱵᱚᱞᱚ, ᱵᱷᱤᱞ ᱵᱚᱞᱚ, ᱢᱩᱰᱟᱹ ᱵᱚᱞᱚ, ᱢᱟᱦᱞᱮ ᱵᱚᱞᱚ, ᱡᱟᱦᱟᱸ ᱵᱚᱞᱚ, ᱦᱮᱸ᱾ ᱩᱱᱠᱩ ᱱᱤᱛᱚᱜ ᱫᱟᱛᱟᱨ ᱨᱮᱠᱚ ᱫᱚᱦᱚᱭᱮᱫ ᱵᱚᱱᱟ᱾ ᱧᱮᱞ ᱵᱤᱱ ᱟᱹᱵᱤᱱ, ᱟᱵᱚᱨᱮᱱ ᱜᱤᱫᱽᱨᱟᱹ ᱯᱤᱫᱽᱨᱟᱹ ᱠᱤᱝᱵᱟ ᱛᱟᱨᱯᱚᱨ ᱜᱤᱫᱽᱨᱟᱹ ᱯᱤᱫᱽᱨᱟᱹ ᱛᱮᱫᱚ ST ᱫᱚ ᱵᱟᱵᱚᱱ ᱛᱟᱦᱮᱱᱟ, ᱡᱷᱚᱛᱚ ᱡᱮᱱᱟᱨᱮᱞ, ᱡᱮᱱᱟᱨᱮᱞ᱾ ᱟᱨ ᱱᱚᱣᱟ ᱫᱚ ᱡᱮᱱᱟᱨᱮᱞ ᱜᱮᱛᱚ ᱠᱚ ST ᱠᱚᱣᱟ, ᱡᱷᱚᱛᱚ ᱜᱮ ᱟᱹᱫᱤᱵᱟᱹᱥᱤ᱾ ᱦᱮᱸ᱾ ᱟᱫᱚ ᱤᱧ ᱩᱱᱠᱩ ᱫᱮᱥᱣᱟᱞᱤ ᱱᱤᱭᱮ ᱛᱤᱧ ᱜᱚᱵᱮᱥᱚᱱᱟ ᱞᱮᱫᱟ, ᱜᱚᱵᱮᱥᱚᱱᱟᱭᱮᱫ ᱛᱟᱦᱮᱱᱟ᱾ ᱟᱫᱚ ᱛᱟᱦᱚᱞᱮ ᱩᱱᱠᱩ ᱠᱚ ᱠᱟᱥᱴ ᱥᱟᱨᱴᱤᱯᱷᱤᱠᱮᱴ, ᱢᱤᱫ ᱫᱷᱟᱣ ᱤᱧ ᱦᱚᱸᱠᱚ ᱵᱟᱜᱟᱣ ᱞᱤᱫᱤᱧᱟ ᱵᱞᱚᱠ ᱨᱮ, ᱵᱩᱡᱽ ᱫᱟᱢ, ᱦᱮᱸ ᱥᱮ? ᱟᱫᱚ ᱤᱧ ᱫᱚ ᱩᱱᱠᱩ ᱦᱚᱸᱧ ᱧᱮᱞ ᱮᱫᱟ, ᱥᱟᱶᱛᱟᱞ ᱚᱞ ᱢᱮᱱᱟᱜ ᱛᱟᱠᱚᱣᱟ, ᱡᱟᱹᱛᱤ ᱥᱟᱶᱛᱟᱞ᱾ ᱚᱸᱰᱮ ᱫᱚ ᱫᱮᱥᱣᱟᱞ ᱫᱚ ᱚᱞ ᱫᱚ ᱵᱟᱹᱱᱩᱜᱼᱟ᱾ ᱟᱫᱚᱧ ᱢᱮᱱᱫᱟ, ᱛᱟᱦᱚᱞᱮ ᱱᱩᱠᱩ ᱫᱚ ᱪᱤᱠᱟᱹ ᱛᱮᱠᱚ ᱫᱮᱥᱣᱟᱞᱤ ᱟᱠᱟᱫ ᱠᱚᱣᱟ? ᱟᱫᱚ ᱩᱱᱨᱮ, ᱩᱱ ᱫᱚ ᱦᱟᱸᱜ ᱱᱚᱣᱟ ᱠᱚᱞᱭᱟᱱ ᱥᱚᱢᱤᱛᱤ ᱫᱚ ᱦᱟᱸᱜ ᱵᱟᱝ ᱡᱚᱱᱢᱚ ᱟᱠᱟᱱᱟ, ᱵᱩᱡᱽ ᱫᱟᱢ, ᱦᱮᱸ? ᱟᱫᱚ ᱤᱧ ᱯᱟᱸᱡᱟ ᱢᱮᱱᱟᱹᱧᱟ, ᱥᱟᱱᱛᱟᱲ ᱠᱚ ᱚᱠᱚᱭ ᱠᱚ ᱠᱟᱱᱟ ᱠᱚ, ᱥᱟᱱᱛᱟᱲᱤᱧ ᱯᱟᱸᱡᱟᱭᱮᱫ ᱠᱚᱣᱟ᱾ ᱟᱫᱚ ᱱᱩᱠᱩᱣᱟᱜ ᱫᱚ ᱫᱚᱞᱤᱞ ᱨᱮᱫᱚ ᱡᱚᱛᱚ ᱦᱚᱲ ᱜᱮᱧ ᱧᱮᱞᱮᱫ ᱛᱟᱠᱚᱣᱟ ᱚᱱᱮ ᱚᱱᱠᱟ ᱡᱟᱹᱛᱤ ᱥᱟᱶᱛᱟᱞ, ᱦᱮᱸ, ᱟᱨ ᱚᱱᱮ ᱢᱟᱹᱡᱷᱤ ᱫᱚ ᱢᱟᱹᱡᱷᱤ ᱜᱮᱠᱚ ᱚᱞᱚᱜ, ᱟᱵᱚ ᱦᱚᱸ ᱢᱟᱲᱟᱝ ᱫᱚ ᱢᱟᱹᱡᱷᱤ ᱠᱚ ᱚᱞᱚᱜ ᱠᱟᱱ ᱛᱟᱦᱮᱱ ᱜᱮᱭᱟ᱾ ᱟᱨ ᱢᱟᱹᱡᱷᱤ ᱫᱚ ᱟᱵᱚ ᱯᱟᱹᱦᱤᱞ ᱤᱭᱟᱹ ᱫᱚ ᱱᱚᱜᱼᱚᱭ ᱡᱮ ᱢᱟᱱᱮ ᱠᱚᱲᱟ ᱠᱚᱫᱚ ᱢᱟᱹᱡᱷᱤ ᱟᱨ ᱠᱩᱲᱤ ᱠᱚᱫᱚ ᱢᱮᱡᱷᱟᱱ᱾ ᱵᱩᱡᱽ ᱫᱟᱢ? ᱢᱟᱹᱡᱷᱤ ᱟᱨ ᱢᱮᱡᱷᱟᱱ, ᱚᱱᱠᱟ ᱠᱚ ᱚᱞᱮᱫ ᱵᱚᱱ ᱛᱟᱦᱮᱱᱟ ᱟᱵᱚᱣᱟᱜ ᱚᱱᱟ ᱤᱭᱟᱹ ᱠᱚᱨᱮ᱾ ᱦᱮᱸ᱾ ᱟᱫᱚ ᱚᱱᱟ ᱠᱚ ᱩᱱ ᱥᱚᱢᱚᱭ ᱠᱚ ᱢᱮᱱᱫᱟ, ᱴᱤᱠᱟᱹᱨᱟᱢ ᱫᱚᱭ ᱜᱚᱲᱚ ᱟᱠᱚ ᱠᱟᱱᱟ, ᱢᱮᱱᱫᱟ ᱱᱩᱠᱩ ᱟᱹᱫᱤᱵᱟᱹᱥᱤ ᱠᱚ ᱞᱟᱹᱜᱤᱫ᱾ ᱟᱫᱚ ᱤᱧ ᱛᱟᱭᱚᱢ ᱛᱮᱧ ᱞᱟᱹᱭ ᱠᱮᱫᱟ, ᱤᱧ ᱡᱩᱫᱤ ᱱᱩᱠᱩ ᱟᱹᱫᱤᱵᱟᱹᱥᱤ ST ᱞᱟᱹᱜᱤᱫ ᱤᱧ ᱜᱚᱲᱚ ᱠᱟᱱᱟ, ᱛᱟᱦᱚᱞᱮ ᱜᱚᱴᱟ ᱯᱚᱥᱪᱤᱢ ᱵᱟᱝᱞᱟ, ᱜᱚᱴᱟ ᱫᱩᱱᱤᱭᱟᱹ ᱠᱚ ST ᱠᱟᱱᱟ, ᱯᱮᱨᱮᱡ ᱪᱟᱵᱟ ᱠᱟᱱᱟ, ᱱᱩᱠᱩ ᱦᱚᱸᱠᱤᱧ ᱜᱚᱲᱚ ᱟᱠᱟᱫ ᱠᱚᱣᱟ? ᱤᱧ ᱚᱸᱰᱮ BDO ᱢᱤᱛᱟᱹᱧ ᱠᱟᱱ ᱛᱟᱦᱮᱱᱟ, "ᱟᱢ ᱠᱤᱢ ᱪᱚᱠᱨᱟᱱᱛᱚᱭ ᱫᱟ?" ᱢᱮᱱᱫᱟᱹᱧ, "ᱥᱟᱨ, ᱪᱚᱠᱨᱟᱱᱛᱚᱭ ᱠᱟᱱ ᱢᱮᱱᱫᱟᱹᱧ, ᱜᱚᱴᱟ ᱫᱩᱱᱤᱭᱟᱹ ᱵᱷᱳᱨ ᱠᱚ ᱛᱮᱦᱮᱧ ᱠᱚ ᱚᱰᱚᱠᱚᱜ ᱠᱟᱱᱟ", ᱚᱱᱟ ᱯᱚᱨᱮ ᱦᱟᱸᱜ ᱠᱚ ᱞᱟᱹᱭᱟᱹᱧ ᱠᱟᱱ ᱛᱟᱦᱮᱱᱟ, ᱵᱩᱡᱽ ᱫᱟᱢ? ᱟᱫᱚᱧ ᱢᱮᱱᱫᱟ, ᱜᱚᱴᱟ ᱯᱚᱥᱪᱤᱢ ᱵᱟᱝᱞᱟ ᱠᱚ ST ᱠᱟᱛᱮ ᱥᱟᱨᱴᱤᱯᱷᱤᱠᱮᱴ, ᱱᱚᱣᱟ ᱫᱚ ᱤᱧᱟᱹᱜ ᱫᱟᱹᱣᱞᱟᱹᱛ ᱛᱮᱠᱚ ᱧᱟᱢ ᱠᱟᱫᱟ ᱥᱮ ᱟᱯᱮᱭᱟᱜ ᱫᱟᱹᱣᱞᱟᱹᱛ ᱛᱮᱠᱚ ᱧᱟᱢ ᱠᱟᱫᱟ? ᱤᱧ ᱫᱩᱧ ᱜᱚᱵᱮᱥᱚᱠ ᱠᱟᱹᱱᱟᱹᱧ, ᱯᱟᱸᱡᱟᱭᱮᱫᱟᱹᱧ ᱥᱟᱱᱛᱟᱲ ᱠᱚ ᱚᱠᱚᱭ ᱠᱚ ᱠᱟᱱᱟ ᱠᱚ᱾ ᱛᱟᱛᱮ ᱤᱧ ᱛᱮᱫ ᱤᱧ ᱥᱟᱯᱳᱨᱴ ᱜᱚᱫ ᱠᱮᱫᱟ᱾ ᱚᱱᱟ ᱤᱧ ᱠᱚ ᱢᱮᱛᱟᱫᱤᱧ ᱛᱟᱦᱮᱱᱟ, ᱵᱩᱡᱽ ᱫᱟᱢ? ᱮᱢᱚᱱᱤᱧ ᱫᱟᱰᱨᱟ ᱠᱮᱫᱮᱭᱟ BDO ᱦᱚᱸ, ᱵᱩᱡᱽ ᱫᱟᱢ? ᱱᱚᱣᱟ ᱪᱮᱫ ᱤᱧ ᱞᱟᱹᱭᱟ, ᱛᱮᱦᱮᱧ ᱮᱢᱚᱱ ᱵᱷᱟᱨᱚᱛ ᱵᱚᱨᱥᱚ ᱨᱮ ᱮᱢᱚᱱ ᱢᱤᱫᱴᱮᱱ ᱤᱭᱟᱹ ᱨᱮ ᱪᱚᱠᱨᱟᱱᱛᱚ ᱨᱮᱵᱚᱱ ᱯᱟᱲᱟᱣ ᱟᱠᱟᱱᱟ᱾ ᱦᱮᱸ᱾ ᱢᱟᱱᱮ ᱥᱟᱹᱨᱤ ᱥᱟᱨᱱᱟ ᱥᱟᱹᱨᱤ ᱫᱷᱚᱨᱚᱢ ᱤᱫᱤ ᱠᱟᱛᱮ ᱟᱵᱚ ᱥᱟᱱᱛᱟᱲ ᱥᱟᱱᱛᱟᱲ ᱢᱚᱫᱽᱫᱷᱮ ᱵᱩᱡᱽ ᱵᱟᱹᱪᱩᱜ᱾ ᱦᱮᱸ, ᱦᱮᱸ᱾ ᱢᱩᱞ ᱵᱟᱠᱷᱨᱟ ᱦᱩᱭᱩᱜ ᱠᱟᱱᱟ ᱟᱵᱚ ᱥᱟᱱᱛᱟᱲ ᱨᱮᱱ ᱡᱟᱦᱟᱸᱭ ᱵᱷᱤᱛ ᱚᱠᱚᱭ ᱦᱩᱭᱩᱜ ᱠᱟᱱᱟ, ᱵᱤᱵᱷᱤᱱᱱᱚ ᱡᱟᱭᱜᱟ ᱨᱮ ᱵᱤᱵᱷᱤᱱᱱᱚ ᱢᱟᱹᱡᱷᱤ ᱠᱚ ᱴᱷᱤᱠ ᱜᱮᱭᱟ, ᱟᱹᱰᱤ ᱡᱟᱭᱜᱟ ᱨᱮ ᱢᱟᱹᱡᱷᱤ ᱯᱟᱨᱜᱟᱱᱟ ᱫᱚᱠᱚ ᱮᱠᱫᱚᱢ ᱠᱚ ᱢᱟᱱᱮ ᱠᱷᱟᱨᱟᱯ ᱤᱭᱟᱹ᱾ ᱤᱧ ᱞᱟᱹᱭ ᱞᱮᱠᱷᱟᱱ ᱫᱚ ᱟᱞᱮ ᱱᱚᱣᱟ ᱠᱚᱨᱮ ᱧᱮᱞᱮᱫ ᱠᱚᱣᱟ, ᱦᱮᱸ᱾ ᱡᱟᱦᱟᱸᱭ ᱢᱟᱹᱡᱷᱤ, ᱦᱮᱸ᱾ ᱡᱟᱦᱟᱸᱭ ᱯᱟᱨᱜᱟᱱᱟ, ᱡᱟᱦᱟᱸᱭ ᱜᱚᱰᱮᱛ, ᱩᱱᱠᱩ ᱚᱲᱟᱜ ᱨᱮᱱ ᱦᱚᱲ ᱜᱮᱛᱚ ᱮᱸᱜᱟᱛᱮ ᱫᱤᱠᱩ ᱥᱟᱞᱟᱜ ᱠᱚ ᱤᱭᱟᱹᱜ ᱠᱟᱱᱟ᱾ ᱦᱮᱸ, ᱛᱚ ᱵᱟᱠᱷᱟᱡ ᱚᱸᱰᱮ ᱢᱟᱱᱮ ᱢᱤᱫᱴᱮᱱ ᱦᱩᱭᱩᱜ ᱠᱟᱱᱟ ᱮᱰᱟᱯᱴᱮᱥᱚᱱ, ᱚᱵᱷᱤᱡᱳᱡᱚᱱ᱾ ᱟᱡ ᱡᱮ ᱯᱟᱹᱨᱤ-ᱯᱟᱹᱨᱥᱤ ᱛᱩᱞᱩᱡ ᱢᱮᱥᱟᱜ ᱞᱟᱜᱟᱣ ᱮ ᱠᱟᱱᱟ, ᱛᱟᱦᱞᱮ ᱟᱵᱚᱣᱟᱜ ᱢᱟ ᱱᱤᱛᱚᱜ ᱜᱮ ᱱᱟᱦᱟᱜ ᱟᱵᱚ ᱥᱟᱱᱛᱟᱲ ᱛᱮᱵᱚᱱ ᱨᱚᱲ ᱵᱟᱲᱟ, ᱩᱱ ᱥᱚᱢᱚᱭ ᱟᱵᱚᱣᱟᱜ ᱢᱟ ᱴᱷᱟᱨ ᱠᱚ ᱢᱮᱛᱟ ᱛᱟᱵᱚᱱᱟ, ᱟᱵᱚᱣᱟᱜ ᱢᱟ ᱨᱚᱲ ᱦᱚᱸ ᱵᱟᱠᱚ ᱚᱫᱷᱤᱠᱟᱨ ᱵᱟᱠᱚ ᱮᱢᱟ ᱵᱚᱱ ᱠᱟᱱ ᱛᱟᱦᱮᱱᱟ᱾ ᱢᱟᱱᱮ ᱥᱟᱱᱛᱟᱲ ᱥᱟᱞᱟᱜ ᱚᱠᱟ ᱞᱮᱠᱟ ᱢᱮᱥᱟᱜ ᱠᱟᱱᱟ ᱞᱟᱹᱭ ᱵᱤᱱ ᱥᱮ? ᱪᱮᱫ ᱞᱮᱠᱟ? ᱢᱟᱱᱮ ᱟᱵᱚ ᱡᱟᱦᱟᱸᱭ ᱠᱚ ᱢᱟᱹᱡᱷᱤ ᱯᱟᱨᱜᱟᱱᱟ ᱠᱚ ᱛᱮᱭᱟᱨᱚᱜ ᱠᱟᱱᱟ, ᱦᱮᱸ, ᱦᱮᱸ᱾ ᱢᱚᱱᱮ ᱠᱟᱜ ᱵᱤᱱ ᱱᱚᱜᱼᱚᱭ ᱨᱚᱵᱤᱱ ᱴᱩᱰᱩ, ᱨᱚᱵᱤᱱ ᱴᱩᱰᱩ ᱫᱚ ᱚᱠᱚᱭ ᱥᱟᱞᱟᱜ ᱵᱮᱥᱤ, ᱥᱟᱱᱛᱟᱲ ᱥᱟᱞᱟᱜ ᱵᱮᱥᱤ ᱜᱟᱯᱚᱛ ᱛᱟᱭ ᱥᱮ ᱤᱭᱟᱹ ᱥᱟᱞᱟᱜ ᱵᱮᱥᱤ ᱜᱟᱯᱚᱛ ᱛᱟᱭ, ᱫᱤᱠᱩ ᱥᱟᱞᱟᱜ? ᱚᱱᱟ ᱫᱚ ᱟᱯᱮ ᱜᱮᱯᱮ ᱞᱟᱹᱭ ᱫᱟᱲᱮᱭᱟᱜᱼᱟ, ᱤᱧ ᱫᱚ ᱵᱟᱹᱧ ᱧᱮᱞ ᱟᱠᱟᱫᱮᱭᱟ ᱥᱩᱨ ᱨᱮ ᱟᱨ ᱩᱱᱤᱭᱟᱜ ᱤᱭᱟᱹ ᱦᱚᱸ ᱵᱟᱝ ᱛᱚ᱾ ᱩᱱᱤ ᱢᱟ ᱵᱮᱥᱤ ᱫᱤᱠᱩ ᱥᱟᱞᱟᱜ ᱜᱮ ᱜᱟᱛᱮᱜᱼᱟᱭ᱾ ᱛᱟᱦᱞᱮ ᱟᱫᱚ ᱚᱴᱳᱢᱮᱴᱤᱠ ᱜᱮ ᱩᱱᱤᱭᱟᱜ ᱫᱚ ᱚᱨᱥᱚᱝ ᱫᱚ ᱚᱱᱛᱮ ᱜᱮ ᱴᱟᱱᱟᱜ ᱛᱟᱭᱟ, ᱵᱩᱡᱽ ᱫᱟᱢ? ᱦᱮᱸ᱾ ᱴᱷᱤᱠ ᱟᱪᱷᱮ᱾ ᱚᱱᱠᱟᱜᱮ ᱟᱵᱚ ᱤᱭᱟᱹ ᱫᱚ ᱥᱟᱱᱛᱟᱲ, ᱟᱵᱚ ᱥᱟᱱᱛᱟᱲ ᱡᱟᱹᱛᱤ ᱨᱮᱱ ᱵᱟᱹᱦᱩ ᱵᱤᱴᱤ ᱡᱚᱛᱚ ᱵᱚᱱ ᱧᱮᱞ ᱠᱚᱣᱟ ᱵᱮᱥᱤᱨ ᱵᱷᱟᱜᱽ ᱢᱟᱱᱮ ᱫᱤᱠᱩ ᱥᱮᱱ, ᱚᱠᱚᱭ ᱫᱤᱠᱩ ᱴᱷᱮᱱᱮ ᱪᱟᱞᱟᱜ ᱠᱟᱱᱟ, ᱚᱠᱚᱭ ᱤᱭᱟᱹ ᱴᱷᱮᱱᱮ ᱪᱟᱞᱟᱜ ᱠᱟᱱᱟ᱾ ᱱᱚᱜᱼᱚ ᱱᱟ ᱵᱷᱤᱛ ᱫᱚ ᱛᱤᱱ ᱵᱷᱳᱨ ᱟᱵᱚ ᱥᱟᱱᱛᱟᱲ ᱵᱟᱵᱚᱱ ᱤᱭᱟᱹ ᱟᱠᱟᱫ, ᱩᱱ ᱵᱷᱳᱨ ᱫᱚ ᱥᱟᱱᱛᱟᱲ ᱢᱮᱱᱛᱮ ᱵᱟᱵᱚᱱ ᱤᱭᱟᱹ᱾ ᱦᱮᱸ, ᱦᱮᱸ᱾ ᱟᱨ ᱚᱱᱛᱮ ᱠᱚ ᱜᱚᱦᱚᱲ ᱤᱫᱤᱜ ᱠᱟᱱᱟ᱾ ᱟᱹᱵᱤᱱ ᱨᱮᱦᱮᱫ ᱦᱩᱭᱩᱜ ᱠᱟᱱᱟ ᱱᱚᱣᱟ᱾ ᱦᱮᱸ, ᱦᱮᱸ, ᱦᱮᱸ᱾ ᱯᱟᱹᱦᱤᱞ ᱡᱩᱜᱽ ᱨᱮ ᱥᱤᱫᱩ ᱠᱟᱹᱱᱩ ᱡᱟᱦᱟᱸᱭ ᱦᱩᱞᱥᱟᱹᱭ ᱵᱚᱱ ᱛᱮᱭᱟᱨᱟ, ᱥᱤᱫᱩ ᱠᱟᱹᱱᱩ ᱯᱩᱱ ᱵᱚᱭᱦᱟ, ᱵᱟᱨ ᱵᱚᱭᱦᱟ ᱠᱚᱲᱟ ᱯᱷᱩᱞᱳ ᱡᱷᱟᱱᱚ ᱠᱤᱱ ᱛᱟᱦᱮᱸ ᱞᱮᱱ ᱛᱟᱦᱮᱸᱫ᱾ ᱦᱮᱸ, ᱦᱮᱸ᱾ ᱯᱩᱱ ᱵᱚᱭᱦᱟ ᱠᱚᱲᱟ, ᱩᱱᱠᱩ ᱮᱸᱜᱟᱛᱮ ᱢᱟᱱᱮ ᱤᱭᱟᱹ ᱠᱷᱟᱹᱛᱤᱨ ᱠᱚ ᱞᱟᱹᱲᱦᱟᱹᱭ ᱞᱮᱫ ᱛᱟᱦᱮᱸᱫ᱾ ᱦᱮᱸ, ᱦᱮᱸ, ᱦᱮᱸ᱾ ᱚᱱᱟ ᱥᱟᱹᱨᱤ ᱠᱷᱟᱹᱛᱤᱨ᱾ ᱦᱮᱸ, ᱥᱟᱹᱨᱤ ᱠᱷᱟᱹᱛᱤᱨ, ᱢᱟᱱᱮ ᱵᱟᱹᱫᱽ ᱟᱨ ᱤᱡᱽᱡᱚᱛ ᱠᱷᱟᱹᱛᱤᱨ᱾ ᱦᱮᱸ, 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 ᱦᱮᱸ᱾ ᱱᱤᱛᱚᱜ ᱟᱵᱚ ᱥᱟᱱᱛᱟᱲ ᱦᱚᱯᱚᱱ, ᱥᱟᱱᱛᱟᱲ ᱢᱟᱱᱮ ᱠᱚᱲᱟ ᱵᱚᱞᱚ, ᱠᱩᱲᱤ ᱵᱚᱞᱚ, ᱡᱷᱚᱛᱚ ᱮᱸᱜᱟᱛᱮ ᱤᱡᱽᱡᱚᱛ ᱠᱚ ᱟᱹᱠᱷᱨᱤᱧ ᱮᱫᱟ᱾ ᱦᱮᱸ, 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 ᱦᱮᱸ᱾ ᱛᱚ ᱥᱟᱶᱛᱟ ᱫᱚ ᱥᱮᱬᱟ ᱛᱮ ᱟᱢ ᱵᱟᱝ ᱤᱭᱟᱹ ᱠᱟᱛᱮ ᱟᱢ ᱤᱭᱟᱹ ᱡᱩᱫᱤᱢ ᱤᱭᱟᱹᱭᱟ, ᱥᱮᱬᱟ ᱛᱮ ᱨᱮᱜᱮ ᱛᱚ ᱟᱢ ᱠᱩᱲᱤ ᱜᱤᱫᱽᱨᱟᱹ ᱫᱤᱠᱩ ᱴᱷᱮᱱ ᱮᱢ ᱡᱟᱶᱟᱭ ᱦᱚᱪᱚᱭᱮ ᱠᱟᱱᱟ, ᱤᱭᱟᱹ ᱴᱷᱮᱱ ᱮᱢ ᱡᱟᱶᱟᱭ ᱦᱚᱪᱚᱭᱮ ᱠᱟᱱᱟ, ᱡᱷᱚᱛᱚ ᱴᱷᱮᱱ ᱮᱢ ᱡᱟᱶᱟᱭ ᱦᱚᱪᱚᱭᱮ ᱠᱟᱱᱟ᱾ ᱦᱮᱸ, ᱦᱮᱸ᱾ ᱛᱟᱦᱞᱮ ᱟᱢ ᱫᱚ ᱪᱤᱠᱟᱹᱛᱮ ᱟᱢ ᱫᱚᱢ ᱤᱭᱟᱹᱜ ᱠᱟᱱᱟ? ᱨᱮᱦᱮᱫ ᱨᱮ ᱛᱟᱢ ᱵᱷᱩᱞ᱾ ᱦᱮᱸ, ᱦᱮᱸ᱾ ᱯᱟᱹᱦᱤᱞ ᱨᱮᱱ ᱥᱟᱱᱛᱟᱲ ᱫᱚ ᱱᱚᱝᱠᱟ ᱵᱟᱠᱚ ᱥᱟᱱᱛᱟᱲ ᱵᱟᱠᱚ ᱛᱟᱦᱮᱱᱟ, ᱢᱤᱫ ᱡᱟᱹᱛ ᱠᱚ ᱛᱟᱦᱮᱸ ᱞᱮᱱᱟ᱾ ᱦᱮᱸ, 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 ᱦᱮᱸ᱾ ᱛᱚᱵᱮ ᱡᱮ ᱠᱚ ᱥᱟᱹᱫᱷᱤᱱ ᱫᱟᱲᱮ ᱟᱠᱟᱫᱼᱟ, ᱛᱚᱵᱮ ᱡᱮ ᱩᱱᱠᱩ ᱠᱚ ᱞᱟᱹᱲᱦᱟᱹᱭ ᱫᱟᱲᱮ ᱟᱠᱟᱫᱼᱟ᱾ ᱦᱮᱸ, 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 ᱦᱮᱸ᱾ ᱟᱨ ᱱᱤᱛᱚᱜ ᱟᱢᱟᱜ ᱨᱮᱦᱮᱫ ᱨᱮ ᱛᱟᱢ ᱡᱟᱦᱟᱸ ᱠᱷᱚᱡᱟᱜ ᱟᱢᱮᱢ ᱵᱟᱧᱪᱟᱜᱼᱟ, ᱡᱚᱢᱟᱜ ᱮᱢ ᱥᱚᱝᱜᱨᱚᱦᱟ, ᱚᱱᱟ ᱨᱮ ᱛᱚ ᱟᱢᱟᱜ ᱯᱨᱚᱛᱷᱚᱢ ᱵᱷᱩᱞ ᱢᱮᱱᱟᱜᱼᱟ᱾ ᱟᱨ ᱪᱤᱠᱟᱹᱛᱮ ᱟᱢ ᱚᱱᱟᱢ ᱤᱭᱟᱹᱭᱟ? ᱦᱮᱸ, ᱦᱮᱸ, ᱦᱮᱸ᱾ ᱞᱟᱹᱭ ᱢᱮ᱾ ᱢᱳᱵᱟᱭᱤᱞ ᱠᱚᱨᱮ ᱵᱚᱱ ᱧᱮᱞᱮᱫᱼᱟ ᱛᱚ, ᱟᱵᱤᱱ ᱦᱚᱸᱵᱤᱱ ᱧᱮᱞᱮᱫᱼᱟ, ᱪᱮᱫ ᱚᱵᱚᱥᱛᱟ ᱞᱟᱹᱭ ᱵᱤᱱ ᱫᱤᱥᱚᱢ ᱨᱮ? ᱠᱷᱩᱵ ᱵᱟᱡᱮ ᱚᱵᱚᱥᱛᱟ ᱛᱮᱭᱟᱨ ᱟᱠᱟᱱᱟ᱾ ᱦᱮᱸ᱾ ᱱᱤᱛᱚᱜ ᱡᱩᱫᱤ ᱟᱹᱵᱤᱱ ᱥᱟᱱᱛᱟᱲ ᱦᱚᱯᱚᱱ ᱥᱟᱱᱛᱟᱲᱟᱜ ᱵᱤᱱ ᱞᱟᱹᱭᱟ, ᱟᱹᱵᱤᱱ ᱠᱚ ᱢᱮᱛᱟ ᱵᱤᱱᱟ ᱟᱢᱟᱜ ᱫᱤᱭᱮ ᱛᱮᱫᱚ ᱵᱟᱝ ᱪᱟᱞᱟᱜᱼᱟ᱾ ᱦᱮᱸ, ᱞᱟᱹᱭᱮᱫ ᱜᱮᱭᱟ ᱠᱚ᱾ ᱦᱮᱸ᱾ ᱟᱨ ᱟᱹᱵᱤᱱ ᱩᱞᱴᱟᱹ ᱥᱮᱫ ᱛᱮᱠᱚ ᱤᱝᱜᱤᱛ ᱜᱷᱩᱨᱤᱭᱟᱵᱤᱱᱟ᱾ ᱦᱮᱸ, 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 ᱦᱮᱸ᱾ ᱥᱟᱱᱛᱟᱲ ᱜᱮ ᱟᱢᱟᱜ ᱯᱮᱪᱷᱟᱱ ᱨᱮ ᱞᱟᱜᱟᱜᱼᱟᱭ᱾ ᱦᱮᱸ, ᱥᱟᱱᱛᱟᱲ ᱥᱟᱱᱛᱟᱲ ᱠᱚ ᱪᱟᱞᱟᱜ, ᱫᱤᱠᱩ ᱥᱟᱞᱟᱜ ᱡᱚᱠᱷᱚᱱ ᱢᱤᱫᱴᱤᱡ ᱡᱟᱦᱟᱱᱟᱜ ᱯᱷᱟᱭᱤᱴ ᱦᱩᱭᱩᱜᱼᱟ ᱠᱤᱝᱵᱟ ᱡᱟᱦᱟᱱᱟᱜ ᱫᱚᱱᱫᱚ ᱦᱩᱭᱩᱜᱼᱟ, ᱫᱤᱠᱩ ᱴᱷᱮᱱ ᱪᱟᱞᱟᱜ ᱢᱮ ᱥᱮ, ᱩᱱᱤ ᱢᱟᱹᱡᱷᱤ ᱜᱮ ᱢᱮᱛᱟᱭ ᱢᱮ ᱟᱨ ᱩᱱᱤ ᱜᱚᱰᱮᱛ ᱟᱨ ᱩᱱᱠᱤᱱ ᱢᱟᱱᱮ ᱤᱭᱟᱹ ᱯᱟᱨᱜᱟᱱᱟ ᱜᱮ ᱢᱮᱛᱟᱭ, ᱵᱤᱪᱟᱹᱨ ᱥᱚᱝᱥᱳᱫᱷᱚᱱ ᱠᱟᱜ ᱢᱮ᱾ ᱜᱟᱯᱩᱡ ᱢᱮᱱ ᱫᱚᱠᱚ ᱦᱤᱡᱩᱜᱼᱟ ᱛᱚᱠᱷᱚᱱ ᱫᱚ, ᱟᱫᱚ ᱯᱷᱩᱴᱟᱹᱱᱤ ᱵᱟᱹᱪᱩᱜ ᱟᱱ ᱛᱟᱠᱚ ᱚᱸᱰᱮ ᱫᱚ᱾ ᱵᱟᱠᱚ ᱯᱷᱩᱴᱟᱹ ᱫᱟᱲᱮᱭᱟᱜᱼᱟ ᱚᱸᱰᱮ ᱫᱚ᱾ ᱚᱸᱰᱮ ᱯᱷᱩᱴᱟᱹᱱᱤ ᱫᱟᱲᱮᱭᱟᱜᱼᱟ, ᱪᱟᱞᱟᱜ ᱢᱮ ᱥᱮ᱾ ᱦᱮᱸ, ᱦᱮᱸ, ᱦᱮᱸ᱾ ᱪᱟᱞᱟᱣ ᱠᱟᱛᱮ ᱡᱟᱦᱟᱸ ᱛᱤᱱ ᱢᱟᱨᱟᱝ ᱜᱮ ᱨᱚᱵᱤᱱᱫᱨᱚ, ᱡᱟᱦᱟᱸ ᱛᱤᱱ ᱢᱟᱨᱟᱝ ᱵᱤᱥᱥᱚ ᱱᱮᱛᱟ ᱜᱮ ᱟᱢ ᱫᱚ ᱢᱮᱛᱟᱭ ᱢᱮᱥᱮ, ᱥᱟᱱᱛᱟᱲ ᱨᱮ᱾ ᱪᱟᱞᱟᱜ ᱢᱮᱥᱮ ᱫᱤᱠᱩ ᱴᱷᱮᱱ ᱯᱟᱲᱟᱜ ᱢᱟ᱾ ᱵᱟᱭ ᱪᱟᱞᱟᱜᱼᱟ ᱚᱱᱛᱮ᱾ ᱪᱟᱞᱟᱜ ᱟᱭ ᱠᱤ? ᱫᱤᱠᱩ ᱴᱷᱮᱱ ᱫᱚ ᱦᱟᱨ ᱢᱟᱱᱟᱣ ᱦᱩᱭᱩᱜ ᱛᱟᱭᱟ᱾ ᱵᱩᱡᱷᱟᱹᱣ ᱠᱮᱜᱼᱟ ᱵᱮᱱ? ᱟᱵᱚ ᱥᱟᱱᱛᱟᱲ ᱴᱷᱮᱱ ᱫᱚ ᱥᱟᱱᱛᱟᱲ ᱥᱟᱱᱛᱟᱲ ᱠᱚᱪᱞᱚᱱ ᱜᱮᱵᱚᱱ ᱵᱟᱲᱟᱭᱟ᱾ ᱵᱩᱡᱷᱟᱹᱣ ᱠᱮᱜᱼᱟ ᱵᱮᱱ? ᱛᱮᱦᱮᱧ ᱟᱹᱵᱤᱱᱟᱜ ᱯᱷᱮᱸᱫᱟ ᱨᱮ ᱩᱱᱤ ᱥᱟᱱᱛᱟᱲ ᱜᱮ ᱞᱟᱜᱟᱜ ᱠᱟᱱᱟ, ᱥᱟᱱᱛᱟᱲ ᱠᱷᱚᱱ ᱟᱨᱦᱚᱸ ᱢᱤᱫᱴᱤᱡ ᱥᱟᱱᱛᱟᱲ ᱞᱟᱜᱟᱜ ᱠᱟᱱᱟ᱾ ᱦᱮᱸ, ᱦᱮᱸ, ᱤᱱᱟᱹ ᱜᱮ ᱦᱩᱭᱩᱜ ᱠᱟᱱᱟ ᱢᱮᱱ ᱯᱨᱚᱵᱞᱮᱢ᱾ ᱦᱮᱸ, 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 ᱦᱮᱸ᱾ ᱢᱩᱞ ᱤᱭᱟᱹ ᱦᱩᱭᱩᱜ ᱠᱟᱱᱟ ᱨᱮᱦᱮᱫ᱾ ᱨᱮᱦᱮᱫ ᱡᱩᱫᱤ ᱵᱟᱝ ᱤᱭᱟᱹ ᱛᱟᱵᱚᱱᱟ, ᱟᱫᱚ ᱪᱮᱛᱟᱱ ᱫᱚ ᱤᱭᱟᱹ, ᱚᱱᱟ ᱰᱟᱞᱟ ᱯᱟᱞᱟ ᱜᱮ ᱵᱟᱭ ᱤᱭᱟᱹ ᱫᱟᱲᱮᱭᱟᱜᱼᱟ᱾ ᱵᱩᱡᱷᱟᱹᱣ ᱠᱮᱜᱼᱟ ᱵᱤᱱ? ᱤᱧ ᱡᱚᱛᱚ ᱴᱩᱠᱩᱧ ᱵᱷᱟᱵᱽᱱᱟ ᱟᱠᱟᱫ, ᱟᱵᱚᱣᱟᱜ ᱢᱩᱞ ᱤᱭᱟᱹ ᱦᱩᱭᱩᱜ ᱠᱟᱱᱟ, ᱢᱤᱫ ᱡᱩᱜᱽ ᱛᱟᱦᱮᱸ ᱞᱮᱱᱟ, ᱢᱤᱫ ᱥᱚᱢᱚᱭᱟᱜ ᱡᱩᱜᱽ, ᱚᱱᱟ ᱡᱩᱜᱽ ᱪᱟᱵᱟ ᱟᱠᱟᱱᱟ᱾ ᱱᱤᱛᱚᱜ ᱡᱩᱜᱽ ᱫᱚ ᱩᱞᱴᱟᱹᱣ ᱟᱠᱟᱱᱟ᱾ ᱱᱤᱛᱚᱜ ᱡᱩᱜᱽ ᱢᱚᱴᱟᱢᱩᱴᱤ ᱮᱢᱚᱱ ᱢᱤᱫᱴᱮᱱ ᱢᱟᱱᱮ ᱥᱚᱢᱟᱡᱽ ᱵᱮᱵᱚᱥᱛᱷᱟ ᱪᱟᱞᱟᱜ ᱠᱟᱱᱟ, ᱡᱟᱦᱟᱸᱭ ᱢᱟᱹᱡᱷᱤ ᱩᱱᱤ ᱨᱮᱱ ᱤᱭᱟᱹ ᱦᱚᱸ, ᱡᱟᱦᱟᱸᱭ ᱯᱟᱨᱜᱟᱱᱟ ᱩᱱᱤ ᱨᱮᱱ ᱦᱚᱯᱚᱱ ᱮᱨᱟ ᱩᱰᱩᱠ ᱪᱟᱞᱟᱣ ᱟᱠᱟᱱᱟ᱾ ᱡᱟᱦᱟᱸᱭ ᱤᱭᱟᱹ ᱚᱱᱮ ᱚᱱᱟ ᱤᱭᱟᱹ, ᱩᱱᱠᱩ ᱠᱚ ᱡᱷᱚᱛᱚ ᱠᱚ ᱢᱤᱫᱚᱜ ᱠᱟᱱᱟ ᱟᱨ ᱡᱟᱦᱟᱸᱭ ᱥᱟᱹᱨᱤ ᱠᱟᱛᱷᱟ ᱞᱟᱹᱭᱟ ᱩᱱᱤ ᱠᱚ ᱰᱟᱲᱚᱢᱮ ᱠᱟᱱᱟ᱾ ᱦᱮᱸ, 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 ᱦᱮᱸ᱾ ᱵᱩᱡᱷᱟᱹᱣ ᱠᱮᱜᱼᱟ ᱵᱤᱱ? ᱡᱮ ᱟᱞᱮᱭᱟᱜ ᱦᱚᱨ ᱛᱮ ᱟᱢ ᱦᱤᱡᱩᱜ ᱢᱮ, ᱵᱟᱠᱷᱟᱱ ᱟᱢ ᱡᱩᱫᱤ ᱱᱚᱣᱟᱢ ᱯᱨᱚᱠᱟᱥᱟ, ᱱᱤᱛᱚᱜ ᱚᱠᱚᱭ ᱠᱚ ᱫᱟᱣ ᱠᱚ ᱦᱟᱛᱟᱣᱮᱫᱼᱟ? ᱡᱟᱦᱟᱸᱭ ᱫᱤᱠᱩ ᱥᱟᱞᱟᱜ ᱵᱮᱥᱤ ᱵᱷᱤᱲᱟᱹᱜ ᱠᱟᱱᱟ, ᱩᱱᱠᱩ ᱠᱚ ᱫᱟᱣ ᱠᱚ ᱦᱟᱛᱟᱣᱮᱫᱼᱟ᱾ ᱟᱫᱚ ᱚᱱᱟ ᱠᱚ ᱱᱚᱜᱼᱚ ᱱᱚᱝᱠᱟ ᱟᱵᱚ ᱯᱨᱚᱪᱚᱱᱰᱚ, ᱛᱟᱦᱞᱮ ᱟᱫᱚ ᱨᱮᱸᱜᱮᱡ ᱚᱨᱮᱡ ᱦᱚᱲ ᱫᱚ ᱚᱱᱟ ᱠᱟᱨᱚᱱ ᱛᱮᱜᱮ ᱱᱟᱢᱟᱞ ᱥᱮᱫ ᱠᱚ ᱫᱟᱹᱲ ᱠᱟᱱ ᱛᱟᱦᱮᱱᱟ᱾ ᱵᱟᱲ ᱰᱟᱸᱰᱚᱢ, ᱚᱱᱮ ᱵᱟᱲᱮᱫ ᱠᱚ ᱛᱟᱦᱮᱱᱟᱠᱚ, ᱰᱟᱹᱱᱮᱫ ᱠᱚ ᱛᱟᱦᱮᱱᱟᱠᱚ, ᱱᱚᱜᱼᱚ ᱱᱚᱝᱠᱟ᱾ ᱦᱮᱸ, ᱩᱱᱤ ᱥᱟᱹᱨᱤ ᱠᱟᱛᱷᱟᱭ ᱞᱟᱹᱭ ᱞᱮᱠᱷᱟᱱ ᱜᱮ ᱩᱱᱤ ᱫᱚ ᱟᱫᱚ ᱵᱟᱲᱮ ᱢᱮ, ᱥᱟᱹᱨᱤ ᱠᱟᱹᱢᱤ᱾ ᱦᱮᱸ, ᱟᱫᱚ ᱱᱚᱜᱼᱚ ᱱᱚᱝᱠᱟ ᱠᱟᱛᱮ ᱜᱮ ᱱᱟᱢᱟᱞ ᱥᱮᱫ ᱪᱟᱞᱟᱣ ᱪᱟᱞᱟᱣ ᱛᱮᱠᱚ ᱵᱟᱥᱤᱱᱫᱟ ᱟᱠᱟᱱᱟ᱾ ᱟᱞᱮ ᱟᱹᱛᱩ ᱨᱮᱜᱮ ᱩᱱᱠᱩ, ᱟᱞᱮ, ᱤᱧᱟᱹᱜ ᱫᱤᱥᱟᱹ ᱨᱮᱜᱮ ᱯᱟᱸᱪ ᱪᱷᱚᱴᱤ ᱯᱚᱨᱤᱵᱟᱨ ᱚᱱᱛᱮ ᱨᱮᱜᱮ ᱠᱚ ᱜᱤᱨᱟᱹᱵᱟᱥ ᱪᱟᱵᱟᱭᱮᱱᱟ᱾ ᱦᱟᱲᱟᱢ ᱠᱚᱫᱚ ᱠᱚ ᱜᱚᱡ ᱪᱟᱵᱟᱭᱮᱱᱟ, ᱚᱱᱛᱮ ᱨᱮᱜᱮ ᱩᱱᱠᱩ ᱠᱚᱨᱮᱱ ᱜᱤᱫᱽᱨᱟᱹ ᱯᱤᱫᱽᱨᱟᱹ ᱢᱮᱱᱟᱜ ᱠᱚᱣᱟ᱾ ᱟᱫᱚ ᱵᱟᱠᱚ ᱦᱮᱡ ᱵᱟᱲᱟᱜᱼᱟ ᱱᱮᱛᱟᱨ ᱫᱚ ᱟᱫᱚ᱾ ᱦᱮᱸ, ᱡᱮᱢᱚᱱ ᱤᱧ ᱱᱚᱰᱮ ᱱᱤᱛᱚᱜ ᱥᱚᱵᱚᱨ ᱵᱟᱡᱟᱨ ᱨᱮ ᱦᱮᱡ ᱠᱟᱹᱱᱟᱹᱧ, ᱡᱟᱦᱟᱸ ᱴᱷᱮᱱ ᱱᱤᱛᱚᱜ ᱤᱧ ᱚᱲᱟᱜ ᱫᱩᱣᱟᱹᱨ ᱠᱟᱫᱟ, ᱠᱤᱨᱤᱧ, ᱡᱟᱠ, ᱪᱟᱹᱠᱨᱤᱧ ᱧᱟᱢ ᱞᱮᱫ ᱛᱮ᱾ ᱵᱟᱠᱷᱟᱱ ᱨᱮᱸᱜᱮᱡ ᱚᱨᱮᱡ ᱦᱚᱲ ᱠᱷᱟᱡ ᱫᱚ ᱚᱱᱠᱟ ᱠᱮ ᱦᱟᱱᱠᱟ ᱵᱟᱲᱟ ᱠᱤᱫᱤᱧᱟ ᱠᱚ, ᱱᱚᱝᱠᱟ ᱵᱟᱲᱟ ᱠᱤᱫᱤᱧᱟ, ᱤᱧᱤᱧ ᱫᱟᱹᱲ ᱠᱮᱭᱟ ᱱᱟᱢᱟᱞ ᱥᱮᱫ, ᱡᱟᱦᱟᱸᱛᱮ ᱡᱚᱢ ᱛᱚ ᱦᱩᱭᱩᱜᱼᱟ᱾ ᱦᱮᱸ, ᱦᱮᱸ ᱥᱮ ᱵᱟᱝ? ᱟᱨ ᱢᱤᱫᱴᱮᱱ ᱠᱟᱛᱷᱟ ᱦᱩᱭᱩᱜ ᱠᱟᱱᱟ, ᱚᱠᱟ ᱞᱮᱠᱟ ᱞᱟᱹᱭ ᱵᱤᱱ ᱥᱮ, ᱟᱹᱵᱤᱱ ᱥᱤᱠᱠᱷᱤᱛᱚ ᱦᱩᱭ ᱠᱟᱛᱮ ᱨᱮᱦᱚᱸ ᱡᱩᱫᱤ ᱵᱟᱦᱨᱮ ᱵᱟᱵᱤᱱ ᱪᱟᱞᱟᱜᱼᱟ, ᱟᱛᱳ ᱠᱚᱨᱮ ᱚᱱᱠᱟ ᱡᱩᱫᱤ ᱠᱚ ᱤᱭᱟᱹ ᱠᱚᱜᱼᱟ, ᱟᱹᱵᱤᱱ ᱪᱮᱫ ᱵᱤᱱ ᱪᱤᱠᱟᱹ ᱠᱮᱭᱟ? ᱵᱟᱧᱪᱟᱣ ᱛᱚ ᱦᱩᱭᱩᱜᱼᱟ, ᱩᱱᱠᱩᱣᱟᱜ ᱠᱟᱛᱷᱟ ᱛᱮᱵᱤᱱ ᱪᱟᱞᱟᱣ ᱞᱮᱱ ᱜᱮᱭᱟ᱾ ᱦᱮᱸ, ᱟᱫᱚ ᱩᱱᱠᱩᱣᱟᱜ ᱠᱟᱛᱷᱟ ᱛᱮ ᱪᱮᱫ, ᱩᱱᱤ ᱠᱤ ᱟᱨ ᱡᱚᱢ ᱨᱮᱱᱟᱜ ᱵᱮᱵᱚᱥᱛᱷᱟ ᱮᱢᱟᱭ ᱥᱮ? ᱟᱵᱚᱣᱟᱜ ᱚᱱᱠᱟ ᱥᱚᱢᱟᱡᱽ ᱵᱮᱵᱚᱥᱛᱷᱟ ᱢᱮᱱᱟᱜᱼᱟ ᱡᱮ ᱫᱮᱱ ᱛᱟᱦᱚᱞᱮ ᱡᱚᱛᱚ ᱦᱚᱲ ᱞᱟᱹᱜᱤᱫ ᱠᱟᱹᱢᱤ ᱵᱚᱱ ᱥᱤᱨᱡᱟᱹᱣᱟ, ᱡᱚᱛᱚ ᱦᱚᱲ ᱥᱚᱢᱟᱱ ᱛᱮ ᱠᱟᱹᱢᱤ ᱠᱟᱛᱮ ᱡᱚᱛᱚ ᱦᱚᱲ ᱞᱟᱹᱜᱤᱫ ᱠᱟᱹᱢᱤ ᱨᱩᱡᱤ ᱨᱳᱡᱽᱜᱟᱨ ᱵᱚᱱ ᱵᱮᱱᱟᱣᱟ, ᱱᱚᱣᱟ ᱞᱟᱹᱜᱤᱫ ᱪᱮᱫ ᱥᱚᱢᱟᱡᱽ ᱵᱮᱵᱚᱥᱛᱷᱟ ᱠᱚ ᱵᱮᱱᱟᱣ ᱠᱟᱜᱼᱟ? ᱵᱟᱠᱚ ᱵᱮᱱᱟᱣ ᱠᱟᱜᱼᱟ᱾ ᱵᱟᱠᱚ ᱵᱮᱱᱟᱣ ᱠᱟᱜᱼᱟ᱾ ᱛᱟᱨᱯᱚᱨ ᱢᱤᱫᱴᱮᱱ ᱦᱩᱭᱩᱜ ᱠᱟᱱᱟ, ᱫᱤᱠᱩ ᱠᱚ ᱟᱹᱰᱤ ᱠᱚ ᱪᱟᱞᱟᱠᱟ, ᱟᱨ ᱟᱵᱚ ᱫᱚ ᱦᱩᱭᱩᱜ ᱠᱟᱱᱟ ᱵᱚᱱ ᱮᱢᱚᱱ ᱢᱤᱫᱴᱮᱱ ᱡᱟᱹᱛᱤ, ᱢᱟᱱᱮ ᱪᱮᱫ, ᱞᱟᱡ ᱪᱟᱞᱟᱜ ᱵᱟᱠᱷᱨᱟ ᱛᱮᱵᱚᱱ ᱦᱟᱱᱟ ᱱᱚᱣᱟ ᱵᱚᱱ ᱠᱟᱨᱵᱟᱨᱮᱜᱼᱟ᱾ ᱦᱮᱸ, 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 ᱦᱮᱸ᱾ ᱞᱟᱡ ᱚᱛᱷᱚᱪᱚ ᱵᱟᱵᱚᱱ ᱪᱟᱞᱟᱣ ᱫᱟᱲᱮᱭᱟᱜ ᱠᱟᱱᱟ᱾ ᱵᱟᱝ᱾ ᱚᱛᱷᱚᱪᱚ ᱡᱷᱚᱛᱚ ᱠᱤᱪᱷᱩ ᱢᱮᱱᱟᱜ ᱛᱟᱵᱚᱱᱟ, ᱞᱟᱡ ᱵᱟᱵᱚᱱ ᱪᱟᱞᱟᱣ ᱫᱟᱲᱮᱭᱟᱜ ᱠᱟᱱᱟ᱾ ᱠᱟᱨᱚᱱ ᱤᱧ ᱟᱵᱚ ᱥᱟᱶᱛᱟ ᱤᱫᱤ ᱠᱟᱛᱮᱧ ᱪᱤᱱᱛᱟᱹᱭᱟ, ᱟᱨ ᱤᱧ ᱪᱤᱱᱛᱟᱹ ᱤᱧ ᱵᱮᱥᱤᱧ ᱨᱚᱲ ᱠᱚᱣᱟ᱾ ᱦᱮᱸ, ᱦᱮᱸ᱾ ᱚᱲᱟᱜ ᱠᱚᱨᱮ ᱦᱚᱸ ᱤᱧ ᱨᱚᱲ ᱠᱚᱜᱮᱭᱟ, ᱡᱮ ᱵᱚᱞᱮ ᱟᱢᱟᱜ ᱪᱮᱫ ᱪᱤᱠᱟᱹᱜ ᱠᱟᱱᱟ? ᱟᱢ ᱡᱚᱢᱟᱜ ᱮᱢ ᱧᱟᱢᱮᱫᱼᱟ ᱛᱚ, ᱩᱱᱠᱩ ᱚᱠᱟ ᱞᱮᱠᱟ ᱠᱚ ᱡᱚᱢᱮᱫᱼᱟ ᱠᱚ, ᱧᱟᱢᱮᱫᱼᱟ ᱠᱚ, ᱚᱱᱟ ᱫᱚ ᱟᱢᱟᱜ ᱪᱮᱫ ᱪᱤᱠᱟᱹᱜ ᱠᱟᱱᱟ? ᱟᱢ ᱦᱚᱲᱮᱢ ᱢᱮᱛᱟ ᱠᱚᱣᱟ᱾ ᱦᱮᱸ, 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 ᱦᱮᱸ᱾ ᱢᱤᱫᱴᱮᱱ ᱡᱤᱱᱤᱥ ᱦᱩᱭᱩᱜ ᱠᱟᱱᱟ, ᱧᱮᱞ ᱢᱮ, ᱥᱟᱶᱛᱟ ᱨᱮᱵᱚᱱ ᱛᱟᱦᱮᱱ ᱠᱷᱟᱱ ᱫᱚ ᱟᱢ ᱡᱩᱫᱤ ᱥᱮᱨᱮᱧ ᱥᱤᱠᱷᱱᱟᱹᱛᱟ, ᱟᱢ ᱢᱤᱫ ᱦᱚᱲᱟᱜ ᱠᱟᱛᱷᱟ ᱫᱚᱢ ᱞᱟᱹᱭ ᱜᱮᱭᱟ, ᱵᱟᱹᱵᱩ, ᱟᱢ ᱫᱚᱢ ᱵᱷᱩᱞᱮᱜᱼᱟ᱾ ᱦᱮᱸ, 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 ᱦᱮᱸ᱾ ᱱᱚᱣᱟ ᱞᱟᱹᱭ ᱜᱮ ᱪᱟᱞᱟᱣ ᱠᱟᱛᱮ ᱫᱚ ᱢᱟᱨᱟᱝ ᱚᱯᱚᱨᱟᱫᱚᱜ ᱠᱟᱱᱟ᱾ ᱦᱩᱸ, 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 ᱦᱩᱸ᱾ ᱢᱟᱨᱟᱝ ᱚᱯᱚᱨᱟᱫ ᱫᱚ ᱱᱚᱣᱟ ᱠᱟᱱᱟ᱾ ᱦᱮᱸ, ᱦᱮᱸ᱾ ᱡᱮ ᱚᱠᱚᱭ ᱜᱮ ᱞᱟᱹᱞᱟᱹᱭ ᱪᱟᱞᱟᱜ, ᱯᱨᱚᱛᱤᱵᱟᱫᱮ ᱪᱟᱞᱟᱜ ᱠᱟᱱᱟ, ᱩᱱᱤ ᱜᱮ ᱢᱟᱨᱟᱝ ᱚᱯᱚᱨᱟᱫ᱾ ᱦᱮᱸ, ᱦᱮᱸ, ᱦᱮᱸ᱾ ᱚᱯᱚᱨᱟᱫᱮ ᱥᱟᱡᱟᱜ ᱠᱟᱱᱟ᱾ ᱦᱮᱸ, ᱦᱮᱸ, ᱦᱮᱸ᱾ 10ᱴᱤ ᱚᱲᱟᱜ ᱚᱠᱟ ᱞᱮᱠᱟ ᱢᱮᱱᱟᱜ ᱠᱚᱣᱟ, ᱢᱤᱫ 10ᱴᱤ ᱚᱲᱟᱜ ᱡᱩᱫᱤ ᱠᱩᱢᱵᱽᱲᱩ ᱛᱟᱦᱮᱱᱟ, ᱟᱢ ᱠᱩᱢᱵᱽᱲᱩ ᱜᱮ ᱥᱟᱡᱟ ᱦᱩᱭᱩᱜ ᱛᱟᱢᱟ᱾ ᱦᱮᱸ, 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 ᱦᱮᱸ᱾ ᱢᱤᱫᱴᱮᱱ ᱚᱲᱟᱜ ᱡᱩᱫᱤ ᱵᱷᱟᱜᱮ ᱛᱟᱦᱮᱱᱟ, ᱦᱩᱸ, ᱦᱩᱸ, ᱦᱩᱸ᱾ ᱛᱟᱨ ᱡᱚᱱᱱᱚ ᱩᱱᱠᱩ ᱪᱤᱠᱟᱹ ᱞᱮᱱ ᱫᱚ ᱢᱚᱦᱟᱯᱩᱨᱩᱥ ᱠᱚ ᱥᱮᱥ ᱯᱚᱨᱡᱚᱱᱛᱚ ᱥᱩᱥᱴᱷᱩ ᱵᱷᱟᱵᱮ ᱤᱥᱥᱚᱨ ᱪᱚᱱᱫᱨᱚ ᱵᱤᱫᱽᱫᱟᱥᱟᱜᱚᱨ ᱯᱚᱨᱡᱚᱱᱛᱚ ᱞᱟᱜᱟ ᱞᱟᱜᱟ ᱠᱟᱛᱮ ᱠᱚ ᱫᱟᱞ ᱜᱚᱡ ᱟᱠᱟᱫᱮᱭᱟ᱾ ᱦᱮᱸ, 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 ᱦᱮᱸ᱾ ᱦᱮᱸ? ᱛᱤᱱᱟᱹᱜ ᱜᱟᱱ ᱟᱢ ᱜᱮᱞᱤᱞᱤᱭᱳ ᱦᱟᱹᱴᱩ ᱜᱮᱲᱮ ᱠᱚ ᱡᱮᱞ ᱠᱮᱫᱮᱭᱟ, ᱩᱱᱤᱭᱟᱜ ᱛᱮᱜᱮ ᱱᱤᱛᱚᱜ ᱫᱩᱨᱵᱤᱱ ᱠᱚ ᱵᱮᱱᱟᱣ ᱮᱱᱟ᱾ ᱨᱟᱡᱟ ᱨᱟᱢ ᱢᱳᱦᱚᱱ ᱠᱚ ᱛᱤᱱᱟᱹᱜ ᱜᱟᱱ ᱢᱩᱱᱤ ᱨᱤᱥᱤ ᱯᱟᱹᱦᱤᱞ ᱨᱮᱱ ᱫᱚ ᱟᱹᱰᱤ ᱱᱟᱦᱟᱪᱟᱨ ᱠᱟᱛᱮ ᱠᱚ ᱜᱚᱡ ᱟᱠᱟᱱᱟ᱾ ᱯᱨᱚᱛᱤᱵᱟᱫ ᱞᱮᱫ ᱫᱚᱠᱚ ᱢᱟᱱᱮ ᱪᱮᱫ, ᱚᱱᱟ ᱟᱛᱳ ᱠᱚᱨᱮᱱ ᱯᱟᱨᱥᱚᱵᱚᱨᱛᱤ ᱤᱭᱟᱹ ᱠᱚᱨᱮᱱ ᱠᱚ ᱤᱭᱟᱹ ᱞᱮᱫ ᱠᱚᱣᱟ᱾ ᱵᱩᱡᱷᱟᱹᱣ ᱠᱮᱫᱟᱢ? ᱴᱷᱤᱠ, ᱟᱢ ᱠᱚ ᱤᱱᱟᱹ ᱢᱤᱫᱴᱤᱱ ᱤᱭᱟᱹ ᱜᱮ ᱦᱤᱡᱩᱜ ᱠᱟᱱᱟ, ᱟᱢ ᱥᱟᱹᱨᱤ ᱠᱟᱛᱷᱟᱢ ᱞᱟᱹᱭ ᱞᱮᱠᱷᱟᱱ ᱜᱮ ᱟᱢᱟᱜ ᱪᱮᱛᱟᱱ ᱨᱮ ᱫᱟᱜᱤ ᱠᱚ ᱦᱤᱡᱩᱜᱼᱟ᱾ ᱦᱮᱸ, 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 ᱦᱮᱸ᱾ ᱟᱢ ᱵᱚᱦᱚᱜ ᱠᱩᱴᱵᱩᱨ ᱠᱟᱛᱮ ᱛᱟᱦᱮᱱ ᱢᱮ, ᱡᱷᱚᱛᱚ ᱠᱤᱪᱷᱩ ᱟᱠᱚ ᱞᱟᱭᱤᱱ ᱨᱮ ᱪᱟᱞᱟᱜ ᱢᱮ, ᱟᱢ ᱟᱢ ᱞᱮᱠᱟᱛᱮ ᱵᱟᱧᱪᱟᱜ ᱢᱮ, ᱛᱟᱦᱚᱞᱮ ᱫᱚ ᱴᱷᱤᱠ ᱜᱮᱭᱟ᱾ ᱦᱮᱸ, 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 ᱦᱮᱸ᱾ ᱟᱨ ᱵᱟᱠᱷᱟᱱ ᱫᱚ ᱵᱟᱹᱵᱩ ᱯᱟᱹᱨ ᱯᱟᱹᱪᱩᱜ ᱟᱹᱱᱤᱡ, ᱩᱯᱟᱹᱭ ᱯᱟᱹᱪᱩᱜ ᱟᱱ ᱛᱟᱢ᱾ ᱦᱮᱸ, ᱟᱢ ᱡᱷᱟᱹᱞᱤ ᱨᱮᱠᱚ ᱥᱟᱨᱟᱠᱷᱚᱱ ᱠᱚ ᱡᱷᱟᱹᱞᱤ ᱤᱫᱤ ᱢᱮᱭᱟ᱾ ᱦᱮᱸ, ᱱᱚᱣᱟ ᱦᱩᱭᱩᱜ ᱠᱟᱱᱟ ᱟᱵᱚ ᱥᱟᱶᱛᱟ ᱨᱮᱱᱟᱜ ᱤᱭᱟᱹ᱾ ᱟᱨ ᱱᱩᱠᱩ ᱠᱚ ᱛᱤᱱᱟᱹᱜ ᱜᱟᱱ ᱠᱚ ᱟᱵᱚ ᱠᱚ ᱞᱟᱹᱭᱮᱫ ᱫᱚ ᱫᱷᱚᱨᱢᱚ, ᱫᱷᱚᱨᱢᱚ, ᱫᱷᱚᱨᱚᱢ, ᱱᱩᱠᱩ ᱠᱚ ᱫᱟᱨᱟᱭ ᱛᱮ ᱵᱟᱝ ᱜᱟᱱᱚᱜᱼᱟ᱾ ᱵᱟᱝ, ᱱᱩᱠᱩ ᱫᱚ ᱚᱱᱮ ᱛᱚ, ᱱᱩᱠᱩ ᱤᱧ ᱛᱚ ᱱᱚᱜᱼᱚᱭ ᱛᱚ ᱛᱮᱦᱮᱧ 41 ᱵᱚᱪᱷᱚᱨᱤᱧ ᱞᱮᱵᱮᱫ ᱠᱮᱫᱟ, ᱡᱟᱦᱟᱸ ᱚᱠᱛᱚ ᱚᱱᱮ ᱛᱤᱧ ᱞᱟᱹᱭ ᱠᱟᱱᱟ, ᱫᱤᱥᱚᱢ ᱢᱟᱹᱡᱷᱤ, ᱩᱱᱤ ᱦᱟᱱᱮ 2001 ᱥᱟᱞ ᱨᱮ ᱦᱩᱜᱽᱞᱤ ᱛᱟᱞᱟᱨ ᱯᱟᱲ ᱠᱷᱚᱱ ᱤᱧ ᱴᱷᱮᱱ ᱨᱮᱡᱩᱞᱮᱥᱚᱱ ᱢᱮᱱᱟᱜ ᱛᱟᱠᱚᱣᱟ, ᱦᱮᱱᱰᱵᱤᱞ ᱢᱮᱱᱟᱜ ᱛᱟᱠᱚᱣᱟ, ᱵᱩᱡᱽ ᱫᱟᱢ? ᱤᱧ ᱦᱚᱸ ᱡᱟᱦᱟᱸ ᱠᱚ ᱡᱟᱦᱟᱸ ᱛᱤᱱᱟᱹᱜ ᱤᱧ ᱨᱚᱲᱟ ᱥᱮ ᱡᱚᱛᱚ ᱛᱚᱛᱛᱷᱚ ᱵᱷᱤᱛᱛᱤᱠ ᱠᱟᱛᱷᱟᱧ ᱨᱚᱲᱟ᱾ ᱟᱫᱚ ᱩᱱ ᱥᱚᱢᱚᱭ ᱩᱱᱠᱩ ᱥᱟᱨᱱᱟ ᱠᱚ ᱯᱟᱥᱱᱟᱣ ᱠᱟᱫᱟ᱾ ᱟᱪᱪᱷᱟ, ᱱᱚᱜᱼᱚᱭ ᱟᱨᱚ ᱚᱱᱟ 19 ᱥᱟᱞ ᱨᱮ ᱵᱚᱸᱜᱟ ᱛᱟᱞᱟᱭᱮᱱᱟ, ᱩᱱ ᱫᱚ ᱟᱨᱚ ᱟᱹᱫᱤᱵᱟᱹᱥᱤ ᱫᱷᱚᱨᱚᱢ᱾ ᱟᱫᱚ ᱫᱷᱚᱨᱚᱢ ᱨᱮᱱᱟᱜ ᱵᱷᱤᱛᱛᱤ, ᱢᱟᱱᱮ ᱚᱠᱟᱴᱟᱜ ᱫᱷᱚᱨᱚᱢ ᱧᱩᱛᱩᱢ ᱴᱷᱤᱠ ᱛᱟᱠᱚᱣᱟ ᱟᱨ ᱚᱠᱟᱴᱟᱜ ᱫᱷᱚᱨᱚᱢ ᱧᱩᱛᱩᱢ ᱛᱮ ᱥᱟᱱᱛᱟᱲ ᱠᱚ ᱥᱟᱢᱴᱟᱣ ᱵᱚᱱᱟ, ᱡᱮᱢᱚᱱ ᱥᱟᱱᱛᱟᱞᱤ ᱵᱷᱟᱥᱟ ᱛᱮᱵᱚᱱ ᱥᱟᱢᱴᱟᱣ ᱮᱱᱟ ᱥᱟᱱᱛᱟᱲᱤ ᱯᱟᱹᱨᱥᱤ᱾ ᱟᱨᱚ ᱢᱤᱫᱴᱮᱱ ᱠᱟᱛᱷᱟᱧ ᱞᱟᱹᱭ ᱦᱚᱪᱚᱭᱟ, ᱚᱠᱟ ᱞᱮᱠᱟᱱ ᱠᱟᱛᱷᱟ ᱞᱟᱹᱭ ᱵᱤᱱ ᱥᱮ? ᱦᱮᱸ᱾ ᱟᱞᱚᱵᱤᱱ ᱨᱟᱹᱜᱤᱭᱟ, ᱛᱚᱵᱮ ᱤᱧ ᱫᱚ ᱪᱤᱱᱛᱟᱹ ᱵᱷᱟᱵᱽᱱᱟ ᱠᱟᱛᱮᱧ ᱞᱟᱹᱭᱟ᱾ ᱡᱮᱢᱚᱱ ᱦᱤᱱᱫᱩ ᱫᱷᱚᱨᱚᱢ ᱫᱚᱠᱚ ᱚᱞ ᱞᱮᱱᱟ᱾ ᱪᱮᱫ ᱞᱮᱠᱟ? ᱦᱤᱱᱫᱩ ᱫᱷᱚᱨᱚᱢ, ᱦᱤᱱᱫᱩ ᱫᱷᱚᱨᱚᱢ, ᱦᱤᱱᱫᱩ ᱫᱷᱚᱨᱚᱢ᱾ ᱦᱮᱸ, ᱦᱮᱸ, ᱦᱮᱸ᱾ ᱦᱤᱱᱫᱩ ᱫᱷᱚᱨᱚᱢ ᱠᱤ ᱟᱵᱚ ST, ᱢᱟᱱᱮ ᱱᱩᱠᱩ ᱠᱳᱞ, ᱵᱷᱤᱞ, ᱥᱟᱱᱛᱟᱞ, ᱢᱟᱦᱞᱮ, ᱢᱩᱸᱰᱟᱹ ᱤᱫᱤ ᱠᱟᱛᱮ ᱱᱩᱠᱩ ST ᱛᱚ? ᱦᱮᱸ᱾ ST, OBC᱾ ᱦᱮᱸ, ᱦᱮᱸ, ᱦᱮᱸ᱾ ᱦᱮᱸ? ᱱᱩᱠᱩ ᱡᱮᱠᱟ ᱢᱟᱱᱮ ST, OBC ᱱᱩᱠᱩ ᱠᱚᱫᱚ ᱡᱷᱚᱛᱚ ᱛᱚ ᱦᱤᱱᱫᱩ ᱫᱷᱚᱨᱚᱢ ᱨᱮᱱ ᱦᱚᱲ ᱠᱟᱱᱟ ᱠᱚ᱾ ᱦᱮᱸ, ᱦᱮᱸ, ᱦᱮᱸ᱾ ᱛᱚ ᱟᱵᱚ ᱡᱩᱫᱤ ᱵᱚᱱ ᱞᱟᱹᱭᱟ ᱢᱟᱦᱟᱨᱟ, ᱛᱟᱨᱯᱚᱨ ᱢᱟᱹᱡᱷᱤ, ᱚᱠᱚᱭ ᱠᱚ ᱞᱟᱹᱭᱟ ᱢᱟᱹᱡᱷᱤ ᱵᱚᱞᱛᱮ ᱩᱱᱠᱩ ᱢᱟᱪᱷ ᱫᱷᱚᱨᱮ ᱠᱮᱸᱠᱲᱟ ᱠᱷᱟᱭ᱾ ᱩᱱᱠᱩ ᱡᱟᱹᱛᱤ, ᱛᱟᱨᱯᱚᱨ ᱢᱚᱱᱮ ᱠᱟᱜ ᱵᱤᱱ ᱟᱨᱚ ᱜᱟᱹᱲ, ᱛᱟᱨᱯᱚᱨ ᱱᱩᱠᱩ ᱫᱟᱥ, ᱵᱩᱥᱛᱩᱢ, ᱛᱟᱨᱯᱚᱨ ᱱᱩᱠᱩ ᱪᱟᱥᱟ, ᱫᱟᱭᱠᱟ ᱛᱟᱞᱮ ᱵᱚᱥᱟ ᱟᱨ ᱫᱟᱭᱠᱟ ᱫᱚᱱᱛᱚ ᱥᱚ᱾ ᱮᱢᱟᱱ ᱛᱮᱢᱟᱱ ᱠᱚ, ᱱᱩᱠᱩ ᱠᱚᱫᱚ ᱡᱷᱚᱛᱚ ᱢᱤᱫᱴᱤᱱ ᱤᱭᱟᱹ ᱠᱚ ᱫᱷᱚᱨᱚ, ᱤᱭᱟᱹ ᱠᱚ ᱦᱟᱛᱟᱣ ᱞᱮᱜᱼᱟ, ᱢᱟᱱᱮ ᱦᱤᱱᱫᱩ ᱫᱷᱚᱨᱚᱢ᱾ ᱦᱮᱸ᱾ ᱵᱟᱢᱲᱮ, ᱵᱩᱥᱛᱩᱢ, ᱦᱮᱸ᱾ ᱱᱩᱠᱩ ᱠᱚᱫᱚ ᱡᱷᱚᱛᱚ ᱦᱤᱱᱫᱩ, ᱢᱟᱱᱮ ᱦᱤᱱᱫᱩ ᱠᱚᱠᱚ ᱪᱟᱞᱟᱜᱼᱟ᱾ ᱟᱠᱚ ᱠᱤ ᱠᱚ ᱡᱟᱹᱛ ᱡᱟᱹᱛ ᱠᱚ ᱟᱞᱟᱫᱟ ᱠᱚ ᱤᱭᱟᱹ ᱞᱮᱭᱟ? ᱛᱟᱯᱟᱢ ᱞᱮᱱᱟ? ᱡᱮ ᱟᱢ ᱫᱚᱢ ᱵᱟᱢᱵᱲᱮ ᱠᱟᱱᱟ, ᱟᱢ ᱫᱚ ᱟᱞᱟᱫᱟ ᱢᱤᱫᱴᱮᱱ ᱫᱷᱚᱨᱢᱚ ᱛᱟᱢ, ᱱᱩᱭ ᱫᱚ ᱮᱸᱜᱟᱛᱮ ᱢᱟᱦᱟᱨᱟ ᱠᱟᱱᱟᱭ ᱥᱮ ᱵᱚᱭᱜᱟ, ᱚᱠᱚᱭ ᱠᱚ ᱢᱮᱛᱟ ᱠᱚᱣᱟ ᱵᱚᱭᱜᱟ᱾ ᱦᱮᱸ, ᱦᱮᱸ, ᱦᱮᱸ᱾ ᱢᱟᱱᱮ ᱚᱠᱚᱭ ᱰᱟᱝᱨᱤ ᱠᱚ ᱜᱩᱯᱤ ᱛᱟᱦᱮᱸᱫ ᱯᱟᱹᱦᱤᱞ, ᱩᱱᱠᱩ ᱟᱞᱟᱫᱟ ᱫᱷᱚᱨᱢᱚ ᱠᱚ ᱦᱟᱛᱟᱣᱟ, ᱛᱟᱱᱛᱤ, ᱩᱱᱠᱩ ᱟᱞᱟᱫᱟ ᱫᱷᱚᱨᱢᱚ ᱠᱚ ᱦᱟᱛᱟᱣᱟ᱾ ᱚᱱᱠᱟ ᱟᱠᱚ ᱠᱚ ᱞᱟᱹᱲᱦᱟᱹᱭ ᱞᱮᱱᱟ? ᱛᱚ ᱟᱵᱚ ᱡᱩᱫᱤ, ᱤᱧ ᱞᱟᱹᱭᱟᱹᱧ ᱪᱮᱫ, ᱟᱵᱚ ᱵᱚᱱ ᱥᱟᱹᱫᱷᱩ ᱵᱚᱱ ᱠᱟᱞᱪᱟᱨᱮᱫᱼᱟ ᱡᱮ ᱟᱞᱮ ᱥᱟᱱᱛᱟᱲ ᱥᱟᱱᱛᱟᱲ ᱜᱮᱵᱚᱱ ᱛᱟᱦᱮᱱᱟ᱾ ᱦᱮᱸ, ᱦᱮᱸ, ᱦᱮᱸ᱾ ᱱᱚᱣᱟ ᱢᱤᱫᱴᱮᱱ ᱠᱟᱞᱪᱟᱨ ᱨᱮᱱᱟᱜ ᱢᱤᱫᱴᱮᱱ ᱟᱞᱟᱫᱟ ᱛᱟᱵᱚᱱ᱾ ᱢᱤᱫᱴᱮᱱ ᱞᱟᱹᱭᱟ, ᱤᱧ ᱢᱤᱫᱴᱮᱱ ᱠᱟᱛᱷᱟᱧ ᱞᱟᱹᱭᱟ ᱡᱮ ᱥᱟᱱᱟᱢ ST ᱛᱤᱱᱟᱹᱜ ᱜᱟᱱ ᱢᱮᱱᱟᱜ ᱠᱚᱣᱟ, ᱡᱷᱚᱛᱚ ᱢᱤᱫᱴᱮᱱ ᱫᱷᱚᱨᱚᱢ ᱨᱮ, ᱚᱱᱟ ᱠᱷᱟᱹᱛᱤᱨ ᱜᱮᱛᱚ ᱩᱱᱤ ᱢᱟ ᱞᱟᱹᱭ ᱠᱟᱱ, ᱱᱩᱠᱩ ᱢᱟ ᱟᱹᱰᱤ ᱨᱚᱠᱚᱢ ᱟᱹᱰᱤ ᱫᱷᱚᱨᱢᱚ ᱤᱭᱟᱹ ᱠᱚ ᱞᱮᱠᱟ᱾ ᱥᱟᱱᱛᱟᱲ ᱥᱟᱱᱛᱟᱲ ᱢᱚᱫᱽᱫᱷᱮ ᱵᱚᱱ, ᱡᱩᱫᱤ ᱴᱳᱴᱟᱞ ᱡᱩᱫᱤ ST ᱵᱚᱱ ᱢᱤᱫᱴᱮᱱ ᱫᱷᱚᱨᱢᱚ ᱵᱚᱱ ᱤᱭᱟᱹ ᱠᱮᱭᱟ, ᱫᱷᱚᱨᱚ, ᱤᱧ ᱞᱟᱹᱭᱟᱹᱧ ᱪᱮᱫ, ᱥᱟᱹᱨᱤ ᱥᱟᱨᱱᱟ᱾ ᱦᱮᱸ᱾ ᱥᱟᱹᱨᱤ ᱥᱟᱨᱱᱟ ᱫᱷᱚᱨᱚᱢ ᱢᱤᱫ ᱴᱷᱮᱱ ᱡᱳᱜᱳᱜ ᱠᱟᱛᱮ ᱜᱮ ᱟᱵᱚ ᱢᱤᱫᱴᱮᱱ ᱫᱷᱚᱨᱚᱢ ᱵᱚᱱ ᱦᱟᱛᱟᱣ ᱢᱟ, ᱥᱟᱹᱨᱤ ᱥᱟᱨᱱᱟ ᱫᱷᱚᱨᱚᱢ᱾ ᱟᱪᱪᱷᱟ, ᱚᱱᱟ ᱠᱟᱛᱷᱟᱢ ᱞᱟᱹᱭᱫᱟ, ᱤᱧᱟᱹᱜ ᱫᱚ ᱨᱟᱹᱜᱤ ᱫᱚ ᱟᱹᱲᱤᱥ ᱫᱚ ᱪᱮᱫ ᱦᱚᱸ ᱵᱟᱹᱱᱩᱜᱼᱟ᱾ ᱧᱮᱞ ᱢᱮ, ᱤᱧ ᱫᱚ ᱤᱧ ᱯᱨᱚᱵᱷᱟᱵᱚᱛᱤ ᱦᱚᱲ ᱴᱷᱮᱱᱤᱧ ᱵᱤᱥᱛᱟᱨᱟ, ᱱᱚᱣᱟ ᱫᱚ ᱵᱟᱝ ᱠᱟᱱᱟ ᱤᱧᱟᱹᱜ ᱡᱩᱠᱛᱤ ᱠᱟᱛᱷᱟ ᱠᱚ᱾ ᱯᱚᱨᱤᱢᱚᱞ ᱦᱮᱢᱵᱨᱚᱢ ᱥᱟᱶᱛᱟᱞ ᱫᱚ ᱪᱮᱫ ᱤᱛᱤ ᱠᱚᱛᱷᱟ ᱥᱮ ᱪᱮᱫ ᱮ ᱚᱞ ᱠᱟᱫᱟᱭ, ᱚᱱᱟ ᱵᱳᱭ ᱤᱧ ᱴᱷᱮᱱ ᱢᱮᱱᱟᱜᱼᱟ᱾ ᱟᱫᱚ ᱚᱱᱟ ᱨᱮᱱᱟᱜ ᱯᱚᱨᱤᱢᱚᱞ ᱦᱮᱢᱵᱨᱚᱢ ᱵᱚᱞᱛᱮ ᱚᱠᱚᱭ ᱯᱚᱨᱤᱢᱚᱞ ᱦᱮᱢᱵᱨᱚᱢ? ᱚᱠᱟ ᱚᱠᱚᱭᱴᱟᱜ ᱯᱚᱨᱤᱢᱚᱞ ᱠᱟᱱ ᱪᱚ ᱚᱸᱰᱮ, ᱚᱱᱟᱨᱮ ᱚᱞ ᱢᱮᱱᱟᱜᱼᱟ᱾ ᱟᱫᱚ ᱚᱱᱮ ᱚᱸᱰᱮ ᱯᱚᱨᱤᱢᱚᱞ ᱦᱮᱢᱵᱨᱚᱢ ᱢᱤᱫᱴᱮᱱ ᱢᱮᱱᱟᱭᱟ ᱥᱟᱸᱜᱟᱛ ᱠᱚᱲᱟ ᱛᱤᱧ᱾ ᱟᱡ ᱵᱟᱵᱟ ᱫᱚ ᱢᱟᱥᱴᱟᱨ ᱜᱮᱭᱟᱭ᱾ ᱥᱟᱱᱛᱟᱲ ᱫᱚ 11 ᱨᱚᱠᱚᱢ ᱫᱷᱚᱨᱚᱢ ᱠᱚ ᱚᱞᱚᱜ ᱠᱟᱱᱟ, ᱥᱟᱹᱨᱤ ᱫᱷᱚᱨᱚᱢ, ᱥᱟᱨᱱᱟ ᱫᱷᱚᱨᱚᱢ, ᱟᱹᱫᱤᱵᱟᱹᱥᱤ ᱫᱷᱚᱨᱚᱢ, ᱠᱷᱮᱨᱣᱟᱲ ᱫᱷᱚᱨᱚᱢ, ᱡᱩᱜᱽ ᱰᱟᱦᱟᱨ ᱫᱷᱚᱨᱚᱢ᱾ ᱦᱮᱸ, ᱟᱫᱚ ᱤᱧ ᱫᱚ ᱪᱮᱫᱟᱜ ᱤᱧ ᱞᱟᱹᱭᱟᱢ ᱠᱟᱱᱟ, ᱢᱟᱱᱮ ᱤᱧᱟᱹᱜ ᱫᱚ ᱨᱟᱹᱜᱤ ᱢᱮᱱᱛᱮ ᱫᱚ ᱫᱷᱚᱨᱚᱢ ᱧᱩᱛᱩᱢ ᱛᱮᱫᱚ ᱡᱟᱦᱟᱸ ᱜᱮᱢ ᱧᱩᱛᱩᱢ ᱠᱮᱫ, ᱨᱟᱹᱜᱤ ᱫᱚ ᱵᱟᱹᱱᱩᱜ ᱛᱤᱧᱟᱹ, ᱠᱤᱱᱛᱩ ᱡᱩᱠᱛᱤ ᱟᱛᱮᱫ ᱞᱟᱹᱭ ᱢᱮ᱾ ᱦᱮᱸ᱾ ᱤᱧ ᱡᱩᱠᱛᱤ, ᱚᱱᱟ ᱡᱩᱠᱛᱤ ᱜᱮᱛᱚᱧ ᱫᱮᱠᱷᱟᱣᱟᱢ ᱠᱟᱱᱟ᱾ ᱦᱮᱸ, ᱟᱫᱚ ᱛᱟᱦᱚᱞᱮ ᱟᱢ ᱡᱟᱦᱟᱸᱢ ᱞᱟᱹᱭ ᱡᱩᱠᱛᱤᱢ ᱞᱟᱹᱭᱫᱟ, ᱚᱱᱟ ᱫᱚ 2011 ᱨᱮᱞᱮ ᱚᱱᱟ ᱫᱚ ᱟᱢᱟᱜ ᱠᱟᱛᱷᱟ ᱞᱮ, ᱢᱟᱱᱮ ᱞᱮ ᱛᱩᱱᱠᱷᱤ ᱛᱚᱞᱟᱥ ᱞᱮᱫᱟ᱾ ᱡᱮ ᱥᱟᱹᱨᱤ ᱥᱟᱨᱱᱟ ᱱᱤᱭᱮ ᱵᱚᱱ ᱛᱟᱯᱟᱢ ᱠᱟᱱᱟ, ᱛᱟᱦᱚᱞᱮ ᱥᱟᱹᱨᱤ ᱥᱟᱨᱱᱟ ᱫᱷᱚᱨᱚᱢ ᱦᱩᱭ ᱦᱚᱪᱚ, ᱥᱟᱹᱨᱤ ᱥᱟᱨᱱᱟ ᱫᱷᱚᱨᱚᱢ ᱤᱱᱟᱹ ᱧᱩᱛᱩᱢ ᱛᱮ ᱠᱳᱰ᱾ ᱵᱟᱝᱟ, ᱤᱧ ᱪᱮᱫ ᱤᱧ ᱞᱟᱹᱭᱟ ᱪᱮᱫ? ᱚᱠᱟ ᱦᱚᱸ ᱵᱟᱝ, ᱱᱩᱭ ᱦᱚᱸ ᱠᱷᱟᱨᱟᱯ ᱫᱚ ᱵᱟᱝ ᱠᱟᱱᱟ, ᱱᱩᱭ ᱦᱚᱸ ᱠᱷᱟᱨᱟᱯ ᱫᱚ ᱵᱟᱝ ᱠᱟᱱᱟ᱾ ᱦᱮᱸ, ᱦᱮᱸ᱾ ᱚᱴᱳᱢᱮᱴᱤᱠ ᱵᱟᱱᱟ ᱦᱚᱲᱟᱜ ᱤᱭᱟᱹ ᱡᱩᱠᱛᱚ ᱠᱟᱛᱮ ᱢᱤᱫᱴᱮᱱ ᱫᱷᱚᱨᱚᱢ ᱵᱚᱱ ᱩᱰᱩᱠ ᱢᱟ᱾ ᱡᱮᱢᱚᱱ ᱥᱟᱹᱨᱤ ᱫᱷᱚᱨᱚᱢ ᱟᱞᱟᱫᱟ, ᱥᱟᱨᱱᱟ ᱫᱷᱚᱨᱚᱢ ᱟᱞᱟᱫᱟ᱾ ᱤᱧ ᱞᱟᱹᱭ ᱮᱫᱟ ᱥᱟᱹᱨᱤ ᱥᱟᱨᱱᱟ ᱫᱷᱚᱨᱚᱢ᱾ ᱦᱮᱸ, ᱟᱫᱚ ᱥᱟᱹᱨᱤ ᱥᱟᱨᱱᱟ ᱫᱷᱚᱨᱚᱢ ᱚᱱᱟ ᱠᱟᱛᱷᱟ ᱜᱤᱧ ᱞᱟᱹᱭᱫᱟ᱾ ᱟᱫᱚ ᱤᱧ ᱚᱸᱰᱮᱧ ᱞᱟᱹᱭ ᱞᱮᱫᱟ ᱩᱱ ᱥᱚᱢᱚᱭ, ᱢᱟᱱᱮ, ᱤᱧ ᱫᱚ ᱮᱦᱚᱵ ᱠᱷᱚᱱ ᱢᱮᱱᱟᱹᱧ ᱦᱚᱛᱮᱡ ᱛᱮᱜᱮᱧ ᱞᱟᱹᱭᱟ ᱥᱟᱹᱨᱤ ᱠᱟᱛᱷᱟ ᱜᱮ᱾ ᱟᱫᱚ ᱮᱨᱯᱚᱨ ᱚᱱᱟ ᱫᱚ ᱤᱧᱟᱹᱜ ᱜᱮ ᱵᱟᱛᱟᱣ ᱦᱩᱭᱩᱜᱼᱟ, ᱚᱱᱠᱟ ᱠᱟᱛᱷᱟ ᱫᱚ ᱤᱧᱟᱹᱜ ᱫᱚ ᱨᱮᱦᱲᱟ ᱫᱚ ᱵᱟᱹᱱᱩᱜᱼᱟ᱾ ᱛᱚᱵᱮ ᱡᱟᱦᱟᱸ ᱥᱟᱹᱨᱤ ᱡᱩᱠᱛᱤ ᱨᱮ ᱦᱤᱡᱩᱜᱼᱟ, ᱚᱱᱟ ᱜᱮ ᱥᱟᱹᱨᱤ ᱫᱚ᱾ ᱟᱫᱚ ᱩᱱ ᱥᱚᱢᱚᱭ ᱟᱢᱟᱜ ᱠᱟᱛᱷᱟ ᱥᱟᱹᱨᱤ ᱥᱟᱨᱱᱟ ᱫᱷᱚᱨᱚᱢ ᱚᱱᱠᱟ ᱠᱚ ᱞᱟᱹᱭ ᱠᱮᱫᱟ᱾ ᱟᱫᱚᱧ ᱢᱮᱱᱫᱟ ᱛᱟᱦᱚᱞᱮ ᱡᱩᱫᱤ ᱵᱟᱨ ᱵᱚᱭᱦᱟ ᱛᱟᱯᱟᱢ ᱦᱩᱭᱩᱜ ᱠᱟᱱᱟ, ᱥᱟᱹᱨᱤ ᱫᱷᱚᱨᱚᱢ ᱟᱨ ᱥᱟᱨᱱᱟ ᱫᱷᱚᱨᱚᱢ, ᱟᱨ ᱡᱩᱫᱤ ᱵᱚᱱ ᱢᱮᱛᱟᱜᱼᱟ ᱩᱱᱠᱤᱱ ᱵᱟᱱᱟ ᱦᱚᱲᱟᱜ ᱜᱮ ᱥᱟᱹᱨᱤ ᱥᱟᱨᱱᱟ ᱫᱷᱚᱨᱚᱢ ᱵᱚᱱ ᱠᱳᱰᱟ, ᱛᱟᱦᱚᱞᱮ ᱩᱱᱤ ᱯᱚᱨᱤᱢᱚᱞ ᱵᱟᱹᱵᱩᱣᱟᱜ ᱵᱳᱭ ᱠᱷᱚᱱ ᱡᱟᱦᱟᱸᱭ ᱚᱞ ᱠᱟᱫᱟ 11 ᱨᱚᱠᱚᱢ ᱦᱚᱲ ᱥᱟᱱᱛᱟᱲ ᱫᱷᱚᱨᱚᱢ ᱠᱚ ᱚᱞᱚᱜ ᱠᱟᱱᱟ, ᱥᱟᱹᱨᱤ ᱫᱷᱚᱨᱚᱢ, ᱥᱟᱨᱱᱟ ᱫᱷᱚᱨᱚᱢ, ᱟᱹᱫᱤᱵᱟᱹᱥᱤ ᱫᱷᱚᱨᱚᱢ, ᱵᱤᱫᱤᱱ ᱫᱷᱚᱨᱚᱢ, ᱡᱩᱜᱽ ᱰᱟᱦᱟᱨ ᱫᱷᱚᱨᱚᱢ, ᱠᱷᱮᱨᱣᱟᱲ ᱫᱷᱚᱨᱚᱢ, ᱥᱟᱹᱫᱷᱩ ᱫᱷᱚᱨᱚᱢ, ᱢᱟᱨᱟᱝ ᱵᱩᱨᱩ ᱫᱷᱚᱨᱚᱢ, ᱴᱤᱠᱟᱹᱜ ᱫᱷᱚᱨᱚᱢ, ᱚᱱᱠᱟ᱾ ᱛᱟᱦᱚᱞᱮᱧ ᱢᱮᱱᱫᱟ ᱩᱱᱠᱩ 11 ᱵᱚᱭᱦᱟ ᱡᱮ ᱥᱟᱹᱨᱤ, ᱥᱟᱨᱱᱟ, ᱟᱹᱫᱤᱵᱟᱹᱥᱤ, ᱵᱤᱫᱤᱱ, ᱡᱩᱜᱽ ᱰᱟᱦᱟᱨ, ᱠᱷᱮᱨᱣᱟᱲ, ᱥᱟᱹᱫᱷᱩ, ᱴᱤᱠᱟᱹᱜ ᱫᱷᱚᱨᱚᱢ, ᱢᱟᱨᱟᱝ ᱵᱩᱨᱩ, ᱢᱟᱨᱟᱝ ᱠᱚ ᱩᱱᱠᱩ 11 ᱵᱚᱭᱦᱟ ᱵᱚᱲᱚ ᱵᱷᱚᱡᱽ ᱫᱷᱚᱨᱚᱢ ᱧᱩᱛᱩᱢ ᱞᱮᱠᱷᱟᱡ ᱜᱮᱛᱚ ᱚᱠᱚᱭᱟᱜ ᱦᱚᱸ ᱵᱟᱠᱚ ᱠᱟᱹᱴᱤᱡᱚᱜᱼᱟ, ᱚᱱᱠᱟᱧ ᱚᱸᱰᱮᱧ ᱞᱟᱹᱭ ᱞᱮᱫᱟ᱾ ᱵᱩᱡᱽ ᱫᱟᱢ? ᱚᱠᱚᱭᱮᱢ ᱵᱟᱫ ᱠᱟᱭᱟ? ᱵᱟᱝᱟ, ᱱᱚᱰᱮ ᱡᱩᱠᱛᱤ ᱤᱧ ᱴᱷᱮᱡ ᱡᱩᱠᱛᱤ ᱜᱮ ᱫᱚᱨᱠᱟᱨ᱾ ᱦᱮᱸ᱾ ᱥᱟᱹᱨᱤ ᱫᱷᱚᱨᱚᱢ ᱫᱚ ᱮᱠᱢᱟᱛᱨᱚ ᱥᱟᱱᱛᱟᱲ ᱠᱚ ᱧᱩᱨᱩᱜ ᱠᱟᱱᱟ᱾ Only for Santal. ᱦᱮᱸ, ᱟᱫᱚ ᱱᱚᱰᱮ ᱟᱨ ᱥᱟᱨᱱᱟ ᱫᱷᱚᱨᱚᱢ ᱨᱮᱫᱚ ᱡᱷᱚᱛᱚ ᱡᱟᱹᱛᱤ ᱠᱚ ᱧᱩᱨᱩᱜ ᱠᱟᱱᱟ᱾ ᱟᱫᱚ ᱟᱸᱡᱚᱢ ᱢᱮ᱾ ST, ST᱾ ᱦᱮᱸ, ᱟᱫᱚ ᱟᱢ ᱡᱟᱦᱟᱸᱢ ᱞᱟᱹᱭᱫᱟ, ᱤᱧ ᱫᱚ ᱚᱱᱟ ᱫᱚ ᱤᱧᱟᱹᱜ ᱫᱚ ᱨᱟᱹᱜᱤ ᱦᱚᱸ ᱵᱟᱹᱱᱩᱜᱼᱟ ᱟᱨ ᱨᱚᱥ ᱦᱚᱸ ᱵᱟᱹᱱᱩᱜ ᱛᱤᱧᱟᱹ᱾ ᱪᱮᱫᱟᱜ? ᱦᱮᱸ, ᱟᱫᱚ ᱪᱮᱫᱟᱜ ᱤᱧ ᱞᱟᱹᱭᱫᱟ ᱱᱚᱣᱟ? ᱠᱟᱨᱚᱱ ᱡᱚᱠᱷᱚᱱ ᱱᱚᱰᱮ ᱤᱧ ᱛᱚ ᱡᱚᱛᱚ ᱡᱟᱭᱜᱟ ᱨᱮ ᱥᱮᱴᱮᱨ ᱢᱤᱱᱟᱹᱧᱟ ᱥᱮ ᱩᱱ ᱥᱚᱢᱚᱭ, ᱠᱟᱨᱚᱱ ᱡᱟᱦᱟᱸ ᱚᱠᱛᱚ ᱨᱮ ᱫᱷᱚᱨᱚᱢ ᱯᱨᱚᱪᱟᱨ ᱦᱩᱭᱩᱜ ᱠᱟᱱᱟ, ᱱᱚᱣᱟ ᱥᱟᱹᱨᱤ ᱫᱷᱚᱨᱚᱢ ᱤᱧᱤᱧ ᱯᱟᱥᱱᱟᱣ ᱮᱫᱟ, ᱡᱮ ᱤᱧ ᱫᱚ ᱥᱟᱹᱨᱤ ᱫᱷᱚᱨᱚᱢ ᱜᱮ ᱯᱟᱥᱱᱟᱣ ᱦᱩᱭᱩᱜ ᱛᱟᱢᱟ, ᱤᱧ ᱫᱚ ᱡᱩᱠᱛᱤ ᱟᱛᱮᱧ ᱯᱟᱥᱱᱟᱣ ᱮᱫᱟ᱾ ᱛᱟᱦᱞᱮ ᱩᱱ ᱥᱚᱢᱚᱭ 2011 ᱨᱮ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱠᱚ ᱰᱟᱠᱟᱣ ᱠᱮᱫᱟ, ᱱᱩᱠᱩ ᱢᱚᱛᱤᱞᱟᱞ ᱥᱚᱨᱮᱱ ᱫᱟᱫᱟ ᱛᱟᱠᱚ, ᱚᱞ ᱤᱱᱰᱤᱭᱟ ᱠᱳᱚᱨᱰᱤᱱᱮᱥᱚᱱ ᱠᱚᱢᱤᱴᱤ ᱠᱷᱚᱱ, ᱚᱱᱟ ᱟᱥᱟᱱᱥᱳᱞ ᱥᱚᱢᱯᱨᱤᱛᱤ ᱵᱷᱚᱵᱚᱱ ᱨᱮ, ᱫᱩᱨᱜᱟᱹᱯᱩᱨ ᱟᱥᱟᱱᱥᱳᱞ, ᱦᱮᱸ ᱥᱮ? ᱛᱚ ᱟᱞᱮ ᱚᱸᱰᱮ ᱜᱚᱴᱟ ᱤᱱᱰᱤᱭᱟ ᱨᱮ ᱟᱹᱫᱤᱵᱟᱹᱥᱤ ᱠᱚᱱᱯᱷᱟᱨᱮᱱᱥ, ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱰᱟᱠᱟᱣ ᱮᱱᱟ᱾ ᱛᱟᱦᱞᱮ ᱡᱮᱦᱮᱛᱩ ᱢᱤᱫᱴᱤᱡ ᱟᱹᱫᱤᱵᱟᱹᱥᱤ ᱠᱚ ᱠᱟᱱᱟ ᱵᱚᱱ, ᱦᱮᱸ, ᱛᱟᱦᱞᱮ ᱡᱚᱛᱚ ᱟᱹᱫᱤᱵᱟᱹᱥᱤ ᱠᱚᱛᱮ ᱢᱤᱫᱴᱤᱡ ᱫᱷᱚᱨᱚᱢ ᱵᱚᱱ ᱠᱳᱰᱟ, ᱢᱤᱫᱴᱤᱡ ᱫᱷᱚᱨᱚᱢ ᱵᱚᱱ ᱤᱭᱟᱹᱭᱟ᱾ ᱛᱚ ᱵᱚᱭᱦᱟᱧ ᱞᱟᱹᱭᱟᱢ ᱠᱟᱱᱟ, ᱢᱤᱫᱴᱤᱡ ᱡᱚᱢ ᱵᱩᱥᱩᱵ ᱦᱚᱸ ᱟᱹᱫᱤᱵᱟᱹᱥᱤ ᱵᱟᱠᱚ ᱥᱮᱴᱮᱨ ᱞᱮᱱᱟ᱾ ᱚᱱᱟ ᱚᱞ ᱤᱱᱰᱤᱭᱟ ᱥᱟᱹᱨᱤ ᱫᱷᱚᱨᱚᱢ ᱠᱳᱰ ᱠᱚᱢᱤᱴᱤᱭᱟᱜ ᱦᱚᱸ ᱫᱩ ᱫᱮᱞᱟᱛᱮ ᱵᱚᱨᱫᱷᱚᱢᱟᱱ ᱟᱥᱟᱱᱥᱳᱞ ᱥᱚᱢᱯᱨᱤᱛᱤ ᱵᱷᱚᱵᱚᱱ ᱨᱮ ᱟᱞᱮ 750 ᱡᱚᱱ ᱰᱮᱞᱤᱜᱮᱴ ᱥᱮᱴᱮᱨ ᱞᱮᱱᱟ, ᱮᱠᱮᱱ ᱥᱟᱱᱛᱟᱲ ᱜᱮ, ᱵᱩᱡᱽ ᱫᱟᱢ? ᱟᱫᱚ ᱩᱱ ᱥᱚᱢᱚᱭ ᱩᱱᱤ ᱡᱮ ᱥᱨᱤᱫᱷᱚᱨ ᱡᱟᱦᱟᱸᱭ ᱚᱸᱰᱮ ᱥᱟᱝᱵᱟᱫᱤᱠ ᱮ ᱛᱟᱦᱮᱸ ᱞᱮᱱᱟ, ᱚᱱᱟ ᱩᱱ ᱥᱚᱢᱚᱭ ᱞᱟᱹᱭ ᱫᱟᱭ ᱡᱮ ᱱᱚᱜᱼᱚ ᱱᱟ ᱫᱚ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱵᱟᱝ ᱚᱞ ᱠᱟᱛᱮ ᱡᱩᱫᱤ ᱚᱞ ᱤᱱᱰᱤᱭᱟ ᱥᱟᱱᱛᱟᱞᱤ ᱠᱚᱱᱯᱷᱟᱨᱮᱱᱥ ᱵᱚ ᱚᱞ ᱠᱮᱭᱟ, ᱛᱟᱦᱚᱞᱮ ᱫᱚᱢᱮ ᱵᱷᱟᱹᱞᱤ ᱠᱚᱜᱼᱟ᱾ ᱠᱟᱨᱚᱱ ᱢᱤᱫᱴᱮᱱ ᱡᱚᱢ ᱵᱩᱥᱩᱵ ᱟᱹᱫᱤᱵᱟᱹᱥᱤ ᱵᱟᱠᱚ ᱥᱮᱴᱮᱨ ᱟᱠᱟᱱᱟ᱾ ᱚᱸᱰᱮ ᱚᱱᱟ ᱫᱷᱚᱨᱚᱢ ᱧᱩᱛᱩᱢ ᱞᱤᱭᱮ ᱵᱟᱨ ᱫᱤᱱ, ᱵᱟᱨ ᱫᱤᱱ ᱞᱮ ᱰᱤᱵᱮᱴ ᱞᱮᱱᱟ, ᱵᱩᱡᱽ ᱫᱟᱢ? ᱚᱠᱚᱭ ᱞᱟᱹᱭ ᱫᱟ ᱟᱨ ᱢᱤᱫᱴᱮᱱ ᱠᱟᱛᱷᱟ ᱦᱩᱭᱩᱜ ᱠᱟᱱᱟ᱾ ᱦᱮᱸ, ᱤᱧᱟᱹᱜ ᱟᱸᱡᱚᱢ ᱯᱩᱨᱟᱹᱣ ᱞᱮᱛᱤᱧ ᱢᱮ᱾ ᱦᱮᱸ, ᱟᱫᱚ ᱵᱟᱨ ᱫᱤᱱ, ᱵᱟᱨ ᱫᱤᱱ ᱛᱮ ᱟᱢ ᱥᱟᱹᱨᱤ ᱫᱷᱚᱨᱚᱢ, ᱥᱟᱨᱱᱟ ᱫᱷᱚᱨᱚᱢ, ᱟᱹᱫᱤᱵᱟᱹᱥᱤ ᱫᱷᱚᱨᱚᱢ, ᱠᱷᱮᱨᱣᱟᱲ ᱫᱷᱚᱨᱚᱢ, ᱡᱟᱴᱟ ᱫᱷᱚᱨᱚᱢ, ᱪᱮᱫ ᱫᱷᱚᱨᱚᱢ, ᱪᱮᱫ ᱟᱢᱟᱜ ᱡᱩᱠᱛᱤ ᱞᱟᱹᱭ ᱢᱮ, ᱟᱨ ᱚᱱᱟ ᱪᱮᱫ ᱞᱮᱠᱟ ᱠᱟᱛᱮ ᱚᱱᱟ ᱪᱮᱫᱟᱜ ᱧᱩᱛᱩᱢᱮᱢ ᱟᱹᱜᱩ ᱠᱮᱫᱟ, ᱦᱮᱸ, ᱪᱮᱫ ᱞᱮᱠᱟ ᱠᱟᱛᱮ ᱚᱱᱟ ᱟᱢ ᱪᱮᱫᱟᱜ ᱱᱚᱣᱟ ᱥᱟᱹᱨᱤ ᱫᱷᱚᱨᱚᱢᱮᱢ ᱞᱟᱹᱭᱫᱟ, ᱪᱮᱫᱟᱜ ᱥᱟᱨᱱᱟ ᱫᱷᱚᱨᱚᱢ, ᱟᱢ ᱡᱩᱠᱛᱤ ᱞᱟᱹᱭ ᱢᱮ᱾ ᱟᱨ ᱚᱱᱟ ᱚᱸᱰᱮ ᱚᱱᱟ ᱢᱤᱫᱴᱮᱱ ᱜᱚᱴᱟᱜᱼᱟ᱾ ᱟᱫᱚ ᱫᱚᱥᱟᱨ ᱦᱤᱞᱳᱜ ᱢᱤᱫᱴᱮᱱ ᱯᱷᱚᱨᱢ ᱠᱚ ᱮᱢᱟᱫ ᱞᱮᱭᱟ᱾ ᱚᱱᱟ ᱯᱷᱚᱨᱢ ᱨᱮ ᱟᱢ ᱟᱹᱫᱤᱵᱟᱹᱥᱤ ᱫᱷᱚᱨᱚᱢ ᱨᱮ ᱛᱤᱱᱟᱹᱜ ᱮᱢ ᱴᱤᱠ ᱮᱢ ᱢᱟᱨᱟᱣ ᱫᱟ, ᱥᱟᱹᱨᱤ ᱫᱷᱚᱨᱚᱢ, ᱥᱟᱨᱱᱟ ᱫᱷᱚᱨᱚᱢ, ᱠᱷᱮᱨᱣᱟᱲ ᱫᱷᱚᱨᱚᱢ, ᱵᱤᱫᱤᱱ ᱫᱷᱚᱨᱚᱢ, ᱪᱮᱫ ᱠᱚᱪᱚ ᱱᱚᱣᱟ ᱠᱷᱮᱨᱣᱟᱞᱤ ᱪᱚ ᱫᱷᱚᱨᱚᱢ, ᱱᱚᱝᱠᱟ ᱤᱭᱟᱹ ᱠᱚ ᱢᱤᱫᱴᱮᱱ ᱯᱷᱚᱨᱢ ᱠᱚ ᱮᱢᱟᱫ ᱞᱮᱭᱟ᱾ ᱟᱫᱚ ᱡᱟᱦᱟᱸᱭ ᱡᱟᱦᱟᱸ ᱫᱷᱚᱨᱚᱢ ᱨᱮ ᱡᱩᱠᱛᱤᱵᱟᱫ ᱮᱢ ᱮᱢ ᱟᱠᱟᱫᱟ, ᱚᱸᱰᱮ 2 ᱫᱤᱱ 2 ᱫᱤᱱ ᱳᱯᱮᱱ ᱤᱭᱟᱹ ᱥᱮᱥᱚᱱ ᱨᱮ, ᱟᱫᱚ ᱫᱚᱥᱟᱨ ᱦᱤᱞᱳᱜ ᱫᱚ ᱯᱷᱚᱨᱢ ᱠᱚ ᱮᱢᱟᱫ ᱞᱮᱭᱟ, ᱟᱫᱚ ᱵᱷᱳᱴᱟ ᱵᱷᱳᱴᱚᱜ ᱠᱟᱱᱟᱞᱮ ᱚᱱᱟ ᱞᱤᱠᱷᱤᱛᱚ ᱛᱟᱞᱟᱛᱮ, ᱚᱱᱟ ᱴᱤᱠ ᱢᱟᱨᱠ ᱛᱟᱞᱟᱛᱮ᱾ ᱟᱫᱚ ᱚᱱᱠᱟ ᱞᱮ ᱮᱢᱟᱫ ᱞᱮᱭᱟ ᱠᱚ 750 ᱰᱮᱞᱤᱜᱮᱴ, 700 ᱡᱚᱱ ᱟᱞᱮ ᱤᱭᱟᱹ ᱵᱷᱳᱴ ᱞᱮ ᱮᱢ ᱠᱮᱫᱟ, ᱚᱱᱟ ᱴᱤᱠ ᱢᱟᱨᱠ ᱵᱷᱳᱴ, ᱵᱩᱡᱽ ᱫᱟᱢ? ᱟᱫᱚ 632 ᱡᱚᱱ ᱫᱚ ᱥᱟᱹᱨᱤ ᱫᱷᱚᱨᱚᱢ ᱧᱩᱛᱩᱢ ᱪᱮᱛᱟᱱ ᱨᱮ᱾ ᱦᱮᱸ, ᱤᱧ ᱫᱚ ᱚᱱᱮ ᱡᱟᱦᱟᱸ ᱵᱟᱹᱧ ᱞᱟᱹᱭᱟᱢ ᱠᱟᱱᱟ ᱡᱮ ᱪᱤᱠᱟᱹᱛᱮ ᱥᱟᱹᱨᱤ ᱧᱩᱛᱩᱢ ᱦᱮᱡ ᱮᱱᱟ, ᱦᱮᱸ, ᱪᱤᱠᱟᱹᱛᱮ ᱥᱟᱨᱱᱟ ᱫᱚ, ᱟᱨ 51 ᱡᱚᱱ ᱫᱚ ᱥᱟᱨᱱᱟ ᱧᱩᱛᱩᱢ ᱨᱮ, ᱟᱨ 14 ᱡᱚᱱ ᱫᱚ ᱠᱷᱮᱨᱣᱟᱞᱤᱡᱚᱢ ᱨᱮ, ᱟᱨ ᱯᱮᱭᱟ ᱫᱚ ᱟᱫᱟᱨᱥ ᱨᱮ᱾ ᱚᱱᱟ ᱱᱤᱛᱚᱜ ᱟᱢ ᱦᱟᱸᱜ ᱥᱟᱨᱪ ᱢᱮ, ᱜᱩᱜᱩᱞ ᱨᱮ ᱥᱟᱨᱪ ᱢᱮ, ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ 2011, 1 ᱡᱟᱱᱩᱣᱟᱨᱤ, 2 ᱡᱟᱱᱩᱣᱟᱨᱤ, ᱱᱚᱜᱼᱚᱭ ᱡᱟᱦᱟᱸ ᱠᱟᱛᱷᱟᱧ ᱞᱟᱹᱭ ᱫᱟ ᱥᱮ, ᱚᱱᱟ ᱨᱮᱢ ᱥᱟᱨᱪ ᱞᱮᱠᱷᱟᱡ ᱜᱮᱢ ᱧᱟᱢᱟ, ᱵᱩᱡᱽ ᱫᱟᱢ? ᱟᱨ ᱢᱤᱫᱴᱮᱱ ᱠᱟᱛᱷᱟ ᱪᱮᱫ ᱵᱤᱱ ᱵᱟᱲᱟᱭᱟ? ᱦᱮᱸ᱾ ᱢᱟᱱᱮ, ᱰᱷᱚᱲᱟ ᱚᱨᱡᱚᱨᱟ, ᱦᱳᱭ, ᱠᱩᱪᱞᱟᱹ ᱚᱨᱡᱚᱱᱟ ᱰᱷᱚᱲᱟ ᱡᱚᱢᱟ᱾ ᱦᱮᱸ᱾ ᱱᱚᱣᱟ ᱠᱩᱪᱞᱟᱹ ᱚᱨᱡᱚᱱᱟᱭ᱾ ᱦᱮᱸ᱾ ᱟᱨ ᱰᱷᱚᱲ ᱡᱚᱢᱟ᱾ ᱦᱮᱸ᱾ ᱱᱚᱣᱟ ᱫᱚ ᱚᱠᱟ ᱞᱮᱠᱟ? ᱟᱵᱚ ᱡᱩᱫᱤ ᱥᱟᱨᱱᱟ ᱵᱚᱱ ᱯᱟᱥᱟ, ᱦᱮᱸ᱾ ᱵᱟᱥ, ᱡᱩᱫᱤ ᱥᱟᱹᱨᱤ ᱵᱚᱱ ᱯᱟᱥᱟ, ᱢᱤᱫᱴᱮᱱ ᱠᱟᱛᱷᱟ ᱦᱩᱭᱩᱜ ᱠᱟᱱᱟ ᱪᱮᱫ? ᱟᱵᱚ ᱥᱟᱱᱛᱟᱲ ᱪᱷᱟᱲᱟ ᱚᱠᱚᱭ ᱦᱚᱸ ᱵᱟᱠᱚ ᱞᱟᱹᱲᱦᱟᱹᱭ ᱫᱚ ᱵᱟᱠᱚ ᱩᱰᱩᱠᱚᱜ ᱠᱟᱱᱟ᱾ ᱵᱟ᱾ ᱥᱟᱱᱛᱟᱲ ᱪᱷᱟᱲᱟ ᱚᱠᱚᱭ ᱞᱟᱹᱲᱦᱟᱹᱭ ᱩᱰᱩᱠᱚᱜ ᱠᱟᱱᱟ? ᱵᱟ᱾ ᱧᱮᱞᱚᱜ ᱠᱟᱱᱟ ᱢᱩᱲᱟᱹ ᱢᱤᱫᱴᱮᱱ ᱜᱟᱱ ᱩᱰᱩᱠ᱾ ᱵᱟ᱾ ᱢᱟᱦᱞᱮ ᱢᱤᱫᱴᱮᱱ ᱜᱟᱱ ᱩᱰᱩᱠ᱾ ᱵᱟ᱾ ᱟᱨᱚ 10ᱴᱤ ᱡᱟᱹᱛᱤ ᱢᱮᱱᱟᱜ ᱠᱚᱣᱟ, ᱠᱳᱞ, ᱵᱷᱤᱞ, ᱩᱱᱠᱩ ᱫᱚ ᱩᱰᱩᱠᱚᱜ ᱠᱟᱱᱟ ᱠᱚ᱾ ᱵᱟᱠᱚ ᱩᱰᱩᱠ ᱠᱟᱱᱟ᱾ ᱛᱟᱦᱚᱞᱮ ᱱᱚᱰᱮ ᱪᱮᱫ ᱤᱧ ᱞᱟᱹᱭᱟ, ᱢᱟᱱᱮ ᱠᱩᱪᱞᱟᱹ ᱚᱨᱡᱚᱱᱟᱭ ᱟᱨ ᱰᱷᱚᱲ ᱫᱚ ᱡᱚᱢᱟ᱾ ᱦᱮᱸ, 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 ᱦᱮᱸ᱾ ᱱᱚᱰᱮ ᱦᱚᱸ ᱢᱤᱫᱴᱮᱱ ᱠᱟᱛᱷᱟ ᱚᱵᱚᱥᱥᱚ, ᱡᱩᱫᱤ ᱢᱤᱫᱴᱮᱱ ᱡᱷᱚᱛᱚ ᱡᱩᱫᱤ ᱠᱚ ᱩᱰᱩᱠ ᱠᱚᱜᱼᱟ, ᱛᱟᱦᱚᱞᱮ ᱠᱷᱟᱱ ᱫᱚ ᱱᱚᱰᱮ ᱫᱚ ᱟᱨᱚ ᱵᱮᱥᱤ ᱢᱤᱫᱴᱮᱱ, ᱢᱟᱱᱮ ᱚᱠᱟᱨᱮ ᱫᱮᱠᱷᱟᱜ ᱠᱟᱱᱟ ᱛᱚ 50 ᱞᱟᱠᱷ, ᱠᱤᱝᱵᱟ ᱚᱠᱟᱨᱮ 4.5 ᱞᱟᱠᱷ ᱵᱟ 5 ᱞᱟᱠᱷ, ᱦᱮᱸ᱾ ᱡᱩᱫᱤ ᱤᱭᱟᱹ ᱩᱰᱩᱠ ᱠᱚᱜᱼᱟ, ᱛᱟᱦᱚᱞᱮ ᱠᱷᱟᱱ ᱫᱚ ᱵᱤᱥᱟᱞ ᱡᱚᱱᱚᱯᱨᱤᱭᱚ ᱢᱤᱫᱴᱮᱱ, ᱢᱟᱱᱮ ᱪᱮᱫ, ᱢᱟᱱᱮ ᱚᱞ ᱤᱱᱰᱤᱭᱟ ᱟᱨᱚ ᱵᱮᱥᱤ ᱧᱚᱜ ᱢᱟᱱᱮ ᱛᱷᱟᱨ ᱛᱷᱟᱨᱟᱣ ᱠᱚᱜᱼᱟ᱾ ᱵᱩᱡᱷᱟᱹᱣ ᱠᱮᱫᱟ ᱵᱤᱱ? ᱟᱫᱚ ᱱᱚᱰᱮ ᱫᱚᱧ ᱞᱟᱹᱭᱟᱢ ᱠᱟᱱᱟ, ᱧᱮᱞ ᱢᱮ, ᱡᱚᱠᱷᱚᱱ ᱵᱷᱟᱥᱟ ᱵᱚᱱ ᱟᱱᱫᱳᱞᱚᱱ ᱠᱮᱫᱟ 2003 ᱥᱟᱞ 22 ᱰᱤᱥᱮᱢᱵᱚᱨ ᱨᱮ, ᱚᱥᱚᱢ ᱛᱚᱯᱚᱥᱤᱞ ᱨᱮ ᱥᱮᱞᱮᱫᱚᱜ ᱞᱟᱦᱟ, ᱩᱱ ᱦᱚᱸ ᱠᱤᱱᱛᱩ ᱮᱴᱟᱜ ᱟᱹᱫᱤᱵᱟᱹᱥᱤ ᱫᱚ ᱵᱷᱟᱥᱟ ᱞᱟᱹᱜᱤᱫ ᱦᱚᱸ ᱵᱟᱠᱚ ᱜᱚᱲᱚ ᱟᱠᱟᱫ ᱵᱚᱱᱟ᱾ ᱩᱱ ᱦᱚᱸ ᱥᱟᱱᱛᱟᱲ ᱞᱮᱠᱟ ᱠᱟᱛᱮ ᱜᱮ ᱟᱵᱚ ᱞᱟᱹᱲᱦᱟᱹᱭ ᱞᱟᱜᱟᱣ ᱟᱠᱟᱫ ᱵᱚᱱᱟ᱾ ᱡᱚᱠᱷᱚᱱ ᱫᱚᱢᱮ ᱛᱩᱝᱜᱮᱭᱮᱱᱟ ᱟᱱᱫᱳᱞᱚᱱ, ᱛᱚᱵᱮ ᱟᱹᱱᱤᱡ ᱵᱤᱵᱷᱤᱱᱱᱚ ᱯᱚᱞᱤᱴᱤᱠᱥ ᱫᱚᱞ ᱠᱚ ᱥᱚᱢᱚᱨᱛᱷᱚᱱ ᱠᱮᱫᱟ ᱠᱚ ᱡᱮ ᱱᱚᱣᱟ ᱫᱚ ᱥᱟᱱᱛᱟᱲ ᱵᱷᱟᱥᱟ ᱫᱚ ᱤᱭᱟᱹᱭ ᱦᱩᱭᱩᱜᱼᱟ᱾ ᱦᱮᱸ, ᱛᱚ ᱚᱸᱰᱮ ᱛᱚ ᱡᱚᱛᱚ ᱟᱹᱫᱤᱵᱟᱹᱥᱤ ᱞᱮᱠᱟ ᱠᱟᱛᱮ ᱛᱚ ᱥᱟᱱᱛᱟᱲ ᱵᱷᱟᱥᱟ ᱫᱚ ᱵᱟᱵᱚᱱ ᱧᱟᱢ ᱞᱮᱫᱟ, ᱥᱟᱱᱛᱟᱲ ᱞᱮᱠᱟ ᱠᱟᱛᱮ ᱜᱮ ᱱᱚᱜᱼᱚᱭ ᱨᱮᱞ ᱨᱳᱠᱚᱞ ᱠᱚᱨᱮ ᱦᱟᱹᱵᱤ ᱡᱟᱹᱵᱤ ᱠᱚᱨᱮ ᱵᱚᱱ ᱟᱬᱜᱚ ᱵᱟᱲᱟ ᱟᱠᱟᱱᱟ᱾ ᱛᱟᱦᱞᱮ ᱤᱧᱟᱹᱜ ᱢᱮᱱ ᱫᱚ ᱦᱩᱭᱩᱜ ᱠᱟᱱᱟ, ᱚᱱᱠᱟ ᱜᱮ ᱡᱮᱦᱮᱛᱩ ᱛᱮᱦᱮᱧ ᱧᱮᱞ ᱢᱮ, ᱱᱚᱜᱼᱚᱭ ᱫᱷᱚᱨᱚᱢ ᱱᱤᱭᱮᱛᱮ ᱥᱟᱱᱛᱟᱲ ᱜᱮ ᱥᱟᱱᱛᱟᱲ ᱵᱚᱱ ᱧᱩᱛᱩᱢ ᱪᱮᱛᱟᱱ ᱨᱮᱵᱚᱱ ᱨᱮᱯᱮᱡᱚᱜ ᱠᱟᱱᱟ᱾ ᱛᱮᱦᱮᱧ ᱚᱱᱟ ᱡᱮ ᱥᱟᱹᱨᱤ ᱥᱟᱨᱱᱟ ᱟᱨᱚ ᱵᱤᱫᱤᱱ ᱡᱩᱜᱽ ᱰᱟᱦᱟᱨ, ᱦᱟᱱᱮ ᱵᱤᱫᱤᱱ ᱫᱷᱚᱨᱚᱢ ᱦᱚᱸᱛᱚ ᱠᱚ ᱯᱟᱥᱱᱟᱣ ᱫᱟᱠᱚ᱾ ᱟᱹᱫᱤᱵᱟᱹᱥᱤ ᱫᱷᱚᱨᱚᱢ ᱦᱚᱸᱛᱚ ᱱᱚᱜᱼᱚᱭ ᱛᱚ ᱱᱤᱛᱚᱜ ᱛᱚ ᱱᱤᱛᱟᱹᱭ ᱵᱟᱹᱵᱩ ᱜᱮ ᱯᱟᱥᱱᱟᱣ ᱦᱚᱴᱚ ᱠᱟᱫᱟᱭ᱾ ᱢᱮᱱᱠᱷᱟᱱ ᱟᱡ ᱫᱚ ᱟᱹᱫᱤᱵᱟᱹᱥᱤ ᱞᱮᱠᱟ ᱛᱮᱫᱚ ᱢᱟᱹᱡᱷᱤ ᱯᱚᱫᱽ ᱫᱚ ᱵᱟᱠᱚ ᱮᱢᱟᱫᱮ ᱛᱟᱦᱮᱱᱟ, ᱥᱟᱱᱛᱟᱲ ᱞᱮᱠᱟ ᱠᱟᱛᱮ ᱫᱤᱥᱚᱢ ᱢᱟᱹᱡᱷᱤ᱾ ᱟᱫᱚ ᱤᱧᱟᱹᱜ ᱢᱮᱱ ᱫᱚ ᱦᱩᱭᱩᱜ ᱠᱟᱱᱟ, ᱫᱷᱚᱨᱚᱢ ᱫᱚ ᱢᱤᱫᱴᱮᱱ, ᱡᱚᱛᱚ, ᱢᱟᱱᱮ, ᱧᱮᱞ ᱢᱮ, ᱱᱩᱠᱩ OBC A category ᱠᱚ ᱯᱟᱲᱟᱜᱼᱟ ᱢᱩᱥᱚᱞᱢᱟᱱ ᱵᱚᱭᱦᱟ ᱠᱚ, ᱵᱩᱡᱽ ᱫᱟᱢ? ᱠᱤᱱᱛᱩ ᱚᱸᱰᱮ 55 ᱨᱚᱠᱚᱢ ᱞᱤᱥᱴ ᱢᱮᱱᱟᱜ ᱠᱚᱣᱟ ᱚᱱᱟ OBC A category ᱨᱮ᱾ ᱟᱫᱟᱨ ᱵᱮᱠᱣᱟᱨᱰ ᱠᱟᱥᱴ ᱡᱟᱦᱟᱸ ᱠᱚ ᱢᱮᱛᱟ ᱠᱚᱣᱟ᱾ ᱦᱮᱸ, ᱟᱫᱚ ᱱᱩᱠᱩ OBC ᱟᱫᱟᱨ ᱵᱮᱠᱣᱟᱨᱰ ᱠᱞᱟᱥ ᱨᱮ 55 ᱨᱚᱠᱚᱢ ᱞᱤᱥᱴ ᱨᱮ ᱧᱮᱞ ᱢᱮ, ᱤᱥᱞᱟᱢ ᱫᱷᱚᱨᱢᱚ ᱫᱚ ᱩᱱᱠᱩ ᱢᱩᱥᱚᱞᱢᱟᱱ ᱵᱚᱭᱦᱟ ᱠᱚ ᱯᱟᱞᱚᱱᱟ, ᱠᱤᱱᱛᱩ ᱵᱟᱹᱠᱤ ᱡᱚᱛᱚ OBC ᱫᱚ ᱤᱥᱞᱟᱢ ᱫᱷᱚᱨᱢᱚ ᱵᱟᱠᱚ ᱯᱟᱞᱚᱱᱟ᱾ ᱦᱮᱸ, ᱟᱫᱚ ᱟᱵᱚᱣᱟᱜ ᱠᱟᱛᱷᱟ ᱫᱚ ᱦᱩᱭᱩᱜ ᱠᱟᱱᱟ, ᱥᱟᱹᱨᱤ ᱫᱷᱚᱨᱚᱢ ᱫᱚ, ᱧᱮᱞ ᱢᱮ, ᱫᱷᱚᱨᱚᱢ ᱫᱚ ᱢᱤᱫᱴᱤᱡ ᱥᱟᱵᱡᱮᱠᱴ ᱠᱟᱱᱟ᱾ ᱢᱟᱱᱮ, ᱪᱮᱫᱟᱜ ᱤᱧ ᱢᱮᱱᱟ ᱥᱟᱵᱡᱮᱠᱴ ᱠᱟᱱᱟ? ᱡᱮ, ᱡᱮᱢᱚᱱ ᱡᱮ ᱵᱟᱝᱞᱟ ᱥᱟᱵᱡᱮᱠᱴ, ᱧᱮᱞ ᱢᱮ, ᱟᱞᱮ ᱱᱤᱛᱚᱜ ᱥᱟᱱᱛᱟᱲ ᱨᱮ, ᱥᱟᱱᱛᱟᱲ ᱵᱚᱝᱥᱚ ᱨᱤᱧ ᱡᱚᱱᱢᱚ ᱠᱟᱱᱟ, ᱵᱟᱝᱞᱟ ᱛᱤᱧ ᱯᱟᱲᱦᱟᱣ ᱠᱟᱱᱟ, ᱵᱟᱝᱞᱟ ᱢᱤᱰᱤᱭᱟᱢ ᱛᱮ, ᱦᱟᱱᱮ ᱵᱟᱝᱞᱟ ᱨᱮᱱᱟᱜ ᱤᱧ ᱪᱟᱹᱠᱨᱤᱭᱮᱫᱟ᱾ ᱛᱚ, ᱥᱮᱨᱚᱠᱚᱢ ᱫᱚ ᱫᱷᱚᱨᱚᱢ ᱫᱚ ᱥᱟᱵᱡᱮᱠᱴ ᱠᱟᱱᱟ᱾ ᱡᱟᱦᱟᱸᱭ ᱡᱟᱹᱛᱤ ᱜᱮ ᱟᱡ ᱱᱟᱯᱟᱭ ᱛᱟᱦᱮᱱ ᱞᱟᱹᱜᱤᱫ ᱥᱤᱥᱴᱮᱢ ᱮ ᱯᱟᱞᱚᱱ ᱫᱟᱲᱮᱭᱟᱜᱼᱟ, ᱥᱤᱥᱴᱮᱢ ᱜᱮ ᱦᱩᱭᱩᱜ ᱠᱟᱱᱟ ᱫᱷᱚᱨᱚᱢ᱾ ᱢᱟᱱᱮ, ᱟᱢ ᱚᱠᱟ ᱥᱤᱥᱴᱮᱢ ᱛᱮ ᱱᱟᱯᱟᱭᱮᱢ ᱛᱟᱦᱮᱱᱟ, ᱦᱮᱸ, ᱚᱱᱟᱜᱮ ᱚᱱᱟ ᱥᱤᱥᱴᱮᱢ ᱥᱟᱹᱨᱤ, ᱢᱟᱱᱮ, ᱱᱟᱯᱟᱭ ᱥᱤᱥᱴᱮᱢ ᱜᱮ ᱫᱷᱚᱨᱚᱢ ᱫᱚ, ᱤᱧᱟᱹᱜ ᱢᱮᱱ ᱛᱮᱫᱚᱧ ᱢᱮᱱᱟ᱾ ᱟᱫᱚ ᱛᱟᱦᱚᱞᱮ ᱫᱷᱚᱨᱚᱢ ᱫᱚ ᱡᱟᱦᱟᱸᱭ ᱦᱚᱲ ᱜᱮ ᱡᱟᱦᱟᱸ ᱫᱷᱚᱨᱚᱢ ᱜᱮ ᱦᱟᱛᱟᱣ ᱫᱟᱲᱮᱭᱟᱜᱼᱟ, ᱠᱟᱨᱚᱱ ᱫᱷᱚᱨᱚᱢ ᱫᱚ ᱢᱤᱫᱴᱮᱱ ᱱᱟᱯᱟᱭ ᱛᱟᱦᱮᱱ ᱞᱟᱹᱜᱤᱫ ᱵᱷᱟᱞᱤ ᱥᱟᱵᱡᱮᱠᱴ ᱠᱟᱱᱟ᱾ ᱦᱮᱸ, ᱟᱫᱚ ᱥᱟᱱᱛᱟᱲ ᱠᱷᱟᱡ ᱜᱮ ᱥᱟᱹᱨᱤ ᱫᱷᱚᱨᱚᱢ, ᱟᱨ ᱮᱴᱟᱜ ᱦᱚᱲ ᱫᱚ, ᱢᱟᱱᱮ, ᱢᱚᱱᱮ ᱠᱟᱜ ᱢᱮ, ᱥᱟᱹᱨᱤ ᱫᱷᱚᱨᱚᱢ ᱨᱮ ᱡᱮᱢᱚᱱ ᱱᱤᱛᱚᱜ ᱤᱧ ᱯᱨᱚᱪᱟᱨ ᱮᱫᱟ, ᱟᱢ ᱫᱚ ᱥᱟᱹᱨᱤ ᱫᱷᱚᱨᱚᱢᱮᱢ ᱯᱟᱞᱚᱱ ᱟᱨ ᱵᱟᱢ, ᱥᱟᱹᱨᱤ ᱫᱷᱚᱨᱚᱢ ᱨᱮᱱᱟᱜ ᱢᱚᱛᱟᱫᱚᱨᱥᱚ ᱦᱩᱭᱩᱜ ᱠᱟᱱᱟ, ᱥᱟᱹᱨᱤ ᱫᱷᱚᱨᱚᱢ ᱥᱟᱨᱡᱚᱢ ᱫᱟᱨᱮ ᱵᱚᱸᱜᱟ ᱵᱩᱨᱩᱜ ᱢᱮ, ᱢᱟᱨᱟᱝ ᱵᱩᱨᱩ ᱡᱟᱦᱮᱨ ᱛᱷᱟᱱ᱾ ᱛᱟᱦᱚᱞᱮ ᱤᱧ ᱫᱚ ᱱᱤᱛᱚᱜ ᱤᱧ ᱢᱮᱱᱫᱟ, ᱚᱲᱟᱜ ᱫᱩᱣᱟᱹᱨ ᱫᱚ ᱥᱟᱹᱨᱤ ᱫᱷᱚᱨᱚᱢ ᱥᱟᱨᱡᱚᱢ ᱫᱟᱨᱮ ᱨᱚᱦᱚᱭ ᱡᱚᱝᱚᱜ ᱯᱮ᱾ ᱟᱫᱚ ᱟᱢᱮᱢ ᱫᱷᱚᱨᱚᱢᱮᱢ ᱯᱟᱞᱚᱱ ᱟᱨ ᱵᱟᱢ ᱯᱟᱞᱚᱱ, ᱚᱱᱟ ᱫᱟᱨᱮ ᱡᱩᱫᱤᱢ ᱦᱟᱨᱟᱣᱟ ᱵᱚᱭᱦᱟ, ᱚᱠᱚᱭ ᱚᱱᱟ ᱨᱮᱱᱟᱜ ᱯᱷᱚᱞ ᱯᱷᱩᱞ ᱫᱚ ᱚᱠᱚᱭ ᱧᱟᱢᱟ? ᱟᱢ ᱜᱮᱢ ᱧᱟᱢᱟ ᱥᱮ? ᱦᱮᱸ? ᱛᱟᱦᱚᱞᱮ ᱱᱤᱛᱚᱜ ᱟᱞᱮ ᱱᱚᱣᱟ ᱥᱚᱵᱚᱨ ᱵᱟᱡᱟᱨ ᱢᱳᱲ ᱨᱮ ᱢᱤᱫᱴᱮᱱ ᱫᱤᱥᱚᱢ ᱢᱟᱹᱡᱷᱤ ᱵᱟᱭ ᱨᱚᱦᱚᱭ ᱟᱠᱟᱫᱟ, ᱩᱱᱤ ᱱᱤᱛᱚᱜ ᱫᱩᱣᱟᱹᱨ ᱨᱮ ᱱᱤᱛᱚᱜ ᱥᱟᱨᱡᱚᱢ ᱥᱟᱠᱟᱢ ᱵᱩᱨᱩ ᱨᱮ ᱦᱮᱡ ᱟᱹᱜᱩ ᱞᱟᱹᱜᱤᱫ ᱫᱚ ᱵᱟᱭ ᱪᱟᱞᱟᱜ ᱠᱟᱱᱟ, ᱵᱩᱡᱽ ᱫᱟᱢ? ᱛᱚ ᱚᱱᱟ ᱞᱮᱠᱟ ᱠᱟᱛᱮ ᱫᱷᱚᱨᱚᱢ ᱡᱩᱫᱤ ᱱᱚᱜᱼᱚᱭ ᱡᱮᱢᱚᱱ ᱥᱟᱱᱛᱟᱲ ᱵᱷᱟᱥᱟ ᱵᱚᱱ ᱥᱮᱞᱮᱫ ᱦᱚᱪᱚ ᱠᱮᱫᱟ, ᱱᱤᱛᱚᱜ ᱧᱮᱞ ᱢᱮ, ᱩᱱ ᱥᱚᱢᱚᱭ ᱟᱞᱮ ᱦᱚᱸ ᱡᱚᱠᱷᱚᱱ ᱱᱚᱣᱟ ᱠᱚᱨᱮ ᱢᱟᱥᱴᱟᱨ ᱵᱟᱠᱚ ᱧᱟᱢᱚᱜ ᱠᱟᱱ ᱛᱟᱦᱮᱱᱟ, ᱥᱟᱱᱛᱟᱲᱤ ᱵᱷᱟᱥᱟ ᱤᱱᱠᱞᱩᱰ ᱞᱮᱱᱠᱷᱟᱱ ᱥᱟᱱᱛᱟᱲ ᱜᱤᱫᱽᱨᱟᱹ ᱠᱚ ᱢᱟᱥᱴᱟᱨᱚᱜᱼᱟ, ᱤᱧ ᱦᱚᱸ ᱚᱱᱠᱟ ᱯᱟᱲᱦᱟᱜ ᱯᱟᱲᱦᱟᱜ ᱛᱮ ᱫᱚᱢᱮᱧ ᱟᱱᱫᱳᱞᱚᱱᱮᱫ ᱛᱟᱦᱮᱱᱟ᱾ ᱟᱫᱚᱧ ᱢᱮᱱᱫᱟ, ᱛᱟᱦᱚᱞᱮ ᱥᱟᱱᱛᱟᱲ ᱥᱮᱫ ᱤᱧ ᱦᱚᱸᱧ ᱢᱟᱥᱴᱟᱨᱚᱜ ᱜᱮᱭᱟ᱾ ᱟᱫᱚ ᱮᱨᱯᱚᱨ ᱤᱧ ᱦᱚᱸᱧ ᱧᱮᱞ ᱠᱮᱫᱟ, ᱱᱚᱜᱼᱚᱭ ᱵᱟᱝᱞᱟ ᱛᱤᱧ ᱯᱟᱲᱦᱟᱣᱮᱱᱟ, ᱵᱟᱝᱞᱟ ᱛᱮ, ᱛᱟᱦᱚᱞᱮ ᱛᱚ ᱵᱟᱝᱜᱟᱞᱤ ᱜᱮᱠᱚ ᱢᱟᱥᱴᱟᱨ ᱠᱮᱭᱟ ᱠᱚ, ᱢᱮᱱᱠᱷᱟᱱ ᱤᱧ ᱦᱚᱸ ᱵᱟᱝᱞᱟ ᱢᱤᱰᱤᱭᱟᱢ ᱛᱮ ᱱᱚᱜᱼᱚᱭ ᱯᱟᱲᱦᱟᱣ ᱠᱟᱛᱮ ᱛᱮᱦᱮᱧ ᱵᱟᱝᱞᱟ ᱛᱮᱧ ᱴᱤᱪᱟᱨ ᱮᱫᱟ᱾ ᱥᱮᱨᱚᱠᱚᱢ ᱜᱮ ᱱᱮᱛᱟᱨ ᱚᱱᱟ ᱵᱳᱫᱷ ᱵᱩᱫᱽᱫᱷᱤ ᱤᱧ ᱦᱚᱸ ᱚᱰᱚᱠ ᱟᱹᱫᱤᱧᱟ ᱡᱮ ᱥᱟᱱᱛᱟᱲ ᱛᱮ ᱯᱟᱲᱦᱟᱣ ᱞᱮᱱᱠᱷᱟᱱ ᱜᱮ ᱥᱟᱱᱛᱟᱲ ᱜᱮᱠᱚ ᱢᱟᱥᱴᱟᱨᱟ, ᱚᱱᱠᱟ ᱠᱟᱛᱷᱟ ᱫᱚ ᱵᱟᱝ ᱠᱟᱱᱟ᱾ ᱮᱴᱟᱜ ᱡᱟᱹᱛᱤ ᱦᱚᱸ ᱡᱩᱫᱤ ᱥᱟᱱᱛᱟᱲ ᱵᱷᱟᱥᱟ ᱠᱚ ᱥᱮᱬᱟᱭᱟ, ᱩᱱᱠᱩ ᱠᱤᱱᱛᱩ ᱚᱱᱟ ᱥᱟᱨᱴᱤᱯᱷᱤᱠᱮᱴ ᱡᱚᱛᱮ ᱢᱟᱥᱴᱟᱨᱤᱭᱟᱹ ᱵᱟᱢ ᱰᱤᱞᱤᱴ ᱫᱟᱲᱮᱭᱟᱭᱟ᱾ ᱦᱚᱸ, ᱢᱤᱫᱴᱮᱱ ᱠᱟᱛᱷᱟ, ᱱᱚᱜᱼᱚ ᱱᱟ ᱠᱟᱛᱷᱟ ᱡᱮᱢᱚᱱ ᱡᱚᱛᱷᱟᱛ ᱠᱟᱛᱷᱟᱢ ᱞᱟᱹᱭ ᱠᱮᱜᱼᱟ᱾ ᱢᱤᱫᱴᱮᱱ ᱠᱟᱛᱷᱟ, ᱤᱧᱟᱹᱜ ᱠᱟᱛᱷᱟ, ᱤᱧᱟᱹᱜ ᱦᱚᱸ ᱵᱚᱦᱚᱜ ᱫᱚ ᱵᱩᱫᱽᱫᱷᱤ ᱠᱚ ᱠᱷᱟᱴᱟᱣ ᱠᱟᱱᱟ᱾ ᱦᱮᱸ᱾ ᱵᱩᱡᱷᱟᱹᱣ ᱠᱮᱜᱼᱟᱢ? ᱟᱸᱡᱚᱢ ᱵᱤᱱ ᱢᱤᱫᱴᱮᱱ ᱠᱟᱛᱷᱟ᱾ ᱟᱵᱚ ᱛᱮᱦᱮᱧ ᱯᱟᱹᱨᱥᱤ ᱡᱟᱦᱟᱸ ᱯᱟᱹᱨᱥᱤ, ᱟᱵᱚ ᱵᱷᱟᱥᱟ, ᱥᱟᱱᱛᱟᱲ ᱵᱷᱟᱥᱟ, ᱟᱵᱚ ᱡᱟᱱᱟᱢ ᱵᱷᱟᱥᱟ᱾ ᱦᱮᱸ᱾ ᱤᱱᱟᱹ ᱵᱷᱟᱥᱟ ᱛᱮᱦᱮᱧ ᱡᱷᱚᱛᱚ ᱠᱤᱪᱷᱩ ᱤᱭᱟᱹ ᱠᱮᱜᱼᱟ᱾ ᱡᱷᱚᱛᱚ ᱠᱤᱪᱷᱩ ᱦᱩᱭ ᱪᱟᱵᱟᱭᱮᱱᱟ᱾ ᱦᱮᱸ, ᱦᱮᱸ᱾ ᱦᱮᱸ? ᱵᱤᱥᱥᱚᱵᱤᱫᱽᱫᱟᱞᱚᱭ ᱦᱚᱸ ᱡᱷᱚᱛᱚ ᱤᱭᱟᱹᱭᱮᱱᱟ᱾ ᱦᱮᱸ, ᱦᱮᱸ᱾ ᱴᱮᱠᱟᱯ ᱠᱮᱜᱼᱟ᱾ ᱯᱨᱟᱭᱢᱟᱨᱤ ᱠᱷᱚᱱᱟᱜ ᱵᱤᱥᱥᱚᱵᱤᱫᱽᱫᱟᱞᱚᱭ ᱴᱮᱠᱟᱯ ᱠᱮᱜᱼᱟ᱾ ᱦᱮᱸ, ᱦᱮᱸ, ᱦᱮᱸ᱾ ᱢᱤᱫᱴᱤᱱ ᱟᱹᱵᱤᱱ ᱯᱟᱨᱥᱮᱱᱴᱮᱡᱽ ᱛᱮ ᱧᱮᱞ ᱵᱤᱱ ᱥᱮ, 100ᱴᱤ ᱢᱚᱫᱽᱫᱷᱮ ᱛᱤᱱᱟᱹᱜ ᱜᱟᱱ ᱥᱠᱩᱞ ᱨᱮ ᱥᱟᱱᱛᱟᱲ ᱢᱟᱥᱴᱟᱨ ᱢᱮᱱᱟᱜ ᱠᱚᱣᱟ? ᱵᱟᱹᱱᱩᱜ ᱠᱚᱣᱟ᱾ ᱵᱟᱹᱱᱩᱜ ᱠᱚᱣᱟ᱾ ᱠᱟᱨᱚᱱ ᱫᱚ ᱪᱮᱫ? ᱠᱟᱨᱚᱱ ᱦᱩᱭᱩᱜ ᱠᱟᱱᱟ, ᱟᱸᱡᱚᱢ ᱵᱤᱱ, ᱠᱟᱨᱚᱱ ᱦᱩᱭᱩᱜ ᱠᱟᱱᱟ ᱪᱮᱫ? ᱟᱵᱚ ᱱᱚᱛᱮ ᱫᱤᱠᱩ ᱦᱚᱸ ᱵᱟᱵᱚᱱ ᱯᱟᱲᱦᱟᱣ ᱦᱚᱪᱚ ᱠᱚ ᱠᱟᱱᱟ ᱟᱞᱮᱭᱟᱜ ᱵᱷᱟᱥᱟ ᱤᱫᱤ ᱠᱟᱛᱮ ᱯᱟᱲᱦᱟᱜ ᱠᱟᱱᱟ᱾ ᱦᱮᱸ, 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 ᱦᱮᱸ᱾ ᱵᱩᱡᱷᱟᱹᱣ ᱠᱟᱜ ᱵᱤᱱ? ᱦᱮᱸ, ᱦᱮᱸ᱾ ᱥᱤᱠᱷᱱᱟᱹᱛ ᱡᱚᱛᱚ ᱵᱟᱲᱦᱟᱜᱼᱟ, ᱟᱱᱫᱳᱞᱚᱱ ᱨᱮ ᱛᱚᱛᱚ ᱟᱠᱚ ᱠᱚ ᱥᱟᱢᱤᱞᱚᱜᱼᱟ᱾ ᱦᱮᱸ, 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 ᱦᱮᱸ᱾ ᱟᱱᱫᱳᱞᱚᱱ ᱨᱮ ᱢᱤᱫᱴᱮᱱ ᱤᱭᱟᱹ, ᱟᱠᱚ ᱦᱚᱸ ᱡᱚᱠᱷᱚᱱ ᱠᱚ ᱢᱤᱫᱴᱮᱱ ᱠᱚ ᱤᱭᱟᱹ, ᱦᱚᱭᱛᱳ ᱟᱠᱚ ᱯᱨᱚᱛᱷᱚᱢ ᱠᱚ ᱧᱟᱢᱟ᱾ ᱦᱮᱸ, ᱦᱮᱸ, ᱦᱮᱸ᱾ ᱟᱵᱚ ᱛᱚ ᱫᱤᱛᱤᱭᱚ ᱵᱟᱨ ᱪᱟᱱᱥ ᱵᱚᱱ ᱧᱟᱢᱟ᱾ ᱦᱮᱸ, ᱧᱟᱢ ᱟᱵᱚ᱾ ᱠᱟᱛᱷᱟ ᱦᱩᱭᱩᱜ ᱠᱟᱱᱟ, ᱫᱤᱠᱩ ᱟᱢ ᱡᱩᱫᱤ ᱢᱤᱫᱴᱮᱱ ᱚᱱᱩᱵᱟᱫ ᱮᱢ ᱮᱢᱟᱭᱟ ᱥᱟᱱᱛᱟᱲ ᱛᱮ, ᱦᱮᱸ, ᱦᱮᱸ, ᱦᱮᱸ᱾ ᱟᱡ ᱚᱞ ᱫᱟᱲᱮᱭᱟᱜᱼᱟᱭ, ᱡᱟᱦᱟᱸ ᱛᱤᱱᱟᱹᱜ ᱨᱮᱦᱚᱸ ᱥᱚᱴᱷᱤᱠ ᱩᱪᱪᱟᱨᱚᱱ ᱫᱚ ᱵᱟᱭ ᱮᱢ ᱫᱟᱲᱮᱭᱟᱜᱼᱟ᱾ ᱵᱟᱭ ᱮᱢ ᱫᱟᱲᱮᱭᱟᱜᱼᱟ᱾ ᱛᱟᱦᱚᱞᱮ ᱚᱸᱰᱮ ᱜᱮ ᱛᱚ ᱟᱡ ᱦᱚᱸ ᱯᱷᱟᱨᱟᱠ, ᱟᱡ ᱦᱚᱸ ᱯᱟᱲᱦᱟᱣ ᱦᱚᱪᱚᱣᱟᱭ ᱢᱮ, ᱦᱮᱡ ᱦᱚᱪᱚᱣᱟᱭ ᱢᱮ᱾ ᱢᱟᱱᱮ ᱤᱭᱟᱹ ᱦᱩᱭᱩᱜ ᱠᱟᱱᱟ ᱪᱮᱫ, ᱟᱠᱚ ᱪᱮᱛᱟᱱ ᱵᱚᱱᱫᱷᱩᱠ ᱫᱚ ᱟᱠᱚ ᱪᱮᱛᱟᱱ ᱨᱮ ᱫᱚᱦᱚᱭ ᱦᱩᱭᱩᱜᱼᱟ, ᱴᱚᱴᱟ ᱫᱚ ᱟᱵᱚ ᱴᱷᱮᱱ ᱛᱟᱦᱮᱱᱟ᱾ ᱦᱮᱸ, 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 ᱦᱮᱸ᱾ ᱱᱚᱜᱼᱚ ᱱᱟ ᱦᱩᱭᱩᱜ ᱠᱟᱱᱟ ᱯᱚᱞᱤᱴᱤᱠᱥ᱾ ᱦᱮᱸ, ᱦᱮᱸ᱾ ᱱᱚᱣᱟ ᱯᱚᱞᱤᱴᱤᱠᱥ ᱛᱤᱱ ᱵᱷᱳᱨ ᱥᱟᱱᱛᱟᱲ ᱵᱟᱠᱚ ᱴᱷᱮᱞᱟᱣ ᱠᱟᱜᱼᱟ, ᱩᱱ ᱵᱷᱳᱨ ᱫᱚ ᱠᱤᱱᱛᱩ ᱯᱨᱟᱭᱢᱟᱨᱤ ᱨᱮ ᱦᱮᱡ ᱦᱚᱸ ᱵᱟᱝ ᱦᱤᱡᱩᱜᱼᱟ, ᱦᱮᱸ, ᱦᱮᱸ᱾ ᱵᱤᱥᱥᱚᱵᱤᱫᱽᱫᱟᱞᱚᱭ ᱦᱚᱸ ᱦᱮᱡ ᱦᱚᱸ ᱵᱟᱝ ᱦᱤᱡᱩᱜᱼᱟ᱾ ᱤᱧ ᱪᱮᱫ ᱤᱧ ᱞᱟᱹᱭᱟ, ᱟᱠᱚ ᱦᱚᱸ ᱯᱨᱟᱭᱢᱟᱨᱤ ᱡᱚᱠᱷᱚᱱ ᱠᱚ ᱮᱰᱩᱠᱮᱴᱮᱰ ᱟᱠᱚ ᱥᱟᱱᱛᱟᱲ ᱛᱮ, ᱟᱵᱚ ᱚᱞᱪᱤᱠᱤ ᱛᱮ, ᱯᱟᱹᱨᱥᱤ ᱤᱭᱟᱹᱛᱮ, ᱛᱚᱠᱷᱚᱱ ᱠᱷᱟᱱ ᱜᱮ ᱪᱮᱫ ᱢᱩᱞ ᱤᱭᱟᱹ ᱨᱮᱫᱚ ᱟᱵᱚ ᱛᱚᱠᱷᱚᱱ ᱠᱚ ᱫᱤᱠᱩ ᱠᱚ ᱵᱟᱲᱟᱭᱟ? ᱵᱟ᱾ ᱫᱤᱠᱩ SSC, School Service Commission ᱨᱮ ᱡᱚᱠᱷᱚᱱ ᱟᱵᱚ ᱵᱚᱱ ᱱᱤᱭᱳᱜᱽ ᱠᱚᱣᱟ, ᱟᱵᱚ ᱤᱭᱟᱹ ᱠᱟᱛᱮ ᱡᱮ ᱯᱮ ᱦᱚᱲ ᱠᱤᱝᱵᱟ ᱟᱵᱚ 10 ᱡᱚᱱ ᱠᱚ ᱜᱤᱫᱽᱨᱟᱹ ᱠᱚ ᱛᱟᱦᱮᱱᱟ SSC ᱤᱭᱟᱹ ᱨᱮ᱾ ᱦᱮᱸ, ᱦᱮᱸ, ᱦᱮᱸ᱾ ᱩᱱᱠᱩ ᱠᱚ ᱤᱭᱟᱹ ᱠᱚᱣᱟ, ᱟᱨ ᱩᱱᱠᱩ ᱡᱩᱫᱤ ᱠᱚ ᱜᱷᱩᱥᱠᱷᱳᱨᱚᱜᱼᱟ, ᱛᱟᱦᱚᱞᱮ ᱠᱷᱟᱱ ᱫᱚ ᱟᱫᱚ ᱪᱮᱫ ᱦᱚᱸ ᱵᱟᱝ ᱜᱟᱱᱚᱜᱼᱟ᱾ ᱟᱫᱚ ᱢᱤᱫᱴᱮᱡ ᱠᱟᱛᱷᱟᱧ ᱞᱟᱹᱭᱫᱟ, ᱟᱫᱚ ᱱᱚᱜᱼᱚᱭ ᱡᱮ ᱫᱷᱚᱨᱚᱢ ᱨᱮ ᱱᱤᱛᱚᱜ ᱮᱴᱟᱜ ᱟᱹᱫᱤᱵᱟᱹᱥᱤ ᱠᱚ ᱢᱤᱫ ᱠᱚ ᱞᱟᱹᱜᱤᱫ, ᱟᱫᱚ ᱵᱟᱠᱚ ᱢᱤᱫᱚᱜᱼᱟ᱾ ᱪᱮᱫᱟᱜ ᱵᱟᱠᱚ ᱢᱤᱫᱚᱜᱼᱟ? ᱱᱤᱛᱚᱜ ᱧᱮᱞ ᱢᱮ, ᱟᱵᱚ ᱥᱟᱱᱛᱟᱲ ᱛᱮ, ᱚᱱᱟ ᱞᱟᱹᱜᱤᱫ ᱛᱮᱜᱮ ᱤᱧ ᱫᱩᱧ ᱢᱮᱱᱫᱟ, ᱥᱟᱱᱛᱟᱲ ᱞᱮᱠᱟ ᱠᱟᱛᱮ ᱡᱮᱢᱚᱱ ᱥᱟᱱᱛᱟᱲᱤ ᱵᱷᱟᱥᱟ ᱵᱚᱱ ᱧᱟᱢ ᱟᱠᱟᱫᱟ, ᱥᱟᱱᱛᱟᱲ ᱞᱮᱠᱟ ᱠᱟᱛᱮ ᱜᱮ ᱥᱟᱹᱨᱤ ᱫᱷᱚᱨᱚᱢ ᱵᱚᱱ ᱧᱟᱢᱟ᱾ ᱢᱮᱱᱠᱷᱟᱱ ᱥᱟᱹᱨᱤ ᱫᱷᱚᱨᱚᱢ ᱫᱚ ᱥᱩᱫᱷᱩ ᱥᱟᱱᱛᱟᱲ ᱢᱚᱛᱚ ᱫᱚ ᱵᱟᱭ ᱯᱟᱞᱚᱱ ᱫᱟᱲᱮᱭᱟᱜᱼᱟ, ᱡᱚᱛᱚ ᱡᱟᱹᱛ ᱟᱭᱟᱜ ᱱᱟᱯᱟᱭ ᱛᱟᱦᱮᱱ ᱞᱟᱹᱜᱤᱫ ᱵᱮᱵᱚᱦᱟᱨ ᱫᱟᱲᱮᱭᱟᱜᱼᱟ᱾ ᱡᱮᱢᱚᱱ ᱥᱟᱱᱛᱟᱲ ᱵᱷᱟᱥᱟ ᱡᱚᱛᱚ ᱡᱟᱹᱛ ᱱᱤᱛᱚᱜ ᱠᱚ ᱯᱟᱲᱦᱟᱜ ᱠᱟᱱᱟ᱾ ᱪᱮᱫᱟᱜ ᱤᱧ ᱞᱟᱹᱭᱫᱟ? ᱱᱩᱠᱩ ᱱᱤᱛᱚᱜ ᱢᱩᱱᱰᱟᱹ ᱵᱚᱭᱦᱟ ᱠᱚ ᱚᱞ ᱚᱱᱚᱞ ᱥᱠᱨᱤᱯᱴ ᱠᱚ ᱚᱰᱚᱠ ᱟᱠᱟᱱᱟ, ᱵᱩᱡᱽ ᱫᱟᱢ? ᱢᱩᱱᱰᱟᱹ ᱚᱰᱚᱠ ᱠᱟᱱᱟ? ᱦᱮᱸ, ᱚᱰᱚᱠ ᱠᱟᱫᱟ ᱠᱚ, ᱥᱠᱨᱤᱯᱴ ᱠᱚ ᱚᱰᱚᱠ ᱠᱟᱫᱟ, ᱞᱤᱯᱤ ᱠᱚ ᱚᱰᱚᱠ ᱠᱟᱫᱟ᱾ ᱠᱤᱱᱛᱩ ᱵᱳᱭ ᱫᱚ ᱟᱹᱣᱨᱤ ᱠᱚ ᱪᱷᱟᱯᱟ ᱟᱠᱚ᱾ ᱦᱮᱸ, ᱪᱷᱟᱯᱟ, ᱚᱱᱟ ᱪᱷᱟᱯᱟ ᱪᱟᱞᱟᱜ ᱠᱟᱱ ᱛᱟᱠᱚᱣᱟ, ᱪᱷᱟᱯᱟ ᱠᱚ ᱪᱷᱟᱯᱟ ᱠᱟᱱᱟ᱾ ᱟᱨ ᱚᱱᱟ ᱟᱫᱤ ᱫᱷᱚᱨᱢᱚ ᱜᱨᱚᱱᱛᱷᱚ ᱛᱟᱠᱚ ᱚᱰᱚᱠ ᱫᱟᱠᱚ, ᱛᱤᱱᱟᱹᱜ 800 ᱯᱮᱡᱽ ᱨᱮᱱᱟᱜ ᱢᱤᱫᱴᱮᱱ ᱵᱳᱭ ᱠᱚ ᱚᱰᱚᱠ ᱮᱫᱟ ᱦᱟᱸᱜ, ᱵᱩᱡᱽ ᱫᱟᱢ? ᱦᱮᱸ᱾ 800 ᱯᱮᱡᱽ ᱨᱮᱱᱟᱜ? ᱦᱮᱸ, 800 ᱯᱮᱡᱽ ᱨᱮᱱᱟᱜ᱾ ᱢᱟᱱᱮ, ᱤᱭᱟᱹ ᱫᱚ ᱚᱞᱪᱤᱠᱤ ᱠᱷᱚᱡᱟᱜ ᱜᱮᱠᱚ ᱚᱰᱚᱠᱮᱜᱼᱟ ᱥᱮ ᱚᱱᱱᱚ? ᱢᱟᱱᱮ ᱚᱞᱪᱤᱠᱤ ᱠᱷᱚᱱ ᱜᱮ ᱚᱱᱮᱠᱴᱟ ᱛᱩᱢᱟᱹᱞ ᱤᱭᱟᱹ ᱠᱟᱱᱟ ᱚᱱᱟ ᱞᱤᱯᱤ ᱫᱚ ᱦᱟᱸᱜ᱾ ᱟᱫᱚ ᱚᱱᱟ ᱞᱮᱠᱟ ᱠᱟᱛᱮ ᱟᱫᱚ ᱤᱧ ᱫᱩᱧ ᱢᱮᱱ ᱮᱫᱟ, ᱱᱩᱠᱩ ᱟᱵᱚ ᱫᱚ ᱠᱚᱢ ᱦᱚᱲ ᱜᱮ, ᱡᱩᱫᱤ ᱟᱵᱚ ᱵᱚᱱ ᱢᱮᱱᱟ ᱡᱮ ᱢᱮᱡᱚᱨᱤᱴᱤ ᱞᱮᱠᱟ ᱛᱮᱜᱮ ᱫᱷᱚᱨᱚᱢ ᱵᱚᱱ ᱧᱟᱢᱟ, ᱚᱱᱠᱟ ᱫᱚ ᱫᱷᱚᱨᱚᱢ ᱫᱚ ᱵᱟᱝ ᱠᱟᱱᱟ᱾ ᱟᱢ ᱫᱚ ᱠᱚᱢ ᱦᱚᱲ, ᱠᱤᱱᱛᱩ ᱟᱢᱟᱜ ᱫᱷᱚᱨᱚᱢ ᱢᱟᱱᱮ ᱱᱟᱯᱟᱭ ᱛᱟᱦᱮᱱ ᱞᱟᱹᱜᱤᱫ, ᱫᱤ ᱢᱟᱱᱮ ᱡᱤᱣᱤ ᱨᱮ ᱦᱮᱸᱥᱮᱡ ᱥᱮᱠᱨᱮᱡ, ᱱᱟᱭ ᱵᱟᱲᱮ ᱱᱟᱯᱟᱭ ᱵᱟᱲᱮ ᱦᱮᱸᱥᱮᱡ ᱥᱮᱠᱨᱮᱡ ᱛᱟᱦᱮᱱ ᱜᱮ ᱫᱷᱚᱨᱚᱢ ᱫᱚ ᱠᱟᱱᱟ᱾ ᱛᱟᱦᱞᱮ ᱮᱠᱷᱚᱱ ᱟᱵᱚ ᱥᱟᱱᱛᱟᱲ ᱞᱮᱠᱟ ᱠᱟᱛᱮ ᱜᱮᱵᱚᱱ ᱦᱟᱛᱟᱣᱟ, ᱢᱮᱱᱠᱷᱟᱱ ᱥᱟᱱᱛᱟᱲᱟᱜ ᱫᱷᱚᱨᱚᱢ ᱫᱚ ᱡᱚᱛᱚ ᱡᱟᱹᱛ ᱠᱚ ᱵᱮᱵᱚᱦᱟᱨ ᱫᱟᱲᱮᱭᱟᱜᱼᱟ, ᱯᱟᱞᱚᱱ ᱫᱟᱲᱮᱭᱟᱜᱼᱟ ᱠᱚ᱾ ᱡᱮᱢᱚᱱ ᱥᱟᱱᱛᱟᱲ ᱞᱮᱠᱟ ᱠᱟᱛᱮ ᱵᱷᱟᱥᱟ ᱵᱚᱱ ᱧᱟᱢ ᱠᱮᱫᱟ, ᱥᱟᱱᱛᱟᱲᱤ ᱵᱷᱟᱥᱟ, ᱚᱱᱠᱟᱜᱮ ᱚᱱᱟ ᱥᱟᱱᱛᱟᱲᱤ ᱵᱷᱟᱥᱟ ᱫᱚ ᱡᱚᱛᱚ, ᱱᱚᱜᱼᱚᱭ ᱡᱮ ᱥᱩᱫᱤᱯᱛᱚ ᱢᱚᱱᱰᱚᱞ, ᱚᱠᱚᱭ ᱢᱤᱫ ᱫᱤᱱᱤᱧ ᱧᱮᱞ ᱮᱫᱟ ᱢᱤᱫᱴᱮᱱ ᱪᱤᱞᱤ ᱨᱤᱱᱟ ᱫᱚᱛᱛᱚ, ᱟᱹᱰᱤ ᱪᱮᱦᱨᱟ ᱥᱟᱱᱛᱟᱲ ᱛᱮᱭ ᱥᱮᱨᱮᱧ ᱮᱫᱟ, ᱵᱩᱡᱽ ᱫᱟᱢ? ᱦᱮᱸ, ᱛᱟᱦᱞᱮ ᱱᱚᱜᱼᱚᱭ ᱡᱮ ᱩᱱᱤ ᱥᱮᱨᱮᱧ ᱫᱟᱲᱮᱭᱟᱜᱼᱟ ᱠᱚ, ᱯᱟᱲᱦᱟᱣ ᱫᱟᱲᱮᱭᱟᱜᱼᱟ ᱠᱚ, ᱢᱮᱱᱠᱷᱟᱱ ᱥᱟᱱᱛᱟᱲᱟᱜ ᱚᱥᱛᱤᱛᱛᱚ ᱡᱟᱦᱟᱸ ᱠᱟᱱᱟ, ᱱᱚᱜᱼᱚᱭ ᱡᱮ ᱞᱟᱝ ᱨᱚᱲ ᱠᱟᱱᱟ, ᱱᱚᱣᱟ ᱫᱚ ᱱᱤᱛᱚᱜ ᱡᱩᱫᱤ ᱢᱤᱫᱴᱮᱱ ᱮᱴᱟᱜ ᱠᱟᱥᱴ ᱨᱮᱱ ᱮᱴᱟᱜ ᱟᱹᱫᱤᱵᱟᱹᱥᱤ ᱦᱟᱸᱜ ᱢᱮᱛᱟᱭ ᱢᱮ ᱦᱟᱸᱜ, ᱟᱞᱟᱝᱟᱜ ᱨᱚᱲ ᱵᱟᱹᱜᱤ ᱠᱟᱛᱮ ᱩᱱᱤ ᱵᱟᱝᱞᱟ ᱛᱮ ᱨᱚᱲᱟᱭ ᱦᱩᱭᱩᱜᱼᱟ᱾ ᱛᱟᱦᱞᱮ ᱟᱹᱫᱤᱵᱟᱹᱥᱤ ᱵᱷᱟᱥᱟ ᱫᱚ ᱚᱠᱟᱴᱟᱜ ᱠᱟᱱ ᱛᱟᱵᱚᱱᱟ? ᱦᱮᱸ, ᱛᱟᱦᱞᱮ ᱚᱱᱟ ᱞᱮᱠᱟ ᱠᱟᱛᱮ ᱟᱠᱚᱣᱟᱜ ᱫᱚ ᱟᱠᱚ ᱞᱮᱠᱟ ᱠᱚ ᱯᱟᱸᱡᱟᱭᱟ᱾ ᱢᱟᱱᱮ ᱧᱮᱞ ᱢᱮ, ᱜᱚᱰ ᱫᱚ ᱜᱚᱰ ᱜᱮ, ᱰᱟᱝᱨᱤ, ᱢᱮᱨᱚᱢ, ᱵᱷᱤᱲᱤ, ᱥᱩᱠᱨᱤ, ᱥᱮᱛᱟ ᱠᱚᱣᱟᱜ ᱛᱮ ᱜᱚᱰ, ᱢᱮᱱᱠᱷᱟᱱ ᱢᱮᱨᱚᱢ ᱢᱤᱫ ᱥᱮᱫ ᱠᱚ ᱪᱟᱞᱟᱣᱱᱟ ᱢᱮᱨᱚᱢ ᱜᱚᱰ, ᱰᱟᱝᱨᱤ ᱢᱤᱫ ᱥᱮᱫ ᱠᱚ ᱪᱟᱞᱟᱣᱱᱟ ᱰᱟᱝᱨᱤ ᱜᱚᱰ, ᱵᱷᱮᱲᱟ ᱢᱤᱫ ᱥᱮᱫ ᱠᱚ ᱪᱟᱞᱟᱣᱱᱟ ᱵᱷᱮᱲᱟ ᱜᱚᱰ᱾ ᱚᱱᱠᱟ ᱜᱮ ᱟᱵᱚᱣᱟᱜ ᱦᱚᱸ ᱥᱟᱱᱛᱟᱲ ᱞᱮᱠᱟ ᱠᱟᱛᱮ ᱫᱷᱚᱨᱚᱢ ᱫᱚ ᱥᱟᱹᱨᱤ ᱛᱟᱦᱮᱱᱟ᱾ ᱮᱴᱟᱜ ᱟᱠᱚ ᱦᱚᱸ ᱟᱠᱚ ᱞᱮᱠᱟ ᱠᱟᱛᱮ ᱫᱷᱚᱨᱚᱢ ᱠᱚ ᱦᱟᱛᱟᱣ ᱡᱚᱝᱚᱜᱼᱟ, ᱵᱷᱟᱥᱟ ᱠᱚ ᱦᱟᱛᱟᱣ ᱡᱚᱝᱚᱜᱼᱟ, ᱞᱤᱯᱤ ᱠᱚ ᱦᱟᱛᱟᱣ ᱡᱚᱝᱚᱜᱼᱟ᱾ ᱠᱟᱨᱚᱱ ᱟᱵᱚ ᱫᱚ ᱡᱚᱛᱚ ᱛᱮᱜᱮ ᱞᱟᱦᱟ ᱟᱠᱟᱱᱟ ᱵᱚ᱾ ᱤᱧ ᱱᱚᱰᱮ ᱡᱟᱦᱟᱸ ᱤᱧ ᱟᱹᱫᱤᱵᱟᱹᱥᱤ ᱫᱚ ᱵᱟᱹᱧ ᱵᱤᱨᱳᱫᱷᱤᱛᱟᱭᱮᱫᱟ, ᱮᱥᱴᱤ ᱫᱚ ᱵᱟᱹᱧ ᱵᱤᱨᱳᱫᱷᱤᱛᱟᱭᱮᱫᱟ, ᱡᱮ ᱚᱱᱟ ᱫᱚ ᱥᱚᱨᱠᱟᱨ ᱟᱵᱚᱭ ᱠᱳᱴᱟ ᱟᱠᱟᱫ ᱵᱚᱱᱟ᱾ ᱡᱮᱢᱚᱱ ᱫᱟᱨᱮ ᱞᱤᱥᱴ, ᱱᱚᱣᱟ ᱫᱚ ᱩᱞ ᱫᱟᱨᱮ, ᱛᱮᱨᱮᱞ ᱫᱟᱨᱮ, ᱛᱟᱨᱚᱵ ᱫᱟᱨᱮ, ᱠᱤᱱᱛᱩ ᱛᱟᱨᱚᱵ ᱫᱟᱨᱮ ᱫᱚ ᱟᱨ ᱥᱟᱨᱡᱚᱢ ᱫᱟᱨᱮ ᱫᱚ ᱵᱟᱢ ᱢᱮᱱ ᱫᱟᱲᱮᱭᱟᱜᱼᱟ ᱥᱮ᱾ ᱦᱮᱸ, ᱟᱫᱚ ᱚᱱᱟᱛᱮ ᱫᱷᱚᱨᱚᱢ ᱫᱚ ᱚᱱᱠᱟᱱ ᱡᱤᱱᱤᱥ ᱫᱚ ᱵᱟᱝ ᱠᱟᱱᱟ ᱡᱮ ᱡᱟᱦᱟᱸ ᱥᱮᱫ ᱫᱚᱢᱮ ᱢᱮᱡᱚᱨᱤᱴᱤ ᱞᱮᱱᱠᱷᱟᱱ ᱜᱮ ᱦᱟᱸᱜ ᱫᱷᱚᱨᱚᱢ ᱠᱳᱰ ᱨᱮᱱᱟᱜ ᱫᱚᱨᱠᱟᱨ ᱠᱟᱱᱟ᱾ ᱠᱟᱨᱚᱱ ᱩᱱᱫᱤᱱ ᱵᱟᱵᱚᱱ ᱧᱟᱢ ᱠᱟᱜ ᱛᱟᱦᱮᱱᱟ᱾ ᱱᱚᱜᱼᱚᱭ ᱡᱮᱢᱚᱱ ᱱᱤᱛᱚᱜ ᱠᱚ ᱞᱟᱹᱭ ᱵᱟᱲᱟᱭᱟ, ᱥᱟᱨᱱᱟ ᱠᱷᱚᱱ 51 ᱞᱟᱠᱷ ᱠᱚ, ᱢᱟᱱᱮ, 11 ᱠᱚ ᱚᱞ ᱟᱠᱟᱜᱼᱟ ᱠᱚ᱾ ᱛᱟᱦᱞᱮ 11 ᱞᱟᱠᱷ ᱩᱱᱠᱩ ᱱᱤᱛᱚᱜ ᱠᱚ ᱴᱤᱭᱳ ᱴᱚ ᱵᱟᱲᱟᱭ ᱠᱟᱱᱟ, ᱱᱤᱛᱚᱜ ᱦᱚᱸ ᱠᱳᱰ ᱟᱹᱣᱨᱤ ᱠᱚ ᱧᱟᱢᱟ᱾ ᱟᱨ ᱟᱵᱚ ᱥᱟᱹᱨᱤ ᱫᱷᱚᱨᱚᱢ ᱢᱟ 5 ᱞᱟᱠᱷ ᱠᱚ ᱞᱟᱹᱭᱟ ᱯᱚᱥᱪᱤᱢ ᱵᱟᱝᱞᱟ ᱨᱮ᱾ ᱛᱚ 5 ᱞᱟᱠᱷ, ᱦᱮᱸ, ᱛᱚ 5 ᱞᱟᱠᱷ ᱡᱩᱫᱤ ᱵᱟᱭ ᱧᱟᱢ ᱟᱠᱟᱫᱟ, ᱩᱱᱤ ᱡᱩᱫᱤ ᱴᱤᱭᱳ ᱴᱚ ᱵᱟᱲᱟᱭᱟ, ᱛᱟᱦᱞᱮ ᱦᱮᱸ ᱜᱚᱢᱠᱮ, ᱟᱢ ᱫᱚ 51 ᱞᱟᱠᱷ 11 ᱥᱟᱨᱮᱢ ᱚᱞ ᱟᱠᱟᱱ ᱠᱷᱟᱱ ᱪᱮᱫᱟᱜ ᱱᱤᱛᱚᱜ ᱮᱢ ᱴᱤᱭᱳ ᱴᱚ ᱵᱟᱲᱟᱭ ᱠᱟᱱᱟ? ᱠᱟᱨᱚᱱ ᱢᱤᱫᱴᱮᱱ ᱫᱷᱚᱨᱚᱢ ᱧᱟᱢ ᱠᱚᱨᱛᱮ ᱜᱮᱞᱮ ᱱᱤᱡᱚᱥᱥᱚᱛᱟ ᱢᱤᱫᱴᱮᱱ ᱠᱨᱟᱭᱴᱮᱨᱤᱭᱟ ᱛᱟᱦᱮᱱᱟ᱾ ᱚᱱᱟ ᱫᱷᱚᱨᱚᱢ ᱨᱮᱱᱟᱜ ᱛᱚᱛᱛᱚ ᱛᱮᱛᱮᱫ ᱫᱚ ᱪᱮᱫ ᱠᱟᱱᱟ? ᱟᱨ ᱱᱚᱜᱼᱚᱭ ᱡᱮ ᱱᱤᱛᱚᱜ ᱡᱟᱦᱟᱸ ᱫᱷᱚᱨᱚᱢ ᱠᱳᱰ ᱠᱟᱱᱟ, ᱱᱚᱣᱟ ᱠᱚᱫᱚ ᱧᱮᱞ ᱢᱮ, ᱱᱩᱠᱩ ᱡᱚᱛᱚ ᱟᱠᱚ ᱜᱮ ᱛᱟᱛᱮ, ᱢᱟᱱᱮ, ᱦᱤᱱᱫᱩ ᱧᱩᱛᱩᱢ ᱚᱠᱟ ᱠᱚ ᱦᱮᱡ ᱠᱟᱱᱟ, ᱱᱚᱣᱟ ᱠᱚ ᱵᱟᱠᱚ ᱞᱟᱹᱭ ᱫᱟᱲᱮᱭᱟᱜᱼᱟ ᱡᱚᱛᱚ ᱦᱚᱲ᱾ ᱵᱩᱡᱽ ᱫᱟᱢ? ᱦᱮᱸ, ᱟᱫᱚ ᱚᱱᱮ ᱩᱱᱠᱩ ᱡᱟᱦᱟᱸᱭ ᱵᱮᱥᱟᱜ ᱠᱟᱱ ᱵᱟᱹᱲᱤᱡᱟᱜ ᱠᱟᱱ ᱧᱩᱛᱩᱢ ᱦᱩᱭ ᱠᱟᱱᱟ, ᱫᱮᱱ ᱟᱫᱚ ᱡᱚᱛᱚ ᱠᱚ ᱥᱟᱯᱳᱨᱴ ᱟᱠᱟᱜᱼᱟ᱾ ᱟᱠᱚᱣᱟᱜ ᱜᱮ ᱚᱯᱷᱤᱥ ᱟᱫᱟᱞᱚᱛ, ᱟᱠᱚᱣᱟᱜ ᱜᱮ ᱪᱟᱹᱠᱨᱤ ᱵᱟᱹᱠᱨᱤ, ᱟᱠᱚᱣᱟᱜ ᱜᱮ ᱥᱚᱢᱟᱡᱽ᱾ ᱟᱫᱚ ᱟᱵᱚ ᱫᱚ ᱠᱟᱹᱦᱩ ᱛᱩᱠᱟᱹ ᱨᱮ ᱠᱩᱞᱤ ᱪᱮᱬᱮ ᱞᱮᱠᱟ᱾ ᱵᱩᱡᱽ ᱫᱟᱢ? ᱦᱮᱸ, ᱟᱫᱚ ᱡᱟᱠ, ᱟᱵᱚ ᱱᱤᱭᱟᱹᱜᱤᱧ ᱢᱮᱱᱟ, ᱱᱚᱜᱼᱚᱭ ᱡᱮ ᱟᱵᱚ ᱢᱩᱫᱽᱨᱮ ᱱᱤᱛᱚᱜ ᱵᱤᱥᱮᱥ ᱠᱚᱨᱮ ᱤᱧ ᱫᱚᱧ, ᱱᱚᱜᱼᱚᱭ ᱡᱮ ᱤᱧ ᱫᱚ ᱡᱩᱠᱛᱤᱵᱟᱫᱤ ᱨᱮᱱ ᱯᱨᱚᱛᱤᱵᱟᱫ ᱠᱟᱱ ᱦᱚᱛᱮᱡ ᱛᱮ ᱤᱧ ᱫᱚ ᱮᱠᱞᱟ ᱜᱮ, ᱤᱧ ᱫᱚ ᱱᱚᱣᱟ ᱧᱮᱞ ᱢᱮ, ᱤᱧ ᱡᱟᱦᱟᱸ ᱥᱟᱹᱨᱤᱧ ᱥᱟᱱᱛᱟᱲ ᱞᱮᱠᱟ ᱠᱟᱛᱮ ᱡᱟᱦᱟᱸ ᱥᱟᱹᱨᱤᱧ ᱧᱟᱢ ᱟᱠᱟᱫᱟ ᱛᱮᱛᱮᱫ ᱛᱚᱛᱚᱫ ᱨᱮ, ᱟᱫᱚ ᱚᱱᱟ ᱠᱷᱚᱱ ᱫᱚ ᱱᱤᱛᱚᱜ ᱯᱚᱨᱡᱚᱱᱛᱚ 41 ᱵᱚᱪᱷᱚᱨᱤᱧ ᱨᱟᱱᱤᱝ ᱫᱟ, ᱵᱟᱠᱚ ᱵᱤᱠᱚᱞᱯᱚ ᱫᱟᱲᱮ ᱟᱠᱟᱫᱤᱧᱟ ᱟᱨ ᱵᱟᱠᱚ ᱵᱤᱠᱚᱞᱯᱚ ᱫᱟᱲᱮᱭᱟᱹᱧᱟ᱾ ᱠᱟᱨᱚᱱ ᱱᱚᱣᱟ ᱠᱚᱫᱚ ᱤᱧ ᱫᱚ, ᱢᱟᱱᱮ, ᱡᱮ ᱢᱤᱫᱴᱤᱡ ᱦᱚᱲ ᱮᱴᱟᱜ ᱥᱮᱱᱮ ᱵᱩᱡᱷᱟᱹᱣ ᱜᱚᱫ ᱠᱤᱫᱤᱧᱟ ᱡᱮ ᱱᱚᱣᱟ ᱫᱚ ᱵᱟᱝ ᱠᱟᱱᱟ, ᱦᱟᱱᱛᱮ ᱜᱚᱫᱚᱜ ᱤᱧ, ᱚᱱᱠᱟ ᱠᱟᱛᱮ ᱫᱚ ᱵᱟᱹᱧ ᱧᱟᱢ ᱟᱠᱟᱫᱼᱟ᱾ ᱡᱟᱨ ᱡᱚᱱᱱᱮ ᱛᱮ ᱤᱧ ᱪᱮᱛᱟᱱ ᱨᱮᱫᱚ ᱚᱱᱮᱢ ᱢᱮᱱ ᱠᱮᱫ ᱞᱮᱠᱟ, ᱛᱚᱦᱚᱫ ᱛᱟᱹᱠᱤᱫ ᱦᱟᱲᱟᱜ, ᱵᱟᱫ ᱯᱨᱚᱛᱤᱵᱟᱫ, ᱵᱤᱵᱟᱫ ᱵᱤᱥᱚᱢᱵᱟᱫ, ᱵᱚᱭᱠᱚᱴ, ᱟᱹᱰᱤ ᱠᱤᱪᱷᱩ ᱜᱤᱧ ᱧᱟᱢ ᱟᱠᱟᱫᱼᱟ᱾ ᱱᱤᱛ ᱦᱚᱸᱧ ᱧᱟᱢ ᱤᱫᱤᱜ ᱜᱮᱭᱟ᱾ ᱱᱤᱛᱚᱜ ᱫᱚ ᱤᱱᱰᱤᱭᱟ ᱵᱮᱥᱤᱥ ᱛᱮ, ᱨᱟᱡᱽᱡᱚ ᱵᱮᱥᱤᱥ ᱛᱮᱧ ᱧᱟᱢ ᱮᱫᱟ, ᱮᱞᱟᱠᱟ ᱵᱮᱥᱤᱥ ᱠᱚᱨᱮᱱᱟᱜ ᱫᱚᱧ ᱯᱟᱥ ᱟᱠᱟᱫᱟ᱾ ᱚᱱᱟ ᱠᱚᱫᱚ ᱱᱤᱛᱚᱜ ᱫᱚ ᱨᱟᱡᱽᱡᱚ ᱵᱮᱥᱤᱥ, ᱡᱮᱞᱟ ᱵᱮᱥᱤᱥ, ᱤᱱᱰᱤᱭᱟ ᱵᱮᱥᱤᱥ, ᱟᱨᱚ ᱪᱮᱫ ᱠᱚ ᱵᱮᱥᱤᱥ ᱦᱩᱭᱩᱜᱼᱟ, ᱚᱱᱟ ᱵᱟᱫ ᱯᱨᱚᱛᱤᱵᱟᱫ ᱫᱚ᱾ ᱛᱚᱵᱮ ᱡᱟᱦᱟᱸ ᱥᱟᱹᱨᱤ ᱠᱟᱱᱟ, ᱚᱱᱟ ᱥᱟᱹᱨᱤᱭᱟᱜ ᱫᱚ ᱵᱟᱹᱧ ᱮᱲᱮᱭᱟ᱾ ᱟᱨ ᱥᱟᱹᱨᱤᱭᱟᱜ ᱮᱲᱮ ᱠᱟᱜ ᱠᱷᱟᱱ ᱫᱷᱟᱹᱨᱛᱤ ᱦᱚᱸ ᱪᱟᱵᱟᱜᱼᱟ᱾ ᱠᱟᱨᱚᱱ ᱱᱤᱛᱚᱜ ᱡᱩᱫᱤ ᱯᱩᱵ ᱥᱮᱫ ᱵᱮᱲᱟᱭ ᱵᱟᱭ ᱨᱟᱠᱟᱵ ᱞᱮᱠᱷᱟᱱ ᱱᱤᱛᱚᱜ ᱧᱩᱛ ᱨᱮᱜᱮ ᱞᱟᱝ ᱛᱟᱦᱮᱸ ᱠᱚᱜᱼᱟ᱾ ᱵᱩᱡᱽ ᱫᱟᱢ? ᱛᱟᱦᱞᱮ ᱱᱚᱣᱟ ᱫᱚ ᱥᱟᱹᱨᱤ ᱠᱟᱱᱟ᱾ ᱦᱮᱸ, ᱟᱫᱚ ᱴᱷᱤᱠ ᱜᱮᱭᱟ, ᱢᱟ ᱟᱹᱰᱤ ᱜᱷᱟᱹᱲᱤᱡ ᱞᱟᱝ ᱜᱟᱯᱟᱞ ᱢᱟᱨᱟᱣ ᱮᱱᱟ, ᱟᱞᱮ ᱦᱚᱸ ᱠᱟᱹᱴᱤᱡ ᱞᱮ ᱯᱟᱲᱦᱟᱜᱼᱟ ᱱᱤᱛᱚᱜ ᱫᱚ᱾ ᱦᱮᱸ, ᱦᱮᱸ, ᱟᱨ ᱚᱱᱮ ᱚᱱᱠᱟᱧ ᱢᱮᱱ ᱠᱮᱫ, ᱪᱮᱬᱮ ᱠᱷᱚᱡ ᱜᱮ ᱪᱮᱬᱮ ᱫᱚᱠᱚ ᱦᱤᱡᱩᱜᱼᱟ ᱟᱨ ᱦᱚᱲ ᱠᱷᱚᱡ ᱫᱚ ᱦᱚᱲ ᱠᱚ ᱦᱤᱡᱩᱜᱼᱟ᱾ ᱪᱮᱬᱮ ᱵᱤᱞᱤ ᱠᱷᱚᱡ ᱫᱚ ᱦᱚᱲ ᱫᱚ ᱵᱟᱠᱚ ᱦᱮᱡ ᱟᱠᱟᱱᱟ᱾ ᱵᱩᱡᱽ ᱫᱟᱢ? ᱟᱨ ᱡᱟᱦᱟᱸ ᱠᱟᱛᱷᱟᱢ ᱞᱟᱹᱭᱮᱫ ᱛᱟᱵᱚᱱᱟ, ᱦᱮᱸ, ᱦᱮᱸ᱾ ᱢᱩᱰᱟᱹ ᱠᱚᱣᱟᱜ ᱠᱟᱛᱷᱟ, ᱢᱩᱰᱟᱹ ᱡᱩᱫᱤ ᱩᱱᱟᱹᱜ ᱡᱩᱫᱤ ᱟᱠᱚ ᱠᱚ ᱵᱷᱟᱥᱟ ᱠᱚ ᱤᱭᱟᱹᱭᱮᱫᱼᱟ, ᱥᱮ ᱠᱚ ᱵᱳᱭ ᱠᱚ ᱪᱷᱟᱯᱟᱭᱮᱫᱼᱟ, ᱦᱮᱸ᱾ ᱟᱵᱚᱣᱟᱜ ᱥᱟᱱᱛᱟᱲᱟᱜ ᱤᱫᱤ ᱠᱟᱛᱮ ᱪᱮᱫᱟᱜ ᱠᱚ ᱪᱷᱟᱯᱟᱭᱟ? ᱟᱠᱚ ᱱᱤᱡᱮ ᱛᱚ ᱠᱚ ᱵᱳᱭ ᱠᱚ, ᱤᱭᱟᱹ ᱠᱚ, ᱞᱤᱯᱤ ᱠᱚ ᱚᱰᱚᱠ ᱢᱟ᱾ ᱚᱱᱟ ᱜᱮᱛᱚ ᱚᱞ ᱚᱱᱚᱞ ᱥᱠᱨᱤᱯᱴ ᱠᱚ ᱚᱰᱚᱠ ᱠᱟᱫᱟ, ᱚᱞ ᱚᱱᱚᱞ ᱥᱠᱨᱤᱯᱴ᱾ ᱵᱩᱡᱽ ᱫᱟᱢ? ᱦᱳᱭ, ᱦᱳᱭ, ᱚᱠᱠᱷᱚᱨ ᱫᱚ ᱚᱠᱠᱷᱚᱨ, ᱡᱟᱦᱟᱸ ᱟᱵᱚ ᱵᱚᱱ ᱞᱟᱹᱭᱟ ᱵᱚᱨᱱᱚ ᱞᱤᱯᱤ, ᱚᱱᱟ ᱫᱚ ᱟᱵᱚ ᱥᱟᱱᱛᱟᱲ ᱜᱮᱠᱚ ᱦᱟᱛᱟᱣ ᱠᱟᱜᱼᱟ ᱛᱚ᱾ ᱦᱮᱸ, ᱚᱱᱟ ᱫᱚ ᱚᱠᱟᱴᱟᱜ ᱪᱚᱝ ᱠᱚ ᱤᱭᱟᱹ ᱟᱠᱟᱫᱤᱧᱟ, ᱤᱧ ᱦᱚᱸ ᱯᱨᱤᱱᱴ ᱟᱣᱩᱴ ᱠᱟᱛᱮᱧ ᱫᱚᱦᱚ ᱟᱠᱟᱫᱟ, ᱢᱟᱱᱮ ᱯᱨᱟᱭ ᱢᱤᱫᱚᱜ ᱠᱟᱱᱟ ᱠᱤᱪᱷᱩ ᱠᱤᱪᱷᱩ ᱫᱚ, ᱵᱩᱡᱽ ᱫᱟᱢ? ᱦᱮᱸ, ᱤᱧ ᱦᱚᱸ ᱚᱱᱟ ᱡᱚᱛᱚ ᱞᱤᱯᱤ ᱜᱮ ᱦᱟᱸᱜ ᱠᱚ ᱚᱱᱟ ᱡᱮ ᱤᱭᱟᱹ ᱠᱟᱛᱮ ᱠᱚ ᱮᱢ ᱠᱟᱫᱤᱧᱟ ᱦᱳᱣᱟᱴᱥᱮᱯ ᱨᱮ, ᱡᱚᱛᱚ ᱯᱨᱤᱱᱴ ᱟᱣᱩᱴ ᱠᱟᱛᱮᱧ ᱫᱚᱦᱚ ᱟᱠᱟᱫᱟ᱾ ᱟᱫᱚ ᱵᱟᱝ ᱢᱤᱫᱚᱜᱼᱟ ᱢᱚᱱᱮ ᱦᱚᱭ, ᱤᱧᱟᱹᱜ ᱡᱚᱛᱚ ᱴᱩᱠᱩ ᱥᱚᱢᱵᱷᱚᱵ᱾ ᱦᱮᱸ, ᱢᱤᱫᱚᱜ ᱠᱟᱱᱟ ᱛᱚ, ᱚᱱᱮᱠᱴᱟ ᱜᱮ ᱢᱤᱫᱚᱜ ᱠᱟᱱᱟ, ᱵᱩᱡᱽ ᱫᱟᱢ? ᱵᱩᱡᱷᱟᱹᱣ᱾ ᱟᱫᱚ ᱡᱟᱠ, ᱚᱱᱟ ᱫᱚ ᱟᱹᱰᱤ ᱢᱟᱨᱟᱝ ᱥᱚᱢᱚᱥᱥᱟ, ᱟᱨ ᱤᱧᱟᱹᱜ ᱟᱢᱟᱜ ᱠᱟᱛᱷᱟ ᱛᱮᱫᱚ ᱦᱟᱸᱜ ᱵᱟᱠᱚ ᱢᱤᱫᱚᱜ ᱜᱮᱭᱟ᱾ ᱟᱫᱚ ᱮᱱᱠᱷᱟᱱ ᱫᱚ ᱱᱤᱡᱮᱨᱟᱜ ᱡᱟᱦᱟᱸ ᱚᱥᱛᱤᱛᱛᱚ ᱠᱟᱱᱟ, ᱚᱱᱠᱟ ᱞᱮᱠᱟ ᱠᱟᱛᱮ ᱜᱮ ᱟᱵᱚ ᱫᱚ ᱛᱟᱲᱟᱢ ᱞᱟᱜᱟᱣ ᱵᱚᱱᱟ᱾ ᱟᱨ ᱥᱟᱹᱨᱤ ᱨᱮᱫᱚ ᱮᱲᱮ ᱵᱟᱹᱱᱩᱜᱼᱟ, ᱦᱮᱸᱪᱚᱝ ᱵᱟᱧᱪᱚᱝ ᱵᱟᱹᱱᱩᱜᱼᱟ, ᱥᱟᱹᱨᱤ ᱛᱮᱫ ᱜᱮ ᱢᱮᱱᱟᱜᱼᱟ᱾ ᱦᱮᱸ, ᱡᱟᱦᱟᱸ ᱥᱟᱹᱨᱤ ᱪᱮᱛᱟᱱ ᱨᱮᱜᱮ ᱛᱮᱦᱮᱧ ᱴᱮᱦᱟᱸᱰ ᱠᱟᱛᱮ ᱡᱚᱛᱚ ᱡᱟᱦᱟᱸ ᱫᱷᱚᱨᱚᱢ ᱧᱩᱛᱩᱢ ᱜᱮ ᱦᱩᱭᱩᱜᱼᱟ, ᱚᱸᱰᱮ ᱥᱟᱹᱨᱤ ᱢᱮᱱᱟᱜᱼᱟ᱾ ᱵᱩᱡᱽ ᱫᱟᱢ? ᱤᱧᱟᱹᱜ ᱠᱟᱛᱷᱟ ᱦᱩᱭᱩᱜ ᱠᱟᱱᱟ ᱪᱮᱫ, ᱵᱟᱱᱟᱨ ᱯᱚᱠᱠᱷᱚ, ᱵᱟᱱᱟᱨ ᱵᱚᱭᱦᱟ, ᱦᱟᱹᱱᱤ ᱢᱤᱫᱴᱮᱱ ᱵᱚᱭᱦᱟ, ᱱᱩᱭ ᱢᱤᱫᱴᱮᱱ ᱵᱚᱭᱦᱟ, ᱵᱟᱱᱟᱨ ᱵᱚᱭᱦᱟ ᱢᱤᱫ ᱠᱟᱛᱮ ᱢᱤᱫᱴᱮᱱ ᱤᱭᱟᱹ ᱠᱟᱛᱮ ᱤᱭᱟᱹ ᱦᱩᱭᱩᱜᱼᱟ, ᱛᱚᱵᱮ ᱡᱮ ᱟᱫᱚ ᱵᱚᱱ ᱚᱱᱟ ᱧᱟᱢᱟ᱾ ᱫᱷᱚᱨᱚᱢ ᱧᱩᱛᱩᱢ ᱨᱮᱫᱚ ᱵᱟᱠᱚ ᱦᱤᱡᱩᱜ ᱠᱟᱱᱟ ᱛᱚ᱾ ᱱᱚᱜᱼᱚᱭ ᱡᱮ ᱫᱷᱚᱨᱚᱢ ᱰᱤᱵᱮᱴ, ᱚᱸᱰᱮ ᱡᱮ 632 ᱡᱚᱱ ᱥᱟᱹᱨᱤ ᱫᱷᱚᱨᱚᱢ ᱠᱚ ᱧᱩᱛᱩᱢ, ᱤᱧ ᱫᱚ ᱵᱟᱹᱧ ᱢᱮᱛᱟ ᱟᱠᱟᱫ ᱠᱚᱣᱟ ᱡᱮ ᱥᱟᱹᱨᱤ ᱨᱮᱜᱮ᱾ ᱚᱸᱰᱮ ᱡᱮ ᱱᱚᱜᱼᱚᱭ ᱡᱟᱦᱟᱸᱧ ᱞᱟᱹᱭ ᱠᱮᱫᱟ, ᱥᱟᱹᱨᱤ ᱫᱚ ᱜᱚᱜᱚ ᱦᱚᱲ ᱫᱚᱠᱚ ᱞᱟᱹᱭᱟ ᱥᱟᱹᱨᱤᱱᱟ, ᱵᱟᱵᱟ ᱦᱚᱲ ᱫᱚᱠᱚ ᱞᱟᱹᱭᱟ ᱥᱟᱹᱨᱤᱭᱟ᱾ ᱛᱟ ᱵᱟᱵᱟ ᱦᱚᱲᱮ ᱢᱮᱱᱟ ᱥᱟᱹᱨᱤᱭᱟ ᱫᱷᱚᱨᱚᱢ, ᱟᱭᱳ ᱦᱚᱲᱮ ᱞᱟᱹᱭᱟ ᱥᱟᱹᱨᱤᱱᱟ ᱫᱷᱚᱨᱚᱢ᱾ ᱟᱫᱚ ᱥᱟᱹᱨᱤᱱᱟ ᱦᱚᱸ ᱵᱟᱝ ᱟᱨ ᱥᱟᱹᱨᱤᱭᱟ ᱫᱷᱚᱨᱚᱢ ᱦᱚᱸ ᱵᱟᱝ, ᱥᱟᱹᱨᱤ ᱫᱷᱚᱨᱚᱢ᱾ ᱚᱱᱠᱟᱜᱮ ᱥᱟᱨᱱᱟ ᱦᱚᱸ ᱵᱟᱝ, ᱥᱟᱨᱭᱟ ᱦᱚᱸ ᱵᱟᱝ, ᱥᱟᱨ ᱫᱷᱚᱨᱚᱢ᱾ ᱚᱱᱠᱟᱜᱮ ᱡᱟᱦᱮᱨᱱᱟ ᱦᱚᱸ ᱵᱟᱝ, ᱡᱟᱦᱮᱨᱭᱟ ᱦᱚᱸ ᱵᱟᱝ, ᱡᱟᱦᱮᱨ ᱫᱷᱚᱨᱚᱢ᱾ ᱚᱱᱟ ᱡᱩᱠᱛᱤ ᱛᱮ ᱤᱧ ᱫᱚ ᱥᱟᱹᱨᱤᱧ ᱯᱨᱚᱛᱤᱥᱴᱷᱟ ᱟᱠᱟᱫ ᱛᱟᱵᱚᱱᱟ ᱧᱩᱛᱩᱢ ᱫᱚ᱾ ᱟᱫᱚ ᱚᱱᱟ ᱟᱨᱚ ᱚᱱᱟ ᱠᱚᱨᱮ ᱜᱚᱴᱟ ᱜᱮ ᱤᱭᱟᱹ ᱵᱟᱲᱟ ᱦᱩᱭ ᱠᱟᱱᱟ᱾ ᱟᱫᱚ ᱚᱱᱠᱟ ᱡᱩᱫᱤ ᱵᱚᱭᱦᱟ ᱱᱤᱭᱮᱛᱮ ᱡᱮ ᱱᱚᱣᱟ ᱫᱷᱚᱨᱚᱢ ᱦᱟᱱᱟ ᱫᱷᱚᱨᱚᱢ ᱧᱩᱛᱩᱢ, ᱦᱮᱸ᱾ ᱴᱷᱤᱠ ᱜᱮᱭᱟ ᱛᱟᱦᱚᱞᱮ᱾ ᱴᱷᱤᱠ ᱜᱮᱭᱟ, ᱢᱟ ᱥᱮᱛᱟᱜ ᱥᱟᱹᱜᱩᱱ, ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ᱾ ᱦᱮᱸ, ᱦᱮᱸ, ᱢᱟᱱᱚᱛ ᱡᱚᱦᱟᱨ ᱜᱮ᱾ ᱦᱮᱸ, ᱦᱮᱸ᱾ ᱴᱷᱤᱠ ᱜᱮᱭᱟ, ᱟᱨᱚ ᱨᱚᱯᱚᱲ ᱵᱟᱲᱟ ᱦᱩᱭᱩᱜᱼᱟ᱾ ᱦᱮᱸ, ᱦᱮᱸ, ᱦᱮᱸ᱾